ᱢᱟᱱᱮ ᱜᱟᱶᱛᱟ ᱠᱚ ᱵᱮᱨᱮᱫ ᱠᱮᱜᱼᱟ᱾ ᱚᱠᱟ ᱨᱮᱠᱚ ᱫᱩᱲᱩᱵᱼᱟ ᱯᱮ ᱵᱟᱲᱟᱭᱟ? ᱵᱟᱹᱨᱯᱟᱫᱟ ᱨᱮᱠᱚ ᱫᱩᱲᱩᱵᱼᱟ, ᱠᱮᱣᱚᱱᱡᱷᱚᱨ ᱨᱮᱠᱚ ᱫᱩᱲᱩᱵᱼᱟ, ᱠᱟᱞᱠᱟᱴᱟ ᱨᱮᱠᱚ ᱫᱩᱲᱩᱵᱼᱟ, ᱨᱟᱭᱨᱚᱝᱯᱩᱨ ᱨᱮᱠᱚ ᱫᱩᱲᱩᱵᱼᱟ, ᱟᱨ ᱚᱸᱰᱮ ᱱᱚᱣᱟ ᱫᱤᱥᱚᱢ ᱨᱮᱭᱟᱜ ᱠᱟᱛᱷᱟ ᱠᱚ ᱪᱟᱨᱪᱟᱦᱟ᱾ ᱚᱸᱰᱮ ᱠᱤ ᱚᱱᱟ ᱠᱟᱹᱢᱤᱭᱟᱭ? ᱠᱟᱹᱢᱤ ᱫᱚ ᱚᱠᱟᱨᱮ ᱵᱚᱸᱜᱟ ᱵᱩᱨᱩ ᱫᱚ ᱦᱩᱭᱩᱜ ᱠᱟᱱᱟ, ᱚᱠᱟᱨᱮ ᱪᱷᱩᱛ ᱪᱷᱟᱹᱴᱭᱟᱹᱨ ᱫᱚ ᱦᱩᱭᱩᱜ ᱠᱟᱱᱟ? ᱟᱹᱛᱩ ᱨᱮ ᱦᱩᱭᱩᱜ ᱠᱟᱱᱟ, ᱵᱩᱴᱟᱹ ᱨᱮ᱾ ᱚᱸᱰᱮ ᱜᱟᱞᱢᱟᱨᱟᱜ ᱢᱮ, ᱚᱸᱰᱮ ᱥᱚᱡᱷᱮ ᱢᱮ ᱟᱨ ᱚᱸᱰᱮ ᱡᱩᱛᱟᱹᱭ ᱢᱮ᱾ ᱚᱸᱰᱮ ᱠᱷᱚᱱ ᱡᱩᱫᱤ ᱡᱩᱢᱤᱫ ᱨᱟᱠᱟᱵᱼᱟ, ᱮᱱᱠᱷᱟᱱ ᱫᱤᱞᱞᱤ ᱫᱚᱨᱵᱟᱨ ᱨᱮ ᱛᱟᱨᱠᱚᱜᱼᱟ᱾ ᱟᱫᱚ ᱫᱚᱞᱮ ᱢᱮᱛᱟ ᱠᱚᱣᱟ, ᱞᱟᱡᱟᱣ ᱫᱮᱭᱟᱭ ᱯᱮ, ᱵᱚᱛᱚᱨ ᱵᱷᱟᱸᱜᱚᱲ ᱯᱮ, ᱞᱮᱡᱽᱨᱟᱜ ᱵᱟᱹᱜᱤ ᱯᱮ, ᱞᱟᱵᱟᱲ ᱠᱟᱹᱢᱤ ᱦᱚᱨᱟ ᱠᱷᱚᱱ ᱥᱟᱦᱟᱜ ᱯᱮ ᱟᱨ ᱡᱩᱢᱤᱫ ᱠᱟᱛᱮ ᱞᱟᱦᱟᱜ ᱯᱮ᱾ ᱚᱠᱟ ᱠᱷᱚᱱᱤᱧ ᱮᱦᱚᱵᱟ, ᱢᱟᱱᱮ, ᱵᱟᱹᱧ ᱩᱭᱦᱟᱹᱨ ᱴᱷᱤᱠ ᱫᱟᱲᱮᱭᱟᱜ ᱠᱟᱱᱟ᱾ ᱟᱫᱚ ᱱᱚᱜᱼᱚᱭ ᱡᱟᱦᱟᱸ ᱛᱮᱦᱮᱧ ᱢᱤᱫᱴᱟᱝ ᱫᱩᱯᱲᱩᱵ ᱵᱚ ᱮᱦᱚᱵ ᱠᱮᱫ ᱫᱚ, ᱢᱟᱹᱡᱷᱤ ᱱᱟᱭᱠᱮ ᱠᱚᱣᱟᱜ ᱩᱯᱨᱩᱢ ᱥᱟᱶᱛᱮ ᱥᱮᱪᱮᱫ ᱟᱠᱷᱲᱟ, ᱟᱫᱚ ᱟᱠᱚᱣᱟᱜ ᱩᱯᱨᱩᱢ ᱢᱟ ᱤᱧ ᱛᱟᱞᱟ ᱨᱮᱠᱚ ᱮᱢ ᱠᱮᱫ ᱜᱮᱭᱟ᱾ ᱤᱧᱟᱹᱜ ᱩᱯᱨᱩᱢ ᱢᱟᱲᱟᱝ ᱪᱟᱞ ᱠᱟᱛᱮ ᱤᱧ ᱦᱚᱸ ᱠᱷᱟᱴᱚ ᱢᱟᱪᱷᱟ ᱨᱚᱲ ᱱᱟᱦᱟᱜ ᱤᱧ ᱫᱚᱦᱚᱭᱟ᱾ ᱱᱚᱝᱠᱟ ᱫᱚ ᱱᱟᱦᱟᱜ ᱧᱩᱛᱩᱢ ᱜᱮ ᱱᱟᱦᱟᱜ ᱵᱚ ᱵᱟᱲᱟᱭᱟ᱾ ᱧᱩᱛᱩᱢ ᱫᱚ ᱦᱩᱨᱥᱤᱠᱮᱥ ᱢᱩᱨᱢᱩ, ᱟᱹᱛᱩ ᱫᱚ ᱴᱤᱠᱨᱟᱹ, ᱠᱤᱧᱡᱷᱤᱨ ᱡᱤᱞᱟᱹ, ᱟᱱᱫᱚᱯᱩᱨ ᱵᱞᱚᱠ ᱨᱮᱭᱟᱜ ᱢᱤᱫᱴᱟᱝ ᱵᱩᱨᱩ ᱵᱷᱤᱛᱨᱤ ᱨᱮᱭᱟᱜ ᱟᱹᱛᱩ ᱠᱟᱱᱟ, ᱡᱟᱦᱟᱸ ᱨᱮ ᱚᱱᱟ ᱟᱹᱛᱩ ᱵᱷᱤᱛᱨᱤᱢ ᱵᱚᱞᱚ ᱞᱮᱱᱠᱷᱟᱱ ᱫᱚ ᱟᱨ ᱪᱮᱫ ᱦᱚᱸ ᱵᱟᱢ ᱧᱮᱞ ᱧᱟᱢᱟ, ᱵᱩᱨᱩ ᱟᱨ ᱵᱩᱨᱩ ᱜᱮ᱾ ᱡᱟᱦᱟᱸ ᱥᱮᱫ ᱜᱮᱢ ᱠᱚᱭᱚᱜ, ᱪᱟᱸᱫᱚ ᱨᱟᱠᱟᱵ ᱮᱢ ᱠᱚᱭᱚᱜ, ᱪᱟᱸᱫᱚ ᱦᱟᱹᱥᱩᱨ ᱮᱢ ᱠᱚᱭᱚᱜ, ᱮᱛᱚᱢ ᱠᱚᱧ ᱮᱢ ᱠᱚᱭᱚᱜ, ᱪᱮᱫ ᱦᱚᱸ ᱵᱟᱢ ᱧᱮᱞ ᱧᱟᱢᱟ, ᱵᱩᱨᱩ ᱜᱮ, ᱟᱨ ᱟᱹᱛᱩ ᱜᱮ ᱵᱟᱹᱱᱩᱜ ᱟᱱᱟ᱾ ᱚᱱᱠᱟᱱ ᱢᱤᱫᱴᱟᱝ ᱵᱩᱨᱩ ᱵᱷᱤᱛᱨᱤ ᱠᱷᱚᱱᱟᱜ ᱛᱮᱦᱮᱧ ᱢᱤᱫᱴᱟᱝ ᱥᱟᱱᱛᱟᱲ ᱜᱟᱫᱮᱞ ᱟᱹᱛᱩ, ᱡᱟᱦᱟᱸ ᱵᱚ ᱢᱮᱱᱟ ᱵᱷᱚᱸᱡᱽ ᱫᱤᱥᱚᱢ ᱫᱚ ᱥᱟᱱᱛᱟᱲ ᱜᱟᱫᱮᱞ ᱟᱹᱛᱩ ᱠᱟᱱᱟ, ᱚᱱᱠᱟᱱ ᱟᱹᱛᱩ ᱵᱚ ᱥᱮᱴᱮᱨ ᱟᱠᱟᱱᱟ᱾ ᱟᱯᱮ ᱠᱚ ᱥᱟᱞᱟᱜ ᱢᱤᱫ ᱵᱟᱨ ᱯᱚᱫ ᱨᱚᱯᱚᱲ, ᱧᱟᱯᱟᱢ ᱧᱮᱯᱮᱞ, ᱜᱟᱯᱟᱞᱢᱟᱨᱟᱣ ᱢᱤᱫᱩᱜ ᱨᱮᱭᱟᱜ ᱛᱟᱠ ᱵᱚ ᱮᱢ ᱟᱠᱟᱣᱟᱫ ᱠᱷᱟᱹᱛᱤᱨ ᱛᱮ ᱤᱧ ᱯᱟᱥᱴᱟ ᱥᱮᱫ ᱠᱷᱚᱱ BSK club ᱠᱚᱲᱟ ᱠᱚ ᱟᱨᱦᱚᱸ ᱫᱚᱦᱲᱟ ᱛᱮ ᱟᱹᱰᱤ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱱᱤᱛᱚᱜ ᱛᱮᱦᱮᱧᱟᱜ ᱜᱟᱞᱢᱟᱨᱟᱣ ᱨᱮᱭᱟᱜ ᱠᱟᱛᱷᱟ, ᱥᱟᱱᱛᱟᱲ ᱥᱟᱶᱛᱟ ᱫᱚ ᱢᱤᱫᱴᱟᱝ ᱫᱚᱨᱭᱟ ᱠᱟᱱᱟ, ᱟᱨ ᱚᱱᱟ ᱫᱚᱨᱭᱟ ᱨᱮᱭᱟᱜ ᱚᱱᱟ ᱰᱷᱤᱯ ᱨᱮᱦᱚᱸ ᱱᱟᱦᱟᱜ ᱟᱵᱚ ᱫᱚ ᱵᱟᱵᱚ ᱥᱮᱴᱮᱨ ᱟᱠᱟᱱᱟ᱾ ᱟᱨ ᱚᱱᱟ ᱰᱷᱤᱯ ᱠᱷᱚᱱ ᱱᱟᱦᱟᱜ ᱵᱚ ᱡᱚᱠᱷᱟᱭᱮᱜᱼᱟ ᱵᱟ, ᱛᱤᱱᱟᱹᱜ ᱜᱟᱹᱦᱤᱨᱟ ᱵᱟ, ᱛᱤᱱᱟᱹᱜ ᱚᱥᱟᱨᱟ, ᱛᱤᱱᱟᱹᱜ ᱥᱮᱬᱟᱦᱟ, ᱟᱨ ᱚᱱᱟ ᱠᱟᱛᱷᱟ ᱞᱟᱹᱭ ᱱᱟᱦᱟᱜ ᱯᱮ ᱢᱮᱱᱮᱜᱼᱟ, ᱵᱟᱝᱟ ᱜᱚᱢᱠᱮ ᱛᱟᱹᱠᱤᱱ ᱠᱤᱱ ᱦᱮᱡ ᱟᱠᱟᱱᱟ, ᱟᱵᱚ ᱠᱚ ᱠᱤᱪᱷᱤ ᱠᱤᱪᱷᱤ ᱠᱤᱱ ᱞᱟᱹᱭ ᱟᱵᱚᱣᱟ ᱢᱮᱱᱛᱮ᱾ ᱟᱪᱪᱷᱟ, ᱵᱟᱵᱟ ᱠᱚ ᱟᱸᱡᱚᱢᱚᱜ ᱠᱟᱱᱟ ᱛᱚ? ᱟᱭᱳ ᱠᱚ ᱟᱸᱡᱚᱢᱚᱜ ᱠᱟᱱᱟ? ᱟᱫᱚ ᱤᱧ ᱫᱚ ᱞᱟᱦᱟ ᱛᱮᱜᱮᱧ ᱞᱟᱹᱭ ᱟᱯᱮᱭᱟ, ᱢᱟᱹᱡᱷᱤ ᱦᱚᱸ ᱱᱟᱜ ᱤᱧ ᱵᱟᱝ ᱠᱟᱱᱟ, ᱯᱟᱨᱜᱟᱱᱟ ᱦᱚᱸᱧ ᱵᱟᱝ ᱠᱟᱱᱟ, ᱪᱮ ᱜᱟᱞᱚᱪᱤᱭᱟᱹ ᱦᱚᱸᱧ ᱵᱟᱝ ᱠᱟᱱᱟ, ᱠᱟᱛᱷᱟ ᱵᱟᱰᱚᱦᱤ ᱦᱚᱸᱧ ᱵᱟᱝ ᱠᱟᱱᱟ, ᱥᱟᱶᱛᱟ ᱫᱚᱨᱚᱫᱤᱭᱟᱹ ᱠᱟᱹᱱᱟᱹᱧ, ᱢᱤᱫ ᱟᱹᱛᱩ ᱨᱤᱱᱤᱡ ᱢᱟᱹᱡᱷᱤ ᱦᱚᱯᱚᱱ ᱠᱟᱹᱱᱟᱹᱧ᱾ ᱱᱚᱜᱼᱚᱭ ᱡᱮ ᱥᱟᱶᱛᱟ ᱨᱮᱭᱟᱜ ᱫᱩᱞᱟᱹᱲ ᱚᱠᱟ ᱠᱷᱚᱱ ᱦᱮᱡ ᱮᱱᱟ, ᱚᱱᱟ ᱠᱷᱟᱴᱚ ᱛᱮ ᱠᱟᱹᱴᱤᱡ ᱤᱧ ᱞᱟᱹᱭᱟ᱾ ᱡᱚᱠᱷᱚᱱ ᱜᱩᱨᱩ ᱜᱚᱢᱠᱮ ᱛᱟᱹᱠᱤᱱᱟᱜ ᱚᱞ ᱪᱤᱠᱤ ᱜᱮᱵᱚ ᱯᱟᱲᱦᱟᱣ ᱠᱮᱜᱼᱟ, ᱚᱞ ᱪᱤᱠᱤ ᱛᱮ ᱠᱟᱹᱴᱤᱡ ᱠᱟᱹᱴᱤᱡ ᱵᱚ ᱚᱞ ᱠᱮᱜᱼᱟ, ᱟᱫᱚ ᱚᱸᱰᱮ ᱦᱩᱰᱤᱧ ᱦᱩᱰᱤᱧ ᱯᱚᱛᱚᱵ ᱢᱤᱫᱴᱟᱹᱜ ᱛᱟᱹᱠᱤᱱ ᱢᱮᱱᱟᱜᱼᱟ, ᱚᱱᱟ ᱫᱚ ᱠᱚ ᱢᱮᱛᱟᱜᱼᱟ ᱞᱟᱠᱪᱟᱨ ᱥᱮᱨᱮᱧ᱾ ᱱᱮ ᱱᱤᱱᱟᱹᱜ 5 ᱴᱟᱠᱟ ᱫᱟᱢ ᱟᱱᱟ᱾ ᱟᱫᱚ ᱱᱚᱣᱟ ᱯᱚᱛᱚᱵ ᱨᱮ ᱡᱟᱦᱟᱸ ᱛᱤᱱᱟᱹᱜ ᱠᱟᱛᱷᱟ ᱚᱞ ᱟᱠᱟᱱᱟ, ᱱᱚᱣᱟ ᱡᱮᱛᱮ ᱵᱮᱲᱟ ᱟᱯᱱᱟᱨᱟᱜ ᱢᱚᱱᱮ ᱡᱤᱣᱤ ᱨᱮ ᱵᱷᱮᱫᱟᱣ ᱮᱱᱟ, ᱟᱫᱚ ᱟᱯᱱᱟᱨ ᱛᱟᱭᱚᱢ ᱫᱚ ᱪᱟᱨᱪᱟᱢ ᱮᱦᱚᱵ ᱠᱮᱜᱼᱟ᱾ ᱟᱫᱚ ᱚᱱᱟ ᱮᱦᱚᱵ ᱨᱮᱜᱮ ᱢᱤᱫᱴᱮᱡ ᱠᱷᱚᱛ ᱜᱩᱨᱩ ᱜᱚᱢᱠᱮ ᱛᱟᱹᱠᱤᱱ ᱚᱞ ᱟᱠᱟᱫ, ᱪᱮᱫ ᱢᱟᱥᱮ? ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢᱜᱮ ᱧᱮᱞ ᱢᱮ᱾ ᱱᱚᱜᱼᱚᱭ ᱡᱟᱦᱟᱸ ᱠᱟᱛᱷᱟ ᱠᱤᱱ ᱢᱮᱱ ᱦᱚᱴᱚ ᱠᱟᱫ ᱫᱚ, ᱱᱚᱜᱼᱚ ᱱᱚᱣᱟ ᱠᱟᱛᱷᱟ ᱜᱮ ᱚᱱᱛᱚᱨ ᱡᱤᱣᱤ ᱨᱮ ᱵᱷᱮᱫᱟᱣ ᱮᱱᱟ᱾ ᱟᱫᱚ ᱟᱢᱟᱜ ᱡᱟᱹᱛᱤ, ᱟᱢᱟᱜ ᱫᱷᱚᱨᱚᱢ ᱚᱠᱚᱭᱮ ᱧᱮᱞᱟ? ᱟᱢᱜᱮ ᱧᱮᱞ ᱢᱮ᱾ ᱮᱱᱮ ᱤᱱᱟᱹ ᱦᱤᱞᱳᱜ ᱠᱷᱚᱱ ᱛᱟᱭᱚᱢ ᱫᱚ ᱱᱚᱜᱼᱚ ᱱᱚᱝᱠᱟ ᱟᱹᱛᱩ ᱟᱹᱛᱩ ᱫᱟᱬᱟᱱ ᱞᱤᱧ ᱮᱦᱚᱵ ᱠᱮᱜᱼᱟ᱾ ᱟᱵᱚᱨᱮᱱ ᱦᱚᱲ ᱟᱹᱰᱤ ᱟᱭᱢᱟ ᱠᱚ ᱱᱟᱞᱦᱟ ᱪᱟᱹᱠᱨᱤᱭᱟ, ᱥᱚᱦᱚᱨ ᱵᱟᱡᱟᱨ ᱨᱮ ᱢᱮᱱᱟᱜ ᱠᱚᱣᱟ᱾ ᱮᱱᱛᱮ ᱨᱮᱦᱚᱸ ᱟᱠᱚ ᱫᱚ ᱱᱚᱣᱟ ᱡᱚᱠᱷᱚᱱ ᱚᱞ ᱪᱤᱠᱤ ᱛᱮ ᱵᱟᱠᱚ ᱚᱞ ᱟᱠᱟᱜᱼᱟ, ᱜᱩᱨᱩ ᱜᱚᱢᱠᱮᱭᱟᱜ ᱠᱟᱛᱷᱟ ᱵᱟᱠᱚ ᱵᱟᱲᱟᱭ ᱫᱟᱲᱮ ᱟᱠᱟᱣᱟᱫᱼᱟ, ᱟᱫᱚ ᱞᱟᱡ ᱟᱹᱥᱩᱞ ᱞᱮᱱᱠᱷᱟᱱ ᱜᱮ ᱜᱤᱛᱤᱡ ᱮᱱᱟᱢ, ᱵᱟ ᱟᱯᱱᱟᱨᱟᱜ ᱯᱚᱨᱤᱵᱟᱨ ᱴᱷᱤᱠ ᱢᱮᱱᱟᱜ ᱠᱷᱟᱱ ᱫᱚ ᱟᱯᱱᱟᱨ ᱴᱷᱤᱠ ᱜᱮ ᱢᱮᱱᱟᱜ ᱢᱮᱭᱟ᱾ ᱠᱤᱱᱛᱩ ᱟᱯᱱᱟᱨ ᱫᱚ ᱪᱮᱫ ᱮᱢ ᱩᱭᱦᱟᱹᱨᱮᱜᱼᱟ? ᱤᱧ ᱜᱮ ᱥᱮ ᱴᱷᱤᱠ ᱢᱤᱱᱟᱹᱧᱟ, ᱤᱧ ᱡᱟᱦᱟᱸ ᱠᱷᱚᱱᱤᱧ ᱦᱮᱡ ᱟᱠᱟᱱᱟ, ᱡᱟᱦᱟᱸᱭ ᱠᱚᱣᱟᱱᱛᱤᱧ ᱦᱮᱡ ᱟᱠᱟᱱᱟ, ᱩᱱᱠᱩ ᱚᱠᱟ ᱞᱮᱠᱟ ᱢᱮᱱᱟᱜ ᱠᱚᱣᱟ, ᱵᱟ ᱚᱱᱟ ᱡᱟᱭᱜᱟ ᱚᱠᱟ ᱞᱮᱠᱟ ᱢᱮᱱᱟᱜᱼᱟ? ᱛᱮᱦᱮᱧ ᱪᱮᱫ ᱵᱚ ᱢᱮᱱᱮᱜᱼᱟ? ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱡᱚᱠᱷᱚᱱ ᱟᱹᱛᱩ ᱟᱹᱛᱩ ᱵᱚ ᱫᱟᱬᱟ ᱠᱮᱜᱼᱟ, ᱚᱠᱟᱨᱮ ᱡᱟᱹᱛᱤ ᱫᱚ ᱢᱮᱱᱟᱜᱼᱟ, ᱚᱠᱟᱨᱮ ᱫᱷᱚᱨᱚᱢ ᱫᱚ ᱢᱮᱱᱟᱜᱼᱟ, ᱟᱨ ᱚᱱᱟ ᱡᱟᱹᱛᱤ ᱟᱨ ᱫᱷᱚᱨᱚᱢ ᱚᱠᱟ ᱞᱮᱠᱟ ᱢᱮᱱᱟᱜᱼᱟ? ᱚᱱᱟ ᱢᱟᱛᱚ ᱥᱚᱦᱚᱨ ᱵᱟᱡᱟᱨ ᱨᱮᱢᱟ ᱵᱟᱢ ᱧᱟᱢ ᱠᱚᱣᱟ ᱟᱵᱚᱨᱮᱱ ᱡᱟᱹᱛᱤ ᱦᱚᱲ ᱢᱟ᱾ ᱚᱸᱰᱮ ᱢᱟ ᱟᱯᱱᱟᱨᱟᱜ ᱫᱷᱚᱨᱚᱢ ᱧᱟᱢᱟ᱾ ᱮᱱᱠᱷᱟᱱ ᱱᱤᱦᱟᱹᱛᱤ ᱢᱤᱫᱴᱮᱱ ᱥᱟᱱᱛᱟᱲ ᱟᱹᱛᱩ ᱛᱮ ᱪᱟᱞᱟᱜ ᱛᱮ, ᱥᱟᱱᱛᱟᱲ ᱟᱹᱛᱩᱢ ᱪᱟᱞᱟᱣ ᱞᱮᱱᱠᱷᱟᱱ ᱚᱸᱰᱮ ᱟᱯᱱᱟᱨ ᱨᱮᱱ ᱡᱟᱹᱛᱤ ᱨᱮᱱ ᱦᱚᱲᱮᱢ ᱧᱮᱞ ᱧᱟᱢ ᱠᱚᱣᱟ, ᱟᱯᱱᱟᱨ ᱡᱟᱹᱛᱤ ᱨᱮᱭᱟᱜ ᱨᱚᱲᱮᱢ ᱟᱸᱡᱚᱢᱟ, ᱟᱯᱱᱟᱨᱟᱜ ᱫᱷᱚᱨᱚᱢ ᱨᱮᱭᱟᱜ ᱠᱟᱹᱢᱤ ᱦᱚᱨᱟᱢ ᱧᱮᱞ ᱫᱟᱲᱮᱭᱟᱜᱼᱟ᱾ ᱟᱫᱚ ᱡᱚᱠᱷᱚᱱ ᱟᱹᱛᱩ ᱛᱮ ᱪᱟᱞᱟᱣ ᱠᱟᱛᱮ ᱚᱱᱟ ᱠᱚ ᱵᱟᱰᱟᱭ, ᱥᱟᱶᱛᱮ ᱢᱟᱹᱡᱷᱤ ᱢᱟᱯᱟᱧᱡᱤ ᱠᱚ ᱴᱷᱮᱱ ᱠᱷᱚᱱ ᱟᱸᱡᱚᱢ ᱪᱮᱫᱚᱜ, ᱥᱟᱶᱛᱮ ᱟᱵᱚ ᱡᱟᱦᱟᱸ ᱠᱟᱛᱷᱟ ᱵᱚ ᱵᱟᱰᱟᱭ ᱟᱠᱟᱜᱼᱟ ᱵᱟ ᱡᱟᱦᱟᱸ ᱛᱤᱱᱟᱹᱜ ᱯᱟᱛᱷᱟᱢ ᱯᱩᱛᱷᱤ ᱠᱚᱨᱮ ᱠᱷᱚᱱ ᱯᱟᱲᱦᱟᱣ ᱠᱟᱛᱮ ᱵᱚ ᱵᱟᱰᱟᱭ ᱟᱠᱟᱜᱼᱟ, ᱚᱱᱟ ᱢᱟᱹᱡᱷᱤ ᱢᱚᱬᱮ ᱦᱚᱲ ᱠᱚ ᱛᱟᱞᱟ ᱨᱮᱵᱚ ᱪᱟᱞ ᱦᱚᱴᱚ ᱠᱟᱜᱼᱟ᱾ ᱱᱚᱜᱼᱚᱭ ᱡᱟᱦᱟᱸ ᱛᱮᱦᱮᱧ ᱵᱚ ᱧᱮᱞᱮᱫ ᱫᱚ ᱟᱹᱛᱩ ᱟᱹᱛᱩ ᱨᱮ, ᱢᱟᱱᱮ ᱵᱷᱚᱸᱡᱽ ᱪᱮᱫ, ᱠᱤᱧᱡᱷᱤᱨ ᱪᱮᱫ, ᱵᱟᱞᱮᱥᱚᱨ ᱪᱮᱫ, ᱟᱹᱛᱩ ᱟᱹᱛᱩ ᱨᱮ ᱡᱟᱦᱟᱸ ᱟᱵᱚᱣᱟᱜ ᱫᱷᱚᱨᱚᱢ ᱜᱟᱲ ᱡᱟᱦᱟᱸ ᱵᱚ ᱢᱮᱱᱮᱫ, ᱡᱟᱦᱮᱨ ᱜᱟᱲ ᱠᱚ ᱨᱮᱡᱮᱫ ᱵᱚᱱ ᱫᱚ, ᱥᱳᱥᱟᱞ ᱢᱤᱰᱤᱭᱟ ᱠᱚᱨᱮ ᱯᱟᱞᱮ ᱡᱚᱛᱚ ᱦᱚᱲ ᱯᱮ ᱧᱮᱞᱮᱜᱼᱟ᱾ ᱱᱟ ᱩᱱᱠᱩ ᱵᱚ ᱜᱚᱲᱚ ᱫᱟᱲᱮᱭᱟᱠᱚ ᱠᱟᱱᱟ? ᱵᱟᱵᱚ ᱫᱟᱲᱮᱭᱟᱠᱚ ᱠᱟᱱᱟ᱾ ᱛᱚ ᱛᱮᱦᱮᱧ ᱱᱚᱜᱼᱚᱭ ᱡᱩᱢᱤᱫᱚᱜ ᱨᱮᱭᱟᱜ ᱞᱟᱹᱠᱛᱤ ᱫᱚ, ᱵᱟ ᱱᱚᱣᱟ ᱠᱚ ᱟᱵᱚ ᱵᱷᱤᱛᱨᱤ ᱨᱮ ᱥᱮᱪᱮᱫᱚᱜ ᱨᱮᱭᱟᱜ ᱞᱟᱹᱠᱛᱤ ᱟᱨ ᱥᱟᱹᱜᱟᱹᱭ ᱛᱚᱞ ᱨᱮᱭᱟᱜ ᱞᱟᱹᱠᱛᱤ ᱫᱚ ᱱᱚᱜᱼᱚ ᱱᱚᱣᱟ ᱠᱚ ᱠᱷᱟᱹᱛᱤᱨ ᱛᱮ᱾ ᱡᱩᱫᱤ ᱚᱱᱟ ᱟᱰᱮ ᱴᱚᱞᱟ ᱨᱮᱱᱟᱜ ᱢᱤᱫᱴᱮᱱ ᱡᱟᱦᱮᱨ ᱠᱚ, ᱪᱷᱟᱹᱛᱤᱠ ᱪᱮ ᱵᱟᱠᱷᱟᱱ ᱟᱨ ᱪᱮᱫ ᱠᱷᱟᱹᱛᱤᱨ ᱠᱚ ᱤᱭᱟᱹᱭᱮᱫᱼᱟ, ᱟᱵᱚ ᱠᱚᱢ ᱥᱮ ᱠᱚᱢ ᱛᱤᱸᱜᱩ ᱫᱟᱨᱟᱢ ᱫᱟᱲᱮᱭᱟᱜᱼᱟ ᱵᱚ᱾ ᱪᱮᱫᱟᱜ ᱵᱚ ᱛᱤᱸᱜᱩ ᱫᱟᱨᱟᱢᱟ? ᱚᱱᱟ ᱫᱚ ᱟᱠᱚ ᱴᱚᱞᱟ ᱨᱮᱭᱟᱜ ᱡᱟᱦᱮᱨ ᱫᱚ ᱵᱟᱝ ᱠᱟᱱᱟ, ᱚᱱᱟ ᱫᱚ ᱥᱟᱱᱛᱟᱲ ᱠᱚᱣᱟᱜ ᱡᱟᱦᱮᱨ ᱠᱟᱱᱟ ᱵᱟ ᱥᱟᱨᱱᱟ ᱫᱷᱚᱨᱚᱢ ᱨᱮᱭᱟᱜ ᱡᱟᱦᱮᱨ ᱠᱟᱱᱟ᱾ ᱛᱮᱦᱮᱧ ᱫᱚ ᱮᱴᱟᱜ ᱠᱚᱣᱟᱜ ᱢᱤᱫᱴᱮᱡ ᱡᱟᱦᱮᱨ ᱵᱟ ᱵᱚᱸᱜᱟ ᱛᱷᱟᱱ ᱛᱟᱠᱚ ᱨᱟᱹᱯᱩᱫ ᱵᱤᱰᱟᱹᱣ ᱢᱮ, ᱮᱴᱟᱜ ᱫᱷᱚᱨᱚᱢ ᱨᱮᱱᱟᱜ, ᱜᱚᱴᱟ ᱣᱟᱨᱞᱰ ᱨᱮᱱ ᱦᱚᱲ ᱠᱚ ᱡᱟᱣᱨᱟᱜᱼᱟ, ᱜᱚᱴᱟ ᱣᱟᱨᱞᱰ ᱠᱷᱚᱱ ᱜᱚᱲᱚ ᱠᱚ ᱧᱟᱢᱟ, ᱴᱟᱠᱟ ᱠᱟᱹᱣᱰᱤ ᱛᱮ ᱦᱩᱭᱮᱱ, ᱦᱚᱲ ᱛᱮ ᱦᱩᱭᱮᱱ, ᱨᱚᱲ ᱛᱮ ᱦᱩᱭᱮᱱ᱾ ᱠᱟᱱᱟ ᱪᱮ ᱵᱟᱝᱟ ᱞᱟᱹᱭ ᱯᱮ? ᱫᱩᱥᱮ ᱢᱤᱫᱴᱟᱝ ᱜᱟᱱ ᱪᱚᱨᱪ ᱨᱟᱹᱯᱩᱫ ᱵᱤᱰᱟᱹᱣ ᱯᱮ, ᱫᱩᱥᱮ ᱢᱤᱫᱴᱟᱝ ᱜᱟᱱ ᱢᱚᱱᱫᱤᱨ ᱡᱚᱴᱮᱫ ᱵᱤᱰᱟᱹᱣ ᱯᱮ᱾ ᱤᱠᱷᱟᱹᱱ ᱟᱵᱚᱣᱟᱜ ᱥᱟᱱᱛᱟᱲᱟᱜ ᱡᱟᱦᱟᱸ ᱫᱷᱚᱨᱚᱢ ᱜᱟᱲ, ᱡᱟᱦᱟᱸ ᱡᱟᱦᱮᱨ ᱜᱟᱲ ᱵᱚ ᱢᱮᱱᱮᱫ ᱫᱚ, ᱚᱱᱟ ᱠᱚ ᱨᱮᱡᱮᱫ ᱵᱚᱱᱟ, ᱚᱠᱟ ᱨᱮᱫᱚ ᱠᱚ ᱨᱟᱯᱟᱜᱮᱜᱼᱟ, ᱚᱠᱟ ᱨᱮᱫᱚ ᱠᱚ ᱞᱟᱯᱟ ᱞᱩᱸᱰᱟᱹᱭᱮᱜᱼᱟ, ᱮᱱᱦᱚᱸ ᱟᱵᱚ ᱫᱚᱵᱚ ᱛᱷᱤᱨ ᱟᱠᱟᱱ ᱜᱮᱭᱟ᱾ ᱛᱮᱦᱮᱧ ᱟᱹᱛᱩ ᱟᱹᱛᱩ ᱨᱮ ᱱᱚᱝᱠᱟᱱ ᱫᱩᱯᱲᱩᱵ ᱞᱟᱹᱠᱛᱤ ᱢᱮᱱᱟᱜᱼᱟ, ᱢᱮᱱᱟᱜᱼᱟ ᱪᱮ ᱵᱟᱝᱟ ᱞᱟᱹᱭ ᱯᱮ ᱟᱯᱮ? ᱟᱵᱚ ᱫᱚ ᱵᱟᱵᱚ ᱵᱷᱟᱹᱵᱤᱭᱟ, ᱵᱟᱝᱟ ᱯᱷᱟᱨᱱᱟ ᱛᱮᱠᱚᱣᱟᱜ ᱜᱮ ᱥᱮ ᱟᱠᱚ ᱟᱹᱛᱩ ᱨᱮᱱ ᱜᱮ ᱥᱮᱭᱟ᱾ ᱮ ᱵᱷᱟᱹᱭ, ᱟᱵᱚ ᱯᱩᱨᱟ ᱵᱚ ᱵᱟᱞᱟ ᱵᱚᱱᱫᱷᱩᱜ ᱠᱟᱱᱟ᱾ ᱜᱟᱯᱟ ᱛᱮᱦᱮᱧ ᱟᱵᱚᱭᱤᱡ ᱦᱚᱯᱚᱱ ᱮᱨᱟ ᱟᱠᱚ ᱟᱹᱛᱩ ᱨᱮ ᱪᱟᱞᱟᱜ ᱠᱟᱱᱟᱭ, ᱟᱠᱚ ᱟᱹᱛᱩ ᱨᱤᱱᱤᱡ ᱦᱚᱯᱚᱱ ᱮᱨᱟ ᱟᱵᱚ ᱴᱷᱮᱱᱮ ᱦᱤᱡᱩᱜ ᱠᱟᱱᱟ, ᱦᱤᱡᱩᱜ ᱠᱟᱱᱟᱭ ᱪᱮ ᱵᱟᱝᱟ? ᱟᱵᱚ ᱠᱟᱱᱟ ᱪᱮ ᱵᱟᱝᱟ? ᱢᱤᱫ ᱢᱟᱭᱟᱢ ᱨᱤᱱ ᱦᱚᱲ ᱠᱟᱱᱟ ᱵᱚ, ᱢᱤᱫ ᱢᱟᱸᱫᱮ ᱨᱮ ᱟᱹᱛᱤᱧ ᱦᱚᱲ ᱠᱟᱱᱟ ᱵᱚ᱾ ᱦᱮᱸ? ᱛᱮᱦᱮᱧ ᱡᱟᱦᱟᱸ ᱛᱤᱱ ᱨᱮ ᱵᱟᱯᱞᱟ ᱠᱚ ᱠᱟᱛᱷᱟ ᱵᱚ ᱠᱟᱹᱴᱤᱡ ᱠᱟᱹᱴᱤᱡ ᱵᱚ ᱪᱟᱞᱟᱜᱼᱟ, ᱵᱚᱸᱜᱟ ᱵᱩᱨᱩ ᱠᱟᱛᱷᱟ ᱛᱟᱭᱚᱢ ᱛᱮᱵᱚ ᱪᱟᱞᱟᱜᱼᱟ᱾ ᱛᱮᱦᱮᱧ ᱛᱤᱱ ᱨᱮ ᱵᱟᱨᱭᱟ ᱟᱹᱛᱩ ᱨᱤᱱ ᱦᱚᱲ ᱠᱤᱱ ᱵᱟᱯᱞᱟ ᱟᱠᱟᱱᱟ, ᱥᱟᱠᱟᱢ ᱚᱲᱮᱡᱚᱜ ᱠᱟᱱ ᱠᱷᱟᱱ ᱪᱮᱫ ᱪᱤᱠᱟᱹᱜ ᱠᱟᱱᱟ? ᱩᱱ ᱡᱚᱦᱚᱜ ᱫᱚ ᱱᱚᱝᱠᱟᱱ ᱯᱩᱨᱩᱫᱷᱩᱞ ᱢᱟᱹᱡᱷᱤ ᱫᱚᱠᱤᱱ ᱛᱟᱦᱮᱸ ᱠᱟᱱᱟ᱾ ᱚᱱᱟ 5 ᱥᱮᱨᱢᱟ ᱛᱟᱭᱚᱢ ᱪᱮ ᱵᱟᱠᱷᱟᱱ 10 ᱥᱮᱨᱢᱟ ᱛᱟᱭᱚᱢ ᱡᱟᱦᱟᱸ ᱛᱤᱱ ᱨᱮ ᱚᱱᱟ ᱛᱟᱹᱠᱤᱱ ᱥᱟᱠᱟᱢ ᱚᱲᱮᱡ ᱦᱩᱭᱩᱜ ᱠᱟᱱᱟ ᱵᱟ ᱵᱟᱯᱟᱜ ᱦᱩᱭᱩᱜ ᱠᱟᱱᱟ, ᱟᱫᱚ ᱩᱱ ᱡᱚᱦᱚᱜ ᱫᱚ ᱱᱩᱠᱩ ᱡᱩᱣᱟᱹᱱ ᱠᱚᱲᱟ ᱠᱚᱫᱚ ᱵᱟᱠᱚ ᱫᱟᱹᱭᱠᱟᱹ ᱫᱟᱲᱮᱭᱟᱜ ᱠᱟᱱᱟ᱾ ᱟᱨ ᱩᱱ ᱡᱚᱦᱚᱜ ᱢᱟ ᱩᱱᱠᱤᱱ ᱢᱟᱹᱡᱷᱤ ᱠᱤᱱ ᱫᱩᱲᱩᱵ ᱞᱮᱱ, ᱛᱤᱱᱟᱹᱜ ᱪᱚᱠᱤᱱ ᱮᱯᱮᱢ ᱞᱮᱱ, ᱪᱮᱫ ᱠᱚᱪᱚ ᱠᱤᱱ ᱮᱯᱮᱢ ᱞᱮᱱ, ᱚᱱᱟ ᱫᱚ ᱦᱟᱸᱜ ᱵᱟᱢ ᱫᱟᱹᱨᱥᱟᱹᱣ ᱫᱟᱲᱮᱭᱟᱜ ᱠᱟᱱᱟ᱾ ᱪᱮᱫ ᱠᱚ ᱫᱟᱹᱨᱥᱟᱹᱣᱮᱫᱼᱟ ᱚᱱᱟᱧ ᱞᱟᱹᱭ ᱟᱯᱮ ᱠᱟᱱᱟ᱾ ᱪᱮᱫ ᱠᱚ ᱫᱟᱹᱨᱥᱟᱹᱣᱮᱫᱼᱟ? ᱵᱟᱝᱟ, ᱟᱞᱮ ᱫᱚ 1 ᱞᱟᱠᱷ ᱨᱮᱭᱟᱜ ᱴᱮᱱᱴ ᱞᱮ ᱵᱮᱱᱟᱣ ᱞᱮᱫ ᱛᱟᱦᱮᱸᱫ, ᱟᱨ ᱯᱮᱭᱟ ᱜᱟᱹᱰᱤ ᱞᱮ ᱤᱫᱤ ᱞᱮᱫ ᱛᱟᱦᱮᱸᱫ, ᱚᱱᱟ ᱯᱮᱭᱟ ᱜᱟᱹᱰᱤ ᱨᱮᱭᱟᱜ ᱫᱟᱢ ᱫᱚ 50,000, ᱟᱨ ᱠᱟᱹᱥᱤ ᱵᱷᱟᱛ ᱞᱮᱫᱼᱟ ᱞᱮ ᱱᱩᱱᱟᱹᱜ ᱴᱟᱠᱟ, ᱟᱨ ᱡᱚᱛᱚ ᱛᱮ ᱟᱞᱮ ᱫᱚ 10 ᱞᱟᱠᱷ ᱴᱟᱠᱟ ᱫᱚᱨᱠᱟᱨ᱾ ᱱᱚᱣᱟ ᱠᱤ ᱢᱟᱹᱡᱷᱤ ᱢᱚᱬᱮ ᱦᱚᱲ ᱫᱩᱲᱩᱵ ᱠᱟᱛᱮ ᱵᱚ ᱟᱹᱫᱟᱹᱭ ᱞᱮᱫ ᱠᱚᱣᱟ? ᱤᱠᱷᱟᱹᱱ ᱡᱚᱠᱷᱚᱱ ᱵᱟᱵᱚ ᱵᱟᱲᱟᱭᱮᱜᱼᱟ, ᱮᱱᱠᱷᱟᱱ ᱚᱱᱮ ᱩᱱ ᱡᱚᱦᱚᱜ ᱩᱱᱤ ᱡᱟᱦᱟᱸ ᱟᱹᱥᱟᱹᱢᱤ ᱢᱮᱱᱮᱫ ᱫᱚᱭ, ᱩᱱᱤᱭᱟᱜ ᱠᱟᱛᱷᱟ ᱛᱮᱵᱚ ᱛᱟᱲᱟᱢᱮᱜᱼᱟ᱾ ᱱᱚᱜᱼᱚᱭ ᱡᱟᱦᱟᱸ ᱟᱵᱚ ᱢᱟᱹᱡᱷᱤ ᱯᱟᱨᱜᱟᱱᱟ ᱨᱮᱭᱟᱜ ᱫᱟᱲᱮ ᱵᱟ ᱟᱵᱚᱣᱟᱜ ᱢᱟᱱᱮ ᱤᱭᱟᱹ ᱵᱟᱵᱚ ᱵᱟᱲᱟᱭ ᱫᱟᱲᱮᱭᱟᱜ ᱠᱟᱱᱟ ᱡᱮ ᱟᱞᱮ ᱫᱩᱲᱩᱵ ᱠᱟᱛᱮ ᱫᱚ ᱪᱮᱫ ᱪᱮᱫ ᱞᱮ ᱠᱚᱭ ᱞᱮᱫ ᱠᱚᱣᱟ᱾ ᱪᱮᱫ ᱪᱮᱫ ᱠᱟᱹᱢᱤ ᱦᱚᱨᱟ ᱞᱮ ᱠᱟᱹᱢᱤ ᱞᱟᱜᱼᱟ᱾ ᱡᱩᱫᱤ ᱚᱱᱟ ᱠᱟᱹᱢᱤ ᱦᱚᱨᱟ ᱜᱮ ᱦᱩᱱᱟᱹᱝ ᱚᱞ ᱛᱚᱞ ᱛᱮ ᱛᱟᱦᱮᱸ ᱠᱚᱜ ᱠᱷᱟᱱ, ᱱᱩᱠᱤᱱ ᱫᱚᱠᱤᱱ ᱫᱟᱱᱟᱝ ᱚᱪᱚᱣᱟᱱ, ᱪᱮ ᱟᱨ ᱯᱩᱨᱩᱫᱷᱩᱞ ᱫᱚᱠᱚ ᱪᱟᱞᱟᱣ ᱚᱪᱚᱣᱟᱱ, ᱫᱟ ᱚᱱᱟ ᱜᱮᱵᱚ ᱚᱰᱚᱠ ᱞᱮᱜᱮ᱾ ᱟᱹᱞᱤᱧ ᱞᱤᱧ ᱦᱮᱡ ᱟᱠᱟᱱᱟ, ᱫᱟᱵᱚ ᱧᱮᱞ ᱞᱮᱜᱮ ᱩᱱ ᱡᱚᱦᱚᱜ ᱪᱮᱫ ᱪᱮᱫ ᱯᱮ ᱮᱯᱮᱢ ᱞᱮᱱᱟ, ᱚᱠᱚᱭ ᱠᱚᱯᱮ ᱛᱟᱦᱮᱸ ᱠᱟᱱᱟ᱾ ᱚᱱᱟ ᱜᱮᱛᱚᱭ ᱛᱚᱯᱟᱜᱟ᱾ ᱟᱫᱚ ᱚᱱᱮ ᱚᱱᱟᱨᱮ ᱱᱤᱛᱚᱜ ᱫᱚᱠᱚ ᱨᱟᱯᱟᱪᱟᱜ ᱠᱟᱱᱟ ᱡᱮ ᱟᱠᱚ ᱩᱱᱟᱹᱜ ᱜᱮ ᱫᱚᱨᱠᱟᱨ ᱟᱠᱚ ᱠᱟᱱᱟ, ᱵᱟᱠᱷᱟᱱ ᱠᱟᱛᱷᱟ ᱵᱟᱭ ᱛᱚᱯᱟᱜᱚᱜ ᱠᱟᱱᱟ᱾ ᱟᱨ ᱵᱟᱭ ᱛᱚᱯᱟᱜᱚᱜ ᱠᱷᱟᱱ ᱚᱠᱟᱨᱮ ᱪᱟᱞᱟᱜ ᱠᱟᱱᱟ ᱚᱱᱟ ᱠᱟᱛᱷᱟ? ᱛᱷᱟᱱᱟ ᱛᱮ ᱪᱟᱞᱟᱜ ᱠᱟᱱᱟ᱾ ᱡᱟᱦᱟᱸ ᱥᱟᱶᱛᱟ ᱨᱮᱭᱟᱜ ᱠᱟᱛᱷᱟ, ᱡᱟᱦᱟᱸ ᱤᱛᱤᱡ ᱛᱮ ᱛᱚᱯᱟᱜᱚᱜ ᱨᱮᱭᱟᱜ ᱠᱟᱛᱷᱟ, ᱴᱟᱸᱜᱟ ᱛᱮᱦᱚᱸ ᱵᱟᱭ ᱛᱚᱯᱟᱜᱚᱜ ᱠᱟᱱᱟ᱾ ᱠᱟᱛᱷᱟ ᱯᱮ ᱵᱩᱡᱷᱟᱹᱣ ᱠᱮᱜᱼᱟ ᱪᱮ? ᱢᱟᱱᱮ ᱚᱠᱟ ᱨᱮᱵᱚ ᱟᱫ ᱟᱠᱟᱱᱟ ᱢᱮᱱᱛᱮ, ᱵᱟᱠᱷᱟᱱ ᱚᱠᱟ ᱨᱮᱵᱚ ᱟᱫᱚᱜ ᱠᱟᱱᱟ ᱢᱮᱱᱛᱮ? ᱦᱮᱸ? ᱮᱱᱠᱷᱟᱱ ᱵᱚᱦᱲᱮ ᱜᱮ ᱟᱵᱚ ᱟᱵᱚᱛᱮ ᱡᱟᱹᱨᱤ ᱨᱤᱱ ᱦᱚᱲ, ᱟᱵᱚ ᱟᱵᱚᱛᱮ ᱥᱟᱥᱚᱱᱚᱜ ᱨᱤᱱ ᱦᱚᱲ, ᱡᱟᱦᱟᱸ ᱵᱚ ᱢᱮᱱᱮᱜᱼᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱦᱟᱹᱱᱤ ᱪᱷᱟᱹᱛᱤᱠ ᱴᱷᱮᱱ ᱜᱮᱢ ᱥᱟᱥᱚᱱ ᱦᱚᱪᱚᱜᱼᱟ᱾ ᱵᱟᱭ ᱛᱚᱯᱟᱜᱚᱜᱼᱟ, ᱢᱟᱱᱮᱢ ᱚᱱᱠᱟᱜ ᱜᱮᱭᱟ᱾ ᱟᱨ ᱡᱟᱹᱥᱛᱤ ᱠᱟᱭᱛᱮ ᱚᱠᱚᱭ ᱠᱚᱣᱟᱜ ᱚᱱᱠᱟᱜ ᱠᱟᱱᱟ, ᱟᱨᱦᱚᱸ ᱵᱟᱲᱟᱭ ᱠᱟᱜ ᱯᱮ, ᱡᱟᱹᱥᱛᱤ ᱠᱟᱭ ᱛᱮᱫᱚ ᱡᱟᱦᱟᱸᱭ ᱠᱚᱠᱚ ᱚᱞ ᱯᱟᱲᱦᱟᱣ ᱟᱠᱟᱱᱟ, ᱡᱟᱦᱟᱸᱭ ᱠᱚᱠᱚ ᱪᱟᱹᱠᱨᱤ ᱵᱟᱹᱠᱨᱤ ᱠᱟᱱᱟ, ᱩᱱᱠᱩᱣᱟᱜ ᱫᱚ ᱠᱟᱛᱷᱟ ᱜᱮ ᱵᱟᱭ ᱛᱚᱯᱟᱜᱚᱜ ᱠᱟᱱᱟ᱾ ᱡᱟᱦᱟᱸᱭ ᱠᱚ ᱥᱟᱫᱷᱟ ᱥᱤᱫᱷᱟᱹ ᱫᱷᱟᱨᱟ ᱦᱚᱲ ᱢᱮᱱᱟᱜ ᱵᱚᱱᱟ, ᱩᱱᱠᱩᱣᱟᱜ ᱫᱚ ᱥᱮᱫᱟᱭ ᱠᱷᱚᱱ ᱛᱚᱯᱟᱜ ᱟᱹᱜᱩ ᱟᱠᱟᱱᱟ, ᱱᱤᱛ ᱦᱚᱸ ᱛᱚᱯᱟᱜᱚᱜ ᱠᱟᱱ ᱜᱮᱭᱟ, ᱥᱟᱠᱟᱢ ᱚᱲᱮᱡᱚᱜ ᱠᱟᱱ ᱜᱮᱭᱟ᱾ ᱢᱮᱱᱠᱷᱟᱱ ᱡᱟᱦᱟᱸᱭ ᱠᱚᱠᱚ ᱪᱟᱹᱠᱨᱤ ᱵᱟᱹᱠᱨᱤ ᱟᱠᱟᱫᱼᱟ, ᱩᱱᱠᱩ ᱢᱟ ᱥᱟᱶᱛᱟ ᱛᱟᱞᱟ ᱨᱮᱜᱮ ᱵᱟᱠᱚ ᱢᱮᱥᱟ ᱟᱠᱟᱱ, ᱥᱟᱶᱛᱟ ᱛᱟᱞᱟᱨᱮ ᱛᱚᱯᱟᱜ ᱞᱟᱹᱜᱤᱫ ᱦᱚᱸ ᱵᱟᱠᱚ ᱠᱷᱚᱡᱚᱜ, ᱩᱱᱠᱩ ᱫᱚᱠᱚ ᱢᱮᱱᱟ, "ᱦᱟᱸᱰᱮ ᱜᱮᱞᱮ ᱛᱚᱯᱟᱜᱟ᱾" ᱟᱫᱚ ᱚᱱᱮ ᱩᱱ ᱡᱚᱦᱚᱜ ᱜᱮ ᱟᱵᱚ ᱢᱟᱹᱡᱷᱤ ᱠᱚ ᱢᱮᱱ ᱨᱮᱭᱟᱜ ᱠᱟᱛᱷᱟ, ᱭᱟ, ᱩᱱ ᱡᱚᱦᱚᱜ ᱠᱩᱴ ᱨᱮᱜᱮ ᱵᱟᱯᱮ ᱵᱟᱯᱞᱟ ᱞᱮᱱᱟ? ᱟᱞᱮ ᱴᱷᱮᱱ ᱪᱮᱫᱟᱜ ᱢᱟᱹᱡᱷᱤ ᱢᱚᱬᱮ ᱦᱟᱲᱟᱢ ᱛᱮᱫᱚ ᱯᱮ ᱵᱟᱯᱞᱟᱭᱮᱱᱟ ᱫᱩᱲᱩᱵ ᱠᱟᱛᱮ ᱫᱚ? ᱛᱮᱦᱮᱧ ᱡᱩᱫᱤ ᱟᱢ ᱟᱞᱮᱭᱤᱡ ᱦᱚᱯᱚᱱ ᱞᱮᱠᱟᱛᱮᱢ ᱛᱟᱦᱮᱱᱟ, ᱠᱚᱲᱟᱭᱮᱱᱮ ᱠᱩᱲᱤᱭᱮᱱᱮ, ᱠᱚᱲᱟ ᱨᱤᱱ ᱜᱟᱨᱰᱤᱭᱟᱱ ᱦᱩᱭᱮᱱᱮ, ᱠᱩᱲᱤ ᱨᱤᱱ ᱜᱟᱨᱡᱮᱱ ᱦᱩᱭᱮᱱ, ᱡᱩᱫᱤ ᱟᱞᱮᱭᱤᱡ ᱦᱚᱯᱚᱱ ᱞᱮᱠᱟᱢ ᱛᱮ ᱛᱟᱦᱮᱱᱟ, ᱮᱱᱠᱷᱟᱱ ᱟᱵᱚᱣᱟᱜ ᱡᱟᱦᱟᱸ ᱥᱮᱨᱣᱟ ᱢᱮᱱᱟᱜᱼᱟ, ᱚᱱᱟ ᱦᱤᱥᱟᱹᱵ ᱛᱮᱜᱮ ᱥᱟᱠᱟᱢ ᱚᱲᱮᱡ ᱪᱮ ᱵᱟᱯᱟᱠ ᱫᱚ ᱦᱩᱭᱩᱜᱼᱟ᱾ ᱱᱚᱣᱟ ᱠᱟᱛᱷᱟ ᱵᱚ ᱢᱮᱱ ᱫᱟᱲᱮᱭᱟᱜᱼᱟ ᱪᱮ ᱵᱟᱝ? ᱢᱮᱱᱟᱵᱚ᱾ ᱠᱤᱱᱛᱩ ᱡᱚᱠᱷᱚᱱ ᱩᱱᱠᱩ ᱫᱚ ᱵᱟᱦᱨᱮ ᱨᱮᱠᱚ ᱛᱟᱦᱮᱱ ᱠᱟᱱᱟ, ᱪᱟᱹᱠᱨᱤ ᱱᱩᱠᱨᱤ ᱦᱚᱲ ᱠᱟᱱᱟ ᱠᱚ, ᱴᱟᱠᱟ ᱯᱩᱭᱥᱟᱹ ᱦᱚᱲ ᱠᱟᱱᱟ ᱠᱚ, ᱟᱵᱚ ᱚᱸᱰᱮ ᱵᱚᱦᱚᱜ ᱵᱚ ᱛᱤᱨᱩᱵᱮᱜᱼᱟ᱾ ᱛᱤᱨᱩᱵᱮᱜᱼᱟ ᱵᱚ᱾ ᱡᱟᱦᱟᱸ ᱠᱷᱟᱹᱛᱤᱨ ᱛᱮ ᱦᱳᱭ ᱛᱚᱵᱮ ᱢᱟ ᱟᱯᱮ ᱜᱮ ᱡᱟᱦᱟᱸ ᱠᱮᱫ ᱜᱮᱯᱮ, ᱛᱷᱟᱱᱟᱭᱮᱱ ᱯᱮ, ᱠᱩᱴ ᱠᱮᱱ ᱯᱮ, ᱠᱩᱪᱨᱤᱭᱮᱱ ᱯᱮ᱾ ᱦᱮᱸ? ᱢᱮᱱ ᱠᱮᱫ, "ᱤᱧ ᱟᱢᱟᱜ ᱠᱟᱛᱷᱟ ᱫᱚ ᱵᱟᱹᱧ ᱟᱸᱡᱚᱢᱟ, ᱤᱧ ᱫᱚ ᱦᱟᱺᱰᱤᱧ ᱪᱟᱞᱟᱜᱼᱟ᱾" ᱱᱚᱜᱼᱚ ᱱᱚᱝᱠᱟᱜ ᱠᱟᱱᱟ ᱪᱮ ᱵᱟᱝ? ᱟᱫᱚ ᱚᱱᱮ ᱩᱱ ᱡᱚᱦᱚᱜ ᱜᱮ ᱢᱮᱛᱟ ᱠᱚᱢᱟ, ᱛᱮᱦᱮᱧ ᱡᱩᱫᱤ ᱤᱧᱟᱹᱜ ᱠᱟᱛᱷᱟ ᱵᱟᱢ ᱟᱸᱡᱚᱢᱮᱜᱼᱟ, ᱜᱟᱯᱟ ᱦᱟᱜ ᱫᱤᱱ ᱫᱚ ᱟᱞᱚᱢ ᱦᱤᱡᱩᱜᱼᱟ ᱱᱟᱦᱟᱜ᱾ ᱪᱮᱫ ᱪᱚ ᱱᱟᱦᱟᱜ ᱛᱟᱢ ᱦᱩᱭᱩᱜ ᱜᱮᱭᱟ, ᱪᱷᱩᱛ ᱨᱮᱦᱚᱸ ᱦᱩᱭᱩᱜᱼᱟ, ᱪᱷᱟᱹᱴᱭᱟᱹᱨ ᱨᱮᱦᱚᱸ ᱦᱩᱭᱩᱜᱼᱟ, ᱵᱟᱯᱞᱟ ᱨᱮᱦᱚᱸ ᱦᱩᱭᱩᱜᱼᱟ, ᱵᱷᱟᱸᱰᱟᱱ ᱨᱮᱦᱚᱸ ᱱᱟᱦᱟᱜ ᱦᱩᱭᱩᱜ ᱜᱮᱭᱟ᱾ ᱩᱱ ᱡᱚᱦᱚᱜ ᱫᱚ ᱟᱞᱚᱢ ᱢᱮᱱᱟ ᱡᱮ ᱤᱧᱟᱹᱜ ᱠᱟᱛᱷᱟ ᱵᱟᱭ ᱫᱚᱦᱚᱭᱮᱜᱼᱟ ᱢᱮᱱᱛᱮ᱾ ᱤᱧᱟᱹᱜ ᱠᱟᱛᱷᱟ ᱦᱚᱸ ᱛᱮᱦᱮᱧ ᱵᱟᱢ ᱟᱸᱡᱚᱢᱮᱫ ᱫᱚ᱾ ᱤᱧᱟᱹᱜ ᱠᱟᱛᱷᱟ ᱢᱟ ᱵᱟᱝᱟ, ᱟᱹᱛᱩ ᱦᱚᱲᱟᱜ ᱠᱟᱛᱷᱟ ᱠᱟᱱᱟ ᱱᱚᱣᱟ ᱫᱚ᱾ ᱥᱟᱶᱛᱟ ᱥᱚᱢᱟᱡᱽ ᱨᱮᱭᱟᱜ ᱠᱟᱛᱷᱟ ᱠᱟᱱᱟ ᱱᱚᱣᱟ ᱫᱚ᱾ ᱠᱟᱱᱟ ᱪᱮ ᱵᱟᱝ ᱠᱟᱱᱟ? ᱛᱮᱬᱩ ᱱᱚᱜᱼᱚ ᱱᱚᱝᱠᱟᱱ ᱠᱟᱹᱴᱤᱡ ᱠᱟᱹᱴᱤᱡ ᱠᱟᱛᱷᱟ ᱛᱟᱵᱚ ᱮᱴᱟᱜ ᱥᱮᱫ ᱤᱫᱤᱜ ᱠᱟᱱᱟ᱾ ᱡᱟᱦᱟᱸ ᱥᱟᱢᱴᱟᱣ ᱠᱟᱛᱮ ᱦᱩᱱᱟᱹᱝ ᱛᱟᱦᱮᱱᱟ, ᱡᱟᱦᱟᱸ ᱟᱹᱛᱩ ᱵᱷᱤᱛᱨᱤ ᱨᱮ ᱛᱟᱦᱮᱱ ᱠᱟᱛᱷᱟ, ᱚᱱᱟ ᱮᱴᱟᱜ ᱥᱮᱫ ᱤᱫᱤᱜ ᱠᱟᱱᱟ᱾ ᱵᱷᱟᱸᱰᱟᱱ ᱠᱟᱛᱷᱟ ᱚᱱᱛᱮ ᱵᱟᱹᱧ ᱢᱮᱱᱟ, ᱢᱤᱫᱴᱮᱡ ᱠᱷᱟᱴᱚ ᱠᱷᱟᱴᱚ ᱵᱚ ᱢᱮᱱᱟ, ᱪᱷᱩᱛ ᱪᱷᱟᱹᱴᱭᱟᱹᱨ ᱠᱟᱛᱷᱟ ᱠᱚ᱾ ᱟᱵᱚ ᱥᱮᱫᱟᱭ ᱦᱟᱯᱲᱟᱢ ᱠᱚᱫᱚ 7 ᱢᱟᱦᱟ ᱵᱷᱤᱛᱨᱤ ᱨᱮᱜᱮ ᱠᱚ ᱪᱤᱠᱟᱹᱭᱮᱫ ᱠᱚ ᱛᱟᱦᱮᱸᱫ? ᱪᱷᱟᱹᱴᱭᱟᱹᱨᱮᱫ ᱠᱚ ᱛᱟᱦᱮᱸᱫ᱾ ᱪᱮ ᱵᱟᱝᱟ, ᱟᱯᱮ ᱠᱚ ᱱᱟᱦᱟᱜ ᱞᱟᱹᱭ ᱯᱮ, ᱱᱚᱛᱮ ᱚᱠᱟ ᱞᱮᱠᱟ ᱱᱟᱦᱟᱜ ᱚᱱᱟ ᱫᱚ ᱵᱟᱹᱧ ᱢᱮᱱᱟ, ᱠᱤᱱᱛᱩ ᱚᱱᱟ ᱛᱟᱦᱮᱸ ᱠᱟᱱᱟ ᱪᱮ ᱵᱟᱝᱟ? ᱤᱱᱟᱹ ᱨᱮᱜᱮ ᱛᱟᱦᱮᱸ ᱠᱟᱱᱟ᱾ ᱱᱚᱝᱠᱟ ᱠᱚ ᱞᱟᱹᱭᱟ, ᱚᱱᱮ ᱡᱟᱦᱟᱸ ᱱᱟᱹᱨ ᱠᱚ ᱜᱮᱫ ᱠᱟᱜ ᱫᱚ, ᱚᱱᱟ ᱧᱩᱨᱩᱜ ᱫᱚᱥᱟᱨᱚᱜ ᱠᱷᱟᱱ ᱜᱮ ᱪᱷᱟᱹᱴᱭᱟᱹᱨ ᱠᱚ ᱠᱟᱹᱢᱤ ᱠᱟᱱ ᱛᱟᱦᱮᱸᱫ᱾ ᱟᱨ ᱤᱱᱟᱹ ᱢᱤᱫ ᱦᱟᱴ ᱵᱷᱤᱛᱨᱤ ᱨᱮᱜᱮ ᱚᱱᱟ ᱱᱟᱹᱨ ᱫᱚ ᱧᱩᱨᱩᱜ ᱠᱟᱱ ᱛᱟᱦᱮᱸᱫ ᱟᱨ ᱪᱷᱟᱹᱴᱭᱟᱹᱨᱚᱜ ᱠᱟᱱ ᱛᱟᱦᱮᱸᱫ ᱠᱚ᱾ ᱠᱟᱱᱟ ᱪᱮ ᱵᱟᱝᱟ? ᱦᱳᱭ, ᱥᱚᱭᱚ ᱨᱩᱣᱟᱹᱲ ᱠᱚᱦᱚᱸ᱾ ᱟᱫᱚ ᱛᱮᱦᱮᱧ ᱫᱚ ᱚᱱᱟ ᱡᱩᱫᱤᱢ ᱧᱮᱞᱟ, ᱟᱵᱚ ᱥᱟᱶᱛᱟ ᱛᱟᱞᱟ ᱨᱮᱜᱮ ᱵᱟ ᱟᱵᱚ ᱟᱹᱛᱩ ᱯᱟᱲᱟ ᱨᱮᱜᱮ, ᱚᱱᱟ ᱫᱚ ᱤᱱᱟᱹ ᱦᱤᱞᱳᱜ ᱛᱮᱫᱚ ᱵᱟᱭ ᱦᱩᱭᱩᱜ ᱠᱟᱱᱟ᱾ ᱪᱮᱫ ᱦᱩᱭᱩᱜ ᱠᱟᱱᱟ? ᱦᱟᱹᱱᱤᱭᱟᱜ ᱫᱚ 1 ᱪᱟᱸᱫᱚ ᱨᱮ ᱠᱷᱟᱱ, ᱦᱟᱹᱱᱤᱭᱟᱜ ᱫᱚ 2 ᱪᱟᱸᱫᱚ ᱨᱮ, ᱱᱟᱹᱭᱟᱜ ᱫᱚ 1 ᱥᱮᱨᱢᱟ ᱨᱮ᱾ ᱟᱨ ᱟᱞᱮ ᱢᱟ ᱥᱚᱦᱚᱨ ᱨᱮᱞᱮ ᱛᱟᱦᱮᱱᱟ, ᱵᱟᱨᱭᱟ ᱜᱟᱱ ᱞᱮ ᱜᱤᱫᱽᱨᱟᱹ ᱟᱯᱟᱛ ᱮᱱ ᱠᱷᱟᱱ ᱛᱟᱭᱚᱢ ᱢᱤᱫ ᱫᱷᱟᱣ ᱛᱮ ᱟᱹᱜᱩ ᱠᱟᱛᱮ ᱢᱟ ᱵᱷᱟᱹᱭ ᱢᱚᱬᱮ ᱦᱚᱲ ᱱᱩᱠᱩ ᱵᱚ ᱪᱷᱟᱹᱴᱭᱟᱹᱨ ᱧᱚᱜ ᱠᱟᱠᱚᱣᱟ᱾ ᱚᱱᱠᱟ ᱦᱩᱭᱩᱜ ᱠᱟᱱᱟ ᱪᱮ ᱵᱟᱝ? ᱮᱲᱮ ᱠᱟᱛᱷᱟ ᱯᱟᱪᱷᱮᱧ ᱢᱮᱱᱮᱜᱼᱟ? ᱮᱱᱠᱷᱟᱱ ᱱᱚᱰᱮ ᱜᱮ ᱴᱷᱤᱠᱟᱹᱭ ᱯᱮ, ᱚᱠᱟᱨᱮ ᱪᱚ ᱚᱠᱟᱨᱮ ᱥᱟᱶᱛᱟ ᱨᱮᱭᱟᱜ ᱟᱹᱨᱤ ᱟᱵᱚ ᱵᱚ ᱞᱮᱵᱮᱫ ᱞᱚᱴᱚᱢ ᱟᱠᱟᱜᱼᱟ, ᱵᱟᱝᱠᱷᱟᱱ ᱵᱚ ᱮᱨᱮᱲ ᱵᱟᱹᱜᱤ ᱟᱠᱟᱣᱟᱫᱼᱟ᱾ ᱠᱟᱱᱟ ᱪᱮ ᱵᱟᱝᱟ? ᱤᱠᱷᱟᱹᱱ ᱡᱟᱦᱟᱸᱭ ᱮᱴᱟᱜ ᱡᱟᱹᱛᱤ ᱠᱚᱵᱚ ᱧᱮᱞᱮᱫ ᱠᱚᱫᱚ ᱠᱮᱴᱮᱡ ᱟᱠᱟᱱ ᱫᱚᱠᱚ, ᱵᱟ ᱮᱴᱟᱜ ᱫᱷᱚᱨᱚᱢ ᱨᱤᱱ ᱦᱚᱲ ᱵᱚ ᱧᱮᱞ ᱠᱚᱣᱟ, ᱢᱮᱱᱫᱚ ᱠᱷᱨᱤᱥᱴᱟᱱ ᱦᱩᱭᱮᱱ, ᱦᱤᱱᱫᱩ ᱦᱩᱭᱮᱱ, ᱵᱟ ᱢᱩᱥᱞᱤᱢ ᱠᱚ ᱦᱩᱭᱮᱱ, ᱩᱱᱠᱩᱣᱟᱜ ᱫᱚ ᱱᱚᱝᱠᱟ ᱥᱚᱢᱟᱡᱽ ᱵᱟᱹᱱᱩᱜ ᱟᱱᱟ, ᱩᱱᱠᱩᱣᱟᱜ ᱫᱚ ᱱᱚᱝᱠᱟ ᱢᱚᱬᱮ ᱢᱟᱯᱟᱹᱡᱷᱤ ᱵᱟᱹᱱᱩᱜ ᱠᱚᱣᱟ᱾ ᱮᱱᱛᱮ ᱨᱮᱦᱚᱸ ᱟᱠᱚᱣᱟᱜ ᱡᱟᱦᱟᱸ ᱡᱟᱦᱟᱸ ᱞᱮᱠ ᱢᱮᱱᱟᱜᱼᱟ, ᱡᱟᱦᱟᱸ ᱡᱟᱦᱟᱸ ᱠᱟᱹᱢᱤ ᱢᱮᱱᱟᱜᱼᱟ, ᱤᱱᱟᱹ ᱦᱤᱞᱳᱜ ᱜᱮᱠᱚ ᱠᱟᱹᱢᱤᱭᱟ᱾ ᱮᱲᱮ ᱠᱟᱛᱷᱟᱧ ᱢᱮᱱᱮᱫᱼᱟ ᱯᱟᱪᱷᱮ? 21 ᱫᱤᱱ ᱨᱮᱫᱚ ᱠᱚ 21ᱟᱜ ᱜᱮᱭᱟ᱾ ᱚᱸᱰᱮ ᱫᱚ ᱢᱚᱬᱮ ᱦᱚᱲᱟᱜ ᱫᱚ ᱞᱟᱹᱠᱛᱤ ᱫᱚ᱾ ᱤᱠᱷᱟᱹᱱ ᱟᱵᱚᱣᱟᱜ ᱫᱚ ᱥᱟᱶᱛᱟ ᱢᱤᱫᱴᱟᱝ ᱢᱚᱬᱮ ᱦᱚᱲ ᱟᱱᱛᱮ ᱩᱱᱟᱹᱜ ᱠᱮᱴᱮᱡ ᱢᱮᱱᱟᱜ, ᱟᱵᱚ ᱢᱮᱱᱟ᱾ ᱟᱫᱚᱧ ᱢᱮᱛᱟ ᱠᱚᱣᱟ, ᱢᱮᱱᱟᱜ ᱢᱟ ᱢᱮᱱᱟᱜ ᱜᱮ, ᱰᱷᱤᱸᱜᱚᱞ ᱥᱚᱸᱜᱚᱞ ᱜᱮ ᱢᱮᱱᱟᱜᱼᱟ᱾ ᱠᱟᱱᱟ ᱪᱮ ᱵᱟᱝᱟ, ᱢᱟᱥᱮ ᱞᱟᱹᱭ ᱯᱮ? ᱛᱤᱥ ᱟᱫᱚ ᱵᱚ ᱠᱮᱴᱮᱡᱟ? ᱦᱩᱭ ᱫᱟᱲᱮᱭᱟᱜᱼᱟ ᱯᱟᱹᱦᱤᱞ ᱚᱞ ᱯᱟᱲᱦᱟᱣ ᱵᱟᱵᱚ ᱪᱮᱫ ᱞᱮᱫ ᱛᱟᱦᱮᱸᱫ, ᱦᱩᱭ ᱫᱟᱲᱮᱭᱟᱜᱼᱟ ᱯᱟᱹᱦᱤᱞ ᱡᱚᱢ ᱧᱩ ᱛᱮ ᱟᱱᱟᱴ ᱛᱟᱦᱮᱸ ᱠᱟᱱᱟ᱾ ᱛᱮᱦᱮᱧ ᱫᱚ ᱯᱟᱞᱮ ᱱᱟᱥᱮ ᱪᱷᱚᱲᱮ ᱫᱚ ᱢᱮᱫ ᱦᱚᱸ ᱢᱟᱨᱥᱟᱞ ᱧᱚᱜ ᱟᱠᱟᱱ ᱜᱮᱭᱟ᱾ ᱟᱵᱚᱣᱟᱜ ᱛᱮ ᱵᱟᱵᱚ ᱪᱮᱫ ᱟᱠᱟᱫ ᱨᱮᱦᱚᱸ ᱮᱴᱟᱜ ᱮᱴᱟᱜ ᱪᱤᱠᱤ ᱠᱚᱛᱮ ᱵᱚ ᱚᱞ ᱯᱟᱲᱦᱟᱣ ᱟᱠᱟᱱᱟ ᱡᱚᱛᱚ ᱟᱹᱛᱩ ᱨᱮᱜᱮ᱾ ᱟᱨ ᱡᱚᱢ ᱧᱩ ᱦᱚᱸ ᱯᱟᱞᱮ ᱥᱮᱫᱟᱭ ᱞᱮᱠᱟ ᱫᱚ ᱨᱮᱸᱜᱮᱡ ᱫᱚ ᱵᱟᱹᱱᱩᱜ ᱵᱚᱱᱟ, ᱡᱚᱛᱚ ᱦᱚᱲ ᱜᱮ ᱡᱚᱢ ᱫᱚᱵᱚ ᱯᱩᱨᱩᱱᱚᱜ ᱠᱟᱱᱟ᱾ ᱟᱨ ᱚᱱᱟ ᱠᱟᱹᱢᱤ ᱠᱚ ᱟᱵᱚ ᱫᱟᱲᱮᱭᱟᱜ ᱞᱟᱹᱜᱤᱫ ᱛᱮ ᱦᱟᱯᱲᱟᱢ ᱠᱚ ᱩᱱᱟᱹᱜ ᱴᱷᱤᱠ ᱨᱟᱭ ᱠᱚ ᱵᱮᱱᱟᱣ ᱦᱚᱴᱚ ᱞᱟᱜᱼᱟ, ᱢᱟᱱᱮ ᱫᱟᱹᱞ ᱫᱟᱠᱟ ᱛᱮ ᱠᱟᱹᱢᱤ ᱦᱩᱭᱩᱜᱼᱟ᱾ ᱪᱮᱫ ᱤᱧ ᱢᱮᱱᱮᱜᱼᱟ? ᱫᱟᱹᱞ ᱫᱟᱠᱟ ᱛᱮ ᱠᱟᱹᱢᱤ ᱦᱩᱭᱩᱜᱼᱟ᱾ ᱡᱟᱦᱟᱸᱭ ᱢᱚᱬᱮ ᱦᱚᱲ ᱠᱚ ᱡᱟᱣᱨᱟ ᱠᱚᱜᱼᱟ, ᱡᱟᱦᱟᱸ ᱱᱟᱹᱯᱤᱛ ᱨᱤᱱ ᱥᱟᱥᱟᱝ ᱠᱚᱴᱮᱡ ᱠᱤᱱ ᱪᱮ ᱦᱚᱭᱚ ᱨᱩᱣᱟᱹᱲ ᱠᱤᱱ ᱪᱮ ᱵᱟᱠᱷᱟᱱ ᱡᱟᱦᱟᱸ ᱜᱮ ᱱᱟᱦᱟᱜ ᱢᱚᱬᱮ ᱦᱚᱲ ᱢᱟᱹᱡᱷᱤ ᱠᱚ ᱫᱩᱲᱩᱵ ᱠᱚᱜᱼᱟ, ᱫᱟᱹᱞ ᱫᱟᱠᱟ ᱛᱮᱠᱚ ᱠᱟᱹᱢᱤᱭᱟ᱾ ᱠᱟᱹᱢᱤ ᱞᱮᱜᱼᱟ ᱪᱮ ᱠᱚ ᱵᱟᱝᱟ? ᱛᱮᱦᱮᱧ ᱫᱚ ᱪᱮᱫ ᱠᱷᱟᱹᱛᱤᱨ ᱱᱚᱣᱟ ᱱᱚᱝᱠᱟ ᱟᱠᱟᱱᱟ? ᱟᱨᱦᱚᱸ ᱚᱸᱰᱮ ᱵᱚ ᱥᱴᱚᱰᱤᱭᱟ᱾ ᱛᱮᱦᱮᱧ ᱫᱚᱵᱚ ᱧᱮᱞ ᱚᱪᱚᱜ ᱠᱟᱱᱟ᱾ ᱪᱮᱫ ᱞᱮᱠᱟ? ᱟᱞᱮ ᱫᱚ ᱱᱚᱝᱠᱟ ᱞᱮ ᱠᱚᱨᱟᱣᱟ, ᱢᱟᱱᱮ ᱯᱩᱨᱟᱹ ᱥᱴᱮᱱᱰ ᱟᱞᱮ᱾ ᱟᱞᱮ ᱨᱮᱱ ᱯᱮᱲᱟ ᱠᱚᱫᱚ ᱠᱚ ᱪᱟᱹᱠᱨᱤ ᱟᱠᱟᱫᱼᱟ, ᱩᱱᱠᱩ ᱵᱟᱠᱚ ᱥᱚᱢᱚᱭᱚᱜ ᱠᱟᱱᱟ᱾ ᱛᱤᱥ ᱱᱟᱦᱟᱜ ᱠᱚ ᱥᱚᱢᱚᱭᱚᱜᱼᱟ? ᱦᱟᱱᱟ ᱥᱤᱛᱩᱝ ᱫᱤᱱ ᱠᱚ ᱥᱚᱢᱚᱭᱚᱜᱼᱟ, ᱢᱟᱱᱮ ᱚᱱᱟ ᱪᱮᱫ ᱠᱚ ᱢᱮᱱᱟ, ᱥᱚᱢᱚᱨ ᱵᱷᱮᱠᱮᱥᱚᱱ ᱨᱮ ᱤᱝᱞᱤᱥ ᱛᱮᱠᱚ ᱢᱮᱱᱟ, ᱜᱤᱫᱽᱨᱟᱹ ᱯᱤᱫᱽᱨᱟᱹ ᱪᱷᱩᱴᱤ ᱠᱟᱛᱮ ᱠᱚ ᱦᱤᱡᱩᱜᱼᱟ᱾ ᱟᱨ ᱩᱱ ᱡᱚᱦᱚᱜ ᱵᱮᱥ ᱨᱚᱢ ᱡᱷᱚᱢ ᱟᱛᱮ ᱞᱮ ᱠᱩᱲᱟᱹᱣᱟ ᱟᱨ ᱞᱮ ᱪᱷᱟᱹᱴᱭᱟᱹᱨᱚᱜᱼᱟ᱾ ᱱᱚᱜᱼᱚ ᱱᱚᱣᱟ ᱜᱮ ᱥᱟᱶᱛᱟ ᱟᱵᱚᱭ ᱰᱟᱢᱟᱰᱳᱞ ᱠᱮᱫ ᱵᱚᱱᱟ᱾ ᱚᱱᱟ ᱧᱮᱞ ᱚᱪᱚᱜ ᱡᱟᱦᱟᱸ ᱵᱚ ᱢᱮᱱᱮᱫ ᱫᱚ, ᱡᱟᱦᱟᱸ ᱠᱟᱹᱢᱤ ᱦᱚᱛᱮᱫ ᱫᱚᱵᱚ ᱵᱟᱹᱜᱤᱭᱟᱫᱼᱟ, ᱪᱮᱫ ᱵᱚ ᱥᱟᱵ ᱫᱚᱦᱚ ᱠᱮᱜᱼᱟ? ᱧᱮᱞ ᱚᱪᱚᱜ ᱵᱚ ᱥᱟᱵ ᱫᱚᱦᱚ ᱠᱮᱜᱼᱟ᱾ ᱠᱟᱹᱢᱤ ᱫᱚ ᱪᱮᱫ ᱠᱟᱱᱟ? ᱦᱚᱭᱚ ᱨᱩᱣᱟᱹᱲ ᱦᱩᱱᱟᱹᱝ᱾ ᱟᱨ ᱚᱠᱚᱭ ᱠᱚ ᱠᱟᱹᱢᱤᱭᱟ? ᱢᱚᱬᱮ ᱦᱚᱲ ᱠᱚ ᱠᱟᱹᱢᱤᱭᱟ᱾ ᱦᱩᱭᱩᱜᱼᱟ ᱪᱮ ᱵᱟᱝᱟ ᱞᱟᱹᱭ ᱯᱮᱥᱮ? ᱤᱠᱷᱟᱹᱱ ᱚᱱᱟ ᱫᱚ ᱵᱟᱵᱚ ᱠᱟᱹᱢᱤ ᱞᱮᱜᱼᱟ᱾ ᱪᱮᱫ ᱵᱚ ᱠᱟᱹᱢᱤ ᱠᱮᱜᱼᱟ? ᱧᱮᱞ ᱚᱪᱚᱜ ᱵᱚ ᱠᱟᱹᱢᱤ ᱠᱮᱜᱼᱟ᱾ ᱦᱚᱭᱚ ᱨᱩᱣᱟᱹᱲ ᱫᱚ ᱦᱟᱯᱮ ᱮᱱᱛᱮᱫ ᱪᱮᱫ ᱠᱚ ᱛᱟᱭ, ᱚᱱᱟ ᱥᱟᱯᱟᱵ ᱠᱚ ᱪᱮ ᱠᱟᱹᱢᱤ ᱦᱚᱨᱟ ᱠᱚᱫᱚ, ᱤᱱᱟᱹᱜ ᱛᱮᱫᱚ ᱩᱱᱤ ᱡᱟᱦᱟᱸᱭ ᱦᱚᱭᱚ ᱦᱟᱲᱟᱢ, ᱩᱱᱤ ᱫᱚᱭ ᱵᱚᱸᱜᱟ ᱛᱟᱞᱟ ᱠᱚᱜᱼᱟ᱾ ᱱᱚᱝᱠᱟ ᱦᱚᱸ ᱟᱹᱰᱤᱜᱟᱱ ᱟᱹᱛᱩ ᱨᱮ ᱦᱩᱭ ᱟᱠᱟᱱᱟ ᱠᱚ ᱞᱟᱹᱭᱮᱜᱼᱟ᱾ ᱦᱮᱸ, ᱡᱩᱫᱤ 3-4 ᱥᱮᱨᱢᱟ ᱯᱚᱨᱮᱢ ᱤᱭᱟᱹᱭᱟ, ᱦᱚᱭᱚ ᱨᱩᱣᱟᱹᱲᱚᱜᱼᱟ, ᱮᱱᱠᱷᱟᱱ ᱫᱚ ᱦᱩᱭᱩᱜᱼᱟ ᱪᱮ ᱵᱟᱝ? ᱟᱫᱚ ᱟᱯᱮ ᱛᱮᱜᱮ ᱩᱭᱦᱟᱹᱨ ᱯᱮ, ᱥᱟᱹᱨᱤᱜᱮ ᱠᱤ ᱟᱵᱚ ᱥᱟᱶᱛᱟ ᱨᱮᱭᱟᱜ ᱡᱟᱦᱟᱸ ᱠᱟᱹᱢᱤ ᱠᱚ ᱛᱟᱱᱟ, ᱚᱱᱟ ᱴᱷᱤᱠ ᱥᱟᱺᱦᱤᱡ ᱵᱚ ᱫᱚᱦᱚ ᱟᱠᱟᱫ ᱟᱹᱛᱩ ᱫᱤᱥᱚᱢ ᱨᱮ? ᱟᱯᱮ ᱛᱮᱜᱮ ᱩᱭᱦᱟᱹᱨᱚᱜ ᱯᱮ, ᱤᱧ ᱫᱚ ᱵᱟᱹᱧ ᱢᱮᱱᱮᱜᱼᱟ᱾ ᱦᱮᱸ, ᱚᱠᱟᱨᱮ ᱪᱚ ᱚᱠᱟᱨᱮ ᱵᱚ ᱮᱨᱮᱲ ᱠᱟᱜᱼᱟ, ᱵᱟᱠᱷᱟᱱ ᱵᱚ ᱵᱟᱰᱟᱭ ᱠᱟᱛᱮ ᱱᱚᱣᱟ ᱫᱚᱵᱚ ᱞᱮᱵᱮᱫ ᱞᱟᱯᱴᱚᱢ ᱟᱠᱟᱫᱼᱟ᱾ ᱱᱚᱜᱼᱚ ᱱᱚᱣᱟ ᱡᱟᱦᱟᱸ ᱫᱮᱠᱷᱟᱣ ᱫᱚ ᱪᱮᱫ, ᱵᱟᱰᱟᱭ ᱠᱟᱛᱮ ᱵᱚ ᱞᱮᱵᱮᱫ ᱞᱚᱴᱚᱢ ᱟᱠᱟᱫᱼᱟ᱾ ᱟᱨ ᱡᱟᱦᱟᱸᱭ ᱠᱚᱣᱟᱜ ᱥᱟᱶᱛᱟ ᱵᱟᱹᱱᱩᱜ ᱟᱱᱟ, ᱩᱱᱠᱩ ᱨᱮᱱ ᱢᱟᱹᱡᱷᱤ ᱦᱚᱸ ᱵᱟᱹᱱᱩᱜ ᱠᱚᱣᱟ, ᱢᱚᱬᱮ ᱦᱚᱲ ᱦᱚᱸ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ, ᱤᱠᱷᱟᱹᱱ ᱩᱱᱠᱩ ᱫᱚ ᱴᱷᱤᱠ ᱤᱱᱟᱹ ᱫᱤᱱ ᱨᱮᱜᱮ ᱠᱚ ᱠᱚᱨᱟᱣᱟ᱾ ᱪᱮ ᱵᱟᱝᱟ? ᱵᱷᱟᱸᱰᱟᱱ ᱦᱚᱸ ᱚᱱᱠᱟ ᱜᱮ, 10 ᱫᱤᱱ ᱨᱮ, ᱢᱟᱱᱮ 10 ᱫᱤᱱ ᱨᱮᱠᱚ ᱵᱷᱟᱸᱰᱟᱱᱚᱜᱼᱟ᱾ ᱚᱠᱟ ᱫᱤᱱ ᱠᱚ ᱱᱮᱰᱟ ᱟᱠᱟᱫᱼᱟ, ᱚᱱᱟ ᱫᱤᱱ ᱜᱮᱠᱚ ᱤᱭᱟᱹᱭᱟ᱾ ᱮᱱᱠᱷᱟᱱ ᱚᱠᱟ ᱨᱮᱪᱚ ᱚᱠᱟᱨᱮ ᱛᱮᱦᱮᱧ ᱡᱚ ᱥᱮᱪᱮᱫ ᱡᱩᱜᱽ ᱨᱮ, ᱰᱤᱡᱤᱴᱟᱞ ᱡᱩᱜᱽ ᱨᱮ ᱟᱵᱚ ᱛᱮᱵᱚ ᱩᱭᱦᱟᱹᱨᱚᱜ ᱠᱟᱱ ᱠᱷᱟᱱ ᱵᱚ ᱵᱩᱡᱷᱟᱹᱣᱮᱫᱼᱟ ᱡᱮ ᱟᱞᱮ ᱚᱠᱟ ᱨᱮᱪᱚᱞᱮ, ᱟᱞᱮᱭᱟᱜ ᱫᱚᱞᱮ ᱦᱤᱲᱤᱧ ᱟᱠᱟᱫᱼᱟ᱾ ᱢᱮᱱᱟᱜ ᱜᱮᱭᱟ ᱟᱞᱮᱭᱟᱜ ᱦᱚᱸ, ᱪᱮ ᱵᱟᱹᱱᱩᱜ ᱟᱱ ᱛᱮᱵᱚ ᱦᱤᱲᱤᱧ ᱟᱠᱟᱫ ᱯᱮ ᱢᱮᱱᱮᱫᱼᱟ? ᱦᱮᱱᱟᱜ ᱜᱮᱭᱟ᱾ ᱪᱷᱩᱛ ᱦᱚᱸᱵᱚ ᱠᱟᱹᱢᱤ ᱠᱟᱱ ᱜᱮᱭᱟ, ᱪᱷᱟᱹᱴᱭᱟᱹᱨ ᱦᱚᱸᱵᱚ ᱠᱟᱹᱢᱤ ᱠᱟᱱ ᱜᱮᱭᱟ, ᱵᱷᱟᱸᱰᱟᱱ ᱦᱚᱸᱵᱚ ᱠᱟᱹᱢᱤ ᱠᱟᱱ ᱜᱮᱭᱟ, ᱵᱟᱯᱞᱟ ᱦᱚᱸᱵᱚ ᱠᱟᱹᱢᱤ ᱠᱟᱱ ᱜᱮᱭᱟ, ᱵᱚᱸᱜᱟ ᱵᱩᱨᱩ ᱦᱚᱸᱵᱚ ᱵᱚᱸᱜᱟ ᱠᱟᱱᱟ᱾ ᱚᱠᱟ ᱦᱚᱸ ᱵᱟᱵᱚ ᱮᱨᱮᱲ ᱟᱠᱟᱫᱼᱟ᱾ ᱤᱠᱷᱟᱹᱱ ᱡᱩᱛ ᱥᱟᱺᱦᱤᱡ, ᱴᱷᱤᱠ ᱥᱟᱺᱦᱤᱡ ᱫᱚ ᱵᱟᱝᱜᱮ᱾ ᱦᱟᱡᱟᱜ ᱵᱩᱡᱟᱹᱜ, ᱦᱤᱴᱟᱹᱝ ᱡᱟᱲᱟᱝ, ᱱᱚᱜᱼᱚ ᱱᱚᱝᱠᱟ ᱟᱠᱟᱱᱟ᱾ ᱚᱱᱟ ᱠᱷᱟᱹᱛᱤᱨ ᱛᱮ ᱛᱮᱦᱮᱧ ᱫᱚ ᱟᱹᱛᱩ ᱟᱹᱛᱩ ᱫᱩᱲᱩᱵ ᱫᱚ ᱯᱟᱲᱟᱜ ᱠᱟᱱᱟ᱾ ᱪᱮᱫ ᱠᱷᱟᱹᱛᱤᱨ ᱛᱮ ᱟᱹᱛᱩ ᱟᱹᱛᱩ ᱫᱩᱲᱩᱵ ᱯᱟᱲᱟᱜ ᱠᱟᱱᱟ? ᱚᱱᱮ ᱚᱱᱟ ᱠᱚ ᱡᱮᱢᱚᱱ ᱵᱚ ᱵᱟᱲᱟᱭ ᱢᱟ ᱡᱚᱛᱚ ᱦᱚᱲ, ᱡᱮ ᱱᱚᱜᱼᱚ ᱱᱚᱣᱟ ᱠᱚ ᱠᱟᱱᱟ ᱟᱞᱮᱭᱟᱜ ᱫᱚ, ᱱᱚᱜᱼᱚ ᱱᱚᱣᱟ ᱠᱚ ᱪᱮᱫ ᱞᱮᱠᱟ ᱞᱮ ᱥᱟᱵ ᱫᱚᱦᱚᱭᱟ᱾ ᱟᱨ ᱟᱵᱚ ᱱᱚᱝᱠᱟᱱ ᱡᱟᱹᱛᱤ ᱠᱟᱱᱟ ᱵᱚ, ᱟᱭᱳ ᱦᱚᱲ ᱠᱚ ᱛᱷᱤᱨᱩᱜ ᱯᱮ, ᱟᱵᱚ ᱫᱚ ᱠᱟᱴᱠᱚᱢ ᱡᱟᱹᱛᱤ ᱠᱟᱱᱟ ᱵᱚ᱾ ᱪᱮᱫ ᱞᱮᱠᱟ? ᱚᱰᱚᱠ ᱧᱚᱜᱚᱜ ᱟᱵᱚ ᱟᱨ ᱵᱚ ᱵᱚᱞᱚ ᱧᱚᱜᱚᱜᱼᱟ᱾ ᱵᱩᱡᱷᱟᱹᱣ ᱠᱮᱜᱼᱟ ᱯᱮ? ᱪᱮᱫᱟᱜ ᱤᱧ ᱢᱮᱱᱮᱜᱼᱟ ᱚᱱᱟ ᱯᱮ ᱵᱟᱲᱟᱭᱟ? ᱢᱤᱫᱴᱟᱹᱜ ᱟᱹᱛᱩ ᱨᱮ ᱡᱩᱫᱤ ᱴᱷᱤᱠ ᱥᱟᱺᱦᱤᱡ ᱦᱚᱸ ᱠᱟᱹᱢᱤ ᱞᱟᱹᱜᱤᱫ ᱠᱚ ᱩᱭᱦᱟᱹᱨᱮᱜᱼᱟ, ᱱᱚᱝᱠᱟ ᱜᱟᱞᱢᱟᱨᱟᱣ ᱵᱟᱲᱟ ᱠᱟᱛᱮ, ᱟᱫᱚ ᱯᱟᱹᱪᱷᱞᱟᱹ ᱥᱮᱫ ᱠᱚ ᱠᱚᱭᱚᱜᱟ᱾ ᱚᱱᱟ ᱦᱤᱡᱩᱜ ᱡᱚᱦᱚᱜ ᱠᱚ ᱧᱮᱞ ᱠᱚᱯᱮ ᱱᱟᱦᱟᱜ, ᱢᱤᱫᱴᱟᱹᱝ ᱟᱭᱳ ᱦᱚᱲᱮ ᱦᱤᱡᱩᱜ ᱠᱷᱟᱱ ᱢᱤᱫᱴᱟᱹᱝ ᱵᱟᱵᱟ ᱦᱚᱲ, "ᱦᱟᱯᱮ ᱦᱟᱹᱱᱠᱩ ᱵᱟᱠᱚ ᱦᱮᱡ ᱟᱠᱟᱱᱟ, ᱤᱧ ᱛᱟᱺᱜᱤ ᱧᱚᱜ ᱞᱮᱠᱚ ᱜᱮ", ᱢᱟᱱᱮ ᱯᱟᱹᱪᱷᱞᱟᱹ ᱥᱮᱫ ᱮ ᱠᱚᱭᱚᱜᱟ᱾ ᱚᱨᱛᱷᱟᱛ ᱢᱤᱫᱴᱟᱹᱝ ᱥᱟᱹᱜᱩᱱ ᱟᱠᱟᱱ ᱠᱟᱹᱢᱤ, ᱱᱟᱯᱟᱭ ᱠᱟᱹᱢᱤ ᱨᱮ ᱚᱰᱚᱠᱚᱜ ᱠᱟᱱᱟᱢ, ᱢᱟᱱᱮ ᱯᱟᱹᱪᱷᱞᱟᱹ ᱫᱚ ᱟᱞᱚᱢ ᱠᱚᱭᱚᱜ ᱨᱩᱣᱟᱹᱲᱟ᱾ ᱦᱟᱯᱲᱟᱢ ᱠᱚᱠᱚ ᱢᱮᱱᱟ, ᱡᱩᱫᱤ ᱢᱤᱫᱴᱟᱝ ᱱᱚᱜᱼᱚᱭ ᱱᱟᱦᱟᱜ ᱫᱩᱲᱩᱵ ᱪᱮ ᱵᱚᱸᱜᱟ ᱵᱩᱨᱩ ᱠᱟᱹᱢᱤ ᱵᱚ ᱪᱟᱞᱟᱜ ᱠᱟᱱᱟ, ᱯᱟᱹᱪᱷᱞᱟᱹᱢ ᱠᱚᱭᱚᱜ ᱨᱩᱣᱟᱹᱲ ᱠᱷᱟᱱ ᱚᱥᱟᱹᱜᱩᱱᱚᱜᱼᱟ ᱢᱮᱱᱛᱮ ᱠᱚ ᱢᱮᱱᱟ᱾ ᱤᱠᱷᱟᱹᱱ ᱟᱵᱚ ᱫᱚ ᱚᱱᱟ ᱯᱟᱹᱪᱷᱞᱟᱹ ᱠᱚᱭᱚᱜ ᱨᱩᱣᱟᱹᱲ ᱛᱟᱵᱚ ᱢᱮᱱᱟᱜ ᱜᱮᱭᱟ᱾ ᱢᱟᱱᱮ, ᱡᱮᱦᱮᱛᱩ ᱟᱹᱰᱤᱜᱟᱱ ᱠᱟᱛᱷᱟ ᱢᱮᱱᱟᱜᱼᱟ, ᱚᱱᱟ ᱠᱷᱟᱴᱚ ᱠᱷᱟᱴᱚ ᱜᱮ ᱱᱟᱦᱟᱜ ᱜᱟᱞᱢᱟᱨᱟᱣ ᱦᱩᱭᱩᱜ ᱠᱟᱱᱟ᱾ ᱟᱫᱚ ᱱᱤᱛᱚᱜ ᱵᱚ ᱦᱤᱡᱩᱜᱼᱟ, ᱟᱹᱛᱩ ᱫᱤᱥᱚᱢ ᱠᱟᱛᱷᱟᱧ ᱞᱟᱹᱭᱟᱫ ᱯᱮᱭᱟ, ᱚᱱᱮ ᱢᱚᱬᱮ ᱢᱟᱹᱯᱟᱹᱧᱡᱤ ᱛᱮ ᱤᱭᱟᱹᱜᱼᱟ, ᱢᱚᱬᱮ ᱢᱟᱹᱯᱟᱹᱧᱡᱤ ᱛᱮ ᱥᱟᱵ ᱫᱚᱦᱚ ᱟᱠᱟᱱᱟ᱾ ᱟᱨ ᱩᱱᱠᱩᱣᱟᱜ ᱫᱚ ᱪᱮᱫ ᱠᱟᱹᱢᱤ? ᱪᱷᱩᱛ ᱪᱷᱟᱹᱴᱭᱟᱹᱨ, ᱵᱟᱯᱞᱟ ᱵᱤᱦᱟ, ᱵᱷᱟᱸᱰᱟᱱ ᱠᱩᱰᱟᱹᱱ, ᱱᱤᱭᱟᱹ ᱜᱮ᱾ ᱥᱟᱶᱛᱮ ᱱᱚᱜᱼᱚᱭ ᱡᱟᱦᱟᱸ ᱵᱚᱸᱜᱟ ᱵᱩᱨᱩ ᱠᱟᱛᱷᱟ ᱛᱟᱵᱚ ᱢᱮᱱᱟᱜᱼᱟ, ᱱᱚᱣᱟ ᱵᱮᱲᱦᱟᱭ ᱛᱮᱜᱮ ᱟᱵᱚᱣᱟᱜ ᱫᱷᱚᱨᱚᱢ ᱫᱚ ᱛᱚᱞ ᱫᱚᱦᱚ ᱟᱠᱟᱱᱟ᱾ ᱟᱫᱚ ᱟᱵᱚ ᱛᱮᱦᱮᱧ ᱱᱟᱥᱮᱱᱟᱜ ᱤᱧ ᱠᱩᱞᱤ ᱯᱮᱭᱟ, ᱪᱮᱫᱟᱜ ᱤᱧ ᱫᱤᱥᱚᱢᱤᱧ ᱫᱟᱬᱟᱱ ᱠᱷᱟᱱ ᱚᱸᱰᱮᱧ ᱠᱩᱞᱤ ᱧᱚᱜ ᱠᱚᱜᱮᱭᱟ, ᱟᱵᱚ ᱱᱚᱣᱟ ᱴᱚᱴᱷᱟ ᱨᱮ ᱪᱮᱫ ᱵᱚ ᱞᱟᱹᱭᱩᱜ ᱠᱟᱱᱟ? ᱫᱷᱚᱨᱚᱢ ᱫᱚ ᱪᱮᱫ ᱵᱚ ᱞᱟᱹᱭᱮᱜᱼᱟ? ᱥᱟᱨᱱᱟ ᱫᱷᱚᱨᱚᱢ ᱵᱚ ᱞᱟᱹᱭᱮᱜᱼᱟ᱾ ᱴᱷᱤᱠ, ᱤᱧ ᱚᱱᱟ ᱟᱸᱡᱚᱢ ᱥᱟᱱᱟᱧᱟ, ᱵᱟᱲᱟᱭ ᱥᱟᱱᱟᱧᱟ, ᱟᱵᱚ ᱪᱮᱫ ᱵᱚ ᱞᱟᱹᱭᱮᱜᱼᱟ᱾ ᱟᱨ ᱢᱤᱢᱤᱫᱴᱟᱝ ᱴᱚᱴᱷᱟ ᱨᱮ ᱦᱟᱱᱟ ᱱᱟᱣᱟ ᱠᱚ ᱨᱟᱯᱟᱪᱟᱜ ᱠᱟᱱᱟ ᱛᱚ, ᱚᱱᱟᱛᱮ ᱚᱱᱟ ᱨᱟᱯᱟᱪᱟᱜ ᱫᱚ ᱟᱞᱚ ᱫᱚᱦᱚᱭ ᱢᱟ, ᱨᱟᱯᱟᱪᱟᱜ ᱫᱚ ᱟᱞᱚ ᱫᱚᱦᱚᱭ ᱢᱟ᱾ ᱟᱵᱚᱣᱟᱜ ᱫᱷᱚᱨᱚᱢ ᱨᱮᱭᱟᱜ ᱟᱹᱨᱤ ᱞᱮᱠᱟᱛᱮ, ᱟᱵᱚᱣᱟᱜ ᱡᱟᱦᱟᱸ ᱨᱚᱲ ᱞᱮᱠᱟᱛᱮ, ᱟᱵᱚ ᱵᱚᱸᱜᱟ ᱵᱩᱨᱩ ᱛᱟᱵᱚ ᱢᱮᱱᱟᱜᱼᱟ᱾ ᱡᱟᱦᱟᱸ ᱵᱚᱸᱜᱟ ᱵᱩᱨᱩ ᱛᱟᱵᱚ ᱢᱮᱱᱟᱜ ᱫᱚ, ᱟᱵᱚ ᱪᱮᱫᱟᱜ ᱵᱚ ᱵᱚᱸᱜᱟᱜᱼᱟ, ᱱᱚᱜᱼᱚ ᱱᱚᱣᱟ ᱠᱟᱛᱷᱟ ᱢᱟᱲᱟᱝ ᱠᱟᱹᱴᱤᱡ ᱵᱚ ᱪᱮᱫᱚᱜᱼᱟ, ᱛᱟᱭᱚᱢ ᱫᱚ ᱱᱟᱦᱟᱜ ᱚᱱᱛᱮ ᱵᱚ ᱪᱟᱞᱟᱣ ᱤᱫᱤᱜᱼᱟ᱾ ᱟᱵᱚ ᱫᱚ ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱥᱟᱪᱟᱨᱦᱮᱫ ᱢᱮᱱᱠᱷᱟᱱ ᱟᱵᱚᱨᱮᱱ ᱥᱟᱱᱛᱟᱲ ᱦᱚᱲ ᱵᱟᱠᱚ ᱵᱩᱡᱷᱟᱹᱣ ᱴᱷᱤᱠᱚᱜᱼᱟ, ᱯᱨᱚᱠᱨᱤᱛᱤ ᱢᱮᱱᱠᱷᱟᱱ ᱫᱚᱠᱚ ᱵᱩᱡᱷᱟᱹᱜᱼᱟ᱾ ᱡᱮᱦᱮᱛᱩ ᱩᱲᱤᱭᱟᱹ ᱜᱟᱫᱮᱞ ᱨᱮᱵᱚ ᱛᱟᱦᱮᱸ ᱠᱟᱱᱟ, ᱩᱲᱤᱥᱥᱟ ᱨᱮᱵᱚ ᱛᱟᱦᱮᱸ ᱠᱟᱱᱟ, ᱩᱲᱤᱭᱟᱹ ᱨᱚᱲ ᱛᱮᱵᱚ ᱦᱮᱣᱟ ᱟᱠᱟᱱᱟ, ᱯᱨᱚᱠᱨᱤᱛᱤ ᱢᱮᱱᱠᱷᱟᱱ ᱫᱚᱠᱚ ᱵᱩᱡᱷᱟᱹᱜᱼᱟ᱾ ᱟᱨ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱟᱵᱚ ᱫᱚ ᱢᱚᱱᱫᱤᱨ ᱪᱮ ᱢᱚᱥᱡᱤᱫ ᱪᱮ ᱜᱤᱨᱡᱟ ᱨᱮ ᱵᱚᱸᱜᱟᱜ ᱦᱚᱲ ᱫᱚᱵᱚ ᱵᱟᱝ ᱠᱟᱱᱟ᱾ ᱟᱵᱚ ᱫᱚ ᱢᱩᱨᱛᱤ ᱯᱩᱡᱟᱹ ᱠᱚᱫᱚ ᱵᱚ, ᱯᱨᱚᱠᱨᱤᱛᱤ ᱢᱮᱱᱠᱷᱟᱱ ᱫᱚ ᱟᱹᱰᱤ ᱦᱚᱲ ᱪᱮᱫ ᱠᱚ ᱢᱮᱱᱟ, ᱫᱷᱤᱨᱤ ᱟᱨ ᱫᱟᱨᱮ ᱨᱮ ᱵᱚᱸᱜᱟᱜ ᱦᱚᱲ ᱠᱚᱜᱮ ᱯᱨᱚᱠᱨᱤᱛᱤ ᱫᱚᱠᱚ ᱢᱮᱛᱟ ᱠᱚᱣᱟ᱾ ᱢᱮᱱᱠᱷᱟᱱ ᱯᱨᱚᱠᱨᱤᱛᱤ ᱢᱮᱱᱠᱷᱟᱱ ᱫᱚ ᱚᱱᱟ ᱫᱚ ᱵᱟᱝ ᱜᱮ᱾ ᱯᱨᱚᱠᱨᱤᱛᱤ ᱢᱮᱱᱠᱷᱟᱱ ᱫᱚ ᱟᱵᱚ ᱥᱟᱢᱟᱝ ᱨᱮ ᱡᱟᱦᱟᱸ ᱵᱚ ᱧᱮᱞ ᱧᱟᱢᱮᱫ ᱫᱚ, ᱡᱟᱦᱟᱸ ᱵᱚ ᱟᱸᱜᱚᱪᱮᱫ ᱫᱚ, ᱡᱟᱦᱟᱸ ᱵᱚ ᱵᱟᱰᱟᱭ ᱫᱟᱲᱮᱭᱟᱜ ᱠᱟᱱ ᱫᱚ, ᱚᱱᱟ ᱥᱟᱱᱟᱢᱟᱜ ᱜᱮ ᱯᱨᱚᱠᱨᱤᱛᱤ᱾ ᱱᱚᱣᱟ ᱥᱤᱛᱩᱝ ᱦᱚᱸ ᱯᱨᱚᱠᱨᱤᱛᱤ ᱠᱟᱱ ᱜᱮᱭᱟ, ᱦᱚᱭ ᱦᱚᱸ ᱯᱨᱚᱠᱨᱤᱛᱤ ᱠᱟᱱ ᱜᱮᱭᱟ, ᱫᱟᱜ ᱦᱚᱸ ᱯᱨᱚᱠᱨᱤᱛᱤ ᱠᱟᱱ ᱜᱮᱭᱟ᱾ ᱵᱩᱡᱷᱟᱹᱣᱮᱫᱼᱟ ᱛᱚᱯᱮ? ᱫᱷᱤᱨᱤ, ᱫᱟᱨᱮ, ᱱᱟᱹᱲᱤ ᱡᱟᱦᱟᱸ ᱵᱚ ᱧᱮᱞ ᱧᱟᱢᱮᱫᱼᱟ, ᱡᱟᱦᱟᱸ ᱵᱚ ᱟᱸᱜᱚᱪᱮᱫᱼᱟ, ᱱᱚᱜᱼᱚ ᱱᱚᱣᱟ ᱫᱚ ᱯᱨᱚᱠᱨᱤᱛᱤ ᱠᱟᱱᱟ᱾ ᱟᱨ ᱱᱚᱜᱼᱚ ᱱᱚᱣᱟ ᱜᱮ ᱥᱟᱱᱛᱟᱲ ᱛᱮᱫᱚ ᱠᱚ ᱢᱮᱛᱟᱜᱼᱟ ᱥᱟᱪᱟᱨᱦᱮᱫ᱾ ᱟᱨ ᱱᱚᱜᱼᱚ ᱱᱚᱣᱟ ᱥᱟᱪᱟᱨᱦᱮᱫ ᱵᱚᱸᱜᱟ ᱦᱚᱲ ᱠᱟᱱᱟ ᱵᱚ ᱟᱵᱚ ᱫᱚ᱾ ᱵᱩᱡᱷᱟᱹᱣ ᱠᱮᱜᱼᱟ ᱯᱮ ᱟᱹᱯᱩᱧ ᱠᱚ? ᱱᱚᱣᱟ ᱥᱟᱪᱟᱨᱦᱮᱫ ᱫᱚ ᱥᱮᱨᱢᱟ ᱨᱮ ᱟᱵᱚ ᱫᱚ 12 ᱪᱟᱸᱫᱚ ᱨᱮᱵᱚ ᱦᱟᱹᱴᱤᱧ ᱟᱠᱟᱜᱼᱟ᱾ ᱡᱚᱠᱷᱚᱱ 12 ᱪᱟᱸᱫᱚ ᱨᱮᱵᱚ ᱦᱟᱹᱴᱤᱧ ᱟᱠᱟᱜᱼᱟ, ᱟᱫᱚ ᱪᱟᱸᱫᱚ ᱯᱤᱪᱷᱤ ᱱᱚᱣᱟ ᱫᱷᱟᱹᱨᱛᱤ ᱟᱭᱳ ᱪᱮᱛᱟᱱ ᱨᱮ ᱚᱱᱟ ᱨᱩᱯ ᱨᱚᱝ ᱟᱡᱟᱜ ᱥᱟᱪᱟᱨᱦᱮᱫ ᱮ ᱟᱹᱨᱩ ᱯᱷᱮᱨᱟᱣᱟ, ᱵᱚᱫᱚᱞᱮᱜᱼᱟ᱾ ᱢᱟᱜᱽ ᱵᱚᱸᱜᱟ ᱡᱟᱦᱟᱸ ᱵᱚ ᱢᱮᱱᱮᱜᱼᱟ, ᱥᱟᱠᱟᱢ ᱠᱚ ᱧᱩᱨ ᱪᱟᱵᱟᱜᱼᱟ᱾ ᱵᱟᱦᱟ ᱵᱚᱸᱜᱟᱭᱮᱱ ᱠᱷᱟᱱ ᱫᱚ ᱥᱟᱜᱮᱱᱚᱜᱼᱟ, ᱵᱟᱦᱟᱜᱼᱟ᱾ ᱤᱱᱟᱹ ᱛᱟᱭᱚᱢ ᱫᱚ ᱱᱚᱣᱟ ᱦᱚᱭ, ᱥᱤᱛᱩᱝ, ᱫᱟᱜ ᱥᱟᱱᱟᱢᱟᱜ ᱞᱚᱞᱚᱜᱼᱟ᱾ ᱟᱥᱟᱲ ᱫᱤᱱ ᱫᱚ ᱵᱚᱰᱮ ᱜᱮ ᱛᱟᱦᱮᱱᱟ, ᱨᱟᱵᱟᱝ ᱫᱤᱱ ᱫᱚ ᱨᱮᱭᱟᱲ ᱜᱮ ᱛᱟᱦᱮᱱᱟ᱾ ᱱᱚᱜᱼᱚᱭ ᱡᱟᱦᱟᱸ ᱟᱹᱨᱩ ᱯᱷᱮᱨᱟᱣ ᱛᱮᱫ ᱫᱚ ᱚᱱᱟ ᱪᱟᱸᱫᱚ ᱯᱤᱪᱷᱤ ᱵᱚᱫᱚᱞᱚᱜᱼᱟ, ᱢᱮᱱᱫᱚ ᱱᱚᱣᱟ ᱯᱨᱚᱠᱨᱤᱛᱤ ᱫᱚᱭ ᱵᱚᱫᱚᱞᱚᱜᱼᱟ᱾ ᱟᱨ ᱪᱟᱸᱫᱚ ᱯᱤᱪᱷᱤ ᱡᱟᱦᱟᱸ ᱛᱤᱱᱨᱮ ᱯᱨᱚᱠᱨᱤᱛᱤ ᱵᱚᱫᱚᱞᱚᱜᱼᱟᱭ, ᱟᱫᱚ ᱟᱵᱚ ᱫᱚ ᱪᱟᱸᱫᱚ ᱜᱮᱵᱚ ᱵᱚᱸᱜᱟ ᱟᱭᱟ᱾ ᱟᱵᱚ ᱵᱚᱸᱜᱟ ᱯᱮ ᱧᱮᱞ ᱧᱟᱢ ᱟᱠᱟᱫ ᱛᱮ? ᱵᱚᱸᱜᱟ ᱚᱠᱚᱭ ᱠᱚᱯᱮ ᱧᱮᱞ ᱟᱠᱟᱫ ᱠᱚᱣᱟ? ᱵᱚᱸᱜᱟ ᱫᱚ ᱵᱟᱠᱚ ᱧᱮᱞᱚᱜᱼᱟ, ᱟᱹᱭᱠᱟᱹᱣ ᱟᱠᱚ, ᱵᱩᱡᱷᱟᱹᱣ ᱟᱠᱚ᱾ ᱦᱚᱭ ᱯᱮ ᱧᱮᱞ ᱧᱟᱢᱮᱜᱼᱟ? ᱦᱮᱸ? ᱥᱤᱛᱩᱝ ᱦᱚᱸᱯᱮ ᱧᱮᱞ ᱧᱟᱢᱮᱜᱼᱟ? ᱪᱟᱸᱫᱚ ᱜᱮ ᱱᱟᱦᱟᱜ ᱯᱮ ᱧᱮᱞ ᱧᱟᱢᱮ ᱠᱟᱱᱟ, ᱥᱤᱛᱩᱝ ᱦᱚᱸ ᱵᱟᱯᱮ ᱧᱮᱞ ᱧᱟᱢᱮᱜᱼᱟ᱾ ᱟᱹᱭᱠᱟᱹᱣ ᱠᱟᱱᱟ ᱵᱟᱝᱟ ᱩᱫᱽᱜᱟᱹᱨ ᱠᱟᱱᱟ ᱢᱮᱱᱛᱮ᱾ ᱟᱨ ᱮᱱᱟᱝ ᱨᱮᱜᱮᱧ ᱢᱮᱛᱟᱫ ᱯᱮᱭᱟ, ᱱᱩᱜᱼᱩ ᱱᱩᱠᱩ ᱜᱮ ᱵᱚᱸᱜᱟ ᱫᱚ, ᱥᱟᱪᱟᱨᱦᱮᱫ ᱵᱚ ᱵᱚᱸᱜᱟ ᱟᱜ ᱫᱚ ᱟᱹᱭᱠᱟᱹᱣᱜᱼᱟ᱾ ᱟᱨ ᱱᱚᱜᱼᱚ ᱱᱚᱣᱟ ᱜᱮᱵᱚ ᱵᱚᱸᱜᱟ ᱟᱜᱼᱟ ᱟᱵᱚ ᱫᱚ᱾ ᱵᱩᱡᱷᱟᱹᱣ ᱠᱮᱜᱼᱟ ᱯᱮ ᱪᱮᱫ ᱵᱚ ᱵᱚᱸᱜᱟ ᱟᱜᱼᱟ? ᱱᱚᱜᱼᱚᱭ ᱡᱟᱦᱟᱸ ᱯᱨᱚᱠᱨᱤᱛᱤ ᱵᱚ ᱵᱚᱸᱜᱟ ᱟᱜᱼᱟ᱾ ᱪᱟᱸᱫᱚ ᱯᱤᱪᱷᱤ ᱪᱮᱫᱟᱜ ᱵᱚ ᱵᱚᱸᱜᱟᱜᱼᱟ? ᱚᱱᱮ ᱡᱟᱦᱟᱸ ᱟᱹᱨᱩ ᱯᱷᱮᱨᱟᱜ ᱫᱚ, ᱩᱱ ᱡᱚᱦᱚᱜ ᱵᱚ ᱵᱚᱸᱜᱟᱜᱼᱟ᱾ ᱟᱨ ᱚᱱᱟᱜᱮ ᱛᱮᱦᱮᱧ ᱰᱟᱠᱛᱚᱨ ᱫᱚ ᱪᱮᱫ ᱮ ᱢᱮᱛᱟᱵᱚᱱ ᱠᱟᱱᱟ? ᱭᱟ, ᱵᱷᱟᱭᱨᱟᱞ ᱰᱤᱡᱤᱡᱽ ᱠᱟᱱᱟ, ᱨᱟᱱ ᱠᱟᱹᱴᱤᱡ ᱡᱚᱢ ᱧᱚᱜ ᱯᱮ᱾ ᱵᱷᱟᱭᱨᱟᱞ ᱰᱤᱡᱤᱡᱽ ᱪᱮᱫ? ᱥᱤᱡᱤᱱ ᱪᱮᱧᱡᱽ ᱮᱱ ᱠᱷᱟᱱ ᱫᱚ ᱵᱷᱟᱭᱨᱟᱞ ᱰᱤᱡᱤᱡᱽ ᱧᱟᱢ ᱜᱮᱭᱟ, ᱨᱟᱱ ᱮᱢ ᱡᱚᱢ ᱞᱮᱠᱷᱟᱱᱮᱢ ᱵᱮᱥᱚᱜᱼᱟ᱾ ᱤᱠᱷᱟᱹᱱ ᱟᱵᱚᱭᱤᱡ ᱦᱟᱯᱲᱟᱢ ᱫᱚ ᱚᱱᱟ ᱫᱚᱭ ᱵᱟᱰᱟᱭ ᱞᱮᱫ ᱛᱟᱦᱮᱸᱫ, ᱱᱚᱜᱼᱚᱭ ᱪᱟᱸᱫᱚᱭ ᱵᱚᱫᱚᱞᱚᱜ ᱠᱟᱱᱟ, ᱤᱧ ᱨᱤᱱ ᱡᱟᱦᱟᱸ ᱨᱟᱠᱟᱵ ᱟᱠᱟᱫ ᱠᱚᱣᱟᱧ ᱵᱟ ᱥᱤᱨᱡᱚᱱ ᱵᱚᱸᱜᱟ ᱠᱚ, ᱱᱩᱠᱩ ᱠᱚ ᱮᱢ ᱯᱩᱨᱩᱱ ᱠᱟᱛᱮᱧ ᱜᱚᱜ ᱠᱮᱴᱮᱡ ᱠᱟᱜᱼᱟ᱾ ᱪᱮᱫ ᱵᱚ ᱵᱟᱠᱷᱮᱬᱮᱜᱼᱟ? ᱟᱹᱛᱩ ᱨᱮ ᱢᱟᱲᱦᱟ ᱨᱮ ᱨᱳᱜᱟᱜ ᱵᱤᱜᱷᱤᱱᱟ ᱟᱞᱚᱢ ᱵᱚᱞᱚ ᱦᱚᱪᱚ, ᱥᱚᱲᱚ ᱦᱚᱪᱚ᱾ ᱱᱚᱜᱼᱚ ᱱᱚᱣᱟ ᱠᱷᱟᱹᱛᱤᱨ ᱛᱮᱵᱚ ᱵᱚᱸᱜᱟᱭᱮᱜᱼᱟ᱾ ᱵᱩᱡᱷᱟᱹᱣ ᱠᱮᱜᱼᱟ ᱯᱮ ᱪᱮᱫ ᱠᱷᱟᱹᱛᱤᱨ ᱵᱚ ᱵᱚᱸᱜᱟᱭᱮᱜᱼᱟ? ᱟᱨ ᱚᱱᱟ ᱡᱟᱦᱟᱸ ᱥᱟᱪᱟᱨᱦᱮᱫ, ᱡᱟᱦᱟᱸ ᱵᱚ ᱡᱚᱢᱮᱫ ᱫᱚ, ᱡᱟᱦᱟᱸ ᱵᱚ ᱢᱟᱱᱮ ᱥᱟᱦᱮᱫᱮᱫ ᱫᱚ, ᱡᱟᱦᱟᱸ ᱵᱚ ᱧᱩᱭᱮᱫ ᱫᱚ ᱫᱟᱜ ᱠᱚ, ᱱᱚᱣᱟ ᱫᱚ ᱟᱵᱚ ᱫᱚ ᱵᱟᱵᱚ ᱵᱮᱱᱟᱣ ᱟᱠᱟᱫᱼᱟ᱾ ᱚᱠᱚᱭ ᱵᱮᱱᱟᱣ ᱟᱠᱟᱫᱼᱟ? ᱩᱱᱤ ᱥᱤᱨᱡᱚᱱᱤᱭᱟᱹᱭ ᱵᱮᱱᱟᱣ ᱟᱠᱟᱫᱼᱟ, ᱩᱱᱤ ᱫᱷᱚᱨᱚᱢ ᱴᱷᱟᱹᱠᱩᱨᱮ ᱵᱮᱱᱟᱣ ᱟᱠᱟᱫᱼᱟ᱾ ᱩᱱᱤ ᱠᱩᱞᱤ ᱠᱟᱛᱮ ᱵᱟ ᱩᱱᱤ ᱯᱮᱨᱮᱡ ᱩᱢᱟᱹᱲ ᱠᱟᱛᱮ ᱟᱵᱚ ᱵᱚ ᱡᱚᱢᱟ ᱵᱚ ᱧᱩᱭᱟ᱾ ᱩᱫᱟᱦᱚᱨᱚᱱ ᱥᱚᱨᱩᱯ, ᱩᱱᱠᱩᱣᱟᱜ ᱢᱤᱫᱴᱮᱱ ᱩᱞ ᱫᱟᱨᱮ ᱢᱮᱱᱟᱜᱼᱟ, ᱤᱧ ᱡᱩᱫᱤᱧ ᱟᱹᱜᱩᱭᱟ, ᱟᱠᱚᱧ ᱠᱩᱞᱤ ᱠᱚᱣᱟ, "ᱩᱞ ᱡᱚᱡᱚᱢ ᱥᱟᱱᱟᱧ ᱠᱟᱱᱟ, ᱢᱤᱫᱴᱮᱡ ᱤᱧ ᱛᱤᱭᱳᱜᱟ᱾" ᱮᱱᱠᱷᱟᱱ ᱩᱱᱠᱩ ᱠᱚ ᱤᱢᱟᱹᱧᱟ, ᱵᱟᱠᱚ ᱞᱟᱜᱟᱭᱤᱧᱟ᱾ ᱮᱱᱠᱷᱟᱱ ᱡᱩᱫᱤ ᱠᱩᱢᱵᱽᱲᱩ ᱠᱟᱛᱮᱧ ᱛᱤᱭᱳᱜᱟ ᱵᱟᱝ ᱠᱩᱞᱤ ᱠᱟᱛᱮ, ᱞᱟᱜᱟᱭᱤᱧᱟ ᱠᱚ᱾ ᱞᱟᱜᱟᱭᱤᱧᱟ ᱪᱮ ᱠᱚ ᱵᱟᱝ? ᱟᱨ ᱵᱟᱝᱠᱷᱟᱱ ᱠᱚ ᱨᱚᱦᱮᱫ ᱤᱧᱟ᱾ ᱚᱱᱠᱟ ᱜᱮ ᱡᱚᱠᱷᱚᱱ ᱟᱵᱚ ᱵᱚ ᱢᱟᱹᱱᱢᱤ ᱠᱟᱱᱟ, ᱚᱱᱮ ᱡᱟᱦᱟᱸ ᱥᱟᱪᱟᱨᱦᱮᱫ ᱮ ᱵᱮᱱᱟᱣ ᱟᱠᱟᱫ ᱫᱚ ᱚᱠᱚᱭ? ᱫᱷᱚᱨᱢᱚ ᱥᱤᱨᱡᱚᱱᱤᱭᱟᱹ᱾ ᱩᱱᱤ ᱠᱩᱞᱤ ᱠᱟᱛᱮ, ᱩᱱᱤ ᱯᱮᱨᱮᱡ ᱩᱢᱟᱹᱲ ᱠᱟᱛᱮ ᱟᱵᱚ ᱵᱚ ᱡᱚᱢᱟ᱾ ᱚᱱᱟᱛᱮ ᱡᱟᱦᱮᱨ ᱠᱚᱨᱮ ᱵᱚᱸᱜᱟᱜ ᱡᱚᱦᱚᱜ ᱪᱮᱫ ᱵᱚ ᱢᱮᱱᱟ? ᱵᱚᱸᱜᱟ ᱠᱚᱫᱚ ᱵᱟᱹᱧ ᱧᱩᱛᱩᱢᱮᱫ ᱠᱚᱣᱟ, ᱚᱱᱮ ᱱᱟᱦᱟᱜ ᱟᱵᱚ ᱡᱟᱦᱟᱸ ᱫᱟᱲᱮ ᱠᱚ ᱥᱟᱢᱟᱝ ᱠᱟᱛᱮ, ᱱᱚᱜᱼᱚᱭ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ᱾ ᱤᱱᱟᱹ ᱛᱟᱭᱚᱢ ᱟᱞᱮ ᱦᱚᱸᱞᱮ ᱡᱚᱢᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭ ᱜᱟᱲᱦᱟᱣ ᱦᱚᱪᱚᱭ᱾ ᱪᱮᱫ ᱮᱢ ᱡᱚᱢ ᱠᱮᱜᱼᱟ, ᱪᱮᱫ ᱮᱢ ᱧᱩ ᱠᱮᱜᱼᱟ, ᱡᱟᱦᱟᱸ ᱱᱟᱦᱟᱜ ᱥᱤᱨᱡᱚᱱ ᱠᱷᱚᱱᱮᱢ ᱧᱟᱢ ᱫᱚ ᱚᱱᱟ ᱚᱠᱛᱚ ᱨᱮ, ᱚᱱᱟ ᱪᱟᱸᱫᱚ ᱨᱮ, ᱚᱱᱮ ᱚᱱᱟᱜᱮ ᱟᱵᱚ ᱫᱚᱵᱚ ᱵᱚᱸᱜᱟᱦᱟᱜ ᱠᱟᱱᱟ᱾ ᱟᱫᱚ ᱱᱚᱜᱼᱚ ᱱᱚᱣᱟ ᱠᱟᱛᱷᱟ ᱠᱚ ᱛᱮᱦᱮᱧ ᱟᱵᱚᱨᱮᱱ ᱡᱩᱣᱟᱹᱱ ᱠᱚ ᱵᱟ ᱠᱚᱲᱟ ᱠᱩᱲᱤ ᱠᱚ ᱵᱟᱝ ᱠᱚ ᱞᱟᱹᱭ ᱫᱟᱲᱮᱭᱟᱜ ᱠᱟᱱᱟ ᱩᱱᱠᱩ ᱪᱷᱟᱹᱛᱤᱠ ᱛᱟᱞᱟᱨᱮ, ᱪᱮᱫᱟᱜ ᱯᱮ ᱵᱚᱸᱜᱟᱜᱼᱟ ᱢᱮᱱᱛᱮ, ᱪᱤᱞᱤ ᱯᱮ ᱵᱚᱸᱜᱟ ᱟᱭᱟ ᱢᱮᱱᱛᱮ᱾ ᱵᱟᱲᱟᱭᱟ ᱛᱚᱵᱮ ᱛᱚᱭ ᱞᱟᱹᱭᱟ᱾ ᱛᱚ ᱞᱟᱹᱠᱛᱤ ᱢᱮᱱᱟᱜᱼᱟ ᱪᱮ ᱵᱟᱝᱟ ᱱᱚᱝᱠᱟᱱ ᱟᱠᱷᱲᱟ, ᱪᱮᱫᱚᱜ ᱟᱠᱷᱲᱟ? ᱢᱮᱱᱟᱜᱼᱟ᱾ ᱟᱫᱚ ᱡᱚᱠᱷᱚᱱ ᱟᱡᱟᱜ ᱵᱟᱭ ᱪᱮᱫ ᱠᱟᱜᱼᱟ, ᱮᱴᱟᱜ ᱦᱚᱲᱟᱜ ᱛᱮ ᱞᱚᱵᱷᱟᱜᱼᱟᱭ, ᱮᱱᱠᱷᱟᱱ ᱚᱱᱛᱮ ᱢᱚᱦᱰᱟᱜᱼᱟᱭ᱾ ᱟᱡᱟᱜ ᱢᱟ ᱵᱟᱭ ᱪᱮᱫ ᱞᱟᱜᱼᱟ, ᱵᱟᱭ ᱵᱟᱲᱟᱭ ᱟᱠᱟᱫᱼᱟ, ᱟᱡ ᱨᱤᱱ ᱦᱟᱯᱲᱟᱢ ᱦᱚᱸ ᱵᱟᱭ ᱞᱟᱹᱭ ᱟᱠᱟᱫᱮᱭᱟ᱾ ᱮᱱᱠᱷᱟᱱ ᱫᱚ ᱩᱱᱤ ᱫᱚ ᱪᱮᱫ ᱮ ᱪᱤᱠᱟᱹᱭᱟ? ᱚᱠᱟ ᱪᱚᱨᱚᱠᱮ ᱧᱮᱞᱟ, ᱢᱮᱱᱫᱚ ᱢᱩᱨᱛᱤ ᱠᱚᱫᱚ ᱟᱹᱰᱤ ᱱᱟᱯᱟᱭ ᱠᱚ ᱵᱮᱱᱟᱣ ᱠᱟᱠᱚᱣᱟ, ᱟᱨ ᱱᱚᱝᱠᱟ ᱠᱚ ᱰᱮᱠᱳᱨᱮᱴ ᱠᱟᱜᱼᱟ, ᱤᱭᱟᱹ ᱠᱟᱜᱼᱟ, ᱥᱟᱡᱟᱣ ᱥᱟᱯᱲᱟᱣ ᱠᱟᱜᱼᱟ, ᱮᱱᱠᱷᱟᱱ ᱚᱱᱛᱮ ᱢᱚᱦᱰᱟᱜᱼᱟᱭ᱾ ᱮᱱᱠᱷᱟᱱ ᱱᱤᱛᱚᱜ ᱨᱮᱱ ᱡᱩᱣᱟᱹᱱ ᱫᱚ ᱚᱠᱟ ᱥᱮᱫ ᱠᱚ ᱢᱚᱦᱰᱟᱭᱮᱱᱟ? ᱮᱴᱟᱜ ᱥᱮᱫ ᱠᱚ ᱢᱚᱦᱰᱟᱭᱮᱱᱟ᱾ ᱟᱯᱱᱟᱨᱟᱜ ᱡᱟᱦᱮᱨ ᱜᱟᱲ, ᱟᱯᱱᱟᱨᱟᱜ ᱟᱹᱛᱩ ᱫᱤᱥᱚᱢ ᱵᱟᱹᱜᱤ ᱠᱟᱛᱮ ᱮᱴᱟᱜ ᱦᱚᱲᱟᱜ ᱵᱚᱸᱜᱟ ᱵᱩᱨᱩ ᱨᱮᱠᱚ ᱥᱮᱞᱮᱫ ᱮᱱᱟ᱾ ᱟᱫᱚ ᱟᱵᱚ ᱱᱚᱝᱠᱟ ᱵᱚ ᱢᱮᱱᱟ, ᱵᱟᱝᱟ, ᱯᱷᱟᱨᱱᱟ ᱛᱮᱠᱚ ᱫᱚᱠᱚ ᱠᱷᱨᱤᱥᱴᱤᱭᱟᱱ ᱮᱱᱟ, ᱱᱚᱜᱼᱚ ᱱᱚᱝᱠᱟ ᱵᱚ ᱢᱮᱱᱮᱜᱼᱟ᱾ ᱤᱠᱷᱟᱹᱱ ᱵᱟᱵᱚ ᱵᱩᱡᱷᱟᱹᱣ ᱫᱟᱲᱮᱭᱟᱜ ᱠᱟᱱᱟ, ᱟᱵᱚᱨᱤᱱ ᱦᱚᱸ, ᱟᱵᱚᱨᱤᱱ ᱜᱟᱬᱟ ᱠᱚᱦᱚᱸ ᱠᱚ ᱮᱴᱟᱜ ᱫᱷᱚᱨᱚᱢ ᱥᱮᱫ ᱠᱚ ᱢᱚᱦᱰᱟ ᱟᱠᱟᱱᱟ ᱢᱮᱱᱛᱮ, ᱢᱮᱱᱫᱚ ᱢᱩᱨᱛᱤ ᱯᱩᱡᱟ ᱨᱮᱠᱚ ᱞᱟᱵᱟᱫᱷᱤᱭᱟᱹ ᱟᱠᱟᱱᱟ᱾ ᱚᱠᱟ ᱨᱮᱫᱚ ᱜᱚᱬᱮᱥ ᱯᱩᱡᱟ, ᱚᱠᱟ ᱨᱮᱫᱚ ᱥᱚᱨᱚᱥᱚᱛᱤ ᱯᱩᱡᱟ, ᱚᱠᱟ ᱨᱮᱫᱚ ᱵᱤᱥᱥᱚᱠᱚᱨᱢᱟ ᱨᱮᱠᱚ ᱞᱟᱵᱟᱫᱷᱤᱭᱟᱹ ᱟᱠᱟᱱᱟ᱾ ᱮᱲᱮᱧ ᱢᱮᱱᱮᱜᱼᱟ? ᱯᱩᱨᱟᱹ ᱡᱚᱛᱚ ᱟᱹᱛᱩ ᱨᱮ, ᱱᱚᱰᱮ ᱢᱮᱱᱛᱮ ᱱᱚᱣᱟ ᱮᱞᱟᱠᱟ ᱫᱚ ᱵᱟᱝᱟ, ᱯᱩᱨᱟᱹ ᱢᱟᱱᱮ ᱵᱷᱟᱨᱚᱛ ᱨᱮᱭᱟᱜ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ᱾ ᱛᱚ ᱱᱚᱜᱼᱚᱭ ᱡᱟᱦᱟᱸ ᱱᱚᱣᱟ ᱠᱟᱛᱷᱟ ᱠᱚ ᱪᱟᱨᱪᱟᱜ ᱠᱟᱱᱛᱮ, ᱱᱚᱜᱼᱚᱭ ᱰᱤᱡᱤᱴᱟᱞ ᱫᱩᱱᱤᱭᱟᱹ ᱨᱮ ᱥᱳᱥᱟᱞ ᱢᱤᱰᱤᱭᱟ ᱠᱚᱨᱮ ᱢᱟᱱᱮ ᱯᱟᱥᱱᱟᱜ ᱠᱟᱱ ᱠᱷᱟᱹᱛᱤᱨ ᱛᱮ ᱟᱹᱰᱤ ᱦᱚᱲ ᱠᱚ ᱥᱮᱪᱮᱫ ᱤᱫᱤᱭᱮᱱᱟ ᱟᱨ ᱠᱚ ᱵᱟᱹᱜᱤ ᱤᱫᱤᱭᱮᱜᱼᱟ᱾ ᱮᱦᱮ, ᱯᱟᱞᱮ ᱵᱟᱵᱚ ᱜᱟᱱᱮᱫ ᱜᱮᱭᱟ ᱠᱚ ᱢᱮᱱᱮᱜᱼᱟ᱾ ᱡᱟᱦᱟᱸᱭ ᱜᱮᱠᱚ ᱜᱟᱹᱰᱤ ᱟᱠᱟᱫ, ᱡᱟᱦᱟᱸᱭ ᱜᱮᱠᱚ ᱢᱚᱴᱚᱨ ᱥᱟᱭᱠᱮᱞ ᱟᱠᱟᱫ, ᱡᱚᱛᱚ ᱜᱮ ᱵᱤᱥᱥᱚᱠᱚᱨᱢᱟ ᱠᱚ ᱵᱚᱸᱜᱟᱭᱮᱜᱼᱟ᱾ ᱵᱚᱸᱜᱟᱭᱮᱜᱼᱟ ᱪᱮ ᱠᱚ ᱵᱟᱝᱟ? ᱵᱚᱸᱜᱟᱭᱮᱜᱼᱟ ᱠᱚ᱾ ᱮᱲᱮ ᱠᱟᱛᱷᱟ ᱫᱚ ᱵᱟᱵᱚ ᱢᱮᱱᱟ᱾ ᱟᱫᱚ ᱩᱱᱠᱩ ᱦᱚᱲ ᱜᱮ ᱠᱩᱞᱤ ᱠᱚᱢ, "ᱭᱟ, ᱱᱚᱣᱟ ᱵᱤᱥᱥᱚᱠᱚᱨᱢᱟ ᱵᱚᱸᱜᱟ ᱫᱚ ᱚᱠᱚᱭ ᱞᱟᱹᱭᱟᱫ ᱢᱮᱭᱟ? ᱟᱢ ᱵᱟᱵᱟ ᱠᱩᱞᱤᱭᱮᱢ ᱥᱮ, ᱟᱢ ᱵᱟᱵᱟ ᱫᱚᱭ ᱵᱚᱸᱜᱟᱜ ᱠᱟᱱ ᱛᱟᱦᱮᱸᱫ ᱪᱮ?" ᱫᱩ ᱵᱟᱝ ᱨᱮᱦᱚᱸᱭ ᱢᱮᱱᱟ, "ᱵᱟᱝ ᱜᱮ᱾" ᱡᱩᱫᱤ ᱵᱟᱝ ᱜᱮ ᱢᱮᱱᱮᱜᱼᱟᱭ, ᱮᱱᱠᱷᱟᱱ ᱫᱚ ᱚᱠᱟ ᱠᱷᱚᱱ ᱵᱚᱸᱜᱟ ᱫᱚᱭ ᱧᱟᱢ ᱠᱮᱫᱮᱭᱟ? ᱟᱡ ᱵᱟᱵᱟ ᱢᱟ ᱵᱟᱭ ᱵᱚᱸᱜᱟᱜ ᱠᱟᱱ ᱛᱟᱦᱮᱸᱫ ᱫᱚ, ᱟᱡ ᱜᱚᱲᱚᱢ ᱦᱟᱲᱟᱢ ᱢᱟ ᱵᱟᱭ ᱵᱚᱸᱜᱟᱜ ᱠᱟᱱ ᱛᱟᱦᱮᱸᱫ ᱫᱚ, ᱚᱠᱟ ᱠᱷᱚᱱᱮ ᱪᱮᱫ ᱮᱱᱟ? ᱫᱤᱠᱩ ᱠᱚ ᱧᱮᱞ ᱠᱟᱛᱮ᱾ ᱫᱤᱠᱩ ᱫᱚ ᱤᱠᱷᱟᱹᱱ ᱵᱟᱠᱚ ᱢᱮᱱ ᱟᱠᱟᱫᱮᱭᱟ ᱫᱚ ᱟᱢ ᱱᱩᱭ ᱵᱚᱸᱜᱟᱭᱮᱢ ᱢᱮᱱᱛᱮ᱾ ᱢᱮᱱ ᱟᱠᱟᱫᱮᱭᱟ ᱠᱚ? ᱚᱱᱮ ᱡᱟᱦᱟᱸ ᱞᱚᱵᱷᱟᱭᱮᱱ ᱫᱚᱭ, ᱚᱱᱮ ᱡᱟᱦᱟᱸ ᱪᱚᱨᱚᱠ ᱪᱤᱠᱟᱹᱲ ᱧᱮᱞᱛᱮ ᱞᱚᱵᱷᱟᱭᱮᱱ ᱫᱚᱭ, ᱟᱡ ᱵᱚᱸᱜᱟᱭ ᱪᱷᱩᱴᱟᱹᱣ ᱮᱱᱟ᱾ ᱟᱫᱚ ᱵᱟᱵᱚ ᱵᱟᱲᱟᱭ ᱫᱟᱲᱮᱭᱟᱫᱼᱟ, ᱩᱱᱠᱩ ᱦᱚᱸ ᱵᱟᱠᱚ ᱵᱟᱲᱟᱭ ᱫᱟᱲᱮᱭᱟᱫᱼᱟ, ᱟᱵᱚ ᱦᱚᱸ ᱵᱟᱵᱚ ᱵᱟᱲᱟᱭ ᱫᱟᱲᱮᱭᱟᱫᱼᱟ ᱡᱮ ᱮᱴᱟᱜ ᱫᱷᱚᱨᱚᱢ ᱵᱚᱸᱜᱟ, ᱜᱩᱨᱩ ᱜᱚᱢᱠᱮ ᱪᱮᱫ ᱮ ᱢᱮᱱ ᱟᱠᱟᱫ? ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱱᱚᱜᱼᱚ ᱱᱚᱣᱟ ᱵᱩᱦᱤ ᱛᱟᱞᱟ ᱨᱮᱜᱮ ᱚᱞ ᱦᱚᱴᱚ ᱟᱠᱟᱫᱼᱟ᱾ ᱟᱨ ᱱᱚᱣᱟ ᱯᱟᱹᱛᱭᱟᱹᱣ ᱞᱟᱹᱜᱤᱫ ᱛᱮᱫᱚ ᱱᱚᱣᱟ ᱟᱯᱮᱧ ᱞᱟᱹᱭ ᱦᱚᱴᱚ ᱟᱯᱮᱭᱟ᱾ ᱚᱱᱮ ᱡᱟᱦᱟᱸ ᱵᱷᱟᱨᱚᱛ ᱫᱤᱥᱚᱢ ᱨᱮ ᱛᱩᱨᱩᱭ ᱜᱚᱴᱟᱝ ᱥᱤᱠᱨᱤᱛᱤ ᱯᱨᱟᱯᱛᱚ ᱫᱷᱚᱨᱚᱢ ᱢᱮᱱᱟᱜ ᱫᱚ, ᱩᱱᱠᱩ ᱫᱚ ᱵᱟᱠᱚ ᱵᱚᱸᱜᱟ᱾ ᱢᱮᱱᱫᱚ ᱡᱟᱦᱟᱸᱭ ᱠᱚᱠᱚ ᱢᱩᱥᱞᱟᱹ ᱠᱟᱱᱟ, ᱩᱱᱠᱩ ᱫᱚ ᱜᱚᱬᱮᱥ ᱥᱚᱨᱚᱥᱚᱛᱤ ᱫᱚ ᱵᱟᱠᱚ ᱵᱚᱸᱜᱟ᱾ ᱡᱟᱦᱟᱸᱭ ᱠᱚᱠᱚ ᱠᱷᱨᱤᱥᱴᱤᱭᱟᱱ ᱟᱠᱟᱱᱟ, ᱩᱱᱠᱩ ᱫᱚ ᱵᱤᱥᱥᱚᱠᱚᱨᱢᱟ ᱫᱚ᱾ ᱤᱠᱷᱟᱹᱱ ᱟᱵᱚ ᱫᱚ ᱞᱮᱞᱦᱟ, ᱵᱟᱝ ᱫᱚ ᱚᱞ ᱛᱮᱵᱚ, ᱪᱮᱫ ᱵᱚ ᱢᱮᱱᱟ, ᱵᱷᱤᱥᱴᱤ ᱵᱚ ᱪᱮᱫ ᱮᱱ, ᱵᱟᱝ ᱫᱚ ᱚᱞ ᱛᱮᱵᱚ ᱚᱞ ᱠᱷᱚᱵᱟᱭᱮᱱ, ᱵᱟᱝ ᱫᱚᱵᱚ ᱢᱩᱨᱩᱠ ᱮᱱ᱾ ᱮᱱᱛᱮ ᱦᱚᱲ ᱫᱚ ᱚᱞ ᱛᱮᱫᱚ ᱠᱚ ᱥᱮᱪᱮᱫᱚᱜᱼᱟ, ᱟᱵᱚ ᱫᱚ ᱚᱞ ᱛᱮᱵᱚ ᱚᱞ ᱢᱩᱨᱩᱠᱚᱜᱼᱟ᱾ ᱪᱮ ᱵᱟᱝᱟ ᱢᱟᱥᱮ? ᱟᱵᱚ ᱧᱮᱞ ᱠᱚᱢᱟ, ᱢᱟᱨᱟᱝ ᱢᱟᱨᱟᱝ ᱯᱷᱮᱠᱴᱨᱤ ᱢᱮᱱᱟᱜᱼᱟ ᱠᱷᱨᱤᱥᱴᱤᱭᱟᱱ ᱠᱚᱣᱟᱜ᱾ ᱟᱢᱮᱨᱤᱠᱟ, ᱢᱟᱱᱮ ᱡᱟᱯᱟᱱ, ᱨᱩᱥᱤᱭᱟ ᱨᱤᱱ ᱦᱚᱲ ᱫᱚ ᱦᱟᱱᱮ ᱥᱚᱨᱚᱜᱽ ᱨᱮᱠᱚ ᱚᱲᱟᱜ ᱫᱩᱣᱟᱹᱨ ᱠᱮᱜᱼᱟ᱾ ᱩᱱᱠᱩ ᱠᱤ ᱵᱤᱱᱟᱹ, ᱢᱟᱱᱮ, ᱢᱤᱥᱛᱨᱤ ᱛᱮ ᱪᱮ ᱵᱤᱱᱟᱹ ᱠᱟᱹᱨᱠᱷᱟᱱᱟ ᱛᱮᱠᱚ ᱵᱮᱱᱟᱣ ᱟᱠᱟᱜᱼᱟ? ᱩᱱᱠᱩ ᱵᱤᱥᱥᱚᱠᱚᱨᱢᱟ ᱵᱟᱠᱚ ᱵᱚᱸᱜᱟᱭᱟ᱾ ᱟᱵᱚ ᱥᱩᱨ ᱠᱚᱨᱮ ᱱᱩᱠᱩ ᱡᱟᱦᱟᱸᱭ ᱴᱟᱭᱟᱨ ᱫᱚᱠᱟᱱ ᱟᱠᱟᱜᱼᱟ ᱠᱚ ᱢᱩᱥᱚᱞᱢᱟᱱ ᱠᱚ, ᱱᱩᱠᱩ ᱵᱤᱥᱥᱚᱠᱚᱨᱢᱟ ᱵᱟᱠᱚ᱾ ᱮᱱᱠᱷᱟᱱ ᱫᱚ ᱟᱢ ᱫᱚ ᱦᱚᱞᱟ ᱢᱟᱦᱫᱮᱨ ᱮᱢ ᱢᱤᱥᱛᱨᱤ ᱜᱚᱫ ᱮᱱᱟ, ᱠᱚᱨᱚᱱᱤ ᱢᱤᱫᱴᱮᱢ ᱥᱟᱵ ᱜᱚᱫ ᱠᱮᱜᱼᱟ, ᱭᱟ, ᱤᱧ ᱦᱚᱸ ᱵᱤᱥᱥᱚᱠᱚᱨᱢᱟᱧ ᱵᱚᱸᱜᱟ ᱞᱮᱜᱮᱢ ᱮᱦᱚᱵ ᱠᱮᱜᱼᱟ᱾ ᱦᱩᱭᱩᱜ ᱠᱟᱱᱟ ᱪᱮ ᱵᱟᱝᱟ? ᱟᱫᱚ ᱱᱚᱣᱟ ᱠᱚᱜᱮ ᱡᱚᱠᱷᱚᱱ ᱵᱟᱵᱚ ᱵᱩᱡᱷᱟᱹᱣ ᱫᱟᱲᱮᱭᱟᱜ ᱠᱟᱱᱟ, ᱚᱠᱚᱭ ᱦᱚᱸ ᱵᱟᱠᱚ ᱞᱟᱹᱭ ᱟᱵᱚ ᱠᱟᱱᱟ ᱡᱮ ᱚᱠᱟ ᱨᱮᱞᱮ ᱟᱫᱚᱜ ᱠᱟᱱᱟ ᱢᱮᱱᱛᱮ᱾ ᱟᱨ ᱵᱟᱠᱷᱟᱱ ᱩᱱᱤ ᱦᱤᱱᱫᱩ ᱜᱮ ᱫᱩᱥᱮ ᱱᱟᱜ ᱠᱷᱨᱤᱥᱴᱤᱭᱟᱱᱤᱡ ᱮ ᱵᱚᱸᱜᱟ, ᱪᱮ ᱵᱟᱠᱷᱟᱱ ᱩᱱᱤ ᱠᱷᱨᱤᱥᱴᱤᱭᱟᱱ ᱜᱮ ᱱᱟᱜ ᱫᱩᱥᱮ ᱱᱟᱜ ᱚᱸᱰᱮ ᱵᱚᱸᱜᱟ? ᱵᱟᱭ ᱵᱚᱸᱜᱟ᱾ ᱪᱤᱠᱟᱹᱛᱮ ᱵᱟᱭ ᱵᱟᱲᱟᱭᱟ? ᱵᱟᱲᱟᱭ ᱦᱚᱸ ᱪᱮᱫᱟᱜ ᱮ ᱵᱚᱸᱜᱟ? ᱦᱮᱸ? ᱛᱮᱬᱩ ᱱᱚᱜᱼᱚ ᱱᱚᱝᱠᱟᱱ ᱠᱟᱛᱷᱟ ᱠᱚ ᱮᱴᱟᱜ ᱦᱚᱲᱟᱜ ᱥᱚᱲᱚ ᱵᱚᱞᱚᱱ ᱠᱟᱱᱟ᱾ ᱟᱯᱱᱟᱨᱟᱜ ᱡᱚᱠᱷᱚᱱ ᱵᱟᱢ ᱪᱟᱨᱪᱟᱭᱟ, ᱵᱟᱢ ᱵᱟᱲᱟᱭᱟ, ᱮᱱᱠᱷᱟᱱ ᱫᱚ ᱮᱴᱟᱜ ᱦᱚᱲᱟᱜ ᱜᱮᱢ ᱥᱟᱵ ᱫᱚᱦᱚᱭᱟ᱾ ᱵᱚᱸᱜᱟ ᱵᱩᱨᱩ ᱠᱟᱛᱷᱟ ᱱᱚᱜᱼᱚ ᱱᱚᱝᱠᱟ᱾ ᱟᱨ ᱧᱮᱞ ᱯᱮ, ᱡᱟᱦᱟᱸ ᱛᱤᱱᱟᱹᱜ ᱱᱚᱜᱼᱚᱭ ᱱᱟᱦᱟᱜ ᱛᱟᱵᱚ 12 ᱪᱟᱸᱫᱚ ᱢᱮᱱᱟᱜ ᱫᱚᱧ ᱢᱮᱛᱟᱫ ᱵᱚᱱᱟ, 12 ᱪᱟᱸᱫᱚ ᱨᱮ 12 ᱫᱷᱟᱣ ᱵᱚ ᱵᱚᱸᱜᱟᱜ ᱫᱚ, ᱟᱵᱚᱣᱟᱜ ᱪᱟᱸᱫᱚ ᱞᱮᱠᱷᱟ, ᱤᱧ ᱫᱚ ᱦᱟᱸᱜ ᱟᱯᱮ ᱠᱚᱴᱷᱮᱱ ᱠᱷᱚᱱ ᱪᱮᱫᱚᱜ ᱦᱚᱲ ᱠᱟᱹᱱᱟᱹᱧ, ᱪᱮᱠᱟᱛᱮ ᱯᱩᱨᱩᱫᱷᱩᱞ ᱠᱚ, ᱢᱟᱹᱡᱷᱤ ᱠᱚ ᱢᱮᱱᱟᱜ ᱯᱮᱭᱟ ᱛᱟᱵᱚ ᱢᱚᱬᱮ ᱦᱚᱲ ᱠᱚ, ᱡᱮ ᱪᱟᱸᱫᱚ ᱞᱮᱠᱷᱟ ᱫᱚ ᱟᱵᱚ ᱫᱚ ᱚᱠᱟ ᱠᱷᱚᱱ ᱵᱚ ᱮᱦᱚᱵᱟ? ᱢᱩᱞᱩᱜ ᱠᱷᱚᱱ ᱪᱮ ᱠᱩᱱᱟᱹᱢᱤ ᱠᱷᱚᱱ ᱪᱮ ᱟᱢᱵᱟᱵᱟᱹᱥᱭᱟᱹ ᱠᱷᱚᱱ? ᱢᱩᱞᱩᱜ ᱠᱷᱚᱱ ᱜᱮ᱾ ᱟᱨ ᱯᱟᱞᱮ ᱱᱚᱜᱼᱚᱭ ᱥᱮᱨᱢᱟ ᱨᱮᱭᱟᱜ ᱪᱟᱸᱫᱚ ᱞᱮᱠᱷᱟ ᱮᱦᱚᱵ ᱦᱚᱸ ᱢᱟᱜᱽ ᱪᱟᱸᱫᱚ ᱠᱷᱚᱱ ᱜᱮᱵᱚ ᱮᱦᱚᱵᱟ᱾ ᱪᱮ ᱚᱠᱟ ᱠᱷᱚᱱ ᱯᱮ ᱮᱦᱚᱵᱮᱜᱼᱟ? ᱚᱠᱚᱭ ᱠᱚᱯᱮ ᱟᱸᱡᱚᱢ ᱟᱠᱟᱫ ᱠᱚᱣᱟ ᱯᱷᱟᱹᱜᱩᱱ ᱠᱷᱚᱱ ᱪᱮ ᱪᱟᱹᱛ ᱵᱟᱹᱭᱥᱟᱹᱠᱷ ᱠᱷᱚᱱ ᱮᱦᱚᱵ? ᱛᱤᱥ ᱠᱷᱚᱱ ᱯᱮ ᱮᱦᱚᱵᱟ? ᱢᱟᱜᱽ ᱵᱚᱸᱜᱟ ᱠᱷᱚᱱ ᱜᱮ᱾ ᱟᱫᱚ ᱛᱮᱦᱮᱧ ᱱᱚᱰᱮ ᱠᱟᱛᱷᱟ ᱦᱤᱡᱩᱜᱼᱟ, ᱱᱚᱣᱟ ᱱᱟᱦᱟᱜ ᱪᱮᱫ ᱨᱮᱵᱚ ᱟᱫ ᱟᱠᱟᱱᱟ, ᱚᱸᱰᱮᱧ ᱞᱟᱹᱭ ᱟᱵᱚ ᱠᱟᱱᱟ᱾ ᱟᱵᱚ ᱫᱚ ᱮᱴᱟᱜ ᱠᱚ ᱯᱟᱸᱡᱟ ᱠᱟᱛᱮ, ᱡᱟᱦᱟᱸᱭ ᱪᱷᱟᱹᱛᱤᱠ ᱠᱚ ᱯᱟᱸᱡᱟ ᱠᱟᱛᱮ, ᱡᱟᱦᱟᱸ ᱫᱤᱥᱚᱢ ᱨᱮ ᱢᱮᱱᱟᱜ ᱵᱚᱱᱟ, ᱟᱵᱚ ᱢᱚᱱᱮ ᱠᱚᱨᱚ ᱩᱲᱤᱥᱥᱟ ᱨᱮ ᱢᱮᱱᱟᱜ ᱵᱚᱱᱟ, ᱩᱲᱤᱭᱟᱹ ᱠᱚ ᱯᱟᱸᱡᱟ ᱠᱟᱛᱮ ᱵᱚ ᱪᱟᱞᱟᱣ ᱟᱠᱟᱜᱼᱟ᱾ ᱟᱨ ᱵᱟᱝᱠᱷᱟᱱ ᱡᱟᱦᱟᱸᱭ ᱜᱟᱹᱠᱷᱩᱲ ᱠᱚ ᱚᱱᱟ ᱠᱚ ᱧᱮᱞ ᱞᱟᱜᱼᱟ, ᱟᱵᱚᱨᱤᱱ ᱯᱩᱨᱩᱫᱷᱩᱞ ᱠᱚ ᱡᱟᱦᱟᱸ ᱠᱚ ᱧᱮᱞ ᱞᱟᱜᱼᱟ ᱠᱚ ᱴᱷᱮᱱ ᱠᱷᱚᱱ ᱱᱟᱦᱟᱜ, ᱛᱮᱦᱮᱧ ᱡᱟᱦᱟᱸ ᱞᱮᱠᱟ ᱱᱩᱠᱩ ᱠᱚ ᱪᱮᱫ ᱱᱟ ᱵᱤᱥᱥᱚᱠᱚᱨᱢᱟ ᱵᱚᱸᱜᱟ, ᱚᱱᱠᱟᱜᱮ ᱟᱦᱱᱟ ᱵᱚᱸᱜᱟ ᱦᱚᱸᱛᱚ ᱠᱚ ᱪᱮᱫ ᱞᱮᱱᱟ ᱟᱵᱚᱨᱤᱱ, ᱦᱮᱸ ᱪᱮ? ᱮᱱᱠᱷᱟᱱ ᱫᱚ ᱩᱱᱠᱩ ᱜᱟᱹᱠᱷᱩᱲ ᱠᱚᱜᱮ ᱟᱨ ᱩᱱᱠᱩ ᱜᱩᱨᱩ ᱠᱚᱜᱮ ᱛᱮᱦᱮᱧ ᱦᱚᱸ ᱡᱟᱦᱟᱸᱭ ᱠᱚ ᱫᱷᱚᱨᱚᱢ ᱜᱩᱨᱩ ᱠᱚ ᱞᱟᱹᱭᱩᱜᱼᱟ, ᱩᱱᱠᱩ ᱠᱚᱜᱮ ᱠᱚ ᱞᱟᱹᱞᱟᱹᱭ ᱠᱟᱱᱟ ᱡᱮ ᱵᱟᱝᱟ ᱥᱟᱠᱨᱟᱛ ᱵᱟᱥᱠᱮ ᱮᱱᱠᱷᱟᱱ ᱫᱚ ᱢᱟᱜᱽ ᱵᱚᱸᱜᱟ ᱵᱚᱞᱚᱭᱮᱱᱟ᱾ ᱱᱚᱣᱟ ᱠᱚ ᱞᱟᱹᱞᱟᱹᱭ ᱠᱟᱱᱟ ᱪᱮ ᱵᱟᱝᱟ? ᱟᱫᱚ ᱥᱟᱠᱨᱟᱛ ᱫᱚ ᱛᱤᱥ ᱠᱟᱱᱟ ᱟᱯᱮ ᱛᱮᱜᱮ ᱩᱭᱦᱟᱹᱨ ᱯᱮ᱾ ᱥᱟᱠᱨᱟᱛ ᱫᱚ ᱩᱲᱤᱭᱟᱹ ᱛᱮᱫᱚ ᱢᱤᱫ ᱯᱟᱥᱴᱟ ᱫᱚᱭ ᱛᱟᱦᱮᱱᱟ ᱯᱩᱥ, ᱟᱨ ᱢᱤᱫ ᱯᱟᱥᱴᱟ ᱫᱚᱭ ᱛᱟᱦᱮᱱᱟ ᱢᱟᱜᱽ᱾ ᱪᱷᱟᱹᱛᱤᱠ ᱫᱚ ᱠᱩᱱᱟᱹᱢᱤ ᱠᱷᱚᱱᱟᱜ ᱠᱩᱱᱟᱹᱢᱤ ᱠᱚ ᱞᱮᱠᱷᱟᱭᱟ ᱢᱤᱫ ᱪᱟᱸᱫᱚ᱾ ᱟᱵᱚ ᱫᱚ ᱢᱩᱞᱩᱜ ᱠᱷᱚᱱᱟᱜ ᱟᱢᱵᱟᱵᱟᱹᱥᱭᱟᱹ ᱵᱚ ᱞᱮᱠᱷᱟᱭᱟ ᱢᱤᱫ ᱪᱟᱸᱫᱚ᱾ ᱮᱱᱠᱷᱟᱱ ᱟᱠᱚ ᱥᱟᱞᱟᱜ ᱯᱚᱲᱛᱟᱜ ᱛᱮ ᱵᱟᱭ ᱯᱚᱲᱛᱟᱜ᱾ ᱮᱱᱠᱷᱟᱱ ᱩᱱᱤᱭᱟᱜ ᱡᱚᱠᱷᱚᱱ ᱠᱩᱱᱟᱹᱢᱤ ᱡᱚᱦᱚᱜ ᱛᱟᱭ ᱮᱦᱚᱵᱚᱜ ᱠᱟᱱᱟ, ᱮᱱᱠᱷᱟᱱ ᱟᱯᱱᱟᱨᱟᱜ ᱢᱟ ᱵᱟᱭ ᱥᱮᱴᱮᱨ ᱠᱚᱜ᱾ ᱥᱮᱴᱮᱨ ᱠᱚᱜ ᱛᱮ ᱟᱯᱱᱟᱨᱟᱜ ᱫᱚ ᱧᱤᱨ ᱞᱮᱱ ᱮᱱᱟᱝ ᱛᱮᱱᱟᱜ ᱢᱩᱞᱩᱜᱚᱜ ᱠᱟᱱᱟ᱾ ᱮᱱᱠᱷᱟᱱ ᱛᱟᱞᱟ ᱠᱷᱚᱱ ᱞᱮᱠᱷᱟ ᱠᱚ ᱮᱦᱚᱵ ᱠᱮᱜᱼᱟ᱾ ᱟᱨ ᱚᱱᱟ ᱠᱟᱛᱷᱟ ᱫᱷᱚᱨᱚᱢ ᱜᱩᱨᱩ ᱠᱚ ᱛᱮᱦᱮᱧ ᱦᱚᱸᱠᱚ ᱞᱟᱹᱞᱟᱹᱭ ᱠᱟᱱᱟ ᱡᱮ ᱵᱟᱝᱟ, ᱟᱵᱚ ᱫᱚ ᱥᱟᱠᱨᱟᱛ ᱵᱟᱥᱠᱮᱭᱮᱱ ᱠᱷᱟᱱ ᱫᱚ ᱢᱟᱜᱽ ᱵᱚᱸᱜᱟ ᱵᱚᱞᱚᱭᱮᱱᱟ᱾ ᱟᱨ ᱪᱮᱫ ᱫᱟᱹᱭᱠᱟᱹ ᱠᱚ ᱮᱢᱮᱜᱼᱟ? ᱵᱟᱝᱟ, ᱱᱟᱣᱟ ᱴᱩᱠᱩᱡ ᱨᱮᱵᱚ ᱫᱟᱜ ᱯᱤᱴᱷᱟᱹ ᱞᱮᱴᱚᱭᱮᱜᱼᱟ, ᱱᱟᱣᱟ ᱫᱚᱛᱚ ᱯᱮᱱᱴ ᱵᱚ ᱦᱚᱨᱚᱜᱮᱜᱼᱟ, ᱱᱟᱣᱟ ᱥᱮᱨᱢᱟᱭ ᱵᱚᱞᱚᱭᱮᱱᱟ᱾ ᱱᱟᱛᱮ ᱫᱚ ᱱᱟᱦᱟᱜ ᱟᱵᱚ ᱫᱚ ᱞᱮᱠᱷᱟ ᱫᱚᱵᱚ ᱮᱦᱚᱵᱮᱜᱼᱟ ᱢᱟᱜᱽ ᱠᱷᱚᱱᱟᱜ, ᱟᱵᱚ ᱨᱚᱲ ᱛᱮᱫᱚ᱾ ᱟᱨ ᱚᱱᱟ ᱢᱟᱜᱽ ᱫᱚ ᱚᱠᱟ ᱠᱷᱚᱱᱟᱜ ᱮᱦᱚᱵᱚᱜᱼᱟ? ᱢᱩᱞᱩᱜ ᱠᱷᱚᱱᱟᱜ ᱮᱱᱟᱝ ᱮᱦᱚᱵᱚᱜᱼᱟ᱾ ᱮᱱᱠᱷᱟᱱ ᱵᱚ ᱟᱯᱟᱫ ᱟᱠᱟᱱᱟ ᱪᱮ ᱵᱟᱝᱟ? ᱱᱚᱰᱮ ᱜᱮ ᱞᱟᱹᱭ ᱯᱮ, ᱪᱟᱸᱫᱚ ᱞᱮᱠᱷᱟ ᱨᱮᱜᱮ ᱟᱯᱟᱫ ᱟᱠᱟᱱᱟ ᱵᱚ᱾ ᱛᱮᱬᱩ ᱱᱚᱜᱼᱚ ᱱᱚᱣᱟ ᱠᱟᱛᱷᱟ ᱠᱚᱵᱚ ᱞᱟᱹᱭ ᱟᱠᱚ ᱠᱟᱱᱟ᱾ ᱟᱵᱚ ᱫᱚ ᱟᱢᱵᱟᱵᱟᱹᱥᱭᱟᱹ ᱛᱟᱭᱚᱢ ᱡᱟᱦᱟᱸᱭ ᱢᱩᱞᱩᱜ ᱮᱱ ᱠᱷᱟᱱ ᱪᱟᱸᱫᱚᱭ ᱮᱦᱚᱵ ᱮᱱᱟ᱾ ᱟᱨ ᱚᱠᱟ ᱪᱟᱸᱫᱚᱭ ᱮᱦᱚᱵ ᱮᱱᱟ, ᱚᱱᱟ ᱪᱟᱸᱫᱚᱭ ᱵᱚᱞᱚ ᱞᱮᱱ ᱮᱱᱟᱝ ᱚᱱᱟ ᱱᱮᱸᱰᱟ ᱜᱟᱱᱚᱜᱼᱟ, ᱵᱚᱸᱜᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱱᱚᱣᱟ ᱫᱚ ᱦᱟᱯᱲᱟᱢ ᱠᱚᱠᱚ ᱞᱟᱹᱭ ᱦᱚᱴᱚ ᱟᱠᱟᱫᱼᱟ, ᱵᱚᱸᱜᱟ ᱵᱩᱨᱩ ᱨᱮᱭᱟᱜ ᱥᱮᱨᱣᱟ ᱠᱟᱱᱟ᱾ ᱚᱠᱟ ᱪᱟᱸᱫᱚᱭ ᱵᱚᱞᱚᱱᱟ, ᱚᱱᱟ ᱪᱟᱸᱫᱚ ᱞᱟᱹᱜᱤᱫ ᱡᱟᱦᱟᱸ ᱵᱚᱸᱜᱟ ᱵᱩᱨᱩ ᱠᱟᱛᱷᱟ ᱥᱟᱯᱲᱟᱜᱼᱟ, ᱱᱮᱸᱰᱟ ᱜᱚᱸᱰᱟᱜᱼᱟ, ᱚᱱᱟ ᱪᱟᱸᱫᱚ ᱵᱚᱞᱚ ᱞᱮᱱ ᱮᱱᱟᱝ ᱱᱮᱸᱰᱟ ᱜᱟᱱᱚᱜᱼᱟ, ᱵᱚᱸᱜᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱮᱴᱟᱜ ᱫᱤᱱ ᱫᱚ ᱵᱟᱭ ᱜᱟᱱᱚᱜᱼᱟ᱾ ᱢᱮᱱᱢᱮ, ᱛᱮᱦᱮᱧᱟᱜ ᱫᱤᱱ ᱥᱚᱦᱨᱟᱭ ᱜᱟᱱᱚᱜ ᱛᱮ? ᱛᱮᱦᱮᱧ ᱡᱩᱫᱤ ᱥᱚᱦᱨᱟᱭᱮᱢ ᱥᱮᱨᱮᱧᱟ ᱱᱚᱣᱟ ᱟᱹᱛᱩ ᱛᱟᱞᱟᱨᱮ, ᱢᱚᱬᱮ ᱦᱚᱲ ᱠᱚ ᱥᱟᱥᱟᱵᱼᱟ᱾ ᱢᱮᱱᱟ ᱠᱚ ᱫᱷᱚᱨᱚᱢ ᱵᱟᱹᱲᱤᱡᱚᱜ ᱠᱟᱱᱟ, ᱞᱟᱹᱠᱛᱤ ᱯᱟᱲᱟᱣ ᱞᱮᱱᱠᱷᱟᱱ ᱵᱚᱸᱜᱟ ᱫᱷᱟᱨ ᱮᱢᱚᱜ ᱦᱩᱭᱩᱜᱼᱟ᱾ ᱱᱚᱝᱠᱟ ᱦᱚᱸ ᱟᱹᱛᱩ ᱛᱟᱞᱟ ᱠᱚᱨᱮ ᱠᱚ ᱡᱩᱫᱤ ᱠᱚ ᱥᱮᱨᱮᱧ ᱠᱷᱟᱱ ᱠᱚ ᱢᱮᱛᱟ ᱠᱚᱣᱟ᱾ ᱵᱟᱦᱨᱮ ᱠᱚᱨᱮ ᱫᱚ ᱚᱱᱟ ᱫᱚ ᱪᱚᱞᱟᱜᱼᱟ, ᱟᱹᱛᱩ ᱟᱠᱷᱲᱟ ᱨᱮᱫᱚ ᱢᱟᱱᱟ ᱜᱮᱭᱟ᱾ ᱪᱮᱫᱟᱜ ᱢᱟᱱᱟ ᱜᱮᱭᱟ? ᱡᱮ ᱛᱮᱦᱮᱧ ᱫᱚ ᱱᱚᱣᱟ ᱫᱚ ᱥᱚᱦᱨᱟᱭ ᱪᱟᱸᱫᱚ ᱫᱚᱭ ᱵᱟᱝ ᱠᱟᱱᱟ᱾ ᱵᱩᱡᱷᱟᱹᱣ ᱮᱱᱟ ᱛᱚ? ᱮᱱᱠᱷᱟᱱ ᱢᱟᱜᱽ ᱪᱟᱸᱫᱚᱭ ᱵᱚᱞᱚ ᱞᱮᱱ ᱮᱱᱟᱝ ᱢᱟᱜᱽ ᱵᱚ ᱱᱮᱸᱰᱟᱭᱟ ᱟᱨ ᱢᱟᱜᱽ ᱵᱚ ᱵᱚᱸᱜᱟᱭᱟ ᱟᱨ ᱮᱱᱮᱡ ᱥᱮᱨᱮᱧ ᱟᱵᱚ᱾ ᱪᱮᱫ ᱵᱚ ᱮᱱᱮᱡ ᱥᱮᱨᱮᱧᱟ? ᱰᱟᱦᱟᱨ ᱵᱚ ᱮᱱᱮᱡ ᱥᱮᱨᱮᱧᱟ᱾ ᱟᱵᱚᱣᱟᱜ ᱥᱮᱨᱣᱟ ᱨᱮ ᱢᱮᱱᱟᱜᱼᱟ, ᱪᱟᱸᱫᱚ ᱯᱤᱪᱷᱤ ᱵᱚᱸᱜᱟ ᱯᱤᱪᱷᱤ ᱛᱟ ᱮᱱᱮᱡ ᱥᱮᱨᱮᱧ ᱢᱮᱱᱟᱜᱼᱟ᱾ ᱟᱫᱚ ᱠᱚᱨᱮ ᱱᱚᱣᱟ ᱠᱚᱵᱚ ᱠᱟᱹᱢᱤ ᱠᱟᱱᱟ ᱪᱮ ᱵᱟᱝᱟ? ᱛᱮᱦᱮᱧ ᱫᱚ ᱱᱚᱜᱼᱚ ᱱᱚᱣᱟ ᱵᱚ ᱩᱭᱦᱟᱹᱨ ᱢᱟ ᱡᱮ ᱢᱟᱜᱽ ᱪᱟᱸᱫᱚ ᱫᱚ ᱟᱞᱮ ᱡᱩᱫᱤ ᱞᱮ ᱵᱚᱸᱜᱟᱜᱼᱟ, ᱢᱩᱞᱩᱜ 5 ᱢᱟᱦᱟ ᱨᱮ᱾ ᱢᱩᱞᱩᱜ ᱮᱱ ᱠᱷᱚᱱ ᱵᱚ ᱞᱮᱠᱷᱟ᱾ ᱟᱫᱚ ᱚᱱᱟ ᱢᱩᱞᱩᱜ 5 ᱢᱟᱦᱟ ᱪᱮᱫᱟᱜ ᱠᱚ ᱱᱮᱰᱟ ᱠᱮᱜᱼᱟ? ᱱᱚᱣᱟ ᱫᱚ ᱤᱧᱟᱹᱜ ᱢᱚᱪᱟ ᱨᱮᱭᱟᱜ ᱠᱟᱛᱷᱟ ᱫᱚ ᱵᱟᱝ ᱠᱟᱱᱟ ᱱᱟᱦᱟᱜ᱾ ᱱᱚᱣᱟ ᱫᱚ 1977 ᱨᱮ ᱵᱮᱛᱠᱩᱸᱫᱽᱨᱤ ᱰᱟᱹᱦᱤ ᱨᱮ ᱡᱟᱦᱟᱸ ᱠᱚ ᱞᱮᱠᱷᱟ ᱡᱚᱠᱷᱟ ᱠᱟᱛᱮ ᱠᱚ ᱱᱮᱰᱟ ᱴᱷᱟᱹᱣᱠᱟᱹ ᱦᱚᱴᱚ ᱟᱠᱟᱫ, ᱚᱱᱟ ᱠᱟᱛᱷᱟ ᱜᱮ ᱟᱹᱛᱩ ᱫᱤᱥᱚᱢ ᱨᱮ ᱞᱟᱹᱭ ᱦᱩᱭᱩᱜ ᱠᱟᱱᱟ᱾ ᱵᱟᱠᱷᱟᱱ ᱵᱚ ᱢᱮᱱᱟ ᱱᱟᱦᱟᱜ ᱟᱠᱚ ᱫᱤᱥᱚᱢ ᱨᱮᱭᱟᱜ ᱠᱟᱛᱷᱟ ᱵᱟᱠᱷᱟᱱ ᱟᱵᱚ ᱫᱤᱥᱚᱢ ᱨᱮ ᱞᱟᱹᱞᱟᱹᱭ ᱠᱟᱱᱟ, ᱚᱱᱟ ᱫᱚ ᱵᱟᱝᱟ᱾ ᱵᱷᱟᱨᱚᱛ ᱡᱟᱠᱟᱛ ᱨᱮᱱ ᱥᱟᱱᱛᱟᱲ ᱠᱚ ᱫᱟᱬᱟᱱ ᱞᱮᱱ ᱛᱟᱦᱮᱸᱫ, ᱚᱱᱟ ᱤᱧ ᱦᱚᱸ ᱵᱮᱛᱠᱩᱸᱫᱽᱨᱤ ᱰᱟᱹᱦᱤ ᱫᱚ ᱵᱟᱹᱧ ᱧᱮᱞ ᱟᱠᱟᱫᱼᱟ, ᱪᱮ ᱚᱱᱟ ᱫᱩᱲᱩᱵ ᱨᱮᱦᱚᱸ ᱵᱟᱹᱧ ᱛᱟᱦᱮᱸ ᱠᱟᱱᱟ᱾ ᱡᱚᱠᱷᱚᱱ ᱚᱱᱟ ᱚᱞ ᱛᱚᱞ ᱛᱮ ᱢᱮᱱᱟᱜᱼᱟ ᱟᱨ ᱚᱱᱟ ᱯᱟᱲᱦᱟᱣ ᱠᱟᱛᱮ ᱤᱧ ᱫᱤᱥᱚᱢ ᱦᱚᱲ ᱛᱟᱞᱟᱨᱤᱧ ᱞᱟᱹᱭᱟ᱾ ᱠᱟᱛᱷᱟ ᱯᱮ ᱵᱩᱡᱷᱟᱹᱣ ᱠᱮᱜᱼᱟ? ᱚᱱᱮ ᱡᱟᱦᱟᱸ ᱢᱩᱞᱩᱜ 5 ᱢᱟᱦᱟ ᱪᱮᱫᱟᱜ ᱠᱚ ᱱᱮᱰᱟ ᱠᱮᱜᱼᱟ, ᱚᱱᱟ ᱢᱟᱲᱟᱝ ᱵᱚ ᱵᱟᱲᱟᱭᱟ᱾ ᱟᱹᱰᱤ ᱟᱢᱫᱟ ᱯᱟᱨᱟᱵᱽ ᱜᱮ ᱟᱵᱚᱣᱟᱜ ᱫᱚ ᱢᱩᱞᱩᱜ 5 ᱢᱟᱦᱟ ᱠᱚ ᱱᱮᱰᱟ ᱟᱠᱟᱫ, ᱚᱱᱟ ᱦᱟᱸᱜ ᱛᱟᱭᱚᱢ ᱛᱤᱧ ᱞᱟᱹᱭᱟ᱾ ᱮᱦᱚᱵ ᱠᱷᱚᱱ ᱦᱟᱱᱛᱮ ᱵᱚ ᱪᱟᱞᱟᱜᱼᱟ ᱛᱚ᱾ ᱞᱟᱹᱭᱟᱫ ᱢᱮ, ᱱᱮᱢᱟᱪᱟᱨ ᱢᱟᱧ ᱞᱟᱹᱭᱟᱫ ᱵᱚᱱᱟ ᱡᱮ ᱢᱩᱞᱩᱜ ᱞᱮᱱ ᱮᱱᱟᱝ ᱱᱮᱰᱟ ᱜᱟᱱᱚᱜᱼᱟ᱾ ᱮᱱᱠᱷᱟᱱ ᱚᱠᱟ ᱦᱤᱞᱳᱜ ᱮ ᱢᱩᱞᱩᱜ ᱮᱱᱟ, ᱤᱱᱟᱹ ᱦᱤᱞᱳᱜ ᱫᱚ ᱢᱚᱬᱮ ᱦᱚᱲ ᱠᱚ ᱫᱩᱲᱩᱵᱼᱟ᱾ ᱚᱠᱟ ᱨᱮᱠᱚ ᱫᱩᱲᱩᱵᱼᱟ ᱟᱭᱳ ᱦᱚᱲ ᱠᱚ? ᱟᱠᱷᱲᱟ ᱨᱮᱠᱚ ᱫᱩᱲᱩᱵᱼᱟ᱾ ᱟᱠᱷᱲᱟ ᱨᱮᱠᱚ ᱫᱩᱲᱩᱵ ᱮᱱᱟ᱾ ᱫᱩᱲᱩᱵ ᱮᱱ ᱛᱟᱭᱚᱢ ᱫᱚ ᱚᱱᱟ ᱫᱚᱥᱟᱨ ᱦᱤᱞᱳᱜ ᱫᱚ ᱪᱮᱫ ᱮ ᱪᱤᱠᱟᱹᱭᱟ? ᱩᱱᱤ ᱡᱟᱦᱟᱸ ᱜᱚᱰᱮᱛ, ᱡᱟᱦᱟᱸ ᱱᱟᱦᱟᱜ ᱡᱚᱜᱚ ᱟᱞᱮ ᱥᱮᱫ ᱫᱚᱠᱚ ᱢᱮᱛᱟ ᱠᱚᱣᱟ, ᱛᱚ ᱩᱱᱤ ᱜᱚᱰᱮᱛ ᱫᱚ ᱪᱩᱨᱩᱡ ᱪᱟᱣᱞᱮ ᱩᱴᱷᱟᱹᱣᱟᱭ᱾ ᱵᱟᱨᱥᱤᱧ ᱦᱩᱭᱮᱱᱟ, ᱵᱚ ᱦᱟᱺᱰᱤᱭᱟ᱾ ᱛᱤᱱᱟᱹᱜ ᱫᱤᱱ ᱛᱮ ᱤᱥᱤᱱᱚᱜᱼᱟ? ᱮᱱᱠᱷᱟᱱ 5 ᱢᱟᱦᱟ ᱫᱚᱨᱠᱟᱨ ᱮᱱᱟ ᱪᱮ ᱵᱟᱝ? ᱚᱱᱮ ᱚᱱᱟ ᱠᱷᱟᱹᱛᱤᱨ ᱛᱮ ᱢᱚᱬᱮ ᱢᱟᱦᱟ ᱫᱚᱠᱚ ᱱᱮᱰᱟ ᱟᱠᱟᱜᱼᱟ᱾ ᱚᱱᱠᱟᱜᱮ ᱟᱭᱳ ᱦᱚᱲ ᱠᱚ ᱞᱟᱹᱜᱤᱫ ᱦᱚᱸ ᱢᱤᱫ ᱫᱤᱱ ᱫᱚᱠᱚ ᱜᱮᱡ ᱜᱩᱨᱤᱡᱚᱜᱼᱟ ᱟᱨ ᱢᱤᱫ ᱫᱤᱱ ᱫᱚᱠᱚ ᱛᱤᱠᱤ ᱥᱚᱵᱚᱫᱚᱜᱼᱟ᱾ ᱛᱤᱱᱟᱹᱜ ᱫᱤᱱ ᱦᱩᱭᱱᱟ? ᱛᱤᱠᱤ ᱥᱚᱵᱚᱫ ᱛᱟᱭᱚᱢ ᱚᱱᱟ ᱡᱩᱫᱤ ᱦᱟᱺᱰᱤ ᱫᱚᱦᱚᱭᱟ, ᱵᱚᱸᱜᱟ ᱦᱟᱺᱰᱤ, ᱩᱢ ᱯᱷᱩᱨᱪᱟᱹ ᱠᱟᱛᱮ ᱜᱮᱛᱚ ᱵᱚᱸᱜᱟ ᱦᱟᱺᱰᱤ ᱢᱟᱠᱚ ᱫᱚᱦᱚᱭᱟ᱾ ᱮᱱᱠᱷᱟᱱ ᱛᱤᱱᱟᱹᱜ ᱫᱤᱱ ᱨᱮ ᱤᱥᱤᱱᱚᱜᱼᱟ? ᱮᱱᱠᱷᱟᱱ ᱵᱟᱥ, ᱚᱱᱮ ᱚᱱᱟ ᱠᱷᱟᱹᱛᱤᱨ ᱛᱮᱜᱮ ᱢᱚᱬᱮ ᱫᱤᱱ ᱫᱚ ᱚᱸᱰᱮ ᱠᱚ ᱱᱮᱰᱟ ᱟᱠᱟᱜᱼᱟ᱾ ᱱᱚᱣᱟ ᱠᱟᱛᱷᱟ ᱦᱚᱸ ᱟᱵᱚᱨᱮᱱ ᱦᱟᱯᱲᱟᱢ ᱠᱚ ᱟᱵᱚ ᱫᱚ ᱵᱟᱠᱚ ᱞᱟᱹᱭ ᱟᱠᱟᱫ ᱵᱚᱱᱟ, ᱪᱮᱫ ᱠᱷᱟᱹᱛᱤᱨ ᱢᱚᱬᱮ ᱫᱤᱱ ᱠᱚ ᱱᱮᱰᱟ ᱟᱠᱟᱜᱼᱟ᱾ ᱡᱚᱠᱷᱚᱱ ᱟᱵᱚ ᱵᱟᱵᱚ ᱵᱟᱲᱟᱭ ᱫᱟᱲᱮᱭᱟᱫᱼᱟ ᱢᱚᱬᱮ ᱫᱤᱱ, ᱮᱱᱠᱷᱟᱱ ᱫᱚ ᱚᱠᱚᱭ ᱫᱚ ᱯᱮ ᱢᱟᱦᱟ ᱨᱮᱦᱚᱸᱭ ᱵᱚᱸᱜᱟ ᱠᱟᱫᱼᱟ, ᱚᱠᱚᱭ ᱫᱚ ᱢᱚᱬᱮ ᱢᱟᱦᱟ ᱨᱮ, ᱚᱠᱚᱭ ᱫᱚ ᱮᱭᱟᱭ ᱢᱟᱦᱟ ᱨᱮᱦᱚᱸ, ᱡᱟᱦᱟᱸ ᱛᱤᱥ ᱜᱮ ᱱᱟᱦᱟᱜ ᱠᱚ ᱱᱮᱰᱟ ᱠᱮᱜᱼᱟ ᱠᱚ, ᱫᱚ ᱵᱚᱸᱜᱟ ᱠᱮᱜᱼᱟ ᱠᱚ᱾ ᱮᱱᱠᱷᱟᱱ ᱫᱚ ᱚᱱᱟ ᱢᱟᱜᱽ ᱦᱚᱸ ᱦᱤᱴᱟᱹᱝ ᱡᱟᱲᱟᱝ ᱜᱮ ᱪᱟᱹᱞᱩᱭᱮᱱᱟ᱾ ᱪᱟᱹᱞᱩᱭᱮᱱᱟ ᱪᱮ? ᱚᱱᱠᱟ ᱜᱮ ᱪᱟᱹᱞᱩ ᱟᱠᱟᱱᱟ᱾ ᱚᱱᱠᱟ ᱜᱮ ᱫᱚᱥᱟᱨᱟᱜ ᱡᱩᱫᱤ ᱵᱚᱱ ᱧᱮᱞᱟ, ᱵᱟᱦᱟ ᱦᱚᱸ ᱚᱱᱠᱟ ᱜᱮ᱾ ᱟᱨ ᱚᱱᱟ ᱢᱚᱬᱮ ᱢᱟᱦᱟ ᱨᱮᱭᱟᱜ ᱵᱤᱥᱮᱥᱚᱛᱛᱚ ᱠᱟᱹᱴᱤᱡ ᱤᱧ ᱞᱟᱹᱭᱟ᱾ ᱛᱤᱱᱟᱹᱜ ᱦᱚᱲ ᱵᱚ ᱫᱩᱲᱩᱵ ᱞᱮᱱᱟ? ᱢᱚᱬᱮ ᱦᱚᱲ ᱵᱚ ᱫᱩᱲᱩᱵ ᱞᱮᱱᱟ᱾ ᱛᱤᱱᱟᱹᱜ ᱢᱟᱦᱟ ᱵᱚ ᱱᱮᱰᱟ ᱠᱮᱜᱼᱟ? ᱢᱚᱬᱮ ᱢᱟᱦᱟ ᱵᱚ ᱱᱮᱰᱟ ᱠᱮᱜᱼᱟ᱾ ᱟᱨ ᱢᱚᱬᱮ ᱠᱚᱵᱚ ᱯᱮᱨᱮᱡ ᱩᱢᱟᱹᱲ ᱠᱚᱣᱟ᱾ ᱢᱚᱬᱮ ᱠᱚᱫᱚ ᱪᱤᱞᱤ? ᱩᱱᱠᱩ ᱵᱚᱸᱜᱟ ᱠᱚ ᱛᱟᱵᱚ᱾ ᱱᱚᱜᱼᱚᱭ ᱡᱟᱦᱟᱸ ᱯᱮᱭᱟ ᱡᱤᱱᱤᱥ ᱡᱟᱦᱟᱸ ᱨᱮᱜᱮ ᱥᱚᱝᱡᱳᱜᱚᱜᱼᱟ ᱵᱟ ᱢᱮᱥᱟᱜᱼᱟ, ᱚᱱᱟ ᱫᱤᱱ ᱵᱟ ᱚᱱᱟ ᱴᱷᱟᱶ, ᱚᱱᱟ ᱚᱠᱛᱚ ᱫᱚᱠᱚ ᱢᱮᱛᱟᱜᱼᱟ ᱥᱟᱹᱜᱩᱱᱟᱜ ᱫᱤᱱ᱾ ᱡᱩᱫᱤ ᱴᱷᱟᱶ ᱦᱚᱸ ᱠᱟᱱᱟ, ᱚᱱᱟ ᱴᱷᱟᱶ ᱡᱟᱦᱟᱸ ᱯᱮᱭᱟ ᱡᱤᱱᱤᱥ ᱡᱩᱫᱤ ᱢᱤᱫ ᱴᱷᱮᱱ ᱟᱠᱟᱱᱟ, ᱮᱱᱠᱷᱟᱱ ᱚᱱᱟ ᱫᱚ ᱥᱟᱹᱜᱩᱱ ᱴᱷᱟᱶ ᱠᱟᱱ ᱜᱮᱭᱟ ᱢᱮᱱᱛᱮ᱾ ᱛᱚ ᱚᱱᱟ ᱠᱷᱟᱹᱛᱤᱨ ᱛᱮ ᱩᱱᱠᱩ ᱫᱚ ᱢᱚᱬᱮ ᱢᱟᱦᱟ ᱫᱚᱠᱚ ᱱᱮᱰᱟ ᱠᱮᱜᱼᱟ᱾ ᱯᱩᱨᱟᱹ ᱵᱚ ᱠᱞᱤᱭᱟᱨ ᱩᱛᱟᱹᱨ ᱮᱱᱟ ᱢᱚᱬᱮ ᱢᱟᱦᱟ ᱪᱮᱫᱟᱜ ᱠᱚ ᱱᱮᱰᱟ ᱠᱮᱜᱼᱟ᱾ ᱵᱟᱦᱟ ᱦᱚᱸ ᱚᱱᱠᱟ ᱜᱮ ᱢᱩᱞᱩᱜ ᱢᱚᱬᱮ ᱢᱟᱦᱟ ᱠᱚ ᱱᱮᱰᱟ ᱟᱠᱟᱜᱼᱟ᱾ ᱟᱹᱥᱟᱹᱲᱤᱭᱟᱹ ᱦᱚᱸ ᱚᱱᱠᱟ ᱜᱮ ᱟᱥᱟᱲ ᱵᱚᱸᱜᱟ ᱨᱮᱭᱟᱜ ᱢᱩᱞᱩᱜ ᱢᱚᱬᱮ ᱢᱟᱦᱟ ᱠᱚ ᱱᱮᱰᱟ ᱟᱠᱟᱜᱼᱟ᱾ ᱤᱠᱷᱟᱹᱱ ᱚᱸᱰᱮ ᱫᱚ ᱥᱚᱦᱨᱟᱭ ᱫᱚ ᱥᱚᱦᱨᱟᱭ ᱵᱚᱸᱜᱟ ᱠᱩᱱᱟᱹᱢᱤ ᱚᱠᱛᱚ ᱠᱚ ᱱᱮᱰᱟ ᱟᱠᱟᱜᱼᱟ, ᱡᱟᱦᱟᱸ ᱠᱤ ᱟᱵᱚ ᱠᱚᱫᱚ ᱛᱮᱦᱮᱧ ᱫᱷᱟᱹᱨᱤᱡ ᱚᱠᱚᱭ ᱦᱚᱸ ᱵᱟᱵᱚ ᱵᱟᱰᱟᱭ ᱟᱠᱟᱜᱼᱟ᱾ ᱵᱟᱰᱟᱭ ᱟᱠᱟᱜᱼᱟ ᱵᱚ? ᱵᱟᱝᱜᱮ᱾ ᱟᱞᱮ ᱥᱮᱫ ᱦᱚᱸ ᱵᱟᱝᱜᱮ, ᱱᱚᱛᱮ ᱫᱚ ᱵᱟᱝᱜᱮ᱾ ᱜᱚᱴᱟ ᱵᱷᱟᱨᱚᱛ ᱨᱮ ᱡᱚᱠᱷᱚᱱ ᱚᱸᱰᱮ ᱡᱟᱦᱟᱸ ᱠᱚ ᱜᱟᱞᱢᱟᱨᱟᱣ ᱞᱮᱱ ᱫᱚ, ᱚᱱᱟ ᱠᱟᱛᱷᱟ ᱫᱚ ᱟᱹᱛᱩ ᱫᱤᱥᱚᱢ ᱫᱚ ᱵᱟᱭ ᱥᱮᱴᱮᱨ ᱞᱮᱱᱟ᱾ ᱛᱤᱥ ᱠᱚ ᱜᱟᱞᱢᱟᱨᱟᱣ ᱞᱮᱱᱟ ᱚᱱᱟ ᱠᱟᱛᱷᱟ? ᱥᱚᱛᱚᱥᱛᱚᱨᱤ ᱨᱮ᱾ ᱥᱚᱛᱚᱥᱛᱚᱨᱤ ᱠᱷᱚᱱ ᱛᱮᱦᱮᱧ ᱫᱚ ᱛᱤᱱᱟᱹᱜ ᱥᱮᱨᱢᱟ? 48 ᱵᱚᱨᱥᱚ ᱯᱟᱨᱚᱢ ᱮᱱᱟ᱾ ᱛᱤᱱᱟᱹᱜ? ᱱᱚᱜᱼᱚ ᱱᱩᱱᱟᱹᱜ ᱫᱤᱱ ᱫᱷᱟᱹᱨᱤᱡ ᱱᱚᱣᱟ ᱠᱟᱛᱷᱟ ᱚᱱᱟ ᱯᱩᱛᱷᱤ ᱯᱟᱛᱷᱟᱢ ᱨᱮᱜᱮ, ᱚᱸᱰᱮ ᱡᱟᱦᱟᱸ ᱠᱚ ᱜᱟᱞᱢᱟᱨᱟᱣ ᱞᱮᱱᱟ, ᱚᱸᱰᱮ ᱡᱟᱦᱟᱸ ᱚᱞ ᱛᱚᱞ ᱠᱟᱛᱮ ᱠᱚ ᱵᱟᱹᱜᱤᱭᱟᱫᱼᱟ, ᱚᱱᱟ ᱫᱚ ᱯᱚᱴᱚᱢ ᱠᱟᱛᱮ ᱜᱮ ᱛᱟᱦᱮᱸᱭᱮᱱᱟ᱾ ᱚᱱᱟ ᱟᱹᱛᱩ ᱫᱤᱥᱚᱢ ᱛᱮ ᱵᱟᱭ ᱥᱮᱴᱮᱨ ᱫᱟᱲᱮᱭᱟᱜᱼᱟ᱾ ᱥᱮᱴᱮᱨᱟᱭ ᱚᱠᱚᱭ? ᱵᱟᱰᱟᱭᱤᱡ ᱦᱚᱸ ᱵᱟᱭ ᱞᱟᱹᱞᱟᱹᱭᱟ, ᱟᱨ ᱵᱟᱝ ᱵᱟᱰᱟᱭᱤᱡ ᱢᱟ ᱛᱟᱹᱦᱩ ᱵᱟᱭ ᱞᱟᱹᱞᱟᱹᱭᱟ᱾ ᱟᱡ ᱢᱟᱭ ᱢᱮᱱᱟ, "ᱱᱚᱜᱼᱚᱭ ᱛᱚ ᱜᱟᱱᱚᱜ ᱠᱟᱱ ᱜᱮᱭᱟᱞᱮ, ᱵᱚᱸᱜᱟ ᱟᱹᱜᱩ ᱟᱠᱟᱫᱼᱟ", ᱢᱮᱱᱟᱭ ᱪᱮ ᱵᱟᱝ? ᱤᱠᱷᱟᱹᱱ ᱡᱟᱦᱟᱸᱭ ᱦᱚᱸᱭ ᱵᱟᱰᱟᱭᱟ, ᱩᱱᱤ ᱦᱚᱸ ᱵᱟᱭ ᱞᱟᱹᱞᱟᱹᱭᱟ᱾ ᱪᱮᱫᱟᱜ ᱵᱟᱭ ᱞᱟᱹᱞᱟᱹᱭᱟ ᱯᱮ ᱵᱟᱰᱟᱭᱟ? ᱠᱟᱨᱚᱱ ᱟᱡ ᱢᱟ ᱮᱠᱞᱟ ᱜᱮᱭᱟ, ᱟᱯᱮ ᱢᱟ ᱯᱮ ᱥᱟᱸᱜᱮ ᱜᱮᱭᱟ, ᱥᱚᱸᱜᱮ ᱯᱮ ᱮᱥᱮᱫ ᱮᱭᱟ᱾ ᱪᱮᱫ? ᱟᱞᱮ ᱱᱚᱜᱼᱚᱭ ᱞᱮ ᱦᱟᱲᱟᱢᱮᱱᱟ, ᱟᱞᱮ ᱨᱮᱱ ᱵᱟᱵᱟ ᱠᱚᱞᱮ ᱧᱮᱞ ᱟᱹᱜᱩ ᱟᱠᱟᱫ ᱠᱚᱣᱟ, ᱟᱢ ᱚᱠᱟ ᱠᱷᱚᱱᱮᱢ ᱦᱮᱡ ᱮᱱᱟ, ᱱᱚᱣᱟ ᱠᱟᱛᱷᱟᱢ ᱞᱟᱹᱭ ᱟᱞᱮ ᱠᱟᱱᱟ? ᱦᱮᱸ? ᱮᱱᱠᱷᱟᱱ ᱟᱯᱱᱟᱨ ᱡᱮᱢ ᱟᱫ ᱟᱠᱟᱱᱟ, ᱚᱱᱟ ᱠᱟᱛᱷᱟ ᱫᱚ ᱱᱟᱦᱟᱜ ᱵᱟᱢ ᱴᱷᱤᱠᱟᱹ ᱫᱟᱲᱮᱭᱟᱜ ᱠᱟᱱᱟ᱾ ᱟᱫᱚ ᱡᱚᱠᱷᱚᱱ ᱵᱟᱦᱟ ᱱᱟᱦᱟᱜ ᱥᱟᱢᱟᱝ ᱟᱠᱟᱱᱟ ᱟᱨᱤᱧ ᱦᱮᱡ ᱟᱠᱟᱱᱟ, ᱵᱟᱦᱟ ᱵᱟᱨᱮᱛᱮ ᱠᱷᱟᱴᱚ ᱠᱟᱜ ᱤᱧ ᱞᱟᱹᱭᱟ᱾ ᱵᱟᱦᱟ ᱢᱮᱱᱠᱷᱟᱱ ᱡᱮ ᱟᱭᱳ ᱦᱚᱲ ᱠᱚᱠᱚ ᱫᱩᱲᱩᱵ ᱟᱠᱟᱱᱟ, ᱵᱟᱦᱟ ᱢᱮᱱᱠᱷᱟᱱ ᱪᱮᱫ ᱵᱚ ᱵᱩᱡᱷᱟᱹᱜᱼᱟ? ᱠᱷᱟᱹᱞᱤ ᱤᱱᱟᱹ ᱵᱟᱦᱟ ᱜᱮ ᱵᱚᱸᱜᱟ ᱵᱚ ᱵᱩᱡᱷᱟᱹᱜᱼᱟ ᱪᱮ ᱟᱨ ᱪᱮᱫ ᱠᱚᱵᱚ ᱵᱩᱡᱷᱟᱹᱜᱼᱟ? ᱫᱚ ᱫᱤᱱᱟᱹᱢ ᱜᱮ ᱵᱟᱦᱟ ᱫᱚ ᱛᱟᱦᱮᱱᱟ᱾ ᱛᱮᱦᱮᱧ ᱦᱚᱸ ᱚᱠᱟ ᱨᱮᱫᱚ ᱜᱩᱞᱟᱵ ᱵᱟᱦᱟ ᱢᱮᱱᱟᱜᱼᱟ, ᱦᱟᱱᱮ ᱱᱮᱛᱟᱨᱤᱧ ᱧᱮᱞᱮᱜᱼᱟ ᱠᱟᱜᱚᱡᱽ ᱵᱟᱦᱟ ᱧᱮᱞᱚᱜ ᱠᱟᱱᱟ ᱟᱨᱟᱜ ᱜᱮ, ᱦᱟᱱᱮ ᱱᱮᱛᱟᱨᱤᱧ ᱧᱮᱞᱮᱜᱼᱟ ᱢᱩᱱᱜᱟᱹ ᱵᱟᱦᱟ᱾ ᱤᱠᱷᱟᱹᱱ ᱛᱮᱦᱮᱧ ᱫᱚ ᱵᱟᱵᱚ ᱵᱚᱸᱜᱟᱦᱟᱜᱼᱟ᱾ ᱵᱟᱦᱟ ᱟᱠᱟᱱᱟ ᱪᱮ ᱵᱟᱝ? ᱦᱟᱱᱮ ᱢᱩᱱᱜᱟᱹ ᱫᱚ, ᱦᱟᱱᱮ ᱛᱟᱨᱟ ᱠᱟᱜᱚᱡᱽ ᱵᱟᱦᱟ ᱟᱨᱟᱜ ᱜᱮ ᱧᱮᱞᱚᱜ ᱠᱟᱱᱟ᱾ ᱯᱷᱟᱹᱜᱩᱱ ᱵᱚᱸᱜᱟ ᱨᱮ ᱟᱨ ᱡᱟᱦᱟᱸ ᱫᱷᱚᱨᱚᱢ ᱨᱮᱭᱟᱜ ᱫᱟᱨᱮ, ᱫᱷᱚᱨᱚᱢ ᱨᱮᱭᱟᱜ ᱫᱟᱨᱮ ᱫᱚ ᱦᱩᱭᱩᱜ ᱠᱟᱱᱟ ᱥᱟᱨᱡᱚᱢ ᱫᱟᱨᱮ᱾ ᱚᱠᱟ ᱚᱠᱛᱚ ᱨᱮ ᱵᱟᱦᱟᱜᱼᱟ, ᱚᱠᱟ ᱚᱠᱛᱚ ᱨᱮ ᱢᱟᱛᱠᱚᱢ ᱵᱟᱦᱟᱜᱼᱟ, ᱚᱱᱟ ᱚᱠᱛᱚ ᱨᱮ ᱟᱵᱚ ᱵᱚ ᱵᱚᱸᱜᱟᱭᱟ᱾ ᱟᱨ ᱚᱱᱟ ᱵᱚᱸᱜᱟ ᱠᱟᱛᱮ ᱮᱱᱟᱝ ᱟᱵᱚ ᱩᱱᱤ ᱡᱟᱦᱟᱸ ᱯᱨᱚᱠᱨᱤᱛᱤ ᱠᱩᱞᱤ ᱠᱟᱛᱮ ᱮᱱᱟᱝ, ᱩᱱᱤ ᱥᱤᱨᱡᱚᱱᱤᱭᱟᱹ ᱮᱢ ᱠᱟᱛᱮ ᱮᱱᱟᱝ, ᱚᱱᱟ ᱵᱚ ᱥᱟᱵ ᱟᱵᱚ, ᱡᱚᱢ ᱟᱵᱚ, ᱚᱱᱟ ᱛᱮᱜᱮ ᱩᱱ ᱡᱚᱦᱚᱜ ᱠᱚ ᱵᱟᱦᱟᱭᱟ᱾ ᱢᱟᱱᱮ ᱵᱚᱸᱜᱟᱭᱟᱜ ᱵᱟᱠᱷᱮᱬᱟ ᱪᱮᱫ? ᱱᱚᱜᱼᱚᱭ ᱱᱟᱣᱟ ᱜᱮᱞᱮ ᱱᱟᱣᱟ ᱵᱟᱦᱟ, ᱡᱚᱢᱟᱞᱮ ᱦᱟᱵᱟᱞᱮ, ᱵᱟᱠᱷᱟᱱ ᱢᱟᱛᱠᱚᱢ ᱵᱟᱵᱚ ᱦᱟᱞᱟᱝᱟ᱾ ᱱᱚᱝᱠᱟ ᱛᱟᱵᱚ ᱥᱮᱨᱣᱟ ᱢᱮᱱᱟᱜᱼᱟ ᱪᱮ ᱵᱟᱝ? ᱚᱱᱟᱛᱮ ᱚᱱᱮ ᱡᱮ ᱟᱹᱰᱤ ᱩᱥᱟᱹᱨᱟ ᱥᱟᱺᱦᱤᱡ ᱢᱩᱞᱩᱜ 5 ᱢᱟᱦᱟ ᱨᱮ ᱵᱚᱸᱜᱟ ᱠᱚ ᱠᱩᱞᱤ ᱠᱟᱛᱮ ᱵᱟ ᱯᱮᱨᱮᱡ ᱩᱢᱟᱹᱲ ᱠᱟᱛᱮ ᱟᱵᱚ ᱚᱱᱟ ᱡᱤᱱᱤᱥ ᱵᱚ ᱦᱟᱞᱟᱝᱟ, ᱡᱚᱢᱟ᱾ ᱟᱨ ᱵᱟᱠᱷᱟᱱ ᱡᱟᱦᱟᱸ ᱵᱟᱦᱟ ᱠᱚᱦᱚᱸ ᱩᱱ ᱚᱠᱛᱚ ᱨᱮ ᱫᱟᱜ ᱠᱚᱨᱮ, ᱜᱟᱹᱰᱭᱟᱹ ᱠᱚᱨᱮ ᱵᱟ ᱜᱟᱰᱟ ᱠᱚᱨᱮ ᱧᱩᱨᱩᱜ ᱠᱷᱟᱱ, ᱱᱟᱭᱠᱮ ᱛᱟᱵᱚᱭ ᱩᱢᱩᱜ ᱠᱷᱟᱱᱮ ᱡᱟᱡ ᱡᱚᱴᱮᱫᱚᱜᱼᱟ ᱢᱮᱱ ᱠᱟᱛᱮ ᱚᱱᱟ 5 ᱢᱟᱦᱟ ᱵᱷᱤᱛᱨᱤ ᱨᱮ ᱠᱟᱹᱢᱤ ᱵᱚ ᱥᱟᱹᱛ ᱠᱟᱜᱼᱟ᱾ ᱤᱠᱷᱟᱹᱱ ᱛᱮᱦᱮᱧ ᱦᱚᱸ ᱡᱩᱫᱤᱢ ᱧᱮᱞᱟ, ᱟᱹᱰᱤ ᱟᱢᱫᱟ ᱡᱟᱭᱜᱟ ᱨᱮ ᱠᱩᱱᱟᱹᱢᱤ ᱫᱷᱟᱹᱨᱤᱡ ᱠᱚ ᱵᱟᱦᱟᱜ ᱠᱟᱱᱟ, ᱵᱟ ᱦᱳᱞᱤ ᱨᱮᱠᱚ ᱵᱟᱦᱟᱜ ᱠᱟᱱᱟ᱾ ᱴᱷᱟᱹᱣᱠᱟᱹ ᱡᱩᱫᱤ ᱵᱚ ᱯᱩᱥᱴᱟᱹᱣᱟ, ᱦᱳᱞᱤ ᱨᱮᱠᱚ ᱵᱟᱦᱟᱜ ᱠᱟᱱᱟ, ᱦᱳᱞᱤ ᱛᱟᱭᱚᱢ ᱦᱚᱸᱠᱚ ᱵᱟᱦᱟᱜ ᱠᱟᱱᱟ᱾ ᱟᱨ ᱡᱟᱦᱟᱸᱭ ᱠᱚᱠᱚ ᱫᱮᱠᱷᱟᱣᱜ ᱠᱟᱱᱟ, ᱮᱱᱟᱝ ᱨᱮᱜᱮᱧ ᱢᱮᱱ ᱠᱮᱫ ᱫᱚ, ᱧᱮᱞ ᱚᱪᱚᱜ ᱥᱟᱱᱟ ᱛᱚ ᱢᱮᱱᱟᱜ ᱜᱮᱭᱟ ᱪᱮ, ᱮᱱᱠᱷᱟᱱ ᱫᱚ ᱩᱱᱠᱩ ᱫᱚ ᱨᱚᱵᱤᱵᱟᱨ ᱦᱤᱞᱳᱜ ᱠᱚ ᱵᱟᱦᱟᱜᱼᱟ᱾ ᱟᱫᱚ ᱠᱟᱛᱷᱟ ᱫᱚ ᱦᱩᱭᱩᱜ ᱠᱟᱱᱟ ᱱᱚᱣᱟ, ᱟᱵᱚᱣᱟᱜ ᱫᱚ ᱵᱟᱨᱭᱟ ᱯᱟᱨᱟᱵᱽ ᱛᱟᱵᱚ ᱢᱮᱱᱟᱜᱼᱟ, ᱢᱟᱨᱟᱝᱟᱜ ᱫᱚ, ᱚᱱᱟ ᱫᱚ ᱦᱩᱭᱩᱜ ᱠᱟᱱᱟ ᱵᱟᱦᱟ ᱟᱨ ᱥᱚᱦᱨᱟᱭ᱾ ᱟᱨ ᱮᱴᱟᱜᱟᱜ ᱡᱟᱦᱟᱸ ᱢᱟᱜᱽ ᱠᱚᱧ ᱢᱮᱱ ᱠᱮᱫ ᱫᱚ, ᱱᱚᱣᱟ ᱠᱚᱫᱚ ᱵᱚᱸᱜᱟ ᱠᱚᱜᱮ ᱵᱚ ᱯᱮᱨᱮᱡ ᱩᱢᱟᱹᱲ ᱠᱚᱣᱟ᱾ ᱟᱹᱥᱟᱹᱲᱤᱭᱟᱹ ᱦᱚᱸ ᱵᱚᱸᱜᱟ ᱠᱚᱜᱮ ᱵᱚ ᱯᱮᱨᱮᱡ ᱩᱢᱟᱹᱲ ᱠᱚᱣᱟ᱾ ᱱᱟᱭᱠᱮ ᱟᱨ ᱢᱟᱹᱡᱷᱤ ᱢᱚᱬᱮ ᱦᱚᱲ ᱟᱱ ᱛᱮᱜᱮ ᱵᱚᱸᱜᱟ ᱵᱚ ᱯᱮᱨᱮᱡ ᱩᱢᱟᱹᱲ ᱠᱚᱣᱟ᱾ ᱯᱟᱨᱟᱵᱽ ᱫᱚ ᱚᱠᱟ ᱠᱚ ᱢᱮᱛᱟᱜᱼᱟ? ᱡᱟᱦᱟᱸ ᱡᱚᱛᱚ ᱦᱚᱲ ᱟᱱᱛᱮ, ᱠᱩᱲᱤ ᱠᱚᱲᱟ ᱜᱤᱫᱽᱨᱟᱹ ᱯᱤᱫᱽᱨᱟᱹ ᱦᱟᱲᱟᱢ ᱵᱩᱲᱦᱤ ᱯᱮᱲᱟ ᱯᱩᱨᱵᱷᱩ ᱟᱱᱛᱮ ᱡᱟᱦᱟᱸ ᱵᱚ ᱢᱟᱱᱟᱣᱟ, ᱚᱱᱟ ᱫᱚᱠᱚ ᱢᱮᱱᱟ ᱯᱟᱨᱟᱵᱽ᱾ ᱪᱮᱫ? ᱵᱚᱸᱜᱟᱭᱟᱵᱚ, ᱡᱚᱢ ᱧᱩᱭᱟᱵᱚ, ᱮᱱᱮᱡ ᱥᱮᱨᱮᱧᱟᱵᱚ᱾ ᱵᱟᱦᱟ ᱟᱨ ᱥᱚᱦᱨᱟᱭ ᱨᱮᱫᱚ ᱱᱚᱣᱟ ᱠᱟᱹᱢᱤ ᱦᱩᱭᱩᱜᱼᱟ᱾ ᱫᱮ ᱵᱷᱟᱹᱜᱤᱱ ᱠᱚᱦᱚᱸ ᱱᱮᱣᱛᱟ ᱵᱟᱨᱛᱮ ᱦᱩᱭᱩᱜᱼᱟ, ᱪᱮ ᱵᱟᱝᱟ? ᱛᱚ ᱚᱱᱮ ᱚᱱᱟ ᱠᱷᱟᱹᱛᱤᱨ ᱛᱮ ᱱᱚᱣᱟ ᱫᱚᱵᱚ ᱢᱮᱛᱟᱜᱼᱟ ᱯᱟᱨᱟᱵᱽ᱾ ᱟᱨ ᱱᱚᱣᱟ ᱵᱟᱨᱭᱟ ᱯᱟᱨᱟᱵᱽ ᱡᱩᱫᱤ ᱵᱷᱟᱨᱚᱛ ᱡᱟᱠᱟᱛ ᱨᱮᱢ ᱧᱮᱞ ᱠᱚᱣᱟ ᱥᱟᱱᱛᱟᱲ, ᱢᱤᱫ ᱫᱤᱱ ᱛᱮᱫᱚ ᱵᱟᱠᱚ ᱢᱟᱱᱟᱣᱟ᱾ ᱡᱚᱛᱚ ᱜᱮᱠᱚ ᱵᱟᱦᱟᱜᱼᱟ᱾ ᱚᱠᱟ ᱟᱹᱛᱩ, ᱡᱟᱦᱟᱸ ᱥᱟᱱᱛᱟᱲ ᱟᱹᱛᱩ ᱢᱮᱱᱟᱜᱼᱟ, ᱡᱚᱛᱚ ᱟᱹᱛᱩ ᱨᱮᱜᱮ ᱠᱚ ᱵᱟᱦᱟᱜᱼᱟ, ᱡᱚᱛᱚ ᱟᱹᱛᱩ ᱨᱮᱜᱮ ᱠᱚ ᱥᱚᱦᱨᱟᱭᱚᱜᱼᱟ, ᱤᱠᱷᱟᱹᱱ ᱢᱤᱫ ᱫᱤᱱ ᱛᱮᱫᱚ ᱵᱟᱝ᱾ ᱴᱷᱤᱠ ᱠᱟᱛᱷᱟ ᱜᱮᱵᱤᱱ ᱢᱮᱱ ᱠᱮᱜᱼᱟ, ᱢᱮᱱᱠᱷᱟᱱ ᱚᱱᱟ ᱰᱷᱮᱥᱟ ᱠᱟᱛᱮ, ᱪᱮᱫ ᱤᱧ ᱢᱮᱱ ᱠᱮᱜᱼᱟ? ᱚᱱᱟ ᱰᱷᱮᱥᱟ ᱠᱟᱛᱮ ᱥᱟᱶᱛᱟ ᱟᱞᱚ ᱵᱚ ᱵᱚᱠᱚᱞ ᱵᱚᱰᱮ ᱢᱟ᱾ ᱱᱚᱣᱟ ᱦᱩᱭᱩᱜ ᱠᱟᱱᱟ ᱱᱤᱛᱚᱜᱟᱜ ᱡᱟᱹᱠᱛᱤ ᱫᱚ᱾ ᱛᱮᱦᱮᱧ ᱫᱚ ᱚᱱᱟ ᱜᱮᱵᱚ ᱰᱷᱮᱥᱟᱭᱮᱜᱼᱟ᱾ ᱛᱩ ᱵᱟᱝ ᱨᱮᱦᱚᱸ, ᱟᱯᱮ ᱡᱟᱦᱟᱸ ᱛᱮᱦᱮᱧ ᱢᱟᱹᱡᱷᱤ ᱢᱚᱬᱮ ᱦᱚᱲ ᱯᱮ ᱡᱟᱣᱨᱟ ᱟᱠᱟᱱ ᱫᱚ, ᱧᱮᱞ ᱵᱤᱰᱟᱹᱣ ᱯᱮ ᱡᱮ ᱟᱵᱚ ᱢᱩᱞᱩᱜ 5 ᱢᱟᱦᱟ ᱨᱮᱵᱚ ᱵᱟᱦᱟᱜᱼᱟ᱾ ᱦᱩᱭ ᱛᱚ ᱢᱤᱫᱴᱮᱡ ᱟᱹᱛᱩ ᱵᱟᱭ ᱵᱟᱦᱟᱜᱼᱟ᱾ ᱪᱮᱫᱟᱜ ᱵᱟᱭ ᱵᱟᱦᱟ ᱞᱮᱱᱟ ᱵᱚ ᱵᱟᱲᱟᱭᱟ? ᱵᱟᱝᱟ, ᱟᱠᱚ ᱟᱹᱛᱩ ᱫᱚ ᱢᱤᱦᱩ ᱢᱮᱨᱚᱢ ᱠᱚ ᱨᱩᱣᱟᱹᱜ ᱠᱟᱱᱟ᱾ ᱟᱨ ᱵᱟᱝᱠᱷᱟᱱ ᱪᱮᱫᱟᱜ ᱵᱟᱵᱚ ᱵᱟᱦᱟ ᱞᱮᱱᱟ? ᱟᱠᱚ ᱟᱹᱛᱩ ᱨᱮᱫᱚ ᱪᱷᱩᱛ ᱯᱟᱲᱟᱣ ᱟᱠᱟᱱᱟ᱾ ᱱᱚᱣᱟ ᱟᱵᱚ ᱵᱚ ᱯᱩᱥᱴᱟᱹᱣᱟ ᱪᱮ ᱵᱟᱝᱟ? ᱯᱩᱥᱴᱟᱹᱣ ᱟᱵᱚ᱾ ᱤᱠᱷᱟᱹᱱ ᱚᱱᱟ ᱫᱚ ᱠᱷᱟᱹᱞᱤ ᱰᱷᱮᱥᱟ ᱜᱮᱵᱚ ᱫᱚᱦᱚ ᱠᱟᱫᱼᱟ, ᱢᱟᱱᱟᱣ ᱫᱚ ᱵᱟᱵᱚ ᱫᱚᱦᱚ ᱞᱟᱜᱼᱟ᱾ ᱥᱟᱹᱨᱤ ᱪᱮ ᱮᱲᱮᱧ ᱢᱮᱱᱮᱜᱼᱟ? ᱚᱱᱟ ᱰᱷᱮᱥᱟ ᱠᱟᱛᱮ ᱜᱮ ᱱᱟᱦᱟᱜ ᱵᱟᱵᱚ ᱢᱟᱱᱟᱣ ᱠᱟᱱᱟ᱾ ᱚᱱᱟ ᱫᱚ ᱦᱩᱭᱩᱜ ᱜᱮᱭᱟ᱾ ᱤᱧ ᱫᱚ ᱵᱟᱝᱟ ᱫᱚ ᱵᱟᱹᱧ ᱢᱮᱱᱮᱜᱼᱟ ᱡᱮ ᱵᱟᱝᱟ ᱢᱤᱫᱴᱮᱡ ᱟᱹᱛᱩ ᱨᱮ ᱪᱷᱩᱛ ᱪᱷᱟᱹᱴᱭᱟᱹᱨ ᱵᱟᱭ ᱦᱩᱭᱩᱜᱼᱟ, ᱪᱮ ᱵᱟᱠᱷᱟᱱ ᱨᱩᱣᱟᱹ ᱦᱟᱹᱥᱩ ᱵᱟᱭ ᱛᱟᱦᱮᱱᱟ, ᱦᱩᱭᱩᱜᱼᱟ᱾ ᱤᱠᱷᱟᱹᱱ ᱛᱮᱦᱮᱧ ᱡᱩᱫᱤ ᱵᱚᱱ ᱧᱮᱞᱟ, ᱚᱱᱟ ᱫᱚ ᱟᱹᱰᱤ ᱢᱟᱨᱟᱝ ᱟᱜ ᱡᱤᱱᱤᱥ ᱫᱚ ᱵᱟᱝ ᱠᱟᱱᱟ᱾ ᱦᱩᱭ ᱫᱟᱲᱮᱭᱟᱜᱼᱟ ᱢᱤᱫᱴᱮᱡ ᱟᱹᱛᱩ, ᱟᱵᱚ ᱢᱚᱱᱮ ᱠᱚᱨᱚ 10ᱴᱤ ᱟᱹᱛᱩ ᱢᱮᱱᱟᱜ ᱵᱚᱱᱟ ᱱᱚᱣᱟ ᱯᱚᱧᱪᱟᱭᱮᱛ ᱨᱮ, ᱢᱤᱫᱴᱮᱡ ᱟᱹᱛᱩ ᱚᱱᱟ ᱤᱭᱟᱹᱜᱼᱟ᱾ ᱱᱮᱥ ᱜᱮᱥᱮ ᱤᱭᱟᱹᱭᱮᱱᱟᱭ, ᱠᱟᱞᱚᱢ ᱦᱚᱸ ᱪᱮᱫᱟᱜ ᱚᱱᱟᱭ ᱰᱷᱮᱥᱟᱭᱮᱜᱼᱟ? ᱠᱟᱞᱚᱢ ᱦᱚᱸ ᱠᱤ ᱚᱱᱟ ᱤᱭᱟᱹᱜ ᱠᱟᱱᱟ? ᱵᱟᱝ ᱜᱮ᱾ ᱱᱚᱣᱟ ᱫᱚ ᱠᱮᱵᱚᱞ ᱰᱷᱮᱥᱟ ᱠᱟᱛᱮ ᱜᱮ ᱛᱮᱦᱮᱧ ᱫᱚ, ᱢᱟᱱᱮ, ᱱᱚᱣᱟ ᱫᱚᱠᱚ ᱢᱮᱛᱟᱜᱼᱟ ᱞᱮᱡᱽᱨᱟ ᱥᱟᱱᱛᱟᱲ ᱛᱮᱫᱚ᱾ ᱦᱟᱱᱛᱮ ᱦᱟᱸᱜ ᱛᱟᱭᱚᱢ ᱛᱮ ᱢᱩᱪᱟᱹᱫ ᱛᱮ ᱤᱧ ᱞᱟᱹᱭ ᱟᱯᱮᱭᱟ ᱱᱚᱣᱟ ᱠᱟᱛᱷᱟ᱾ ᱟᱞᱚ ᱵᱚ ᱞᱮᱡᱽᱨᱟᱜ ᱢᱟ᱾ ᱛᱮᱦᱮᱧ ᱵᱚ ᱩᱭᱦᱟᱹᱨᱚᱜ ᱢᱟ, ᱟᱵᱚ ᱛᱮᱜᱮ ᱵᱚ ᱩᱭᱦᱟᱹᱨᱚᱜ ᱢᱟ, ᱟᱞᱮ ᱞᱮ ᱡᱩᱢᱤᱫᱚᱜᱼᱟ᱾ ᱚᱠᱚᱭ ᱦᱚᱸ ᱵᱟᱭ ᱡᱩᱢᱤᱫ ᱯᱮᱭᱟ ᱡᱮ ᱤᱧ ᱦᱮᱡ ᱠᱟᱛᱮ ᱫᱚ ᱟᱯᱮ ᱟᱹᱛᱩ ᱨᱮᱫᱚ ᱵᱟᱹᱧ ᱵᱚᱸᱜᱟ ᱵᱩᱨᱩ ᱫᱟᱲᱮᱭᱟᱜᱼᱟ᱾ ᱞᱟᱹᱭ ᱫᱚᱧ ᱞᱟᱹᱭ ᱫᱟᱲᱮᱭᱟᱜᱼᱟ, ᱵᱚᱸᱜᱟ ᱵᱩᱨᱩ ᱪᱮ ᱠᱟᱹᱢᱤ ᱫᱚ ᱵᱟᱹᱧ ᱠᱟᱹᱢᱤ ᱫᱟᱲᱮᱭᱟᱜᱼᱟ᱾ ᱛᱚ ᱛᱮᱦᱮᱧ ᱟᱵᱚ ᱛᱮᱜᱮ ᱵᱚ ᱡᱩᱢᱤᱫᱚᱜ ᱢᱟ ᱡᱮ ᱠᱚᱢ ᱥᱮ ᱠᱚᱢ ᱱᱤᱭᱟᱹ ᱵᱟᱨᱭᱟ ᱯᱟᱨᱟᱵᱽ ᱢᱤᱫᱚᱜ ᱞᱟᱹᱜᱤᱫ ᱞᱮ ᱪᱮᱥᱴᱟᱭᱟ᱾ ᱯᱨᱚᱛᱷᱚᱢ ᱫᱚ ᱢᱤᱢᱤᱫᱴᱟᱹᱜ ᱢᱤᱫᱴᱟᱹᱜ ᱛᱮ᱾ ᱛᱮᱦᱮᱧ ᱫᱚ ᱱᱚᱣᱟ ᱠᱚ ᱪᱮᱫ ᱵᱚ ᱪᱮᱠᱟ ᱠᱮᱜᱼᱟ? ᱢᱤᱢᱤᱫᱴᱟᱹᱜ ᱫᱚ ᱱᱚᱝᱠᱟ ᱵᱚ ᱧᱩᱛᱩᱢ ᱠᱮᱜᱼᱟ, ᱚᱠᱟ ᱫᱚ ᱴᱚᱞᱟ ᱡᱟᱦᱮᱨ, ᱚᱠᱟ ᱫᱚ ᱟᱹᱛᱩ ᱡᱟᱦᱮᱨ, ᱚᱠᱟ ᱫᱚ ᱫᱤᱥᱚᱢ ᱡᱟᱦᱮᱨ ᱧᱩᱛᱩᱢ ᱠᱟᱛᱮ ᱛᱟᱹᱦᱩ ᱵᱚ ᱞᱟᱯᱟ ᱞᱩᱸᱰᱟᱹ ᱠᱮᱜᱼᱟ᱾ ᱱᱚᱣᱟ ᱫᱚ ᱧᱮᱞ ᱚᱪᱚᱜ ᱞᱮᱠᱟᱱ ᱠᱟᱛᱷᱟ ᱠᱟᱱᱟ᱾ ᱩᱱᱠᱩ ᱡᱟᱦᱟᱸ ᱪᱷᱟᱹᱛᱤᱠ ᱠᱚᱵᱚ ᱧᱮᱞ ᱠᱚᱣᱟ ᱵᱟ ᱩᱱᱠᱩ ᱡᱟᱦᱟᱸ ᱜᱟᱫᱮᱞ ᱨᱮ ᱢᱮᱱᱟᱜ ᱵᱚᱱ ᱫᱚ, ᱩᱱᱠᱩ ᱠᱤ ᱱᱚᱣᱟ ᱥᱩᱲᱤᱭᱟᱹ ᱯᱟᱫᱟ ᱨᱮᱭᱟᱜ ᱨᱟᱛ ᱡᱟᱛᱨᱟ ᱢᱤᱫ ᱫᱤᱱ, ᱟᱨ ᱵᱟᱹᱨᱯᱟᱫᱟ ᱨᱮᱭᱟᱜ ᱫᱚ ᱟᱨ ᱢᱤᱫ ᱫᱤᱱ, ᱦᱟᱱᱟ ᱯᱩᱨᱤ ᱨᱮᱭᱟᱜ ᱫᱚ ᱟᱨ ᱢᱤᱫ ᱫᱤᱱ, ᱪᱮᱠᱟᱛᱮ ᱱᱚᱣᱟ ᱫᱚ ᱴᱚᱞᱟ ᱨᱮᱭᱟᱜ ᱠᱟᱱᱟ? ᱴᱚᱞᱟ ᱨᱮᱭᱟᱜ ᱫᱚ ᱟᱵᱚ ᱫᱚ ᱪᱮᱫ ᱢᱮᱱᱟᱜᱼᱟ? ᱴᱚᱞᱟ ᱨᱮᱭᱟᱜ ᱫᱚ ᱢᱤᱫ ᱫᱤᱱ, ᱟᱨ ᱢᱤᱫᱴᱮᱡ ᱟᱹᱛᱩ ᱨᱮᱭᱟᱜ ᱫᱚ ᱢᱤᱫ ᱫᱤᱱ, ᱟᱨ ᱢᱤᱫᱴᱮᱡ ᱫᱤᱥᱚᱢ ᱨᱮᱭᱟᱜ ᱫᱚ ᱟᱨ ᱢᱤᱫ ᱫᱤᱱ᱾ ᱱᱚᱝᱠᱟᱭᱮᱫᱼᱟ ᱪᱮ ᱵᱚ ᱵᱟᱝᱟ? ᱢᱟᱥᱮ ᱱᱟᱦᱟᱜ ᱞᱟᱹᱭ ᱯᱮ᱾ ᱟᱫᱚ ᱵᱟᱵᱚ ᱴᱷᱤᱠᱟᱹ ᱫᱟᱲᱮᱭᱟᱜ ᱠᱟᱱᱟ ᱚᱠᱟᱨᱮ ᱪᱚ ᱚᱠᱟᱨᱮ ᱱᱚᱣᱟ ᱨᱮᱱ ᱫᱩᱥᱤᱫᱟᱹᱨ ᱫᱚ ᱟᱵᱚ ᱠᱟᱱᱟ ᱵᱚ, ᱟᱵᱚ ᱵᱚ ᱵᱮᱱᱟᱣ ᱟᱠᱟᱫᱼᱟ᱾ ᱟᱨ ᱡᱩᱫᱤ ᱱᱚᱝᱠᱟ ᱪᱟᱞᱟᱜᱼᱟ, ᱱᱩᱠᱩ ᱡᱟᱦᱟᱸ ᱛᱟᱭᱚᱢ ᱫᱟᱨᱟᱢ ᱡᱟᱦᱟᱸ ᱜᱟᱬᱟ ᱠᱚᱠᱚ ᱛᱟᱦᱮᱱᱟ, ᱱᱩᱠᱩ ᱫᱚᱠᱚ ᱟᱫᱚᱜᱼᱟ᱾ ᱚᱠᱟ ᱠᱟᱱᱟ ᱟᱞᱮᱭᱟᱜ ᱫᱚ? ᱚᱠᱟ ᱢᱮᱱᱛᱮ ᱩᱱᱠᱩ ᱠᱚ ᱥᱟᱵ ᱫᱚᱦᱚᱭᱟ ᱯᱮ ᱵᱟᱲᱟᱭᱟ? ᱡᱟᱦᱟᱸ ᱨᱮ ᱵᱤᱥᱛᱤ ᱦᱚᱲ ᱠᱚ ᱜᱟᱫᱮᱞᱟ, ᱡᱟᱦᱟᱸ ᱨᱮ ᱨᱟᱹᱥᱠᱟᱹ ᱵᱤᱥᱛᱤᱭᱟ, ᱚᱠᱟ ᱨᱮᱜᱮ ᱱᱟᱦᱟᱜ ᱦᱚᱲ ᱚᱱᱟ ᱠᱚ ᱢᱮᱱᱟ᱾ ᱟᱫᱚ ᱚᱠᱟ ᱠᱚ ᱢᱮᱱᱟ? ᱫᱤᱥᱚᱢ ᱡᱟᱦᱮᱨ ᱜᱮ ᱟᱞᱮᱭᱟᱜ ᱡᱟᱦᱮᱨ ᱫᱚ, ᱟᱹᱛᱩ ᱡᱟᱦᱮᱨ ᱫᱚ ᱵᱟᱝ ᱠᱟᱱᱟ᱾ ᱵᱟᱥᱛᱚᱵᱤᱠ ᱫᱚ ᱚᱠᱟ ᱠᱟᱱᱟ? ᱡᱟᱦᱟᱸ ᱵᱚᱸᱜᱟ ᱵᱩᱨᱩ ᱠᱚ ᱥᱟᱹᱠᱷᱤ ᱠᱟᱛᱮ ᱫᱤᱥᱚᱢ ᱵᱚ ᱛᱮᱸᱜᱮᱱ ᱞᱮᱫ ᱫᱚ, ᱚᱱᱟ ᱡᱟᱦᱮᱨ ᱠᱟᱱᱟ ᱡᱟᱦᱮᱨ ᱫᱚ᱾ ᱮᱱᱠᱷᱟᱱ ᱱᱚᱰᱮ ᱠᱷᱚᱱ ᱵᱚ ᱥᱟᱦᱟᱜᱼᱟ ᱢᱮᱱᱛᱮ ᱱᱟᱦᱟᱜ ᱵᱟᱲᱟᱭ ᱠᱟᱜ ᱯᱮ, ᱠᱟᱨᱚᱱ ᱱᱩᱠᱩ ᱢᱟ ᱮᱴᱟᱜᱟᱜ ᱵᱚ ᱪᱮᱫ ᱦᱚᱴᱚ ᱠᱟᱠᱚ ᱠᱟᱱᱟ᱾ ᱱᱚᱣᱟ ᱟᱨᱦᱚᱸ ᱥᱟᱹᱨᱤ ᱠᱟᱛᱷᱟ ᱞᱟᱹᱭ ᱥᱟᱱᱟᱧᱟ᱾ ᱟᱞᱮ ᱴᱚᱴᱷᱟ ᱨᱮ, ᱢᱟᱱᱮ ᱟᱞᱮ ᱠᱤᱧᱡᱷᱤᱨ ᱨᱮᱱ ᱠᱟᱱᱟᱞᱮ, ᱟᱞᱮ ᱦᱚᱸ ᱟᱯᱮ ᱱᱚᱛᱮ ᱡᱟᱦᱟᱸ ᱞᱮᱠᱟ ᱵᱟᱨ ᱵᱷᱟᱜᱽ ᱟᱠᱟᱫ ᱯᱮ, ᱜᱷᱟᱹᱴᱤ ᱪᱮᱛᱟᱱ ᱢᱤᱫ ᱵᱷᱟᱜᱽ, ᱜᱷᱟᱹᱴᱤ ᱞᱟᱛᱟᱨ ᱢᱤᱫ ᱵᱷᱟᱜᱽ, ᱟᱞᱮ ᱦᱚᱸ ᱚᱱᱠᱟ ᱜᱮ ᱠᱤᱧᱡᱷᱤᱨ ᱫᱚ ᱪᱮᱛᱟᱱ ᱠᱤᱧᱡᱷᱤᱨ, ᱞᱟᱛᱟᱨ ᱠᱤᱧᱡᱷᱤᱨ ᱟᱠᱟᱫ ᱞᱮ᱾ ᱟᱞᱮ ᱫᱚ ᱞᱟᱛᱟᱨ ᱠᱤᱧᱡᱷᱤᱨ ᱞᱮ ᱯᱟᱲᱟᱜᱼᱟ, ᱢᱟᱱᱮ ᱟᱱᱫᱚᱯᱩᱨ ᱵᱞᱚᱠ ᱥᱮᱫ ᱫᱚ, ᱦᱟᱱᱛᱮ ᱫᱚ ᱞᱟᱛᱟᱨ ᱠᱤᱧᱡᱷᱤᱨ ᱞᱮ ᱯᱟᱲᱟᱜᱼᱟ᱾ ᱟᱞᱮ ᱱᱚᱝᱠᱟ ᱜᱮ ᱡᱚᱠᱷᱚᱱ ᱢᱤᱫ ᱵᱟᱨ ᱥᱮᱨᱢᱟ ᱞᱮ ᱫᱟᱬᱟ ᱠᱮᱜᱼᱟ ᱟᱹᱛᱩ ᱟᱹᱛᱩ, ᱡᱚᱛᱚ ᱟᱨ ᱡᱚᱛᱚ ᱩᱛᱟᱹᱨ ᱵᱟᱦᱟ ᱫᱚ 5 ᱢᱟᱦᱟ, ᱢᱩᱞᱩᱜ 5 ᱢᱟᱦᱟ ᱨᱮᱜᱮ ᱠᱚ ᱵᱟᱦᱟᱜ ᱠᱟᱱᱟ᱾ ᱢᱟᱲᱟᱝ ᱫᱚ ᱦᱤᱴᱟᱹᱝ ᱡᱟᱲᱟᱝ ᱜᱮᱠᱚ ᱵᱟᱦᱟᱜ ᱛᱟᱦᱮᱸᱫ᱾ ᱤᱠᱷᱟᱹᱱ ᱥᱚᱦᱨᱟᱭ ᱫᱚ ᱱᱟᱦᱟᱜ ᱵᱟᱠᱚ ᱢᱤᱫ ᱟᱠᱟᱱᱟ, ᱮᱱᱦᱚᱸ ᱚᱱᱟ ᱦᱚᱸ ᱟᱹᱰᱤ ᱜᱟᱱ, ᱢᱟᱱᱮ ᱢᱤᱫ ᱞᱟᱹᱭ ᱞᱟᱵᱟᱨ ᱫᱚ ᱟᱫᱷᱟ ᱠᱷᱚᱱ ᱵᱤᱥᱛᱤ ᱞᱮ ᱢᱤᱫ ᱤᱫᱤ ᱟᱠᱟᱱᱟ᱾ ᱪᱤᱠᱟᱹᱛᱮ ᱵᱟᱰᱟᱭᱮᱫᱼᱟ ᱠᱚ, ᱱᱚᱣᱟ ᱪᱟᱨᱪᱟ ᱪᱟᱹᱞᱩᱜ ᱠᱟᱱᱟ ᱪᱮ, ᱚᱠᱟ ᱫᱚ ᱟᱵᱚᱣᱟᱜ ᱠᱟᱱᱟ ᱟᱨ ᱚᱠᱟ ᱫᱚ ᱵᱟᱝ ᱠᱟᱱᱟ, ᱚᱠᱟ ᱫᱚᱵᱚ ᱢᱟᱱᱚᱛᱮᱜᱼᱟ, ᱚᱠᱟ ᱫᱚ ᱵᱟᱵᱚ ᱢᱟᱱᱚᱛᱮᱜᱼᱟ᱾ ᱟᱨ ᱱᱚᱣᱟ ᱫᱚ ᱢᱟᱹᱡᱷᱤ ᱡᱩᱫᱤ ᱦᱚᱸ ᱢᱟᱱᱚᱛᱮᱜᱼᱟ, ᱢᱟᱹᱡᱷᱤ ᱟᱠᱷᱲᱟ ᱡᱩᱫᱤ ᱠᱮᱴᱮᱡ ᱛᱟᱦᱮᱱᱟ, ᱦᱩᱭ ᱫᱟᱲᱮᱭᱟᱜᱼᱟ, ᱟᱨ ᱵᱟᱠᱷᱟᱱ ᱫᱚ ᱵᱟᱭ ᱦᱩᱭ ᱫᱟᱲᱮᱭᱟᱜᱼᱟ᱾ ᱛᱮᱦᱮᱧ ᱫᱚ ᱢᱟᱹᱡᱷᱤ ᱠᱚᱫᱚ ᱦᱚᱯᱚᱱ ᱠᱚ ᱵᱟᱹᱱᱩᱜ ᱠᱚ ᱞᱮᱠᱟᱧ ᱵᱩᱡᱷᱟᱹᱣᱟ᱾ ᱢᱟᱱᱮ, ᱢᱟᱹᱡᱷᱤ ᱠᱚᱣᱟᱜ ᱫᱟᱲᱮ ᱚᱸᱰᱮ ᱜᱮ ᱱᱟᱦᱟᱜ ᱛᱚ ᱦᱚᱯᱚᱱ ᱠᱚ ᱪᱮᱛᱟᱱ ᱨᱮᱜᱮ, ᱢᱟᱹᱡᱷᱤᱭᱟᱜ ᱢᱟᱛᱚ ᱫᱟᱲᱮ ᱢᱟ ᱛᱟᱭ ᱵᱟᱹᱱᱩᱜᱼᱟ, ᱦᱚᱯᱚᱱ ᱠᱚ ᱪᱮᱛᱟᱱ ᱨᱮᱜᱮ᱾ ᱮᱱᱠᱷᱟᱱ ᱦᱚᱯᱚᱱ ᱪᱮᱫ ᱠᱚᱠᱚ ᱢᱮᱱᱮᱜᱼᱟ, ᱚᱱᱟ ᱜᱮ ᱦᱩᱭᱩᱜ ᱠᱟᱱᱟ᱾ ᱦᱮᱸ, ᱵᱟᱵᱚ ᱠᱚᱨᱟᱣᱟ᱾ ᱵᱟᱠᱷᱟᱱ ᱥᱮᱫᱟᱭ ᱠᱷᱚᱱ ᱛᱮ ᱱᱚᱝᱠᱟ ᱵᱚ ᱠᱚᱨᱟᱣ ᱟᱹᱜᱩ ᱟᱠᱟᱫᱼᱟ, ᱱᱚᱜᱼᱚ ᱱᱚᱝᱠᱟ ᱵᱚ ᱢᱮᱱᱮᱜᱼᱟ ᱪᱮ? ᱜᱟᱱ ᱞᱮᱱ ᱜᱮᱭᱟ᱾ ᱮ ᱵᱷᱟᱹᱭ, ᱚᱱᱟ ᱡᱩᱜᱽ ᱞᱟᱹᱜᱤᱫ ᱫᱚ ᱚᱱᱟ ᱫᱚ ᱜᱟᱱ ᱞᱮᱱ ᱜᱮᱭᱟ᱾ ᱱᱚᱣᱟ ᱡᱩᱜᱽ ᱞᱟᱹᱜᱤᱫ ᱫᱚ ᱱᱚᱣᱟ ᱫᱚ ᱢᱤᱫᱩᱜ ᱛᱮᱜᱮ ᱦᱩᱭᱩᱜᱼᱟ᱾ ᱵᱟ, ᱟᱢᱟᱜ ᱟᱹᱭᱫᱟᱹᱨᱤᱢ ᱠᱚᱠᱚᱭ ᱠᱟᱱ ᱫᱚ, ᱪᱮᱫ ᱟᱹᱭᱫᱟᱹᱨᱤ? ᱫᱷᱚᱨᱚᱢ ᱨᱮᱭᱟᱜ ᱡᱩᱲᱩᱢ ᱠᱚᱠᱚᱭ ᱠᱟᱱᱟ᱾ ᱩᱱ ᱡᱚᱦᱚᱜ ᱫᱚ ᱫᱷᱚᱨᱚᱢ ᱡᱩᱲᱩ ᱫᱚ ᱟᱵᱚ ᱫᱚ ᱵᱟᱵᱚ ᱠᱚᱠᱚᱭ ᱠᱟᱱ ᱛᱟᱦᱮᱸᱫ᱾ ᱵᱩᱡᱷᱟᱹᱣ ᱠᱮᱜᱼᱟ ᱛᱚᱯᱮ? ᱮᱱᱠᱷᱟᱱ ᱟᱢ ᱩᱫᱩᱜᱟᱢ ᱚᱠᱟ? ᱟᱢᱟᱜ ᱫᱷᱚᱨᱚᱢ ᱴᱷᱟᱶ ᱛᱮᱢ ᱩᱫᱩᱜᱟ ᱡᱟᱦᱮᱨ ᱜᱟᱲ, ᱟᱢᱟᱜ ᱯᱟᱨᱟᱵᱽ ᱯᱩᱱᱟᱹᱭ ᱛᱮᱢ ᱩᱫᱩᱜᱟ ᱢᱤᱫ ᱛᱮ᱾ ᱟᱢ ᱡᱩᱫᱤ ᱵᱟᱢ ᱩᱫᱩᱜ ᱫᱟᱲᱮᱭᱟᱜ ᱠᱟᱱᱟ, ᱚᱸᱰᱮ ᱜᱮ ᱴᱷᱤᱠᱟᱹᱭᱮᱫ ᱢᱮᱭᱟ ᱱᱩᱠᱩ ᱫᱚᱠᱚ ᱡᱩᱢᱤᱫ ᱫᱚ ᱵᱟᱹᱱᱩᱜ ᱠᱚᱣᱟ, ᱦᱤᱴᱟᱹᱝ ᱡᱟᱲᱟᱝ ᱜᱮᱭᱟ ᱠᱚ, ᱱᱩᱠᱩᱣᱟᱜ ᱟᱵᱚᱥᱭᱚᱠᱚᱛᱟ ᱵᱟᱹᱱᱩᱜᱼᱟ᱾ ᱵᱟᱢ ᱮᱢᱟ ᱠᱚ ᱨᱮᱦᱚᱸ ᱪᱮᱫ ᱦᱚᱸ ᱵᱟᱝ ᱠᱟᱱᱟ᱾ ᱵᱟᱲᱟᱭ ᱠᱮᱫ ᱢᱮᱭᱟ ᱪᱮ ᱵᱟᱝ ᱜᱮ? ᱟᱢ ᱛᱮᱜᱮᱢ ᱵᱟᱲᱟᱭ ᱦᱚᱪᱚᱜ ᱠᱟᱱᱟ᱾ ᱚᱱᱠᱟ ᱛᱮᱜᱮ ᱪᱟᱹᱞᱩ ᱟᱠᱟᱱ ᱛᱮ ᱛᱮᱦᱮᱧ ᱫᱷᱟᱹᱨᱤᱡ ᱦᱚᱸ ᱢᱤᱫ ᱵᱟᱹᱱᱩᱜ ᱟᱹᱱᱤᱡ᱾ ᱛᱮᱦᱮᱧ ᱫᱷᱟᱹᱨᱤᱡ ᱚᱱᱟᱛᱮ ᱟᱠᱚ ᱵᱟᱠᱚ ᱮᱢᱟ ᱵᱚᱱ ᱠᱟᱱᱟ᱾ ᱮᱱᱤᱦᱟᱣ, ᱟᱹᱞᱤᱧ ᱞᱤᱧ ᱢᱮᱱᱟ ᱜᱚᱢᱠᱮ, ᱠᱟᱹᱴᱤᱡ ᱢᱤᱫ ᱵᱟᱨ ᱵᱟᱝ, ᱛᱟᱭᱚᱢ ᱛᱮ ᱱᱟᱦᱟᱜ, ᱛᱟᱭᱚᱢ ᱛᱮ ᱛᱟᱭᱚᱢ ᱛᱮ ᱱᱟᱦᱟᱜ ᱨᱚᱯᱚᱲ ᱢᱮ᱾ ᱨᱚᱯᱚᱲᱟᱵᱚ᱾ ᱛᱚ, ᱱᱚᱜᱼᱚ ᱱᱚᱣᱟ ᱫᱚ ᱩᱱᱤ ᱫᱚᱭ ᱯᱚᱨᱚᱠ ᱫᱟᱲᱮᱭᱟᱜ ᱠᱟᱱ ᱜᱮᱭᱟ᱾ ᱚᱠᱚᱭ? ᱡᱟᱦᱟᱸᱭ ᱵᱚ ᱠᱷᱚᱡᱽ ᱠᱷᱟᱱ ᱫᱚ, ᱡᱟᱦᱟᱸᱭ ᱴᱷᱮᱱ ᱮᱢᱚᱜ, ᱢᱚᱱᱮ ᱠᱚᱨᱚ ᱟᱵᱚ BDO ᱴᱷᱮᱱ ᱵᱚ ᱪᱟᱞᱟᱜ ᱠᱟᱱᱟ, ᱵᱟᱠᱷᱟᱱ ᱠᱚᱞᱮᱠᱴᱚᱨ ᱴᱷᱮᱱ ᱠᱷᱚᱡᱽ ᱠᱟᱱᱟ ᱱᱟᱦᱟᱜ ᱵᱚ, ᱟᱞᱮᱭᱟᱜ ᱥᱟᱨᱱᱟ ᱫᱷᱚᱨᱚᱢ ᱮᱢᱟᱞᱮᱢ ᱢᱮᱱᱛᱮ᱾ ᱚᱸᱰᱮ ᱛᱤᱱᱟᱹᱜ ᱦᱚᱲᱮ ᱧᱮᱞᱮᱫ ᱵᱚᱱᱟ? ᱚᱠᱟᱨᱮ 1000 ᱜᱟᱱ ᱦᱚᱲ? ᱟᱡ ᱮ ᱢᱮᱱᱮᱫᱼᱟ, ᱢᱚᱭᱩᱨᱵᱷᱚᱸᱡᱽ ᱢᱟ ᱯᱩᱨᱟᱹ ᱥᱟᱱᱛᱟᱲ ᱜᱮ᱾ 1000 ᱦᱚᱲ ᱠᱚ ᱦᱮᱡ ᱟᱠᱟᱱ ᱫᱚ, ᱱᱩᱠᱩ ᱫᱚ ᱠᱷᱟᱹᱞᱤ ᱨᱟᱡᱽᱱᱤᱛᱤ ᱞᱟᱹᱜᱤᱫ ᱠᱚ ᱦᱮᱡ ᱟᱠᱟᱱᱟ᱾ ᱱᱚᱣᱟ ᱟᱡ ᱮ ᱴᱷᱤᱠᱟᱹᱭᱮᱫᱼᱟ᱾ ᱡᱟᱦᱟᱸ ᱛᱤᱱᱨᱮ ᱟᱹᱛᱩ ᱚᱲᱟᱜ ᱠᱷᱚᱱ ᱡᱚᱛᱚ ᱠᱷᱚᱱ ᱵᱚ ᱥᱮᱴᱮᱨᱚᱜᱼᱟ ᱪᱮ, ᱟᱡ ᱮ ᱴᱷᱤᱠᱟᱹ ᱫᱟᱲᱮᱭᱟᱜᱼᱟ ᱥᱟᱹᱨᱤ ᱜᱮᱠᱚ ᱠᱚᱠᱚᱭ ᱠᱟᱱᱟ ᱢᱮᱱᱛᱮ᱾ ᱟᱨ ᱚᱱᱟ ᱛᱤᱥ ᱦᱩᱭᱩᱜᱼᱟ? ᱱᱚᱜᱼᱚ ᱱᱚᱣᱟ ᱩᱭᱦᱟᱹᱨ ᱡᱟᱦᱟᱸ ᱛᱤᱱᱨᱮ ᱵᱚᱞᱚᱱᱟ᱾ ᱟᱨ ᱚᱱᱟ ᱛᱤᱱᱨᱮ ᱦᱩᱭᱩᱜᱼᱟ? ᱡᱟᱦᱟᱸ ᱛᱤᱱᱨᱮ ᱢᱟᱹᱡᱷᱤ ᱰᱷᱩᱞᱟᱹ ᱠᱮᱴᱮᱡ ᱛᱟᱦᱮᱱᱟ᱾ ᱟᱨ ᱚᱱᱟ ᱛᱮᱜᱮ ᱩᱱᱤ ᱫᱚ ᱟᱹᱭᱩᱨ ᱤᱫᱤ ᱠᱚᱣᱟ, ᱫᱮᱞᱟ ᱵᱚ ᱵᱟᱹᱨᱯᱟᱫᱟ᱾ ᱟᱵᱚ ᱢᱟᱵᱚ ᱫᱚᱦᱚ ᱟᱠᱟᱫ ᱴᱟᱠᱟ ᱢᱟ, ᱜᱟᱹᱰᱤ ᱞᱟᱜᱟᱣ ᱮᱱᱟ, ᱢᱤᱫᱴᱮᱡ ᱜᱟᱹᱰᱤ ᱫᱩᱥᱮ ᱞᱟᱜᱟᱣ ᱜᱚᱫ ᱠᱟᱜ ᱯᱮ, ᱱᱩᱠᱩ ᱡᱚᱛᱚ ᱡᱩᱫᱤ ᱵᱟᱠᱚ ᱫᱟᱹᱲ ᱯᱮᱨᱮᱡ ᱩᱛᱟᱹᱨ ᱟᱠᱟᱱ ᱠᱷᱟᱱ, ᱤᱠᱷᱟᱹᱱ ᱱᱚᱝᱠᱟᱢ ᱢᱮᱛᱟᱭ ᱠᱷᱟᱱ, "ᱫᱮᱞᱟ ᱵᱚᱱ ᱵᱟᱹᱨᱯᱟᱫᱟ ᱵᱚ ᱪᱟᱞᱟᱜᱼᱟ", ᱚᱰᱚᱠᱚᱜᱼᱟ ᱠᱚ? ᱵᱟᱠᱚ ᱚᱰᱚᱠᱚᱜᱼᱟ᱾ ᱦᱟᱹᱱᱤ ᱢᱮᱱᱟ ᱤᱧᱟᱹᱜ ᱠᱟᱹᱢᱤ ᱢᱮᱱᱟᱜᱼᱟ, ᱱᱟᱹᱭ ᱢᱮᱱᱟ ᱤᱧᱟᱹᱜ ᱠᱟᱹᱢᱤ ᱢᱮᱱᱟᱜᱼᱟ᱾ ᱥᱟᱹᱨᱤᱧ ᱢᱮᱱᱮᱫᱼᱟ ᱪᱮ ᱵᱟᱝ? ᱡᱩᱫᱤ ᱢᱟᱹᱡᱷᱤ ᱰᱷᱩᱞᱟᱹ ᱠᱮᱴᱮᱡ ᱛᱟᱦᱮᱱᱟ ᱟᱨ ᱢᱟᱹᱡᱷᱤᱭᱟᱜ, ᱢᱟᱱᱮ ᱟᱡᱟᱜ ᱠᱟᱛᱷᱟ ᱫᱚᱲᱦᱚ ᱛᱟᱦᱮᱱᱟ, ᱡᱟᱹᱛᱤ ᱞᱟᱹᱜᱤᱫ, ᱫᱷᱚᱨᱚᱢ ᱞᱟᱹᱜᱤᱫ ᱢᱤᱫ ᱫᱤᱱ ᱵᱟᱹᱨᱯᱟᱫᱟ ᱵᱚ ᱪᱟᱞᱟᱜᱼᱟ᱾ ᱛᱤᱸᱜᱩ ᱜᱮᱵᱚ ᱛᱤᱸᱜᱩᱱᱟ᱾ ᱪᱮᱫ ᱦᱚᱸ ᱟᱵᱚᱣᱟᱜ ᱫᱚ ᱠᱟᱹᱢᱤ ᱫᱚ ᱵᱟᱹᱱᱩᱜᱼᱟ᱾ ᱟᱠᱚ ᱪᱮᱫ ᱠᱚ ᱢᱮᱱᱮᱫᱼᱟ, ᱡᱟᱭ ᱡᱤᱱ ᱪᱮ ᱵᱟᱠᱷᱟᱱ ᱡᱤᱛᱠᱟᱹᱨ, ᱡᱤᱛᱠᱟᱹᱨ ᱱᱮ ᱤᱱᱟᱹᱜ ᱵᱚ ᱢᱮᱱᱟ᱾ ᱚᱱᱟ ᱧᱮᱞ ᱛᱮᱜᱮ ᱵᱚᱛᱚᱨ ᱛᱮ ᱮᱢᱚᱜᱼᱟ᱾ ᱠᱷᱚᱡᱽ ᱠᱟᱱᱟ ᱠᱚᱭ ᱢᱮᱱᱟ᱾ ᱟᱨ ᱱᱟᱝᱠᱟ ᱫᱚᱭ ᱢᱮᱱᱟ, ᱪᱮᱫ ᱠᱚ ᱪᱤᱠᱟᱹᱭᱟ, ᱱᱩᱠᱩ ᱫᱚᱠᱚ ᱨᱟᱡᱽᱱᱤᱛᱤᱭᱮᱫᱼᱟ᱾ ᱚᱱᱟᱛᱮ ᱵᱟᱵᱚ ᱧᱟᱢᱮᱫᱼᱟ ᱡᱟᱦᱟᱱᱟᱜ ᱜᱮ᱾ ᱠᱟᱛᱷᱟ ᱯᱮ ᱵᱩᱡᱷᱟᱹᱣᱮᱫᱼᱟ ᱪᱮ? ᱤᱧ ᱱᱚᱣᱟ ᱟᱨᱦᱚᱸ ᱥᱟᱹᱨᱤ ᱠᱟᱛᱷᱟ ᱞᱟᱹᱭ ᱥᱟᱱᱟᱧᱟ, ᱡᱟᱦᱟᱸ ᱛᱤᱱᱨᱮ ᱚᱞ ᱪᱤᱠᱤ ᱠᱟᱛᱷᱟ ᱦᱮᱡ ᱮᱱᱟ, ᱢᱟᱱᱮ ᱵᱮᱝᱜᱚᱞ ᱨᱮᱭᱟᱜ ᱠᱟᱛᱷᱟ ᱟᱵᱚ ᱡᱟᱯᱟᱜ ᱨᱮᱜᱮ ᱢᱮᱱᱟᱜᱼᱟ, ᱥᱩᱨ ᱨᱮᱜᱮ ᱢᱮᱱᱟᱜᱼᱟ᱾ ᱩᱱᱠᱩ KG ᱠᱷᱚᱱ PG ᱠᱚ ᱞᱟᱜᱟᱣ ᱦᱚᱪᱚ ᱠᱮᱜᱼᱟ᱾ ᱪᱮᱫ ᱞᱮᱠᱟ ᱨᱮᱯᱮ ᱵᱟᱲᱟᱭᱟ? ᱩᱱᱠᱩ ᱫᱚ ᱜᱤᱫᱽᱨᱟᱹ ᱯᱤᱫᱽᱨᱟᱹ ᱦᱟᱱᱛᱮ ᱤᱧᱤᱧ ᱪᱟᱞᱟᱣᱟ, ᱱᱤᱝ ᱱᱤᱠᱟᱹᱱ ᱵᱟᱞᱮ ᱜᱤᱫᱽᱨᱟᱹ ᱠᱚ ᱦᱚᱵᱚᱨ ᱠᱟᱛᱮ ᱨᱮᱞ ᱨᱟᱥᱛᱟ ᱠᱚ ᱮᱥᱮᱫ ᱟᱠᱟᱫᱼᱟ᱾ ᱚᱱᱟ ᱧᱮᱞ ᱛᱮᱜᱮ ᱩᱱᱤ ᱮᱢᱟᱫ ᱠᱚᱣᱟᱭ ᱥᱚᱨᱠᱟᱨ᱾ ᱟᱵᱚ ᱫᱚ ᱪᱮᱫ ᱚᱞ ᱪᱤᱠᱤ ᱵᱚ ᱠᱷᱚᱡᱽ ᱠᱷᱟᱱ ᱫᱚ 1000 ᱜᱟᱱ ᱦᱚᱲ ᱦᱚᱸ ᱵᱟᱵᱚ ᱦᱩᱭᱩᱜᱼᱟ᱾ ᱡᱩᱫᱤ ᱡᱚᱛᱚ ᱟᱹᱛᱩ ᱠᱷᱚᱱ ᱱᱚᱝᱠᱟ ᱠᱩᱲᱤ ᱠᱚᱲᱟ ᱵᱚ ᱥᱮᱱᱚᱜᱼᱟ, ᱱᱤᱱᱟᱹᱜ ᱠᱟᱛᱮ ᱜᱮ ᱡᱚᱛᱚ ᱟᱹᱛᱩ ᱠᱷᱚᱱ ᱵᱟᱹᱨᱯᱟᱫᱟ ᱪᱮᱲᱮᱢ ᱪᱮᱲᱮᱢᱚᱜᱼᱟ ᱪᱮ ᱵᱟᱝ? ᱟᱡ ᱛᱮᱜᱮ ᱮᱢᱟᱢᱟᱭ ᱪᱮ ᱵᱟᱝ? ᱚᱱᱟ ᱚᱨᱥᱚᱝ ᱵᱟᱡᱟᱜᱼᱟ ᱫᱤᱞᱞᱤ ᱫᱷᱟᱹᱨᱤᱡ, ᱦᱟᱱᱮ ᱵᱷᱩᱵᱽᱱᱮᱥᱚᱨ ᱫᱷᱟᱹᱨᱤᱡ ᱵᱟᱡᱟᱜᱼᱟ᱾ ᱟᱫᱚ ᱟᱵᱚ ᱚᱱᱠᱟ ᱵᱟᱵᱚ ᱠᱷᱚᱡᱽ ᱟᱠᱟᱱᱟ, ᱟᱵᱚ ᱚᱱᱠᱟ ᱡᱩᱢᱤᱫ ᱵᱟᱵᱚ ᱟᱹᱜᱩ ᱫᱟᱲᱮ ᱟᱠᱟᱣᱫᱟ᱾ ᱟᱫᱚ ᱢᱮᱱᱮᱫᱼᱟ, ᱵᱟᱞᱮ ᱧᱟᱢ ᱟᱠᱟᱫᱼᱟ, ᱠᱟᱱᱟ ᱪᱮ ᱵᱟᱝ ᱠᱟᱱᱟ? ᱟᱫᱚ ᱢᱩᱪᱟᱹᱫ ᱨᱮ, ᱟᱫᱚ ᱟᱞᱮ ᱫᱚ ᱚᱱᱟ ᱡᱟᱦᱟᱸ ᱪᱟᱸᱫᱚ ᱨᱮᱞᱮ ᱫᱟᱬᱟᱱᱟ, ᱚᱱᱟ ᱪᱟᱸᱫᱚ ᱨᱮᱭᱟᱜ ᱠᱟᱛᱷᱟ ᱠᱚ ᱠᱟᱹᱴᱤᱡ ᱞᱮ ᱞᱟᱹᱭᱟ᱾ ᱟᱫᱚ ᱡᱚᱠᱷᱚᱱ ᱥᱚᱦᱨᱟᱭ ᱫᱚ ᱱᱟᱦᱟᱜ ᱵᱟᱭ ᱥᱮᱴᱮᱨ ᱟᱠᱟᱱᱟ, ᱥᱚᱦᱨᱟᱭ ᱠᱟᱛᱷᱟ ᱫᱚ ᱵᱟᱹᱧ ᱞᱟᱹᱭᱮᱜᱼᱟ, ᱚᱸᱰᱮ ᱡᱟᱦᱟᱸ ᱚᱞ ᱟᱠᱟᱱᱟ ᱚᱱᱟ ᱠᱟᱛᱷᱟ ᱜᱮ ᱱᱟᱦᱟᱜ ᱤᱧ ᱞᱟᱹᱭᱮᱜᱼᱟ, ᱚᱱᱟ ᱫᱚ ᱥᱚᱦᱨᱟᱭ ᱠᱩᱱᱟᱹᱢᱤ ᱚᱠᱛᱚ ᱢᱮᱱᱛᱮ ᱚᱞ ᱟᱠᱟᱱᱟ᱾ ᱵᱩᱡᱷᱟᱹᱣ ᱠᱮᱜᱼᱟ ᱯᱮ? ᱟᱫᱚ ᱜᱚᱢᱠᱮ, ᱦᱚᱸ? ᱠᱟᱹᱴᱤᱡ ᱵᱤᱱ ᱠᱟᱹᱴᱤᱡ? ᱦᱳᱭ᱾ ᱦᱳᱭ, ᱟᱵᱚ ᱵᱚ ᱠᱟᱹᱢᱤᱭᱟ ᱪᱮ ᱵᱟᱵᱚ ᱠᱟᱹᱢᱤᱭᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱵᱚ ᱵᱚ ᱵᱟᱰᱟᱭᱟ ᱢᱟᱲᱟᱝ ᱫᱚ᱾ ᱠᱟᱛᱷᱟ ᱯᱮ ᱵᱩᱡᱷᱟᱹᱣᱮᱫᱼᱟ ᱪᱮ? ᱚᱱᱟ ᱫᱩᱲᱩᱵ ᱫᱚ ᱵᱟᱰᱟᱭ᱾ ᱠᱟᱹᱢᱤ ᱫᱚ ᱦᱟᱸᱜ ᱛᱟᱭᱚᱢ ᱛᱮᱵᱚ ᱠᱟᱹᱢᱤᱭᱟ, ᱢᱟᱲᱟᱝ ᱫᱚᱵᱚ ᱵᱟᱰᱟᱭ ᱞᱮᱜᱮ᱾ ᱚᱱᱟ ᱥᱚᱦᱨᱟᱭ ᱜᱮ ᱪᱮᱫ ᱠᱟᱱᱟ ᱢᱟᱲᱟᱝ ᱞᱟᱹᱭᱟ᱾ ᱞᱟᱹᱭ ᱵᱚ ᱪᱮᱫ ᱟᱠᱟᱫ ᱪᱮ ᱵᱟᱝᱟ ᱥᱚᱦᱨᱟᱭ? ᱦᱮᱸ? ᱥᱚᱦᱨᱟᱭ ᱚᱠᱟ ᱵᱚ ᱢᱮᱛᱟᱜᱼᱟ, ᱵᱚ ᱵᱟᱲᱟᱭᱟ ᱪᱮ ᱵᱟᱝ? ᱚᱱᱮ ᱡᱟᱦᱟᱸ ᱥᱚᱦᱚᱨ ᱨᱟᱠᱟᱵ᱾ ᱦᱳᱭ, ᱢᱟᱱᱮ ᱟᱵᱚ ᱫᱚ ᱦᱟᱲᱟᱢ ᱠᱚᱫᱚ, ᱢᱟᱱᱮ ᱤᱧ ᱡᱟᱦᱟᱸᱧ ᱵᱟᱲᱟᱭᱟ, ᱤᱧ ᱫᱚ ᱱᱚᱝᱠᱟ ᱠᱚ ᱞᱟᱹᱭ ᱟᱠᱟᱫᱤᱧᱟ, ᱜᱟᱹᱭ ᱠᱟᱰᱟ ᱠᱚᱣᱟᱜ ᱯᱟᱨᱟᱵᱽ ᱠᱟᱱᱟ ᱢᱮᱱᱛᱮ᱾ ᱟᱯᱮ ᱫᱚ ᱚᱠᱟ ᱞᱮᱠᱟ ᱠᱚ ᱞᱟᱹᱭ ᱟᱠᱟᱫ ᱯᱮᱭᱟ, ᱤᱧ ᱫᱚ ᱵᱟᱹᱧ ᱵᱟᱲᱟᱭᱟ, ᱠᱤᱱᱛᱩ ᱤᱧ ᱡᱟᱦᱟᱸ ᱠᱚ ᱞᱟᱹᱭ ᱟᱠᱟᱫᱤᱧᱟ, ᱜᱟᱹᱭ ᱠᱟᱰᱟ ᱠᱚᱣᱟᱜ᱾ ᱟᱫᱚ ᱤᱧ ᱡᱟᱦᱟᱸ ᱛᱤᱱ ᱨᱮ ᱱᱚᱝᱠᱟᱧ ᱫᱟᱬᱟ ᱠᱮᱜ ᱟᱹᱧ, ᱵᱟᱲᱟᱭ ᱠᱮᱜᱼᱟ, ᱟᱫᱚᱧ ᱢᱮᱱᱟ, ᱟᱪᱪᱷᱟ, ᱜᱟᱹᱭ ᱠᱟᱰᱟ ᱠᱚᱣᱟᱜ ᱯᱟᱨᱟᱵᱽ ᱠᱟᱱ ᱠᱷᱟᱱ ᱫᱚ ᱟᱞᱮ ᱦᱚᱲ ᱫᱚ ᱪᱮᱫᱟᱜ ᱞᱮ ᱯᱟᱨᱟᱵᱚᱜ ᱠᱟᱱᱟ? ᱟᱨᱦᱚᱸ 5 ᱢᱟᱦᱟ ᱞᱮ ᱯᱟᱨᱟᱵᱚᱜ ᱠᱟᱱᱟ᱾ ᱛᱤᱱᱟᱹᱜ ᱢᱟᱦᱟ? 5 ᱢᱟᱦᱟ᱾ ᱚᱠᱚᱭ ᱯᱟᱨᱟᱵᱚᱜ ᱠᱟᱱᱟ? ᱢᱟᱹᱱᱢᱤ᱾ ᱟᱨ ᱞᱟᱹᱭ ᱠᱮᱜᱼᱟ ᱵᱚ ᱪᱮᱫ? ᱜᱟᱹᱭ ᱠᱟᱰᱟ ᱠᱚᱣᱟᱜ ᱯᱟᱨᱟᱵᱽ ᱠᱟᱱᱟ᱾ ᱱᱚᱝᱠᱟ ᱵᱚ ᱞᱟᱹᱭ ᱠᱮᱜᱼᱟ ᱪᱮ? ᱜᱚᱞᱟ᱾ ᱚᱱᱟ ᱦᱚᱸᱧ ᱵᱷᱮᱱᱛᱟ ᱮᱱᱟᱧ ᱢᱮᱱᱮᱜᱼᱟ, ᱥᱟᱞᱟ, ᱱᱚᱰᱮ ᱦᱚᱸ ᱮᱯᱲᱮᱜ ᱠᱟᱱ ᱜᱮᱭᱟ ᱠᱟᱛᱷᱟ ᱢᱟ᱾ ᱫᱚᱥᱟᱨᱤᱧ ᱧᱮᱞᱮᱜᱼᱟ, ᱚᱠᱟ ᱪᱟᱸᱫᱚ ᱨᱮᱵᱚ ᱵᱚᱸᱜᱟᱜ ᱠᱟᱱᱟ? ᱟᱵᱚ ᱢᱟ ᱪᱟᱸᱫᱚ ᱯᱤᱪᱷᱤ ᱵᱚ ᱢᱮᱱ ᱠᱮᱫ ᱫᱚ, ᱢᱟᱜᱽ ᱪᱟᱸᱫᱚ ᱨᱮ ᱢᱟᱜᱽ ᱵᱚ ᱵᱚᱸᱜᱟᱜᱼᱟ, ᱵᱟᱦᱟ ᱪᱟᱸᱫᱚ ᱨᱮ ᱵᱟᱦᱟ ᱵᱚ ᱵᱚᱸᱜᱟᱜᱼᱟ, ᱟᱥᱟᱲ ᱪᱟᱸᱫᱚ ᱨᱮ ᱟᱹᱥᱟᱹᱲᱤᱭᱟᱹ ᱵᱚ ᱵᱚᱸᱜᱟᱜᱼᱟ᱾ ᱮᱱᱠᱷᱟᱱ ᱥᱟᱹᱨᱤᱜᱮ ᱠᱤ ᱟᱵᱚ ᱥᱚᱦᱨᱟᱭ ᱪᱟᱸᱫᱚ ᱨᱮᱵᱚ ᱵᱚᱸᱜᱟᱜ ᱠᱟᱱᱟ? ᱵᱟᱝ ᱜᱮ, ᱚᱱᱟ ᱫᱚ ᱫᱟᱸᱥᱟᱭ ᱪᱟᱸᱫᱚ ᱟᱢᱵᱟᱵᱟᱹᱥᱭᱟᱹ ᱨᱮᱵᱚ ᱵᱚᱸᱜᱟᱜ ᱠᱟᱱᱟ᱾ ᱮᱱᱠᱷᱟᱱ ᱱᱚᱜᱼᱚ ᱱᱚᱣᱟ ᱦᱚᱸ ᱛᱟᱵᱚ ᱵᱟᱭ ᱜᱟᱱ ᱟᱠᱟᱱ ᱜᱮᱭᱟ᱾ ᱢᱟᱱᱮ ᱪᱟᱸᱫᱚ ᱦᱚᱸ ᱵᱟᱭ ᱜᱟᱱ ᱞᱮᱱᱟ, ᱵᱚᱸᱜᱟ ᱦᱚᱸ ᱵᱟᱭ ᱜᱟᱱ ᱞᱮᱱᱟ, ᱱᱮᱰᱟ ᱦᱚᱸ ᱵᱟᱭ ᱜᱟᱱ ᱞᱮᱱᱟ᱾ ᱟᱨ ᱦᱟᱯᱲᱟᱢ ᱠᱚᱠᱚ ᱞᱟᱹᱭᱟ, ᱵᱟᱨ ᱪᱟᱸᱫᱚ ᱨᱮᱭᱟᱜ ᱦᱟᱺᱰᱤ ᱵᱚᱸᱜᱟ ᱨᱮᱫᱚ ᱵᱟᱭ ᱜᱟᱱᱚᱜᱼᱟ᱾ ᱱᱚᱣᱟ ᱠᱟᱛᱷᱟ ᱦᱚᱭᱛᱳ ᱟᱹᱰᱤ ᱠᱚᱢ ᱦᱚᱲ ᱵᱚ ᱵᱟᱰᱟᱭᱟ᱾ ᱢᱮᱱᱫᱚ ᱫᱟᱸᱥᱟᱭ ᱨᱮᱵᱚ ᱦᱟᱹᱨ ᱠᱮᱜᱼᱟ, ᱡᱟᱦᱟᱱᱟᱜ ᱚᱱᱟ ᱢᱟ ᱟᱢᱵᱟᱵᱟᱹᱥᱭᱟᱹ ᱫᱷᱟᱹᱨᱤᱡ ᱜᱮ ᱢᱤᱫ ᱪᱟᱸᱫᱚ ᱢᱟ ᱱᱟᱦᱟᱜ ᱚᱱᱟ ᱪᱟᱞᱟᱜ ᱠᱟᱱᱟ᱾ ᱮᱱᱠᱷᱟᱱ ᱚᱱᱟ ᱜᱚᱴ ᱵᱚᱸᱜᱟ ᱦᱤᱞᱳᱜ ᱵᱚᱸᱜᱟ ᱠᱮᱜᱼᱟ᱾ ᱟᱨᱦᱚᱸ ᱫᱚᱥᱟᱨ ᱜᱚᱲᱟ ᱠᱚᱨᱮ ᱡᱟᱦᱟᱸ ᱠᱷᱩᱱᱴᱟᱹᱣ ᱠᱚᱵᱚ ᱵᱚᱸᱜᱟᱭ ᱫᱚ, ᱚᱱᱟ ᱫᱚ ᱱᱟᱣᱟ ᱪᱟᱸᱫᱚ ᱨᱮᱜᱮ ᱵᱚ ᱦᱟᱹᱨ ᱠᱮᱜᱼᱟ᱾ ᱟᱢᱵᱟᱵᱟᱹᱥᱭᱟᱹ ᱞᱮᱵᱮᱫ ᱯᱟᱨᱚᱢ ᱠᱮᱜᱼᱟ, ᱟᱨᱦᱚᱸ ᱫᱚᱥᱟᱨ ᱪᱟᱸᱫᱚ ᱥᱮᱴᱮᱨ ᱮᱱᱟ᱾ ᱚᱱᱟ ᱦᱚᱸ ᱱᱟᱜ ᱵᱚ ᱵᱚᱸᱜᱟ ᱠᱟᱱ ᱜᱮᱭᱟ, ᱜᱟᱱᱚᱜ ᱠᱟᱱ ᱜᱮᱭᱟ᱾ ᱚᱱᱠᱟ ᱪᱮ ᱵᱟᱝᱟ? ᱟᱫᱚ ᱠᱟᱛᱷᱟ ᱫᱚ ᱦᱩᱭᱩᱜ ᱠᱟᱱᱟ, ᱟᱵᱚ ᱫᱚ ᱥᱤᱨᱡᱚᱱ ᱵᱚ ᱵᱚᱸᱜᱟᱦᱟᱜᱼᱟ᱾ ᱪᱮᱫ ᱤᱧ ᱢᱮᱱ ᱠᱮᱜᱼᱟ? ᱵᱟ ᱥᱟᱪᱟᱨᱦᱮᱫ, ᱵᱟ ᱯᱨᱚᱠᱨᱤᱛᱤ ᱵᱚ ᱵᱚᱸᱜᱟᱦᱟᱜᱼᱟ᱾ ᱚᱱᱮ ᱡᱟᱦᱟᱸ ᱫᱟᱸᱥᱟᱭ ᱛᱟᱭᱚᱢ ᱚᱠᱟ ᱪᱟᱸᱫᱚ ᱦᱤᱡᱩᱜᱼᱟ? ᱥᱚᱦᱨᱟᱭ ᱪᱟᱸᱫᱚ᱾ ᱚᱱᱮ ᱚᱱᱟ ᱪᱟᱸᱫᱚ ᱨᱮᱜᱮ ᱚᱱᱟ ᱫᱷᱟᱹᱨᱛᱤ ᱛᱟᱞᱟᱨᱮ ᱵᱟ ᱟᱵᱚ ᱡᱟᱦᱟᱸ ᱨᱮ ᱢᱮᱱᱟᱜ ᱵᱚᱱ ᱫᱚ ᱪᱮᱫ ᱛᱟᱦᱮᱸ ᱠᱚᱜᱼᱟ? ᱦᱩᱲᱩ ᱜᱮ ᱛᱟᱦᱮᱸ ᱠᱚᱜᱼᱟ᱾ ᱟᱨ ᱩᱱᱤ ᱠᱟᱱᱟᱭ ᱥᱚᱦᱨᱟᱭ ᱫᱚ᱾ ᱚᱠᱚᱭ ᱠᱟᱱᱟᱭ ᱥᱚᱦᱨᱟᱭ ᱫᱚ? ᱦᱩᱲᱩ ᱠᱟᱱᱟᱭ ᱥᱚᱦᱨᱟᱭ ᱫᱚ᱾ ᱤᱠᱷᱟᱹᱱ ᱟᱵᱚᱨᱮᱱ ᱦᱟᱯᱲᱟᱢ ᱠᱚ ᱪᱮᱫ ᱤᱧ ᱠᱚ ᱞᱟᱹᱭ ᱟᱠᱟᱫᱤᱧᱟ? ᱰᱟᱹᱝᱨᱤ ᱠᱟᱰᱟ ᱠᱚᱣᱟᱜ ᱯᱟᱨᱟᱵᱽ ᱠᱟᱱᱟ ᱱᱚᱣᱟ᱾ ᱟᱭᱳ ᱦᱚᱲ ᱠᱚ ᱟᱸᱡᱚᱢ ᱛᱟᱨᱟ ᱠᱟᱜ ᱯᱮ, ᱪᱮᱫ ᱱᱟᱜ ᱤᱧ ᱞᱟᱹᱭ ᱟᱯᱮ ᱠᱟᱱᱟ᱾ ᱦᱮᱸ ᱪᱮ? ᱥᱚᱦᱨᱟᱭ ᱫᱚ ᱚᱠᱚᱭ ᱠᱟᱱᱟ? ᱦᱩᱲᱩ ᱠᱟᱱᱟ᱾ ᱢᱤᱫᱴᱮᱡ ᱥᱮᱨᱮᱧ ᱛᱟᱞᱟᱛᱮ ᱤᱧ ᱮᱦᱚᱵ ᱞᱮᱜᱮ᱾ ᱥᱚᱦᱨᱟᱭ ᱨᱮ ᱪᱮᱫ ᱠᱚ ᱥᱮᱨᱮᱧᱟ ᱯᱮ ᱵᱟᱲᱟᱭᱟ? ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱚᱠᱚᱭ ᱠᱟᱱᱟᱭ? ᱢᱟᱜᱽ ᱯᱷᱟᱹᱜᱩᱱ ᱫᱚ ᱵᱷᱤᱛᱟᱹᱨ ᱚᱲᱟᱜ ᱰᱷᱩᱞᱟᱹ ᱨᱮ ᱛᱟᱦᱮᱱᱟ᱾ ᱪᱟᱹᱛ ᱵᱟᱹᱭᱥᱟᱹᱠᱷ ᱡᱷᱮᱸᱴ ᱨᱮᱫᱚ ᱰᱷᱮᱞᱟᱠ ᱞᱟᱛᱟᱨ ᱨᱮ ᱮᱨ ᱠᱟᱜᱼᱟ ᱵᱚ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ, ᱢᱮᱱᱫᱚ ᱠᱷᱟᱹᱨᱟᱹᱭ ᱨᱮ ᱛᱟᱦᱮᱸ ᱠᱚᱜᱼᱟ᱾ ᱛᱤᱥᱮ ᱛᱟᱦᱮᱸ ᱠᱚᱜᱼᱟ? ᱥᱚᱦᱨᱟᱭ ᱵᱚᱸᱜᱟ ᱨᱮ᱾ ᱵᱩᱡᱷᱟᱹᱣ ᱠᱮᱜᱼᱟ ᱛᱚᱯᱮ? ᱦᱮᱸ? ᱮᱱᱠᱷᱟᱱ ᱫᱚ ᱚᱠᱚᱭ ᱠᱟᱱᱟᱭ ᱩᱱᱤ ᱫᱚ? ᱦᱩᱲᱩ ᱠᱟᱱᱟᱭ, ᱦᱩᱲᱩ ᱠᱟᱱᱟᱭ᱾ ᱟᱨ ᱩᱱ ᱡᱚᱦᱚᱜ ᱜᱮ ᱩᱱᱤ ᱱᱚᱜᱼᱚᱭ ᱡᱟᱦᱟᱸ ᱥᱟᱪᱟᱨᱦᱮᱫ ᱛᱟᱞᱟᱨᱮ ᱵᱟ ᱯᱚᱨᱤᱵᱮᱥ ᱛᱟᱞᱟᱨᱮ ᱟᱵᱚ ᱡᱟᱦᱟᱸ ᱵᱚᱱ ᱧᱮᱞ ᱧᱟᱢᱮᱭᱟ, ᱩᱱᱤ ᱜᱮᱵᱚᱱ ᱧᱮᱞ ᱧᱟᱢᱮᱭᱟ᱾ ᱚᱱᱟᱛᱮ ᱚᱱᱟ ᱥᱚᱦᱨᱟᱭ ᱨᱮ ᱪᱮᱫ ᱟᱭᱳ ᱦᱚᱲ ᱠᱚᱠᱚ ᱥᱮᱨᱮᱧᱟ ᱯᱮ ᱵᱟᱲᱟᱭᱟ? ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱫᱩᱣᱟᱹᱨ ᱯᱤᱪᱷᱤ ᱜᱷᱟᱹᱨᱱᱤ ᱜᱮᱡ ᱜᱩᱨᱤᱡ ᱢᱮ, ᱵᱷᱤᱛᱟᱹᱨ ᱫᱩᱣᱟᱹᱨ ᱜᱷᱟᱹᱨᱱᱤ ᱞᱩᱸᱰᱟᱹ ᱚᱰᱚᱠ ᱢᱮ᱾ ᱱᱚᱜᱼᱚ ᱱᱚᱝᱠᱟ ᱠᱚ ᱥᱮᱨᱮᱧᱟ᱾ ᱚᱱᱟ ᱡᱟᱦᱟᱸᱧ ᱥᱮᱨᱮᱧ ᱠᱮᱫ ᱫᱚ, ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ, ᱚᱱᱟ ᱥᱮᱨᱮᱧ ᱦᱚᱸ ᱦᱩᱱᱟᱹᱝ ᱱᱚᱝᱠᱟ ᱜᱟᱱᱚᱜᱼᱟ᱾ ᱪᱮᱫ ᱞᱮᱠᱟ ᱯᱮ ᱵᱟᱲᱟᱭᱟ? ᱫᱟᱸᱥᱟᱭ ᱥᱚᱦᱨᱟᱭ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱤᱠᱷᱟᱹᱱ ᱟᱭᱳ ᱦᱚᱲ ᱠᱚ ᱪᱮ ᱦᱟᱯᱲᱟᱢ ᱠᱚ ᱱᱚᱝᱠᱟ ᱵᱟᱠᱚ ᱥᱮᱨᱮᱧᱟ᱾ ᱪᱮᱫᱟᱜ ᱵᱟᱠᱚ ᱥᱮᱨᱮᱧᱟ? ᱫᱟᱸᱥᱟᱭ ᱵᱚᱸᱜᱟ ᱨᱮᱫᱚ ᱵᱟᱵᱚ ᱥᱚᱦᱨᱟᱭᱚᱜᱼᱟ᱾ ᱚᱱᱟ ᱥᱮᱨᱮᱧ ᱜᱟᱱᱚᱜ ᱜᱮᱭᱟ᱾ ᱡᱩᱫᱤ ᱦᱩᱱᱟᱹᱝ ᱚᱱᱟ ᱪᱟᱸᱫᱚ ᱠᱷᱟᱱ ᱫᱚ ᱨᱟᱦᱟ ᱛᱤᱧ ᱥᱮᱨᱮᱧ ᱟᱯᱮ ᱠᱷᱟᱱ ᱟᱯᱮ ᱯᱮ ᱴᱷᱤᱠᱟᱹ ᱫᱟᱲᱮᱭᱟᱜᱼᱟ ᱱᱩᱭ ᱪᱮᱫ ᱮ ᱢᱮᱱᱮᱫᱼᱟ᱾ ᱟᱨ ᱵᱟᱠᱷᱟᱱ ᱟᱭᱳ ᱦᱚᱲ ᱠᱚᱠᱚ ᱥᱮᱨᱮᱧ ᱜᱮᱭᱟ᱾ ᱟᱨ ᱚᱱᱟ ᱛᱮᱜᱮ ᱩᱱ ᱡᱚᱦᱚᱜ ᱩᱱᱤ ᱡᱟᱦᱟᱸᱭ ᱚᱱᱟ ᱥᱮᱨᱮᱧ ᱨᱮᱭᱟᱜ ᱢᱩᱪᱟᱹᱫ ᱥᱮᱫ ᱨᱮ ᱱᱚᱝᱠᱟ ᱢᱮᱱᱟᱜᱼᱟ, ᱟᱭᱳ ᱦᱚᱲ ᱱᱟᱦᱟᱜ ᱮ ᱢᱮᱛᱟᱭ ᱠᱟᱱᱟ, "ᱫᱩᱜᱚ ᱠᱤᱨᱤᱧ ᱨᱟᱹᱱᱤ ᱮᱱᱮᱡ ᱡᱚᱝ ᱢᱮ, ᱫᱩᱜᱚ ᱠᱤᱨᱤᱧ ᱨᱟᱹᱱᱤ ᱥᱮᱨᱮᱧ ᱡᱚᱝ ᱢᱮ, ᱦᱤᱨᱟᱹ ᱵᱟᱹᱛᱤ ᱞᱮᱠᱟ ᱢᱟᱨᱥᱟᱞ ᱛᱟᱞᱟᱨᱮ᱾" ᱚᱱᱟ ᱧᱩᱛ ᱨᱮᱫᱚ ᱵᱟᱭ ᱵᱷᱮᱡᱟ ᱟᱠᱟᱫᱮᱭᱟ᱾ ᱚᱠᱟᱨᱮ ᱵᱷᱮᱡᱟ ᱟᱠᱟᱫᱮᱭᱟ? ᱢᱟᱨᱥᱟᱞ ᱛᱟᱞᱟᱨᱮ᱾ ᱤᱠᱷᱟᱹᱱ ᱟᱵᱚ ᱫᱚ ᱚᱠᱟ ᱨᱮᱵᱚ ᱵᱚᱸᱜᱟᱜ ᱠᱟᱱᱟ? ᱟᱢᱵᱟᱵᱟᱹᱥᱭᱟᱹ᱾ ᱟᱨ ᱟᱵᱚᱨᱮᱱ ᱦᱟᱯᱲᱟᱢ ᱠᱚᱠᱚ ᱞᱟᱹᱭᱟ, ᱟᱵᱚ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱡᱟᱦᱟᱱᱟᱜ ᱵᱮᱥᱟᱜ ᱠᱟᱹᱢᱤ ᱫᱚᱵᱚ ᱠᱟᱹᱢᱤᱭᱟ᱾ ᱡᱟᱦᱟᱸ ᱥᱟᱹᱜᱩᱱᱟᱜ ᱠᱟᱹᱢᱤ, ᱱᱟᱯᱟᱭᱟᱜ ᱠᱟᱹᱢᱤ, ᱵᱚᱸᱜᱟ ᱵᱩᱨᱩ ᱠᱟᱹᱢᱤ ᱫᱚ ᱤᱱᱟᱹ ᱵᱷᱤᱛᱨᱤ ᱨᱮᱠᱚ ᱠᱟᱹᱢᱤᱭᱟ᱾ ᱠᱩᱱᱟᱹᱢᱤ ᱠᱷᱚᱱ ᱠᱮᱪᱟᱜ ᱞᱮᱱᱠᱷᱟᱱ ᱫᱚ ᱚᱱᱟ ᱠᱟᱹᱢᱤ ᱫᱚ ᱠᱮᱪᱟᱜ ᱠᱮᱪᱟᱜ ᱪᱟᱞᱟᱜᱼᱟ, ᱛᱤᱥ ᱨᱮ ᱯᱩᱨᱟᱹᱜᱼᱟ ᱪᱮ ᱵᱟᱭ ᱯᱩᱨᱟᱹᱜᱼᱟ ᱠᱚ ᱢᱮᱱᱟ᱾ ᱟᱨ ᱟᱢᱵᱟᱵᱟᱹᱥᱭᱟᱹ ᱫᱚ ᱚᱥᱟᱹᱜᱩᱱ ᱜᱮᱭᱟ ᱢᱮᱱᱛᱮ ᱦᱟᱯᱲᱟᱢ ᱠᱚᱠᱚ ᱞᱟᱹᱭ ᱟᱠᱟᱫᱼᱟ᱾ ᱟᱨ ᱩᱱ ᱡᱚᱦᱚᱜ ᱫᱚ ᱡᱟᱦᱟᱸ ᱵᱟᱹᱲᱤᱡᱟᱜ, ᱡᱟᱦᱟᱸ ᱠᱷᱟᱨᱟᱯᱟᱜ, ᱚᱱᱟ ᱠᱚᱠᱚ ᱠᱟᱹᱢᱤᱭᱟ᱾ ᱰᱟᱹᱱ ᱠᱚ, ᱵᱷᱩᱛ ᱠᱚ, ᱪᱩᱨᱜᱩᱬᱤ ᱠᱚ, ᱪᱤᱞᱤ ᱠᱚᱠᱚ ᱪᱷᱟᱲᱟᱣ ᱠᱚᱣᱟ ᱦᱟᱱᱟ ᱫᱚᱵᱟᱹᱴᱤᱭᱟᱹ ᱨᱮ᱾ ᱢᱟᱱᱮ ᱵᱟᱹᱲᱤᱡ ᱵᱚᱸᱜᱟ ᱠᱚᱠᱚ ᱞᱟᱜᱟ ᱜᱤᱰᱤ ᱠᱚᱣᱟ᱾ ᱟᱵᱚ ᱫᱚ ᱵᱮᱥᱟᱜ ᱵᱚ ᱠᱟᱹᱢᱤ ᱠᱟᱱᱟ ᱪᱮ ᱵᱟᱹᱲᱤᱡᱟᱜ ᱵᱚ ᱠᱟᱹᱢᱤ ᱠᱟᱱᱟ? ᱚᱠᱚᱭ ᱠᱚ ᱧᱮᱞ ᱠᱟᱛᱮ? ᱦᱟᱹᱱᱠᱩ ᱪᱷᱟᱹᱛᱤᱠ᱾ ᱚᱠᱚᱭ ᱠᱚ ᱧᱮᱞ ᱠᱟᱛᱮ? ᱦᱟᱹᱱᱠᱩ ᱪᱷᱟᱹᱛᱤᱠ ᱠᱚ ᱧᱮᱞ ᱠᱟᱛᱮ᱾ ᱩᱱᱠᱩ ᱡᱟᱦᱟᱸ ᱛᱤᱱᱨᱮ ᱚᱱᱮ ᱠᱟᱹᱲᱤ ᱠᱚ ᱯᱩᱡᱟᱹ ᱟᱫᱮᱭᱟ, ᱠᱟᱹᱲᱤ ᱫᱚ ᱪᱮᱫ ᱮ ᱡᱚᱢᱟ ᱯᱮ ᱵᱟᱲᱟᱭᱟ? ᱢᱮᱨᱮᱭᱟᱭ ᱡᱚᱢᱟ᱾ ᱢᱮᱨᱮᱭᱟ ᱢᱟ ᱱᱟᱦᱟᱜ ᱯᱮ ᱵᱩᱡᱷᱟᱹᱜ ᱠᱟᱱ ᱜᱮᱭᱟ, ᱢᱟᱱᱮ ᱰᱟᱹᱱ ᱵᱷᱩᱛ ᱪᱩᱨᱜᱩᱲᱤ ᱞᱮᱠᱟᱱ ᱠᱚᱜᱮ᱾ ᱦᱮᱸ, ᱟᱫᱚ ᱩᱱᱤ ᱟᱠᱚ ᱠᱚ ᱵᱚᱸᱜᱟᱭ ᱠᱟᱱ ᱠᱷᱟᱱ ᱟᱵᱚ ᱦᱚᱸ ᱩᱱ ᱡᱚᱦᱚᱜ ᱵᱚ ᱵᱚᱸᱜᱟ ᱠᱟᱱᱟ᱾ ᱟᱨ ᱱᱟᱛᱮ ᱫᱚ ᱟᱵᱚ ᱫᱚᱵᱚ ᱢᱮᱱᱮᱜᱼᱟ, ᱵᱟᱝᱟ, ᱜᱟᱹᱭ ᱠᱟᱰᱟ ᱞᱮ ᱵᱚᱸᱜᱟ ᱟᱠᱚ ᱠᱟᱱᱟ, ᱱᱚᱝᱠᱟ ᱵᱚ ᱢᱮᱱᱮᱜᱼᱟ ᱪᱮ? ᱟᱫᱚ ᱱᱚᱜᱼᱚ ᱱᱚᱣᱟ ᱠᱚ ᱟᱵᱚ ᱵᱟᱵᱚ ᱵᱟᱲᱟᱭ ᱫᱟᱲᱮ ᱟᱠᱟᱫᱼᱟ, ᱚᱠᱟ ᱨᱮ ᱪᱚ ᱚᱠᱟ ᱨᱮᱵᱚ ᱟᱫ ᱟᱠᱟᱱᱟ ᱢᱮᱱᱛᱮ᱾ ᱵᱩᱡᱷᱟᱹᱣ ᱠᱮᱜᱼᱟ ᱛᱚᱯᱮ? ᱚᱱᱟ ᱠᱚ ᱛᱩᱱᱠᱷᱤ ᱛᱚᱞᱟᱥ ᱠᱟᱛᱮ ᱜᱮ, ᱥᱟᱞᱟ ᱜᱚᱴᱟ ᱠᱟᱛᱮ ᱜᱮ ᱚᱸᱰᱮ ᱫᱚ ᱩᱱᱠᱩ ᱫᱚ ᱱᱚᱣᱟ ᱥᱚᱦᱨᱟᱭ ᱵᱚᱸᱜᱟ ᱠᱩᱱᱟᱹᱢᱤ ᱚᱠᱛᱚ ᱫᱚᱠᱚ ᱤᱭᱟᱹ ᱠᱟᱜᱼᱟ᱾ ᱱᱚᱣᱟ ᱠᱚ ᱠᱷᱟᱴᱚ ᱠᱷᱟᱴᱚ ᱡᱩᱫᱤᱧ ᱞᱟᱹᱭᱟ, ᱡᱚᱠᱷᱚᱱᱤᱧ ᱦᱮᱡ ᱟᱠᱟᱱᱟ, ᱱᱩᱠᱤᱱ ᱜᱚᱢᱠᱮ ᱛᱤᱠᱤᱱ ᱠᱤᱱ ᱢᱮᱱᱮᱜᱼᱟ, ᱞᱟᱹᱭ ᱵᱤᱱ ᱢᱮᱱᱛᱮ ᱜᱮ, ᱡᱟᱦᱟᱸ ᱛᱤᱱᱟᱹᱜ ᱮᱢ ᱠᱷᱟᱴᱚᱭ ᱨᱮᱦᱚᱸ ᱜᱮ ᱵᱟᱭ ᱠᱷᱟᱴᱚᱜᱼᱟ, ᱢᱟᱱᱮ ᱰᱷᱮᱨ ᱰᱷᱮᱨ ᱜᱮᱭᱟ᱾ ᱪᱤᱠᱟᱹᱛᱮ? ᱠᱟᱛᱷᱟ ᱰᱷᱮᱨ ᱢᱟᱨᱟᱝ ᱜᱮᱭᱟ᱾ ᱱᱚᱣᱟ ᱵᱟᱨᱭᱟ ᱯᱟᱨᱟᱵᱽ ᱛᱚ ᱛᱟᱵᱚ, ᱵᱟᱦᱟ ᱟᱨ ᱥᱚᱦᱨᱟᱭ, ᱦᱮᱸ ᱪᱮ? ᱰᱷᱮᱨ ᱰᱷᱮᱨ ᱜᱮ ᱢᱮᱱᱟᱜᱼᱟ᱾ ᱟᱫᱚ ᱛᱮᱦᱮᱧ ᱪᱮᱫᱟᱜ ᱠᱩᱱᱟᱹᱢᱤ ᱵᱚᱱ ᱱᱮᱰᱟ ᱠᱮᱜᱼᱟ ᱠᱚ ᱟᱨ ᱪᱮᱫᱟᱜ ᱟᱢᱵᱟᱵᱟᱹᱥᱭᱟᱹ ᱵᱚ ᱥᱚᱦᱨᱟᱭᱚᱜᱼᱟ, ᱱᱚᱜᱼᱚ ᱱᱚᱣᱟ ᱵᱟᱨᱭᱟ ᱠᱟᱛᱷᱟ ᱵᱟᱲᱟᱭ ᱫᱚ ᱫᱚᱨᱠᱟᱨ ᱠᱟᱱᱟ᱾ ᱡᱮᱦᱮᱛᱩ ᱦᱟᱯᱲᱟᱢ ᱠᱚ ᱢᱮᱱᱟᱜ ᱠᱚᱣᱟ ᱪᱮ, ᱟᱭᱳ ᱦᱚᱲ ᱠᱚ ᱢᱮᱱᱟᱜ ᱠᱚᱣᱟ ᱪᱮ, ᱠᱷᱟᱱ ᱪᱮᱫᱟᱜ ᱟᱵᱚ ᱟᱢᱵᱟᱵᱟᱹᱥᱭᱟᱹ ᱵᱚ ᱥᱚᱦᱨᱟᱭᱚᱜ ᱠᱟᱱᱟ, ᱢᱟᱲᱟᱝ ᱵᱚ ᱪᱮᱫᱚᱜᱼᱟ? ᱦᱮᱸ? ᱛᱮᱦᱮᱧ ᱟᱯᱮ ᱱᱟᱦᱟᱜ ᱯᱮ ᱢᱮᱱᱟ, "ᱟᱞᱮ ᱢᱟ ᱥᱮᱫᱟᱭ ᱠᱷᱚᱱ ᱜᱮ ᱟᱢᱵᱟᱵᱟᱹᱥᱭᱟᱹ ᱞᱮ ᱥᱚᱦᱨᱟᱭ ᱦᱮᱡ ᱟᱠᱟᱱᱟ᱾" ᱮᱱᱠᱷᱟᱱ ᱪᱮᱫᱟᱜ ᱵᱚ ᱥᱚᱦᱨᱟᱭᱚᱜ ᱠᱟᱱᱟ, ᱱᱚᱣᱟ ᱦᱚᱸᱛᱚ ᱵᱟᱲᱟᱭ ᱞᱟᱹᱠᱛᱤᱜᱼᱟ᱾ ᱟᱨ ᱛᱟᱭᱚᱢ ᱛᱮ ᱦᱟᱹᱱᱠᱩ ᱪᱮᱫᱟᱜ ᱠᱩᱱᱟᱹᱢᱤ ᱠᱚ ᱱᱮᱰᱟ ᱠᱮᱜᱼᱟ, ᱚᱱᱟ ᱛᱟᱭᱚᱢ ᱛᱮᱵᱚ ᱵᱟᱲᱟᱭᱟ᱾ ᱟᱵᱚ ᱡᱟᱦᱟᱸ, ᱟᱵᱚ ᱦᱚᱲ ᱦᱚᱯᱚᱱ ᱠᱚ, ᱯᱟᱹᱦᱤᱞ ᱫᱚ ᱦᱚᱲ ᱦᱚᱯᱚᱱ ᱠᱚ ᱢᱮᱛᱟ ᱵᱚᱱ ᱛᱟᱦᱮᱸᱫ, ᱛᱟᱭᱚᱢ ᱫᱚᱵᱚ ᱠᱷᱮᱨᱣᱟᱲ ᱮᱱᱟ, ᱠᱷᱮᱨᱣᱟᱲ ᱠᱷᱚᱱ ᱵᱚ ᱥᱟᱱᱛᱟᱲ ᱮᱱᱟ᱾ ᱦᱮᱸ, ᱦᱟᱱᱟ ᱡᱩᱜᱽ ᱡᱟᱯᱟᱜ ᱠᱷᱚᱱ ᱵᱚ ᱦᱮᱡ, ᱚᱞ ᱯᱟᱲᱦᱟᱣ ᱫᱚ ᱵᱟᱵᱚ ᱵᱟᱲᱟᱭ ᱛᱟᱦᱮᱸᱫ᱾ ᱟᱵᱚ ᱫᱚ ᱢᱚᱪᱟ ᱢᱚᱪᱟ ᱛᱮᱜᱮ, ᱛᱷᱩᱛᱤ ᱛᱮᱜᱮ, ᱠᱟᱹᱦᱱᱤ ᱵᱤᱱᱛᱤ ᱱᱚᱝᱠᱟ ᱠᱟᱛᱮ ᱜᱮ ᱨᱚᱲ ᱵᱚ ᱫᱚᱦᱚ ᱟᱹᱜᱩ ᱟᱠᱟᱫᱼᱟ, ᱵᱚᱸᱜᱟ ᱵᱩᱨᱩ ᱟᱹᱜᱩ ᱟᱠᱟᱫᱼᱟ᱾ ᱚᱞᱚᱜ ᱛᱤᱥ ᱠᱷᱚᱱ ᱵᱚ ᱪᱮᱫ ᱠᱮᱜᱼᱟ? ᱡᱟᱦᱟᱸ ᱛᱤᱱ ᱨᱮ ᱵᱨᱤᱴᱤᱥ ᱠᱚᱠᱚ ᱦᱮᱡ ᱮᱱᱟ ᱟᱵᱚ ᱫᱤᱥᱚᱢ ᱨᱮ, ᱩᱱ ᱠᱷᱚᱱ ᱟᱵᱚ ᱚᱞᱚᱜ ᱵᱚ ᱪᱮᱫ ᱟᱠᱟᱫᱼᱟ᱾ ᱚᱱᱟ ᱢᱟᱲᱟᱝ ᱨᱮ ᱡᱟᱦᱟᱸ ᱱᱩᱠᱩ ᱟᱨᱡᱚ ᱠᱚ, ᱫᱨᱟᱵᱤᱲ ᱠᱚ, ᱵᱟᱠᱷᱟᱱ ᱱᱩᱠᱩ ᱢᱩᱥᱚᱞᱢᱟᱱ ᱡᱟᱦᱟᱸ ᱵᱚ ᱢᱮᱱᱮᱜᱼᱟ, ᱱᱩᱠᱩ ᱠᱚᱠᱚ ᱦᱮᱡ ᱫᱚ, ᱩᱱᱠᱩ ᱥᱟᱞᱟᱜ ᱫᱚ ᱟᱵᱚ ᱫᱚ ᱚᱞᱚᱜ ᱫᱚ ᱩᱱᱠᱩ ᱞᱮᱠᱟ ᱫᱚ ᱵᱟᱵᱚ ᱵᱟᱰᱟᱭ ᱞᱮᱫ ᱛᱟᱦᱮᱸᱫ᱾ ᱟᱵᱚ ᱫᱚ ᱚᱠᱟ ᱠᱷᱚᱱ ᱵᱚ ᱪᱮᱫ ᱠᱮᱜᱼᱟ? ᱵᱨᱤᱴᱤᱥ ᱠᱚᱠᱚ ᱦᱮᱡ ᱮᱱ ᱛᱟᱭᱚᱢ ᱵᱚ ᱪᱮᱫ ᱠᱮᱜᱼᱟ, ᱚᱞᱚᱜ ᱨᱮᱭᱟᱜ ᱫᱟᱣ ᱫᱚᱠᱚ ᱮᱢᱟᱫ ᱵᱚᱱᱟ᱾ ᱡᱟᱦᱟᱸ ᱠᱤᱪᱷᱤ ᱵᱟᱵᱚ ᱚᱞ ᱞᱮᱫ ᱨᱮᱦᱚᱸ ᱜᱮ, ᱟᱵᱚᱣᱟᱜ ᱠᱟᱛᱷᱟ ᱠᱚ ᱩᱱᱠᱩ ᱠᱤᱪᱷᱤ ᱠᱤᱪᱷᱤ ᱠᱚ ᱚᱞ ᱛᱚᱞ ᱠᱟᱫᱟ, ᱡᱮ ᱱᱩᱠᱩ ᱱᱚᱝᱠᱟᱱ ᱡᱟᱹᱛᱤ ᱠᱟᱱᱟ ᱠᱚ, ᱱᱚᱝᱠᱟ ᱱᱚᱝᱠᱟ ᱠᱚ ᱠᱟᱹᱢᱤᱭᱟ, ᱵᱚᱸᱜᱟᱜ ᱟᱠᱚ, ᱵᱩᱨᱩᱜ ᱟᱠᱚ, ᱡᱟᱦᱟᱱᱟᱜ ᱜᱮ᱾ ᱟᱫᱚ ᱚᱱᱮ ᱡᱟᱦᱟᱸ ᱟᱠᱚ ᱠᱚ ᱚᱞ ᱛᱚᱞ ᱠᱮᱫ ᱫᱚ, ᱚᱱᱟ ᱠᱚᱨᱮ ᱠᱷᱚᱱ ᱡᱟᱦᱟᱸ ᱵᱚ ᱵᱟᱰᱟᱭᱟ, ᱱᱟᱜᱟᱢ ᱠᱚᱨᱮ ᱠᱷᱚᱱ, ᱡᱮ ᱟᱵᱚᱨᱮᱱ ᱵᱤᱨ ᱵᱟᱱᱴᱟ ᱡᱟᱦᱟᱸ ᱵᱚ ᱢᱮᱱᱮᱜᱼᱟ, ᱵᱟᱵᱟ ᱛᱤᱞᱠᱟᱹ ᱢᱟᱹᱡᱷᱤ, ᱩᱱᱠᱤᱱ 1780-85 ᱨᱮᱠᱤᱱ ᱞᱟᱹᱲᱦᱟᱹᱭ ᱞᱮᱜᱼᱟ᱾ ᱥᱤᱫᱩ ᱠᱟᱹᱱᱦᱩ ᱛᱮᱠᱚ 1855 ᱨᱮᱠᱚ ᱞᱟᱹᱲᱦᱟᱹᱭ ᱞᱮᱜᱼᱟ᱾ ᱵᱤᱨᱥᱟᱹ ᱢᱩᱱᱰᱟᱹ ᱛᱮᱠᱚ ᱱᱩᱠᱩ 1900 ᱨᱮᱠᱚ ᱞᱟᱹᱲᱦᱟᱹᱭ ᱞᱮᱜᱼᱟ᱾ ᱱᱚᱜᱼᱚ ᱱᱚᱝᱠᱟ ᱛᱟᱵᱚ ᱢᱮᱱᱟᱜᱼᱟ, ᱩᱱᱠᱩ ᱠᱚ ᱚᱞ ᱛᱚᱞ ᱞᱮᱜᱼᱟ᱾ ᱡᱮᱦᱮᱛᱩ ᱟᱠᱚ ᱥᱟᱞᱟᱜ ᱠᱚ ᱞᱟᱹᱲᱦᱟᱹᱭ ᱞᱮᱜᱼᱟ, ᱮᱱᱠᱷᱟᱱ ᱠᱚ ᱚᱱᱟ ᱠᱟᱛᱷᱟ ᱠᱚ ᱟᱠᱚᱣᱟᱜ ᱵᱳᱭ ᱨᱮᱠᱚ ᱚᱞ ᱛᱚᱞ ᱞᱮᱜᱼᱟ᱾ ᱟᱫᱚ ᱚᱱᱟ ᱠᱚ ᱯᱟᱲᱦᱟᱣ ᱠᱟᱛᱮ ᱡᱟᱦᱟᱸ ᱵᱚ ᱵᱟᱰᱟᱭᱟ, 1855 ᱡᱟᱦᱟᱸ ᱛᱤᱱᱨᱮ ᱥᱟᱱᱛᱟᱲ ᱦᱩᱞ ᱦᱩᱭᱮᱱᱟ, ᱚᱱᱟ ᱫᱚ 1855 ᱢᱟᱲᱟᱝ ᱠᱷᱚᱱ ᱜᱮ ᱛᱚᱸᱜᱮ ᱛᱟᱦᱮᱸᱜᱼᱟ᱾ ᱪᱤᱠᱟᱹᱛᱮ 1780-85 ᱨᱮ ᱵᱟᱵᱟ ᱛᱤᱞᱠᱟᱹ ᱠᱤᱱ ᱞᱟᱹᱲᱦᱟᱹᱭ ᱞᱮᱜᱼᱟ, ᱢᱟᱱᱮ ᱟᱨᱦᱚᱸ 100 ᱵᱚᱪᱷᱚᱨ ᱢᱟᱲᱟᱝ ᱨᱮᱭᱟᱜ ᱠᱟᱛᱷᱟ ᱠᱟᱱᱟ᱾ ᱛᱚ 1800 ᱨᱮᱦᱚᱸ, 55 ᱢᱟᱲᱟᱝ ᱦᱚᱸ ᱞᱟᱹᱲᱦᱟᱹᱭ ᱫᱚ ᱛᱟᱦᱮᱸ ᱠᱟᱱ ᱜᱮᱭᱟ᱾ ᱤᱠᱷᱟᱹᱱ ᱡᱳᱨ ᱫᱚ ᱚᱠᱟᱨᱮ ᱦᱩᱭᱮᱱᱟ? ᱚᱱᱟ ᱡᱩᱱ ᱢᱟᱥᱚ 30 ᱛᱟᱹᱨᱤᱠᱷ ᱠᱷᱚᱱᱟᱜ ᱡᱳᱨᱥᱳᱨ ᱞᱟᱹᱲᱦᱟᱹᱭ ᱮᱦᱚᱵ ᱮᱱᱟ᱾ ᱚᱠᱚᱭ ᱛᱟᱹᱠᱤᱱᱟᱜ ᱟᱹᱭᱩᱨ ᱛᱮ? ᱥᱤᱫᱩ ᱠᱟᱹᱱᱦᱩ ᱛᱟᱹᱠᱤᱱᱟᱜ ᱟᱹᱭᱩᱨ ᱛᱮ ᱢᱤᱫᱴᱮᱱ ᱥᱟᱨᱡᱚᱢ ᱜᱤᱨᱟᱹ ᱛᱮ ᱦᱟᱡᱟᱨ ᱦᱟᱡᱟᱨ ᱦᱚᱲ ᱠᱚ ᱡᱟᱣᱨᱟ ᱞᱮᱱ ᱛᱟᱦᱮᱸᱫ᱾ ᱚᱱᱟ ᱡᱩᱱ 30 ᱫᱚ ᱪᱮᱫ? ᱟᱵᱚ ᱥᱟᱱᱛᱟᱲ ᱡᱚᱛᱚ ᱦᱚᱲ ᱵᱩᱡᱷᱟᱹᱣ ᱞᱟᱹᱜᱤᱫ ᱛᱮ ᱨᱚᱡᱚ ᱵᱟᱥᱠᱮ ᱫᱚᱠᱚ ᱢᱮᱛᱟᱜᱼᱟ ᱡᱩᱱ 30᱾ ᱵᱩᱡᱷᱟᱹᱣ ᱠᱮᱜᱼᱟ ᱯᱮ? ᱨᱚᱡᱚ ᱵᱟᱥᱠᱮ, ᱦᱮᱸ, ᱢᱟᱱᱮ ᱟᱥᱟᱲ ᱵᱚᱸᱜᱟ᱾ ᱟᱨ ᱚᱱᱟ ᱞᱟᱹᱲᱦᱟᱹᱭ ᱫᱚ ᱩᱱᱟᱹᱜ ᱡᱳᱨ ᱪᱟᱹᱞᱩᱭᱮᱱᱟ ᱫᱚ ᱦᱟᱱᱟ ᱰᱤᱥᱮᱢᱵᱚᱨ 22 ᱨᱮ ᱩᱛᱟᱹᱨ ᱦᱟᱹᱯᱤᱫᱚᱜ ᱠᱟᱱᱟ, ᱢᱮᱱᱫᱚ ᱟᱜᱷᱟᱬ ᱵᱚᱸᱜᱟ ᱨᱮ᱾ ᱮᱦᱚᱵ ᱮᱱᱟ ᱛᱤᱥ? ᱟᱥᱟᱲ ᱵᱚᱸᱜᱟ᱾ ᱢᱩᱪᱟᱹᱫ ᱮᱱᱟ ᱛᱤᱥ? ᱟᱜᱷᱟᱬ ᱵᱚᱸᱜᱟ᱾ ᱩᱱᱟᱹᱜ ᱜᱷᱟᱢᱟᱜᱷᱩᱲ ᱞᱟᱹᱲᱦᱟᱹᱭ ᱦᱩᱭᱮᱱᱟ, ᱟᱹᱰᱤ ᱟᱭᱢᱟ ᱥᱟᱱᱛᱟᱲ ᱦᱚᱲ ᱠᱚ ᱜᱚᱡ ᱮᱱᱟ᱾ ᱩᱱᱟᱹᱜ ᱦᱚᱲ ᱠᱚ ᱜᱚᱡ ᱮᱱ ᱨᱮᱦᱚᱸ ᱜᱮ ᱚᱱᱟ ᱞᱟᱹᱲᱦᱟᱹᱭ ᱵᱟᱭ ᱦᱟᱹᱯᱤᱫ ᱞᱮᱱᱟ᱾ ᱩᱱ ᱡᱚᱦᱚᱜ ᱵᱨᱤᱴᱤᱥ ᱥᱚᱨᱠᱟᱨ ᱵᱷᱟᱵᱽᱱᱟ ᱯᱟᱲᱟᱣᱟᱫ ᱫᱮᱭᱟ, ᱮᱱᱛᱮ ᱟᱵᱚ ᱢᱟ ᱡᱚᱛᱚ ᱵᱟᱱᱫᱩᱠ ᱠᱚ, ᱵᱟᱹᱨᱩᱫ ᱠᱚ, ᱚᱥᱛᱨᱚ ᱥᱚᱥᱛᱨᱚ ᱡᱚᱛᱚᱣᱟᱜ ᱢᱮᱱᱟᱜᱼᱟ, ᱟᱨ ᱥᱚᱭᱱᱚ ᱥᱟᱢᱚᱱᱛᱚ ᱢᱮᱱᱟᱜ ᱠᱚᱣᱟ ᱛᱟᱵᱚ, ᱮᱱᱦᱚᱸ ᱵᱟᱵᱚ ᱫᱟᱲᱮᱭᱟᱜ ᱠᱟᱱᱟ, ᱱᱩᱠᱩ ᱢᱟ ᱴᱷᱮᱸᱜᱟ ᱟᱨ ᱟᱜᱼᱥᱟᱨ ᱫᱚ, ᱟᱨ ᱞᱟᱹᱲᱦᱟᱹᱭ ᱠᱚ ᱪᱟᱹᱞᱩ ᱟᱠᱟᱫ ᱜᱮᱭᱟ᱾ ᱟᱫᱚ ᱩᱱ ᱡᱚᱦᱚᱜ ᱠᱚ ᱩᱭᱦᱟᱹᱨ ᱠᱮᱜᱼᱟ ᱡᱮ ᱵᱟᱵᱟ ᱛᱤᱞᱠᱟᱹ ᱢᱮᱱᱛᱮ ᱢᱤᱫ ᱦᱚᱲ ᱢᱟᱲᱟᱝ 1785 ᱨᱮ ᱩᱱᱤ ᱡᱚᱠᱷᱚᱱ ᱢᱤᱫᱴᱟᱝ ᱢᱮᱲᱦᱮᱫ ᱢᱮᱨᱚᱢ ᱠᱚ ᱤᱫᱤᱭᱟᱫ ᱫᱮ ᱛᱟᱦᱮᱸᱫ, ᱩᱱᱤ ᱢᱮᱲᱦᱮᱫ ᱢᱮᱨᱚᱢ ᱛᱤᱨᱭᱳ ᱛᱮ ᱢᱟᱜ ᱛᱚᱯᱟᱜ ᱞᱮᱫᱮᱭᱟ ᱢᱮᱱᱛᱮ ᱠᱚ ᱵᱟᱰᱟᱭᱟ᱾ ᱮᱱᱠᱷᱟᱱ ᱠᱚ ᱵᱟᱰᱟᱭᱮᱜᱼᱟ ᱪᱮᱫ? ᱵᱟᱝᱟ, ᱥᱟᱱᱛᱟᱲ ᱴᱷᱮᱱ ᱢᱤᱫᱴᱟᱝ ᱵᱚᱸᱜᱟ ᱫᱟᱲᱮ ᱢᱮᱱᱟᱜ ᱜᱮᱭᱟ᱾ ᱚᱱᱟ ᱡᱚᱠᱷᱚᱱ ᱠᱚ ᱵᱟᱰᱟᱭ ᱠᱮᱜᱼᱟ, ᱮᱱᱠᱷᱟᱱ ᱚᱠᱟ ᱨᱮᱠᱚ ᱵᱚᱸᱜᱟᱭᱮᱜᱼᱟ? ᱡᱟᱦᱮᱨ ᱨᱮᱠᱚ ᱵᱚᱸᱜᱟᱭᱮᱜᱼᱟ᱾ ᱮᱱᱠᱷᱟᱱ ᱱᱩᱠᱩ ᱫᱚ ᱯᱩᱨᱟᱹ 144 ᱠᱚ ᱡᱟᱹᱨᱤ ᱠᱮᱜᱼᱟ᱾ ᱩᱱ ᱡᱚᱦᱚᱜ ᱟᱠᱚᱣᱟᱜ ᱞᱮᱠᱟ ᱛᱮᱫᱚ ᱚᱱᱟ ᱫᱚᱠᱚ ᱢᱮᱛᱟᱜᱼᱟ ᱢᱟᱨᱥᱟᱞ ᱞᱚ᱾ ᱚᱸᱰᱮ ᱢᱤᱫ ᱦᱚᱲ ᱠᱷᱚᱱ ᱵᱟᱨ ᱦᱚᱲ ᱫᱚ ᱵᱟᱢ ᱪᱟᱞᱟᱣ ᱫᱟᱲᱮᱭᱟᱜᱼᱟ᱾ ᱟᱨ ᱟᱵᱚ ᱵᱚ ᱵᱚᱸᱜᱟᱜ ᱠᱷᱟᱱ ᱫᱚ ᱢᱚᱬᱮ ᱦᱚᱲ ᱫᱚᱨᱠᱟᱨ᱾ ᱵᱟᱠᱚ ᱵᱚᱸᱜᱟ ᱦᱚᱪᱚᱣᱟᱫ ᱠᱚᱣᱟ᱾ ᱚᱠᱟ ᱠᱷᱚᱱᱟᱜ? ᱟᱥᱟᱲ ᱵᱚᱸᱜᱟ ᱠᱷᱚᱱ ᱟᱜᱷᱟᱬ ᱵᱚᱸᱜᱟ ᱫᱷᱟᱹᱨᱤᱡ ᱫᱚ ᱵᱟᱠᱚ ᱵᱚᱸᱜᱟ ᱦᱚᱪᱚᱣᱟᱫ ᱠᱚᱣᱟ᱾ ᱯᱩᱨᱟᱹ 144 ᱡᱟᱹᱨᱤᱭᱮᱱᱟ᱾ ᱡᱚᱠᱷᱚᱱ ᱡᱟᱹᱨᱤᱭᱮᱱᱟ, ᱟᱵᱚᱨᱮᱱ ᱦᱚᱲ ᱠᱚ ᱟᱫᱚ ᱚᱱᱟ ᱡᱟᱦᱟᱸ ᱵᱚ ᱢᱮᱱᱟ ᱟᱹᱥᱟᱹᱲᱤᱭᱟᱹ ᱠᱚ, ᱦᱟᱹᱨᱭᱟᱹᱲ ᱠᱚ, ᱥᱚᱦᱨᱟᱭ ᱠᱚ ᱵᱟᱠᱚ ᱵᱚᱸᱜᱟ ᱫᱟᱲᱮᱭᱟᱫᱟ᱾ ᱵᱟᱠᱚ ᱵᱚᱸᱜᱟ ᱫᱟᱲᱮᱭᱟᱫ ᱠᱷᱟᱱ ᱟᱹᱰᱤ ᱟᱢᱫᱟ ᱦᱚᱲ ᱱᱚᱛᱮ ᱞᱟᱹᱲᱦᱟᱹᱭ ᱛᱮ, ᱱᱚᱛᱮ ᱨᱮᱸᱜᱮᱡ ᱛᱮ, ᱱᱚᱛᱮ ᱨᱩᱣᱟᱹ ᱨᱟᱵᱟᱝ ᱛᱮ, ᱢᱟᱱᱮ ᱞᱟᱹᱲᱦᱟᱹᱭ ᱛᱮᱦᱚᱸ ᱠᱚ ᱜᱚᱡ ᱮᱱ ᱜᱮᱭᱟ, ᱨᱮᱸᱜᱮᱡ ᱠᱚᱛᱮ ᱦᱚᱸ ᱠᱚ ᱜᱚᱡ ᱮᱱ ᱜᱮᱭᱟ, ᱨᱩᱣᱟᱹ ᱨᱟᱵᱟᱝ ᱠᱚᱛᱮ ᱦᱚᱸ ᱠᱚ ᱜᱚᱡ ᱮᱱ ᱜᱮᱭᱟ᱾ ᱩᱱ ᱡᱚᱦᱚᱜ ᱱᱚᱝᱠᱟ ᱨᱟᱱ ᱢᱩᱨᱜᱟᱹᱱ ᱵᱟᱭ ᱛᱟᱦᱮᱸ ᱠᱟᱱᱟ, ᱰᱟᱠᱛᱚᱨ ᱤᱭᱟᱹ ᱠᱚ᱾ ᱮᱱᱠᱷᱟᱱ ᱢᱤᱫᱴᱮᱡ ᱜᱮ ᱛᱟᱦᱮᱸ ᱠᱟᱱᱟ, ᱚᱡᱷᱟ ᱥᱚᱠᱷᱟ ᱠᱟᱛᱷᱟ ᱡᱟᱱ ᱠᱟᱛᱷᱟ ᱜᱮ᱾ ᱟᱫᱚ ᱠᱚ ᱧᱮᱞ ᱦᱚᱪᱚ ᱠᱮᱜᱼᱟ ᱪᱮᱫ ᱞᱮᱠᱟᱨᱮ ᱩᱱᱟᱹᱜ ᱦᱚᱲ ᱵᱚ ᱜᱩᱡᱩᱜ ᱠᱟᱱᱟ᱾ ᱵᱟᱝᱟ, ᱟᱯᱮ ᱢᱟ ᱵᱚᱸᱜᱟ ᱵᱩᱨᱩ ᱜᱮᱯᱮ ᱵᱟᱹᱜᱤ ᱟᱠᱟᱫ, ᱚᱠᱚᱭ ᱟᱯᱮ ᱫᱚᱭ ᱥᱟᱹᱠᱷᱭᱟᱹᱛ ᱟᱯᱮᱭᱟ, ᱟᱞᱮ ᱯᱮ ᱠᱩᱞᱤᱭᱮᱫ ᱞᱮ ᱫᱚ ᱨᱩᱢ ᱰᱟᱠᱟᱣ ᱠᱚᱨᱮ? ᱮᱱᱠᱷᱟᱱ ᱪᱮᱫ ᱞᱮ ᱪᱤᱠᱟᱹᱭᱟ? ᱢᱟ ᱵᱚᱸᱜᱟᱭ ᱯᱮ, ᱵᱟᱝᱠᱷᱟᱱ ᱜᱚᱜ ᱠᱮᱴᱮᱡ ᱞᱮᱯᱮ᱾ ᱦᱟᱱᱟ ᱱᱟᱣᱟ ᱞᱮ ᱜᱚᱜ ᱠᱮᱴᱮᱡ ᱠᱟᱯᱮᱭᱟ, ᱨᱩᱣᱟᱹ ᱨᱟᱵᱟᱝ᱾ ᱱᱮᱛᱟᱨ ᱦᱚᱸ ᱡᱟᱦᱟᱱᱟᱜ ᱨᱩᱣᱟᱹ ᱟᱡᱟᱨ ᱠᱚ ᱰᱟᱹᱝᱨᱤ ᱠᱚᱣᱟᱜ ᱵᱚᱞᱚᱭᱮᱱ ᱠᱷᱟᱱ ᱡᱟᱦᱮᱨ ᱨᱮ ᱜᱚᱜ ᱠᱮᱴᱮᱡ ᱠᱟᱜ᱾ ᱚᱱᱠᱟ ᱦᱩᱭᱩᱜ ᱠᱟᱱᱟ ᱪᱮ ᱵᱟᱝ? ᱩᱱ ᱡᱚᱦᱚᱜ ᱦᱚᱸ ᱚᱱᱠᱟ ᱛᱟᱭᱚᱢ ᱫᱚᱠᱚ ᱜᱚᱜ ᱠᱮᱴᱮᱡ ᱠᱟᱜᱼᱟ᱾ ᱟᱫᱚ ᱜᱚᱜ ᱠᱮᱴᱮᱡ ᱢᱟ ᱵᱚᱸᱜᱟ ᱢᱟ ᱱᱟᱦᱟᱜ ᱠᱚ ᱞᱟᱹᱭᱟᱫ ᱠᱚᱣᱟ, ᱵᱚᱸᱜᱟ ᱢᱟ ᱵᱟᱠᱚ ᱫᱟᱲᱮᱭᱟᱜ ᱠᱟᱱᱟ᱾ ᱛᱟᱭᱚᱢ ᱩᱱᱠᱩ ᱵᱨᱤᱴᱤᱥ ᱠᱚ ᱡᱟᱦᱟᱸ ᱯᱨᱚᱥᱟᱥᱚᱱᱤᱠ ᱠᱚᱲᱚ ᱠᱚ ᱛᱟᱦᱮᱸ, ᱱᱤᱛᱚᱜ ᱡᱟᱦᱟᱸ ᱞᱮᱠᱟ ᱠᱚᱞᱮᱠᱴᱚᱨ, BDO, ᱛᱚᱦᱥᱤᱞᱫᱟᱨ ᱵᱚ ᱢᱮᱱᱮᱜᱼᱟ, ᱵᱟ ᱜᱟᱨᱰ ᱠᱚ, ᱯᱷᱚᱨᱮᱥᱴᱚᱨ ᱠᱚ, RI ᱠᱚ, ᱱᱚᱣᱟ ᱠᱚᱨᱮ ᱩᱱᱠᱩ ᱜᱮ ᱱᱟᱦᱟᱜ ᱥᱚᱨᱠᱟᱨ ᱵᱚ ᱢᱮᱛᱟ ᱠᱚ ᱠᱟᱱᱟ᱾ ᱩᱱᱠᱩ ᱴᱷᱮᱱ ᱠᱚ ᱞᱟᱹᱭ ᱠᱮᱜᱼᱟ ᱡᱮ, "ᱵᱟᱝᱟ, ᱟᱞᱮ ᱞᱮ ᱵᱚᱸᱜᱟ ᱵᱩᱨᱩ ᱧᱚᱜᱚᱜᱼᱟ, ᱵᱟᱠᱷᱟᱱ ᱟᱹᱰᱤ ᱥᱚᱠᱛᱚ ᱦᱚᱲ ᱞᱮ ᱜᱩᱡᱩᱜ ᱠᱟᱱᱟ᱾" ᱩᱱ ᱡᱚᱦᱚᱜ ᱦᱚᱭᱡᱟ ᱠᱚ, ᱵᱚᱥᱚᱱᱛᱚ ᱠᱚ, ᱮᱢᱟᱱ ᱛᱮᱢᱟᱱ ᱟᱡᱟᱨ ᱠᱚ ᱛᱟᱦᱮᱸᱭᱟ᱾ ᱛᱟᱭᱚᱢ ᱠᱚ ᱢᱮᱛᱟ ᱠᱚ ᱠᱟᱱᱟ, "ᱟᱯᱮ ᱢᱟ ᱯᱮ ᱵᱚᱸᱜᱟᱜ ᱠᱷᱟᱱ ᱢᱟ ᱯᱮ ᱮᱱᱮᱡ ᱥᱮᱨᱮᱧ, ᱱᱚᱣᱟ ᱢᱟᱠᱚ ᱵᱟᱲᱟᱭᱟ᱾ ᱢᱟᱜᱽ ᱯᱮ ᱵᱚᱸᱜᱟ ᱠᱮᱫ ᱠᱷᱟᱱ ᱰᱟᱦᱟᱨ ᱯᱮ ᱮᱱᱮᱡᱼᱟ, ᱵᱟᱦᱟ ᱯᱮ ᱵᱚᱸᱜᱟ ᱠᱮᱫ ᱠᱷᱟᱱ ᱵᱟᱦᱟ ᱯᱮ ᱮᱱᱮᱡᱼᱟ, ᱦᱮᱸ, ᱦᱟᱹᱨᱭᱟᱹᱲ ᱯᱮ ᱮᱱᱮᱡ ᱠᱮᱫ ᱵᱚᱸᱜᱟ ᱞᱟᱜᱽᱬᱮ ᱯᱮ ᱮᱱᱮᱡᱼᱟ, ᱱᱚᱝᱠᱟ ᱛᱟᱵᱚ ᱢᱮᱱᱟᱜᱼᱟ, ᱦᱮᱸ, ᱥᱚᱦᱨᱟᱭ ᱯᱮ ᱰᱟᱱᱴᱟ ᱯᱮ ᱮᱱᱮᱡᱼᱟ᱾ ᱟᱯᱮ ᱫᱚ ᱵᱚᱸᱜᱟᱜ ᱟᱯᱮ ᱢᱟᱱᱮ ᱯᱮ ᱞᱟᱜᱽᱬᱮ ᱠᱚᱯᱮ ᱮᱱᱮᱡᱼᱟ, ᱟᱨ ᱧᱤᱫᱟᱹ ᱵᱷᱤᱛᱨᱤ ᱛᱮ ᱪᱮᱫ ᱠᱚᱪᱚ ᱱᱟᱦᱟᱜ ᱯᱮ ᱠᱟᱛᱷᱟᱜᱼᱟ, ᱟᱨᱦᱚᱸ ᱜᱟᱯᱟ ᱟᱞᱮ ᱥᱟᱞᱟᱜ ᱯᱮ ᱞᱟᱹᱲᱦᱟᱹᱭᱟ᱾ ᱵᱚᱸᱜᱟ ᱵᱩᱨᱩ ᱵᱟᱭ ᱦᱩᱭ ᱫᱟᱲᱮᱭᱟᱜᱼᱟ᱾" ᱟᱹᱰᱤ ᱢᱩᱥᱠᱤᱞ ᱠᱟᱛᱷᱟ᱾ ᱵᱟᱝᱜᱮ, ᱵᱟᱞᱮ ᱠᱟᱛᱷᱟᱜᱼᱟ ᱵᱚᱨᱚᱝ, ᱵᱚᱸᱜᱟᱜ ᱟᱞᱮ᱾ ᱟᱫᱚ ᱮᱱᱮᱡ ᱥᱮᱨᱮᱧ ᱢᱟ ᱵᱚᱸᱜᱟ ᱵᱩᱨᱩ ᱛᱟᱞᱟ ᱛᱮᱜᱮ ᱦᱩᱭᱩᱜᱼᱟ ᱪᱮ? ᱦᱮᱸ, ᱵᱚᱸᱜᱟ ᱵᱩᱨᱩ ᱠᱚᱫᱚ ᱮᱱᱮᱡ ᱥᱮᱨᱮᱧ ᱛᱟᱞᱟ ᱛᱮᱜᱮ ᱦᱩᱭᱩᱜᱼᱟ᱾ ᱟᱫᱚ ᱢᱤᱫᱴᱮᱡ ᱥᱚᱨᱛᱚ ᱛᱮ ᱟᱯᱮ ᱵᱚᱸᱜᱟ ᱵᱩᱨᱩᱜ ᱟᱯᱮ, ᱟᱞᱮ ᱛᱤᱥ ᱞᱮ ᱵᱚᱸᱜᱟᱜᱼᱟ, ᱟᱯᱮ ᱦᱚᱸ ᱩᱱ ᱡᱚᱦᱚᱜ ᱜᱮ ᱵᱚᱸᱜᱟᱜ ᱯᱮ᱾ ᱟᱨ ᱟᱞᱮ ᱵᱩᱡᱷᱟᱹᱜ ᱞᱮᱠᱟ ᱮᱱᱮᱡ ᱥᱮᱨᱮᱧ ᱯᱮ᱾ ᱵᱩᱡᱷᱟᱹᱣ ᱠᱮᱜᱼᱟ ᱛᱚᱯᱮ? ᱮᱱᱠᱷᱟᱱ ᱱᱩᱠᱩ ᱚᱱᱟ ᱨᱮᱠᱚ ᱨᱮᱵᱮᱱ ᱮᱱᱟ, ᱡᱮᱦᱮᱛᱩ ᱠᱚ ᱚᱥᱩᱵᱤᱫᱷᱟ ᱨᱮᱠᱚ ᱯᱟᱲᱟᱣ ᱟᱠᱟᱱᱟ᱾ ᱴᱷᱤᱠ ᱜᱮᱭᱟ, ᱟᱯᱮ ᱛᱤᱥ ᱯᱮ ᱢᱮᱱᱟ ᱩᱱ ᱡᱚᱦᱚᱜ ᱞᱮ ᱵᱚᱸᱜᱟᱜᱼᱟ, ᱟᱯᱮ ᱵᱩᱡᱷᱟᱹᱜ ᱞᱮᱠᱟ ᱟᱞᱮ ᱥᱮ᱾ ᱟᱫᱚ ᱚᱱᱮ ᱡᱟᱦᱟᱸ ᱵᱨᱤᱴᱤᱥ ᱛᱟᱦᱮᱸ ᱠᱟᱱ ᱫᱚᱭ, ᱩᱱᱤ ᱫᱚ ᱤᱥᱴ ᱤᱱᱰᱤᱭᱟ ᱠᱳᱢᱯᱟᱱᱤ ᱚᱠᱟᱨᱮ ᱛᱟᱦᱮᱸᱭᱟ? ᱠᱟᱞᱠᱟᱛᱟ ᱨᱮ ᱛᱟᱦᱮᱸᱭᱟ᱾ ᱩᱱ ᱡᱚᱦᱚᱜ ᱫᱚ ᱨᱟᱡᱽᱜᱟᱲ ᱫᱚ ᱠᱟᱞᱠᱟᱛᱟ ᱨᱮ ᱟᱵᱚ ᱯᱟᱥᱴᱟ ᱨᱮᱭᱟᱜ ᱫᱚ ᱛᱟᱦᱮᱸ ᱠᱟᱱᱟ᱾ ᱚᱸᱰᱮ ᱫᱚ ᱪᱤᱞᱤ ᱠᱚ ᱛᱟᱦᱮᱸ ᱠᱟᱱᱟ? ᱵᱨᱤᱴᱤᱥ ᱢᱟ ᱥᱚᱨᱠᱟᱨ ᱜᱮᱥᱮ ᱛᱟᱦᱮᱸᱭᱟ᱾ ᱩᱱᱠᱩ ᱡᱟᱦᱟᱸ ᱯᱨᱚᱥᱟᱥᱚᱱᱤᱠ ᱠᱚᱲᱚ ᱡᱟᱦᱟᱸ ᱵᱚ ᱢᱮᱱᱮᱫ ᱫᱚ, ᱩᱱᱠᱩ ᱫᱚ ᱮᱠᱷᱮᱱ ᱵᱚᱝᱜᱟᱲᱤ ᱠᱚ ᱛᱟᱦᱮᱸᱭᱟ᱾ ᱢᱟᱱᱮ ᱱᱤᱛᱚᱜ ᱡᱟᱦᱟᱸ ᱞᱮᱠᱟ ᱩᱲᱤᱭᱟᱹ ᱜᱮ ᱡᱚᱛᱚ, ᱠᱚᱞᱮᱠᱴᱚᱨ ᱦᱚᱸ ᱩᱲᱤᱭᱟᱹ ᱜᱮ, ᱦᱮᱸ, ᱛᱚᱦᱥᱤᱞᱫᱟᱨ ᱦᱚᱸ ᱱᱟᱜ ᱩᱲᱤᱭᱟᱹ ᱜᱮ, ᱥᱟᱱᱛᱟᱲ ᱠᱟᱱ ᱛᱮᱠᱚ ᱩᱲᱤᱭᱟᱹ ᱜᱮ ᱡᱚᱛᱚ᱾ ᱩᱱ ᱡᱚᱦᱚᱜ ᱦᱚᱸ ᱚᱱᱠᱟ ᱜᱮ ᱩᱱᱠᱩ ᱵᱚᱝᱜᱟᱲᱤ ᱜᱮᱠᱚ ᱛᱟᱦᱮᱸᱭᱟ᱾ ᱮᱱᱠᱷᱟᱱ ᱪᱮᱫ ᱠᱚ ᱢᱮᱱ ᱠᱮᱭᱟ? ᱟᱞᱮ ᱛᱤᱥ ᱞᱮ ᱵᱚᱸᱜᱟᱜᱼᱟ, ᱩᱱ ᱡᱚᱦᱚᱜ ᱜᱮ ᱵᱚᱸᱜᱟᱜ ᱯᱮ, ᱟᱨ ᱟᱞᱮ ᱵᱩᱡᱷᱟᱹᱜ ᱞᱮᱠᱟ ᱜᱮ ᱮᱱᱮᱡ ᱥᱮᱨᱮᱧ ᱯᱮ᱾ ᱮᱱᱠᱷᱟᱱ ᱩᱱᱠᱩ ᱫᱚ ᱚᱱᱟ ᱠᱟᱞᱤᱠᱟᱛᱟ ᱤᱭᱟᱹ ᱨᱮᱫᱚ, ᱢᱟᱱᱮ ᱱᱚᱣᱟ ᱮᱞᱟᱠᱟ ᱨᱮᱫᱚ ᱠᱟᱹᱲᱤ ᱯᱩᱡᱟᱹ ᱜᱮ ᱛᱟᱠᱚ ᱢᱟᱨᱟᱝ ᱵᱚᱸᱜᱟ ᱫᱚ᱾ ᱮᱱᱠᱷᱟᱱ ᱠᱟᱹᱲᱤ ᱞᱮ ᱯᱩᱡᱟᱹᱜ ᱠᱟᱱᱟ, ᱟᱯᱮ ᱦᱚᱸ ᱩᱱ ᱡᱚᱦᱚᱜ ᱵᱚᱸᱜᱟᱜ ᱯᱮ, ᱟᱨ ᱵᱟᱠᱷᱟᱱ ᱵᱟᱯᱮ ᱵᱚᱸᱜᱟ ᱫᱟᱲᱮᱭᱟᱜᱼᱟ᱾ ᱵᱩᱡᱷᱟᱹᱣ ᱠᱮᱜᱼᱟ ᱛᱚᱯᱮ? ᱟᱨ ᱦᱟᱱᱛᱮ ᱪᱟᱞᱟᱜ ᱢᱮ, ᱚᱠᱟ ᱥᱮᱫ, ᱱᱚᱨᱛᱷ ᱥᱮᱫ ᱠᱚ ᱪᱮ ᱵᱟᱠᱷᱟᱱ ᱱᱟᱣᱟ ᱥᱟᱣᱩᱛᱷ ᱥᱮᱫ ᱠᱚ, ᱩᱱᱠᱩ ᱫᱚ ᱠᱟᱹᱲᱤ ᱯᱩᱡᱟᱹ ᱫᱚ ᱛᱟᱠᱚ ᱵᱟᱹᱱᱩᱜ ᱟᱱᱟ᱾ ᱢᱟᱱᱟᱣ ᱨᱮᱦᱚᱸ ᱠᱚ ᱱᱚᱝᱠᱟ ᱤᱭᱟᱹ ᱫᱚ ᱵᱟᱝ᱾ ᱮᱱᱠᱷᱟᱱ ᱵᱟᱫᱽᱫᱷᱚ ᱦᱚᱭ ᱤᱱᱟᱹ ᱦᱤᱞᱳᱜ ᱜᱮᱞᱮ ᱢᱟᱱᱟᱣᱟ᱾ ᱟᱯ ᱪᱮᱫ ᱠᱚ ᱢᱮᱱ ᱟᱠᱟᱫ ᱠᱚᱣᱟ, ᱟᱞᱮ ᱵᱩᱡᱷᱟᱹᱜ ᱞᱮᱠᱟ ᱜᱮ ᱮᱱᱮᱡ ᱥᱮᱨᱮᱧ ᱯᱮ᱾ ᱚᱱᱟ ᱛᱮᱜᱮ ᱟᱵᱚ ᱥᱟᱱᱛᱟᱲ ᱠᱚ ᱡᱟᱦᱟᱸᱭ ᱠᱚᱨᱮ ᱥᱚᱦᱨᱟᱭᱚᱜᱼᱟ ᱠᱚᱯᱮ ᱟᱸᱡᱚᱢ ᱠᱟᱜ ᱯᱮ, ᱟᱞᱮ ᱥᱮᱫ ᱠᱚ ᱟᱞᱮ ᱞᱮ ᱠᱩᱞᱤ ᱠᱚᱜᱮᱭᱟ, "ᱪᱮᱫ ᱛᱮᱯᱮ ᱥᱮᱨᱮᱧᱮᱜᱼᱟ?" ᱵᱟᱝᱟ, ᱵᱟᱝᱜᱟᱞᱤ ᱛᱮᱜᱮ ᱠᱚ ᱥᱮᱨᱮᱧᱟ᱾ ᱢᱟᱱᱮ ᱱᱚᱝᱠᱟ ᱠᱚ ᱥᱮᱨᱮᱧᱟ, ᱟᱭᱳ ᱦᱚᱲ ᱠᱚᱦᱚᱸᱧ ᱟᱸᱡᱚᱢ ᱟᱠᱟᱫ ᱠᱚᱣᱟ, "ᱜᱟᱹᱭᱤᱱᱤ, ᱜᱟᱹᱭᱤᱱᱤ, ᱜᱟᱹᱭᱤᱱᱤ ᱦᱚᱨᱤᱱᱤ, ᱜᱟᱹᱭᱤᱱᱤ ᱡᱮᱜᱚ ᱵᱚᱱᱮ ᱪᱚᱨᱮᱞᱚ, ᱭᱟᱹᱜᱩ ᱭᱟᱹᱜᱩ ᱠᱩᱭᱞᱤ ᱜᱟᱹᱭ, ᱛᱟᱹᱦᱩ ᱯᱤᱪᱷᱩ ᱫᱷᱤᱱᱩᱨ ᱜᱟᱹᱭ, ᱰᱟᱦᱟᱨᱮ ᱛᱚ ᱞᱤᱞᱚ ᱫᱷᱤᱱᱩᱨ ᱜᱟᱹᱭ, ᱱᱟ ᱠᱟᱸᱫᱚ, ᱱᱟ ᱠᱟᱸᱫᱚ ᱨᱮ ᱵᱟᱜᱚᱞ ᱵᱮᱴᱟ, ᱠᱟᱹᱨᱤ ᱜᱟᱹᱭ ᱛᱚ ᱵᱚᱱᱮ ᱦᱚᱨᱮᱞᱚ᱾" ᱢᱟᱱᱮ ᱩᱱᱤ ᱫᱚ ᱵᱩᱨᱩ ᱨᱮ ᱟᱫ ᱟᱠᱟᱱᱟ ᱱᱟᱜ᱾ ᱜᱩᱯᱤ ᱜᱤᱫᱽᱨᱟᱹ ᱱᱟᱦᱟᱜ ᱨᱟᱜ ᱨᱟᱜ ᱛᱮ ᱦᱤᱡᱩᱜ ᱠᱟᱱᱟᱭ ᱥᱮ, ᱟᱫᱚ ᱠᱚ ᱢᱮᱛᱟᱭ ᱠᱟᱱᱟ, "ᱱᱟ ᱠᱟᱸᱫᱚ, ᱱᱟ ᱠᱟᱸᱫᱚ ᱨᱮ ᱵᱟᱜᱚᱞ ᱵᱮᱴᱟ, ᱠᱟᱹᱨᱤ ᱜᱟᱹᱭ ᱛᱚ ᱵᱚᱱᱮ ᱦᱚᱨᱮᱞᱚ᱾" ᱡᱟᱦᱟᱸ ᱛᱤᱱᱨᱮ ᱚᱲᱟᱜ ᱮᱨᱟ ᱱᱟᱦᱟᱜ ᱚᱸᱰᱮ ᱪᱩᱢᱟᱹᱲᱟ ᱞᱟᱹᱜᱤᱫ ᱮ ᱪᱟᱞᱟᱜ ᱠᱟᱱᱟ, ᱩᱱᱤ ᱪᱮᱫ ᱮ ᱢᱮᱱᱮᱜᱼᱟ? "ᱜᱷᱚᱨᱮ ᱛᱚ ᱞᱳᱠ ᱱᱟᱭᱚ, ᱜᱳᱦᱟᱞᱮ ᱛᱚ ᱚᱵᱚᱞᱟ ᱡᱮ", ᱡᱟᱦᱟᱸᱭ ᱵᱟᱠᱚ ᱨᱚᱲᱟ ᱩᱱᱠᱩ ᱫᱚᱠᱚ ᱢᱮᱛᱟ ᱠᱚᱣᱟ ᱚᱵᱚᱞᱟ ᱡᱮ᱾ "ᱮᱠ ᱢᱩᱴᱷᱟᱹ ᱟᱫᱣᱟ ᱪᱟᱣᱞᱮ, ᱮᱠ ᱢᱩᱴᱷᱟᱹ ᱫᱷᱩᱵᱤ ᱛᱟᱥᱟᱫ, ᱠᱟᱹᱨᱤ ᱜᱟᱹᱭ ᱛᱚ ᱱᱟ ᱪᱩᱢᱟᱹᱲᱟᱞᱚ᱾" ᱪᱮᱫ ᱛᱮ ᱢᱮᱱᱮᱜᱼᱟᱭ ᱩᱱᱤ, ᱢᱟᱥᱮ ᱞᱟᱹᱭ ᱯᱮ? ᱫᱤᱠᱩ ᱛᱮ᱾ ᱚᱱᱠᱟ ᱜᱮ ᱟᱵᱚ ᱡᱟᱦᱟᱸ ᱠᱚᱲᱟ ᱠᱚᱦᱚᱸ ᱡᱟᱦᱟᱸ ᱛᱤᱱᱟᱹᱜ ᱜᱟᱹᱭ ᱵᱚ ᱫᱟᱬᱟ ᱟᱠᱚ ᱫᱚ, ᱪᱮᱫ ᱵᱚ ᱥᱮᱨᱮᱧᱟ ᱵᱟᱲᱟᱭᱟ ᱯᱮ? ᱢᱤᱢᱤᱫᱴᱮᱡ ᱱᱚᱝᱠᱟ ᱵᱟᱹᱧ ᱩᱭᱦᱟᱹᱨᱮᱜᱼᱟ, ᱢᱤᱫᱴᱮᱡ ᱚᱱᱟ ᱛᱟᱞᱟ ᱧᱤᱫᱟᱹ ᱱᱚᱝᱠᱟ ᱠᱚ ᱥᱮᱨᱮᱧᱟ, "ᱠᱩᱠᱩᱲᱟ ᱢᱟ ᱰᱟᱠᱤᱭᱟᱞᱚ, ᱢᱤᱡᱩᱨᱟ ᱢᱟ ᱩᱴᱷᱤᱭᱟᱞᱚ, ᱩᱴᱷᱚ ᱯᱩᱛᱟ ᱩᱴᱷᱚ, ᱛᱚ ᱫᱩᱣᱟᱨᱮ ᱠᱤᱭᱟ ᱯᱚᱨᱚᱵᱽ, ᱵᱟᱹᱛᱤ ᱛᱚ ᱫᱷᱟᱞᱟ ᱯᱮ ᱫᱷᱩᱞᱩ ᱯᱮ, ᱦᱩᱭ ᱨᱮ ᱨᱮ ᱨᱮ᱾" ᱪᱮᱫ ᱛᱮᱵᱚ ᱥᱮᱨᱮᱧᱟ? ᱟᱞᱮ ᱠᱚᱨᱮ ᱱᱚᱣᱟ ᱠᱚ ᱥᱮᱨᱮᱧᱮᱫ ᱜᱮᱭᱟ᱾ ᱵᱟᱝᱜᱟᱞᱤ ᱛᱮᱵᱚ ᱥᱮᱨᱮᱧᱮᱫᱼᱟ᱾ ᱩᱱ ᱡᱚᱦᱚᱜ ᱦᱚᱸ, ᱢᱟᱱᱮ 1947 ᱢᱟᱲᱟᱝ ᱦᱚᱸ ᱩᱲᱤᱥᱥᱟ ᱛᱟᱦᱮᱸ ᱠᱟᱱ ᱜᱮᱭᱟ, ᱵᱤᱦᱟᱨ ᱦᱚᱸ ᱛᱟᱦᱮᱸ ᱠᱟᱱ ᱜᱮᱭᱟ, ᱵᱤᱦᱟᱨ ᱨᱮᱦᱚᱸ ᱥᱟᱱᱛᱟᱲ ᱠᱚ ᱛᱟᱦᱮᱸ ᱠᱟᱱ ᱜᱮᱭᱟ, ᱩᱲᱤᱥᱥᱟ ᱨᱮᱦᱚᱸ ᱥᱟᱱᱛᱟᱲ ᱠᱚ᱾ ᱤᱠᱷᱟᱹᱱ ᱢᱤᱫᱴᱟᱹᱜ ᱜᱟᱱ ᱦᱚᱸ ᱩᱲᱤᱭᱟᱹ ᱛᱮ ᱪᱮ ᱦᱤᱱᱫᱤ ᱛᱮ ᱥᱮᱨᱮᱧ ᱫᱚ ᱵᱟᱢ ᱟᱸᱡᱚᱢᱟ᱾ ᱥᱟᱱᱛᱟᱲ ᱥᱟᱶᱛᱟ ᱨᱮᱭᱟᱜ ᱥᱮᱨᱮᱧ ᱢᱤᱫᱴᱟᱹᱜ ᱦᱚᱸ ᱩᱲᱤᱭᱟᱹ ᱛᱮ ᱪᱮ ᱦᱤᱱᱫᱤ ᱛᱮ ᱥᱮᱨᱮᱧ ᱫᱚ ᱵᱟᱢ ᱟᱸᱡᱚᱢᱟ᱾ ᱪᱮᱫ ᱛᱮᱢ ᱟᱸᱡᱚᱢ ᱠᱮᱜᱼᱟ? ᱪᱮᱫᱟᱜ ᱮᱢ ᱟᱸᱡᱚᱢ ᱠᱮᱜᱼᱟ? ᱵᱨᱤᱴᱤᱥ ᱥᱟᱥᱚᱱ ᱪᱟᱞᱟᱣ ᱛᱟᱦᱮᱸ ᱠᱟᱱᱟ, ᱟᱨ ᱩᱱᱠᱩ ᱯᱨᱚᱥᱟᱥᱚᱱᱤᱠ ᱦᱚᱲ ᱠᱚ ᱛᱟᱦᱮᱸ ᱠᱟᱱᱟ᱾ ᱩᱱᱠᱩ ᱪᱮᱫ ᱠᱚ ᱢᱮᱛᱟᱫ ᱢᱮ ᱛᱟᱦᱮᱸᱫ? ᱟᱞᱮ ᱚᱠᱟ ᱦᱤᱞᱳᱜ ᱞᱮ ᱵᱚᱸᱜᱟᱜᱼᱟ ᱵᱟ ᱯᱟᱨᱟᱵᱽ ᱯᱩᱱᱟᱹᱭᱚᱜᱼᱟ, ᱩᱱ ᱡᱚᱦᱚᱜ ᱜᱮ ᱟᱢ ᱵᱚᱸᱜᱟᱜ ᱢᱮ, ᱟᱨ ᱟᱞᱮ ᱵᱩᱡᱷᱟᱹᱜ ᱞᱮᱠᱟ ᱜᱮ ᱮᱱᱮᱡ ᱢᱮ᱾ ᱟᱫᱚ ᱛᱮᱦᱮᱧ ᱦᱚᱸ ᱵᱨᱤᱴᱤᱥ ᱠᱚᱫᱚ ᱠᱚ ᱪᱟᱞᱟᱣ ᱮᱱᱟ, ᱟᱢ ᱦᱚᱸᱢ ᱥᱣᱟᱫᱷᱤᱱ ᱮᱱᱟ, ᱤᱠᱷᱟᱹᱱ ᱟᱢᱟᱜ ᱵᱚᱦᱚᱜ ᱫᱚ ᱵᱟᱭ ᱥᱣᱟᱫᱷᱤᱱ ᱞᱮᱱᱟ᱾ ᱟᱢ ᱫᱚ ᱚᱱᱟ ᱜᱩᱞᱟᱹᱢᱤ ᱠᱟᱛᱮ ᱜᱮᱢ ᱛᱟᱦᱮᱸᱭᱮᱱᱟ᱾ ᱩᱱᱠᱩᱣᱟᱜ ᱠᱟᱛᱷᱟ ᱟᱸᱡᱚᱢ ᱠᱟᱛᱮ ᱜᱮ ᱛᱮᱦᱮᱧ ᱦᱚᱸ ᱜᱩᱞᱟᱹᱢᱤ ᱠᱟᱛᱮ ᱜᱮᱢ ᱛᱟᱦᱮᱸᱭᱮᱱᱟ᱾ ᱟᱢ ᱚᱠᱚᱭ ᱠᱟᱱᱟᱢ, ᱟᱢᱟᱜ ᱨᱚᱲ ᱪᱮᱫ ᱮ ᱢᱮᱱᱮᱜᱼᱟ, ᱟᱢᱟᱜ ᱵᱚᱸᱜᱟ ᱵᱩᱨᱩ ᱪᱮᱫ ᱮ ᱢᱮᱱᱮᱜᱼᱟ, ᱟᱢ ᱵᱟᱢ ᱴᱷᱤᱠᱟᱹ ᱫᱟᱲᱮᱭᱟᱜᱼᱟ᱾ ᱟᱨ ᱱᱚᱣᱟ ᱠᱟᱛᱷᱟ ᱚᱠᱚᱭ ᱞᱟᱹᱭᱟᱢᱟ? ᱱᱚᱣᱟ ᱠᱟᱛᱷᱟ ᱚᱠᱚᱭ ᱞᱟᱹᱭᱟᱢᱟ? ᱠᱟᱛᱷᱟ ᱫᱚ ᱱᱚᱜᱼᱚ ᱱᱚᱰᱮ ᱛᱟᱦᱮᱸᱭᱮᱱᱟ᱾ ᱦᱟᱯᱲᱟᱢ ᱠᱚᱢᱟ ᱜᱩᱞᱟᱹᱢᱤ ᱠᱟᱛᱮ ᱜᱮᱠᱚ ᱛᱟᱦᱮᱸ ᱠᱟᱱᱟ, ᱡᱟᱦᱟᱸ ᱜᱚᱲᱚᱢ ᱦᱟᱲᱟᱢ ᱠᱚ ᱪᱮ ᱵᱟᱵᱟ ᱠᱚᱢᱟ, ᱩᱱᱠᱩ ᱢᱟ ᱵᱟᱠᱚ ᱚᱞ ᱯᱟᱲᱦᱟᱣ ᱞᱮᱱ ᱛᱟᱦᱮᱸᱫ᱾ ᱛᱮᱦᱮᱧ ᱡᱚᱠᱷᱚᱱ ᱵᱚ ᱚᱞ ᱯᱟᱲᱦᱟᱣᱮᱱᱟ, ᱥᱣᱟᱫᱷᱤᱱ ᱪᱤᱱᱛᱟᱹ ᱫᱷᱟᱨᱟ ᱛᱟᱵᱚ ᱵᱚᱞᱚᱱ ᱠᱟᱱᱟ ᱡᱮ ᱟᱞᱮ ᱞᱮᱠᱟ ᱛᱮᱫᱚ ᱥᱚᱦᱨᱟᱭ ᱢᱮᱱᱛᱮ ᱢᱤᱫᱴᱮᱡ ᱪᱟᱸᱫᱚ ᱢᱮᱱᱟᱜᱼᱟ᱾ ᱫᱟᱸᱥᱟᱭ ᱛᱟᱭᱚᱢ ᱡᱟᱦᱟᱸ ᱪᱟᱸᱫᱚ ᱦᱤᱡᱩᱜᱼᱟ, ᱩᱱᱤ ᱫᱚ ᱥᱚᱦᱨᱟᱭ ᱪᱟᱸᱫᱚ ᱠᱟᱱᱟ᱾ ᱮᱱᱠᱷᱟᱱ ᱫᱟᱸᱥᱟᱭ ᱨᱮᱫᱚ ᱪᱮᱫᱟᱜ ᱞᱮ ᱵᱚᱸᱜᱟᱜᱼᱟ? ᱥᱚᱦᱨᱟᱭ ᱨᱮ ᱪᱮᱫᱟᱜ ᱵᱟᱞᱮ ᱵᱚᱸᱜᱟᱜᱼᱟ? ᱟᱨ ᱱᱚᱣᱟ ᱦᱚᱸ ᱩᱱᱠᱩ ᱡᱟᱦᱟᱸ ᱵᱷᱟᱨᱚᱛ ᱡᱟᱠᱟᱛ ᱨᱮᱱ ᱥᱟᱱᱛᱟᱲ ᱠᱚ ᱡᱟᱣᱨᱟ ᱞᱮᱱ ᱫᱚ 1977 ᱨᱮ, ᱜᱩᱨᱩ ᱜᱚᱢᱠᱮ ᱛᱟᱹᱠᱤᱱ ᱦᱚᱸ ᱫᱩᱲᱩᱵ ᱠᱤᱱ ᱛᱟᱦᱮᱸ ᱠᱟᱱᱟ, ᱩᱱ ᱡᱚᱦᱚᱜ ᱠᱚ ᱱᱮᱰᱟ ᱜᱚᱸᱰᱟ ᱦᱚᱴᱚ ᱟᱠᱟᱫᱟ᱾ ᱤᱠᱷᱟᱹᱱ ᱵᱟᱲᱟᱭ ᱵᱟᱝᱛᱮ ᱟᱵᱚ ᱢᱟᱱᱚᱛ ᱵᱟᱵᱚ ᱮᱢ ᱫᱟᱲᱮ ᱟᱠᱟᱣᱟᱫᱼᱟ᱾ ᱟᱫᱚ ᱚᱸᱰᱮ ᱪᱮᱫᱟᱜ ᱚᱱᱟ ᱠᱩᱱᱟᱹᱢᱤ ᱢᱮᱱᱛᱮ ᱠᱚ ᱱᱮᱰᱟ ᱦᱚᱴᱚ ᱠᱟᱫᱼᱟ, ᱚᱱᱟ ᱨᱮᱭᱟᱜ ᱪᱷᱟᱴᱚ ᱠᱟᱹᱦᱱᱤ ᱠᱟᱹᱴᱤᱡ ᱤᱧ ᱞᱟᱹᱭ ᱛᱚᱨᱟ ᱟᱯᱮᱭᱟ᱾ ᱡᱚᱠᱷᱚᱱᱤᱧ ᱦᱮᱡ ᱟᱠᱟᱱᱟ, ᱟᱹᱰᱤ ᱟᱢᱫᱟ ᱦᱚᱲ ᱥᱳᱥᱟᱞ ᱢᱤᱰᱤᱭᱟ ᱠᱚᱵᱚᱱ ᱧᱮᱞ ᱜᱮᱭᱟ ᱵᱟ ᱤᱭᱩᱴᱩᱵᱽ ᱠᱚᱨᱮ ᱵᱚᱱ ᱧᱮᱞ ᱠᱟᱜ ᱜᱮᱭᱟ, ᱱᱚᱣᱟ ᱢᱟᱲᱟᱝ ᱠᱚᱨᱮ ᱦᱚᱸ ᱡᱟᱦᱟᱸ ᱟᱠᱷᱲᱟ ᱠᱚᱨᱮ ᱟᱞᱮ ᱞᱮ ᱪᱟᱨᱪᱟ ᱟᱠᱟᱫᱼᱟ, ᱚᱱᱟ ᱠᱚ ᱦᱚᱭᱛᱳ ᱵᱚ ᱟᱸᱡᱚᱢ ᱡᱟᱦᱟᱱ ᱠᱟᱜ ᱜᱮᱭᱟ᱾ ᱮᱱᱛᱮ ᱨᱮᱦᱚᱸ ᱱᱚᱣᱟ ᱴᱚᱴᱷᱟ ᱛᱤᱧ ᱦᱮᱡ ᱟᱠᱟᱱᱟ, ᱡᱚᱠᱷᱚᱱ ᱢᱟᱹᱡᱷᱤ ᱢᱚᱬᱮ ᱦᱚᱲ ᱠᱚ ᱫᱩᱲᱩᱵ ᱟᱠᱟᱱᱟ, ᱟᱭᱳ ᱦᱚᱲ ᱠᱚᱠᱚ ᱫᱩᱲᱩᱵ ᱟᱠᱟᱱᱟ, ᱩᱱᱠᱩ ᱛᱟᱞᱟᱨᱮ ᱱᱚᱣᱟ ᱠᱟᱛᱷᱟ ᱢᱮᱱ ᱛᱮᱜᱮ ᱦᱩᱭᱩᱜᱼᱟ᱾ ᱟᱵᱚᱣᱟᱜ ᱡᱮᱦᱮᱛᱩ ᱠᱩᱫᱩᱢ ᱠᱟᱹᱦᱱᱤ ᱛᱷᱩᱛᱤ ᱯᱩᱥᱴᱤ ᱵᱟᱠᱷᱮᱬ ᱵᱤᱱᱛᱤ ᱞᱮᱠᱟ ᱛᱮᱜᱮ ᱛᱟᱦᱮᱸ ᱟᱹᱜᱩ ᱟᱠᱟᱱᱟ, ᱚᱱᱟ ᱠᱷᱟᱹᱛᱤᱨ ᱠᱟᱹᱴᱤᱡ ᱤᱧ ᱞᱟᱹᱭ ᱟᱯᱮᱭᱟ᱾ ᱥᱮᱫᱟᱭ ᱡᱩᱜᱽ ᱨᱮᱠᱚ ᱢᱮᱱᱟ, ᱡᱟᱦᱟᱸ ᱛᱤᱱᱨᱮ ᱩᱛᱤ ᱥᱩᱛᱤ ᱵᱚ ᱟᱱᱮᱡ ᱫᱷᱟᱱᱮᱡ ᱵᱚ ᱠᱤᱥᱟᱹᱬ ᱮᱱᱟ, ᱚᱱᱟ ᱪᱟᱹᱭ ᱪᱟᱢᱯᱟ ᱵᱟᱫᱚᱞᱤ ᱠᱚᱨᱮ ᱚᱠᱟ ᱠᱚᱨᱮ, ᱡᱟᱦᱟᱸ ᱛᱤᱱᱨᱮ ᱠᱤᱥᱠᱩ ᱨᱟᱯᱟᱡᱽ ᱢᱟᱹᱱᱰᱤ ᱠᱤᱥᱟᱹᱬ ᱴᱩᱰᱩ ᱨᱩᱥᱤᱠᱟ ᱱᱚᱝᱠᱟᱱᱟᱜ ᱩᱯᱟᱫᱷᱤ ᱛᱟᱵᱚ ᱛᱟᱦᱮᱸ ᱠᱟᱱᱟ᱾ ᱟᱫᱚ ᱵᱟᱹᱲᱛᱤᱢ ᱠᱤᱥᱟᱹᱬ ᱞᱮᱱᱠᱷᱟᱱ ᱫᱚ ᱪᱮᱫ ᱦᱩᱭᱩᱜᱼᱟ? ᱤᱛᱤᱞ ᱰᱷᱮᱨᱚᱜᱼᱟ ᱱᱮᱛᱟᱨ ᱦᱚᱸᱠᱚ ᱢᱮᱱᱟ᱾ ᱟᱫᱚ ᱩᱱ ᱡᱚᱦᱚᱜ ᱱᱩᱠᱩ ᱡᱟᱦᱟᱸᱭ ᱠᱚ ᱫᱟᱨᱟᱭ ᱛᱮ ᱟᱵᱚ ᱡᱟᱦᱟᱸ ᱰᱟᱹᱝᱨᱤ ᱠᱟᱰᱟ ᱠᱚ ᱟᱱᱛᱮ ᱵᱚ ᱪᱟᱥᱵᱟᱥ ᱞᱮᱫ ᱛᱟᱦᱮᱸᱫ ᱫᱚ, ᱱᱩᱠᱩ ᱠᱚᱵᱚ ᱦᱟᱨᱠᱮᱛ ᱠᱮᱫ ᱠᱚᱣᱟ, ᱥᱟᱥᱮᱛ ᱠᱮᱫ ᱠᱚᱣᱟ, ᱚᱠᱟ ᱨᱮᱫᱚ ᱵᱚ ᱥᱤᱭᱟᱫ ᱠᱚᱣᱟ, ᱚᱠᱟ ᱨᱮᱫᱚ ᱵᱚ ᱠᱟᱨᱦᱟᱫ ᱠᱚᱣᱟ, ᱚᱠᱟ ᱨᱮᱫᱚ ᱵᱚ ᱜᱚᱦᱟᱲ ᱠᱮᱫ ᱠᱚᱣᱟ, ᱜᱚᱦᱟᱲᱟᱫ ᱠᱚᱣᱟ, ᱟᱨ ᱚᱠᱟ ᱨᱮᱫᱚ ᱵᱚ ᱫᱟᱞ ᱠᱮᱫ ᱠᱚᱣᱟ, ᱚᱠᱟ ᱨᱮᱫᱚ ᱵᱚ ᱛᱚᱞ ᱠᱮᱫ ᱠᱚᱣᱟ, ᱚᱠᱟ ᱨᱮᱫᱚ ᱵᱚ ᱠᱩᱴᱟᱹᱢ ᱠᱮᱫ ᱠᱚᱣᱟ᱾ ᱱᱚᱣᱟ ᱵᱟᱹᱲᱛᱤ ᱠᱮ ᱵᱟᱹᱲᱛᱤ ᱱᱟᱦᱟᱪᱟᱨ ᱦᱩᱭᱮᱱᱟ᱾ ᱡᱚᱠᱷᱚᱱ ᱱᱟᱦᱟᱪᱟᱨ ᱵᱟᱹᱲᱛᱤᱭᱮᱱᱟ, ᱩᱱᱠᱩ ᱵᱟᱠᱚ ᱥᱟᱦᱟᱣ ᱫᱟᱲᱮᱭᱟᱜᱼᱟ᱾ ᱟᱫᱚ ᱩᱱᱠᱩ ᱦᱚᱸ ᱩᱱ ᱡᱚᱦᱚᱜ ᱫᱚ ᱥᱚᱛᱡᱩᱜᱽ ᱛᱟᱦᱮᱸᱭᱟ ᱪᱮ, ᱵᱚᱸᱜᱟ ᱵᱩᱨᱩ ᱠᱚ ᱥᱟᱞᱟᱜ ᱦᱚᱸ ᱟᱠᱚ ᱦᱚᱸᱠᱚ ᱤᱭᱟᱹᱭᱮᱱᱟ ᱡᱮ, "ᱵᱟᱝᱜᱮ, ᱟᱞᱮ ᱡᱟᱦᱟᱸ ᱞᱮᱠᱟᱢ ᱥᱤᱨᱡᱚᱱ ᱟᱠᱟᱫ ᱞᱮᱭᱟ, ᱚᱱᱠᱟ ᱜᱮ ᱤᱫᱤ ᱨᱩᱣᱟᱹᱲ ᱢᱮ᱾ ᱱᱩᱠᱩ ᱢᱟᱹᱱᱢᱤ ᱛᱩᱞᱩᱡ ᱫᱚ ᱟᱞᱮ ᱵᱟᱞᱮ ᱛᱟᱦᱮᱱᱟ᱾ ᱪᱮᱫᱟᱜ ᱱᱩᱠᱩ ᱟᱹᱰᱤ ᱥᱚᱠᱛᱚ ᱠᱚ ᱦᱟᱨᱠᱮᱛᱮᱫ ᱞᱮᱭᱟ, ᱥᱟᱥᱮᱛᱮᱫ ᱞᱮᱭᱟ? ᱟᱞᱮ ᱞᱮ ᱟᱨᱡᱟᱣᱟ, ᱟᱞᱮᱭᱟᱜ ᱟᱨᱡᱟᱣ ᱛᱮᱠᱚ ᱡᱚᱢᱟᱠᱚ, ᱧᱩᱭᱟᱠᱚ, ᱯᱟᱨᱟᱵᱚᱜ ᱟᱠᱚ, ᱯᱩᱱᱟᱹᱭᱟᱠᱚ, ᱮᱱᱮᱡ ᱟᱠᱚ, ᱥᱮᱨᱮᱧ ᱟᱠᱚ, ᱨᱟᱹᱥᱠᱟᱹᱭᱟᱠᱚ, ᱨᱚᱢᱚᱡᱟᱠᱚ, ᱢᱮᱱᱠᱷᱟᱱ ᱟᱞᱮ ᱫᱚ ᱦᱟᱨᱠᱮᱛ ᱥᱟᱥᱮᱛ ᱛᱮᱠᱚ ᱫᱚᱦᱚ ᱞᱮᱭᱟ, ᱢᱤᱫ ᱫᱤᱱ ᱦᱚᱸ ᱡᱤᱨᱟᱹᱣ ᱫᱚ ᱥᱮ ᱯᱟᱨᱟᱵᱽ ᱯᱩᱱᱟᱹᱭ ᱫᱚ ᱵᱟᱠᱚ ᱮᱢᱟ᱾" ᱟᱫᱚ ᱚᱱᱮ ᱩᱱ ᱡᱚᱦᱚᱜ ᱜᱮ ᱩᱱᱤ ᱡᱟᱦᱟᱸ ᱥᱤᱨᱡᱚᱱᱤᱭᱟᱹ ᱦᱚᱸᱭ ᱴᱷᱤᱠᱟᱹ ᱠᱮᱜᱼᱟ, ᱥᱟᱹᱨᱤ ᱥᱟᱹᱨᱤ ᱜᱮ ᱱᱩᱠᱩ ᱫᱚ ᱠᱚ ᱦᱟᱨᱠᱮᱛ ᱥᱟᱥᱮᱛᱮᱫ ᱠᱚᱣᱟ᱾ ᱮᱱᱠᱷᱟᱱ ᱩᱱᱤ ᱛᱟᱭᱚᱢ ᱫᱚ ᱪᱮᱫ ᱮ ᱪᱮᱠᱟ ᱠᱮᱜᱼᱟ? ᱱᱩᱠᱩ ᱜᱟᱹᱭ ᱠᱟᱰᱟ ᱠᱚᱫᱚ ᱪᱷᱟᱱ ᱠᱟᱫ ᱠᱚᱣᱟᱭ᱾ ᱚᱱᱟ ᱪᱷᱟᱱ ᱠᱟᱱ ᱫᱤᱱ ᱫᱚ ᱛᱟᱦᱮᱸ ᱠᱟᱱᱟ ᱫᱟᱸᱥᱟᱭ ᱵᱚᱸᱜᱟ ᱟᱢᱵᱟᱵᱟᱹᱥᱭᱟᱹ᱾ ᱪᱮᱫ ᱛᱟᱦᱮᱸ ᱠᱟᱱᱟ? ᱫᱟᱸᱥᱟᱭ ᱵᱚᱸᱜᱟ ᱟᱢᱵᱟᱵᱟᱹᱥᱭᱟᱹ᱾ ᱠᱷᱟᱱ ᱱᱩᱠᱩ ᱦᱚᱲ ᱵᱷᱤᱛᱨᱤ ᱨᱮ ᱢᱤᱫᱴᱮᱱ ᱵᱷᱟᱵᱽᱱᱟ ᱵᱚᱞᱚᱭᱮᱱᱟ, ᱟᱨᱮ, ᱰᱟᱹᱝᱨᱤ ᱠᱚ ᱟᱫ ᱞᱮᱱᱠᱷᱟᱱ, ᱛᱮᱦᱮᱧ ᱦᱚᱸ ᱰᱟᱹᱝᱨᱤ ᱟᱫ ᱞᱮᱱᱠᱷᱟᱱ ᱱᱚᱣᱟ ᱴᱚᱞᱟ ᱨᱤᱱᱤᱡ ᱦᱟᱱᱟ ᱴᱚᱞᱟ ᱯᱟᱱᱛᱮ ᱵᱚ ᱪᱟᱞᱟᱜᱼᱟ᱾ ᱪᱟᱞᱟᱜ ᱠᱟᱱᱟ ᱪᱮ ᱵᱟᱝ? ᱟᱨ ᱩᱱ ᱡᱚᱦᱚᱜ ᱫᱚ ᱠᱷᱟᱹᱞᱤ ᱯᱩᱨᱟᱹ ᱟᱹᱨᱩᱴ ᱵᱤᱨ ᱠᱚᱜᱮ ᱫᱤᱥᱚᱢ ᱨᱮᱫᱚ ᱛᱟᱦᱮᱸ ᱠᱟᱱᱟ᱾ ᱡᱚᱠᱷᱚᱱ ᱱᱩᱠᱩ ᱴᱚᱞᱟ ᱴᱚᱞᱟ ᱠᱚ ᱯᱟᱱᱛᱮ ᱠᱮᱫ ᱠᱚ ᱛᱟᱭᱚᱢ, ᱦᱟᱱᱟ ᱴᱚᱞᱟ ᱠᱚ ᱪᱟᱞᱟᱣᱮᱱᱟ, ᱵᱟᱝᱟ, ᱵᱟᱠᱚ, ᱟᱞᱮ ᱨᱮᱱ ᱦᱚᱸᱠᱚ ᱟᱫ ᱟᱠᱟᱱᱟ ᱠᱚ ᱢᱮᱱᱮᱫᱼᱟ᱾ ᱟᱨᱦᱚᱸ ᱦᱟᱱᱟ ᱴᱚᱞᱟ ᱠᱚ ᱪᱟᱞᱟᱣᱮᱱᱟ, ᱵᱟᱝ, ᱟᱞᱮ ᱨᱮᱱ ᱦᱚᱸᱠᱚ ᱟᱫ ᱟᱠᱟᱱᱟ᱾ ᱮᱱᱠᱷᱟᱱ ᱟᱨ ᱴᱚᱞᱟ ᱨᱮ ᱯᱟᱱᱛᱮ ᱢᱟ ᱵᱟᱭ ᱜᱟᱱᱚᱜᱼᱟ, ᱵᱩᱨᱩ ᱪᱟᱞᱟᱜ ᱦᱩᱭᱩᱜᱼᱟ᱾ ᱥᱤᱧ ᱵᱤᱨ, ᱢᱟᱱ ᱵᱤᱨ, ᱢᱟᱸᱫᱮ ᱵᱤᱨ, ᱥᱟᱨᱟᱱᱟ ᱵᱤᱨ, ᱜᱚᱴᱟ ᱠᱚ ᱯᱟᱱᱛᱮ ᱠᱮᱫ ᱠᱚᱣᱟ᱾ 10 ᱥᱤᱧ 10 ᱧᱤᱫᱟᱹ ᱯᱟᱱᱛᱮ ᱠᱮᱫ ᱠᱚ ᱛᱟᱭᱚᱢ ᱦᱚᱸ ᱵᱟᱠᱚ ᱧᱟᱢ ᱞᱮᱫ ᱠᱚᱣᱟ᱾ ᱡᱚᱠᱷᱚᱱ ᱵᱟᱠᱚ ᱧᱟᱢ ᱞᱮᱫ ᱠᱚᱣᱟ ᱛᱟᱭᱚᱢ, ᱟᱵᱚᱣᱟᱜ ᱥᱮᱨᱣᱟ ᱢᱮᱱᱟᱜᱼᱟ, ᱫᱮ ᱵᱚᱸᱜᱟ ᱵᱩᱨᱩ ᱠᱚᱵᱚ ᱨᱩᱢ ᱰᱟᱠᱟᱣ ᱠᱟᱛᱮ ᱵᱚ ᱠᱩᱞᱤ ᱞᱮᱠᱚ ᱜᱮ᱾ ᱡᱚᱠᱷᱚᱱ ᱩᱱᱠᱩ ᱠᱚ ᱠᱩᱞᱤᱭᱮᱫ ᱠᱚᱣᱟ, ᱛᱟᱭᱚᱢ ᱚᱱᱟ ᱠᱟᱛᱷᱟ ᱠᱚ ᱞᱟᱹᱭ ᱟᱠᱟᱫ ᱠᱚᱣᱟ, "ᱟᱯᱮ ᱢᱟ ᱱᱩᱠᱩ ᱯᱩᱨᱟᱹ ᱯᱮ ᱦᱟᱨᱠᱮᱛ ᱥᱟᱥᱮᱛ ᱨᱮᱯᱮ ᱫᱚᱦᱚ ᱟᱠᱟᱫ ᱠᱚᱣᱟ, ᱟᱞᱮ ᱜᱮᱞᱮ ᱫᱟᱱᱟᱝ ᱟᱠᱟᱫ ᱠᱚᱣᱟ, ᱵᱟ ᱟᱞᱮ ᱜᱮᱞᱮ ᱪᱷᱟᱱ ᱟᱠᱟᱫ ᱠᱚᱣᱟ, ᱤᱫᱤ ᱨᱩᱣᱟᱹᱲ ᱠᱮᱫ ᱠᱚᱣᱟᱞᱮ᱾" ᱮᱱᱠᱷᱟᱱ ᱱᱩᱠᱩ ᱴᱷᱮᱱ ᱵᱷᱟᱵᱽᱱᱟ ᱵᱚᱞᱚᱭᱮᱱᱟ, ᱤᱛᱤᱭᱟ, ᱟᱵᱚ ᱢᱟ ᱱᱩᱠᱩ ᱵᱟᱝᱠᱷᱟᱱ ᱢᱟ ᱵᱟᱵᱚ ᱪᱟᱥ ᱫᱟᱲᱮᱭᱟᱜᱼᱟ ᱪᱮ, ᱟᱹᱥᱩᱞᱚᱜ ᱟᱵᱚ ᱪᱤᱠᱟᱹᱛᱮ? ᱛᱟᱭᱚᱢ ᱵᱚᱸᱜᱟ ᱵᱩᱨᱩ ᱴᱷᱮᱱ ᱟᱨᱦᱚᱸ ᱜᱚᱜ ᱠᱮᱴᱮᱡ ᱨᱮᱭᱟᱜ ᱠᱟᱛᱷᱟ ᱠᱚ ᱫᱚᱦᱚ ᱠᱮᱜᱼᱟ᱾ ᱟᱫᱚ ᱩᱱᱠᱩ ᱠᱚ ᱢᱮᱛᱟ ᱠᱚ ᱠᱟᱱᱟ, ᱵᱚᱸᱜᱟ ᱵᱩᱨᱩ ᱱᱚᱣᱟ ᱠᱟᱛᱷᱟ ᱠᱚ ᱢᱮᱱ ᱠᱮᱜᱼᱟ, "ᱴᱷᱤᱠ ᱜᱮᱭᱟ, ᱛᱚᱵᱮ ᱡᱟᱦᱟᱸ ᱡᱟᱦᱟᱸ ᱞᱮ ᱦᱮᱲᱟ ᱟᱠᱟᱫ ᱠᱚᱣᱟ, ᱟᱠᱚ ᱦᱚᱸᱞᱮ, ᱢᱟᱱᱮ, ᱡᱚᱢ ᱧᱩ ᱠᱚᱞᱮ ᱮᱢᱟ ᱠᱚᱣᱟ, ᱯᱮᱨᱮᱡ ᱩᱢᱟᱹᱲ ᱠᱚᱣᱟᱞᱮ, ᱥᱮᱵᱟ ᱡᱚᱛᱚᱱ ᱠᱚᱣᱟᱞᱮ, ᱟᱨ ᱟᱞᱮ ᱥᱟᱶ ᱛᱮᱞᱮ ᱯᱟᱨᱟᱵᱽ ᱛᱟᱨᱟ ᱠᱚᱣᱟ᱾" ᱟᱯᱮᱭᱟᱜ ᱟᱨᱡᱟᱣ, ᱟᱠᱚᱣᱟᱜ ᱟᱨᱡᱟᱣᱮᱢ ᱡᱚᱢᱟᱢ, ᱧᱩᱭᱟᱢ, ᱯᱟᱨᱟᱵᱚᱜ ᱟᱢ, ᱯᱩᱱᱟᱹᱭ ᱮᱱᱮᱡ ᱮᱢ, ᱥᱮᱨᱮᱧᱟᱢ, ᱟᱡ ᱫᱚᱢ ᱰᱷᱤᱞᱟᱹᱣ ᱠᱟᱭᱟ᱾ ᱮᱱᱠᱷᱟᱱ ᱚᱱᱟ ᱠᱟᱛᱷᱟ ᱚᱸᱰᱮ ᱡᱮᱛᱮ ᱵᱮᱲᱮ ᱠᱚ ᱞᱟᱹᱭ ᱠᱮᱜᱼᱟ, ᱮᱱᱠᱷᱟᱱ ᱫᱚ ᱤᱱᱟᱹ ᱦᱤᱞᱳᱜ ᱜᱮ ᱥᱟᱹᱨᱤᱜᱮ ᱵᱚᱸᱜᱟ ᱵᱩᱨᱩ ᱛᱤᱱᱟᱹᱜ ᱠᱚ ᱤᱭᱟᱹ ᱠᱟᱱᱟ, ᱫᱟ ᱵᱚ ᱠᱩᱲᱟᱹᱣ ᱞᱮᱜᱮ᱾ ᱡᱮᱦᱮᱛᱩ ᱯᱟᱱᱛᱮ ᱞᱟᱸᱜᱟ ᱪᱟᱵᱟ ᱟᱠᱟᱱᱟ ᱠᱚ, ᱚᱠᱚᱭ ᱨᱮᱱ ᱦᱚᱸ ᱵᱟᱹᱱᱩᱜ ᱠᱚᱣᱟ᱾ ᱦᱮᱸ, ᱟᱠᱚ ᱟᱠᱚ ᱠᱚ ᱠᱩᱞᱤ ᱟᱠᱟᱱᱟ, "ᱟᱯᱮ ᱨᱮᱱ ᱫᱚ ᱚᱠᱟ ᱠᱷᱚᱱ ᱠᱚ ᱟᱫ ᱟᱠᱟᱱᱟ?" "ᱵᱟᱝᱟ, ᱟᱞᱮ ᱨᱮᱱ ᱫᱚ ᱜᱚᱴ ᱠᱷᱚᱱ ᱠᱚ ᱟᱫ ᱟᱠᱟᱱᱟ᱾" "ᱟᱯᱮ ᱨᱮᱱ ᱫᱚ ᱚᱠᱟ ᱠᱷᱚᱱ ᱠᱚ ᱟᱫ ᱟᱠᱟᱱᱟ?" "ᱵᱟᱝᱟ, ᱟᱞᱮ ᱨᱮᱱ ᱫᱚ ᱜᱚᱲᱟ ᱠᱷᱚᱱ ᱠᱚ ᱟᱫ ᱟᱠᱟᱱᱟ᱾" "ᱟᱯᱮ ᱨᱮᱱ ᱫᱚ ᱚᱠᱟ ᱠᱷᱚᱱ ᱠᱚ ᱟᱫ ᱟᱠᱟᱱᱟ?" "ᱟᱞᱮ ᱨᱮᱱ ᱫᱚ ᱴᱟᱺᱰᱤ ᱠᱷᱚᱱ ᱜᱮ, ᱜᱩᱯᱤ ᱠᱷᱚᱱ ᱠᱚ ᱟᱫ ᱟᱠᱟᱱᱟ᱾" ᱠᱷᱟᱱ ᱟᱹᱰᱤ ᱢᱩᱥᱠᱤᱞ ᱠᱟᱛᱷᱟ᱾ ᱫᱟ ᱵᱚ ᱠᱩᱲᱟᱹᱣ ᱞᱮᱜᱮ ᱵᱚᱸᱜᱟ᱾ ᱟᱵᱚᱣᱟᱜ ᱡᱟᱦᱟᱸ ᱵᱚᱸᱜᱟ ᱥᱟᱯᱟᱵ ᱠᱚᱠᱚ ᱠᱩᱲᱟᱹᱣ ᱵᱟᱲᱟ ᱠᱮᱜᱼᱟ, ᱡᱟᱦᱟᱸ ᱥᱩᱱᱩᱢ ᱥᱤᱸᱫᱩᱨ ᱠᱚ, ᱥᱤᱢ ᱤᱭᱟᱹ ᱠᱚ, ᱟᱨ ᱚᱱᱟ ᱛᱤᱱᱟᱹᱜ ᱫᱤᱱ ᱨᱮ ᱤᱥᱤᱱ ᱮᱱᱟ? 3 ᱫᱤᱱ ᱛᱮ ᱤᱥᱤᱱ ᱮᱱᱟ᱾ ᱮᱱᱠᱷᱟᱱ ᱫᱚ ᱛᱤᱱᱟᱹᱜ ᱫᱤᱱ ᱦᱩᱭᱱᱟ? 10 ᱫᱤᱱ, 11 ᱫᱤᱱ, 10 ᱵᱟᱨᱥᱤᱧ᱾ 10 ᱵᱟᱨᱥᱤᱧ ᱫᱚᱠᱚ ᱵᱚᱸᱜᱟ ᱠᱮᱜᱼᱟ᱾ ᱡᱟᱦᱟᱸ ᱞᱮᱠᱟ ᱜᱚᱴ ᱠᱚ ᱵᱚᱸᱜᱟ ᱟᱠᱟᱜᱼᱟ, ᱚᱱᱠᱟ ᱜᱮ ᱵᱩᱨᱩ ᱠᱚᱨᱮ ᱠᱷᱚᱱ ᱟᱹᱰᱤ ᱜᱟᱱ ᱠᱚ ᱟᱬᱜᱚ ᱦᱮᱡ ᱟᱠᱟᱱᱟ᱾ ᱟᱨ ᱡᱟᱦᱟᱸ ᱚᱱᱮ ᱫᱚᱥᱟᱨ ᱦᱤᱞᱳᱜ ᱫᱚ ᱡᱟᱦᱟᱸ ᱵᱚ ᱢᱮᱱᱮᱫ ᱫᱟᱠᱟᱭ ᱫᱚ 13 ᱫᱤᱱ, ᱟᱨ ᱡᱟᱦᱟᱸ ᱱᱟᱦᱟᱜ ᱟᱲᱟᱜ ᱠᱚᱫᱚ 14 ᱫᱤᱱ, ᱚᱨᱛᱷᱟᱛ ᱠᱩᱱᱟᱹᱢᱤ ᱵᱷᱤᱛᱨᱤ ᱨᱮ ᱵᱚᱸᱜᱟ ᱠᱟᱹᱢᱤ ᱫᱚ ᱪᱟᱵᱟᱭᱮᱱᱟ᱾ ᱪᱮᱫ ᱤᱧ ᱢᱮᱱ ᱠᱮᱜᱼᱟ? ᱠᱩᱱᱟᱹᱢᱤ ᱵᱷᱤᱛᱨᱤ ᱨᱮ ᱵᱚᱸᱜᱟ ᱠᱟᱹᱢᱤ ᱫᱚ ᱪᱟᱵᱟᱭᱮᱱᱟ᱾ ᱟᱨ ᱡᱟᱦᱟᱸ ᱵᱟᱨᱭᱟ ᱵᱟᱨᱥᱤᱧ ᱛᱟᱦᱮᱸᱭᱮᱱ ᱫᱚ, ᱯᱮᱴᱮᱡ ᱞᱟᱹᱯᱩᱫ ᱟᱨ ᱡᱟᱡᱽᱞᱮ, ᱚᱱᱟ ᱫᱚ ᱡᱚᱢ ᱧᱩ ᱟᱨ ᱮᱱᱮᱡ ᱥᱮᱨᱮᱧ ᱠᱟᱹᱢᱤ ᱠᱟᱱᱟ, ᱵᱚᱸᱜᱟ ᱵᱩᱨᱩ ᱠᱟᱹᱢᱤ ᱫᱚ ᱵᱟᱝ ᱠᱟᱱᱟ᱾ ᱟᱫᱚ ᱱᱚᱜᱼᱚ ᱱᱚᱣᱟ ᱥᱮᱨᱣᱟ ᱜᱮ ᱩᱱᱠᱩ ᱩᱱ ᱡᱚᱦᱚᱜ ᱠᱚ ᱜᱟᱯᱟᱞᱢᱟᱨᱟᱣ ᱟᱠᱟᱱᱟ᱾ ᱚᱠᱟ ᱨᱮᱠᱚ ᱜᱟᱯᱟᱞᱢᱟᱨᱟᱣ ᱟᱠᱟᱱᱟ? ᱵᱮᱛᱠᱩᱸᱫᱽᱨᱤ ᱰᱟᱹᱦᱤ ᱨᱮ᱾ ᱡᱮᱦᱮᱛᱩ ᱦᱟᱱᱟ ᱥᱟᱱᱛᱟᱲ ᱯᱟᱨᱜᱟᱱᱟ ᱨᱤᱱ ᱦᱚᱸ ᱚᱸᱰᱮ ᱠᱚ ᱦᱮᱡᱼᱟ, ᱵᱮᱝᱜᱚᱞ ᱨᱤᱱ ᱦᱚᱸᱠᱚ ᱦᱮᱡᱼᱟ, ᱩᱲᱤᱥᱥᱟ ᱨᱤᱱ ᱦᱚᱸ ᱵᱚ ᱥᱮᱱᱟ, ᱦᱮᱸ ᱪᱮ, ᱟᱥᱟᱢ ᱨᱤᱱ ᱦᱚᱸᱠᱚ ᱦᱮᱡᱼᱟ᱾ ᱟᱠᱚ ᱟᱠᱚ ᱦᱚᱸᱠᱚ ᱠᱩᱯᱩᱞᱤ ᱟᱠᱟᱱᱟ, "ᱟᱯᱮ ᱥᱮᱫ ᱫᱚ ᱛᱤᱥ?" ᱥᱟᱱᱛᱟᱲ ᱯᱟᱨᱜᱟᱱᱟ ᱫᱚᱭ ᱞᱟᱹᱭ ᱠᱮᱜᱼᱟ, "ᱵᱟᱝᱟ, ᱟᱞᱮ ᱫᱚ ᱯᱩᱥ ᱵᱚᱸᱜᱟ ᱞᱮ ᱥᱚᱦᱨᱟᱭᱚᱜᱼᱟ᱾" ᱱᱩᱠᱩ ᱫᱚᱭ ᱞᱟᱹᱭ ᱠᱮᱜᱼᱟ ᱪᱮᱫ? "ᱵᱟᱝᱟ, ᱟᱞᱮ ᱫᱚ ᱚᱱᱟ ᱠᱟᱹᱲᱤ ᱯᱩᱡᱟᱹ ᱨᱮᱞᱮ ᱥᱚᱦᱨᱟᱭᱚᱜᱼᱟ᱾" ᱚᱠᱚᱭ ᱪᱚᱭ ᱞᱟᱹᱭ ᱠᱮᱜᱼᱟ, "ᱵᱟᱝᱟ, ᱟᱞᱮ ᱫᱚ ᱥᱚᱦᱨᱟᱭ ᱨᱮᱞᱮ ᱥᱚᱦᱨᱟᱭᱚᱜᱼᱟ᱾" ᱮᱱᱠᱷᱟᱱ ᱚᱠᱟ ᱫᱚ ᱴᱷᱤᱠᱟ? ᱚᱸᱰᱮ ᱡᱮᱦᱮᱛᱩ ᱠᱚ ᱜᱟᱞᱢᱟᱨᱟᱣ ᱜᱚᱴᱟᱭᱮᱜᱼᱟ, ᱚᱠᱟ ᱫᱚ ᱴᱷᱤᱠᱟ? ᱮᱱᱠᱷᱟᱱ ᱫᱚ ᱵᱟᱝᱟ, ᱡᱮᱦᱮᱛᱩ ᱟᱵᱚ ᱫᱚ ᱵᱚᱸᱜᱟ ᱧᱮᱞ ᱠᱟᱛᱮ ᱵᱚ ᱵᱚᱸᱜᱟ ᱵᱩᱨᱩᱭᱟ, ᱢᱟᱱᱮ ᱪᱟᱸᱫᱚ ᱧᱮᱞ ᱠᱟᱛᱮ ᱵᱚ ᱵᱚᱸᱜᱟ ᱵᱩᱨᱩᱭᱟ, ᱮᱱᱠᱷᱟᱱ ᱫᱚ ᱥᱚᱦᱨᱟᱭ ᱵᱚᱸᱜᱟ ᱨᱮᱜᱮ ᱥᱚᱦᱨᱟᱭ ᱫᱚ ᱴᱷᱤᱠᱚᱜᱼᱟ᱾ ᱟᱨ ᱟᱢᱟᱜ ᱠᱟᱹᱦᱱᱤ ᱦᱚᱸᱭ ᱞᱟᱹᱭᱮᱜᱼᱟ, ᱮᱱᱠᱷᱟᱱ ᱚᱱᱮ ᱚᱱᱟ ᱥᱮᱨᱣᱟ ᱜᱮ ᱩᱱᱠᱩ ᱫᱚ ᱫᱚᱦᱚ ᱠᱟᱛᱮ ᱠᱩᱱᱟᱹᱢᱤ ᱨᱮᱫᱚ ᱟᱲᱟᱜ ᱫᱟᱨᱟᱢ ᱠᱚ ᱱᱮᱰᱟ ᱠᱟᱫᱟ᱾ ᱟᱫᱚ ᱛᱮᱦᱮᱧ ᱫᱷᱟᱹᱨᱤᱡ ᱚᱱᱮᱧ ᱞᱟᱹᱭᱟᱫ ᱯᱮ, 48 ᱵᱚᱨᱥᱚ ᱯᱟᱨᱚᱢᱮᱱ ᱨᱮᱦᱚᱸ ᱱᱚᱣᱟ ᱠᱟᱛᱷᱟ ᱟᱹᱛᱩ ᱫᱤᱥᱚᱢ ᱛᱮ ᱵᱟᱭ ᱥᱮᱴᱮᱨ ᱫᱟᱲᱮᱭᱟᱜᱼᱟ᱾ ᱚᱸᱰᱮ ᱡᱟᱦᱟᱸ ᱠᱚ ᱱᱮᱰᱟ ᱠᱟᱫᱼᱟ, ᱚᱱᱟ ᱫᱚ ᱯᱩᱛᱷᱤ ᱯᱟᱛᱷᱟᱢ ᱨᱮᱜᱮ ᱯᱚᱴᱚᱢ ᱠᱟᱛᱮ ᱛᱟᱦᱮᱱᱟ᱾ ᱟᱨ ᱡᱟᱦᱟᱸᱭ ᱠᱚ ᱵᱟᱲᱟᱭᱟ, ᱩᱱᱤ ᱫᱚ ᱠᱮᱞᱮᱱᱰᱟᱨ ᱠᱚ ᱚᱰᱚᱠ ᱜᱤᱰᱤ ᱠᱟᱫᱼᱟ᱾ ᱢᱟ ᱱᱟᱦᱟᱜ ᱡᱟᱦᱟᱸ ᱥᱟᱱᱛᱟᱲ ᱠᱮᱞᱮᱱᱰᱟᱨ ᱜᱮ ᱧᱮᱞ ᱯᱮ, ᱥᱚᱦᱨᱟᱭ ᱠᱩᱱᱟᱹᱢᱤ ᱚᱞ ᱟᱠᱟᱱᱟ᱾ ᱤᱠᱷᱟᱹᱱ ᱟᱹᱛᱩ ᱦᱚᱲ ᱫᱚ ᱵᱟᱠᱚ ᱵᱟᱲᱟᱭᱟ᱾ ᱮᱱᱠᱷᱟᱱ ᱢᱟᱱᱟᱣ ᱟᱠᱚ ᱪᱤᱠᱟᱹᱛᱮ? ᱟᱫᱚ ᱚᱱᱠᱟ ᱜᱮᱠᱚ ᱢᱟᱱᱟᱣᱮᱫᱼᱟ, ᱡᱟᱦᱟᱸ ᱠᱚ ᱵᱟᱲᱟᱭᱟ, ᱡᱟᱦᱟᱸ ᱠᱚ ᱧᱮᱞ ᱟᱹᱜᱩ ᱟᱠᱟᱫᱼᱟ, ᱚᱱᱠᱟ ᱜᱮᱠᱚ ᱢᱟᱱᱟᱣᱮᱫᱼᱟ᱾ ᱱᱚᱜᱼᱚᱭ ᱡᱟᱦᱟᱸ ᱵᱚᱸᱜᱟ ᱵᱩᱨᱩ ᱨᱮᱭᱟᱜ ᱫᱟᱲᱮ ᱟᱵᱚ ᱴᱷᱮᱱ, ᱚᱱᱟ ᱡᱟᱦᱟᱸ ᱧᱟᱢ ᱨᱮᱭᱟᱜ ᱠᱟᱛᱷᱟ, ᱯᱟᱞᱮᱧ ᱢᱚᱱᱮᱭᱟ ᱵᱟᱵᱚ ᱧᱟᱢ ᱴᱷᱤᱠ ᱫᱟᱲᱮ ᱟᱠᱟᱣᱟᱫᱼᱟ᱾ ᱪᱮᱫᱟᱜ? ᱮᱴᱟᱜ ᱧᱮᱞ ᱠᱚᱣᱟ, ᱟᱠᱚᱣᱟᱜ ᱡᱟᱦᱟᱸ ᱢᱤᱫ ᱛᱮ, ᱡᱩᱢᱤᱫ ᱛᱮᱠᱚ ᱢᱟᱱᱟᱣᱮᱫ ᱫᱚ, ᱟᱠᱚ ᱫᱚ ᱱᱟᱯᱟᱭ ᱛᱮᱜᱮ ᱠᱚ ᱢᱟᱱᱟᱣᱮᱫᱼᱟ᱾ ᱟᱵᱚ ᱡᱚᱠᱷᱚᱱ ᱦᱤᱴᱟᱹᱝ ᱡᱟᱲᱟᱝ ᱵᱚ ᱢᱟᱱᱟᱣᱮᱫᱼᱟ, ᱚᱠᱟ ᱪᱚ ᱴᱷᱤᱠ, ᱚᱠᱟ ᱪᱚ ᱵᱟᱝ, ᱛᱟᱭᱚᱢ ᱫᱚᱢ ᱢᱮᱱᱟ ᱪᱮᱫ, ᱵᱚᱸᱜᱟ ᱡᱚᱦᱚᱜ ᱦᱚᱸ ᱚᱠᱟ ᱠᱚ ᱵᱟᱞᱮ ᱜᱟᱱ ᱟᱠᱟᱫᱼᱟ, ᱛᱟᱭᱚᱢᱟᱜ ᱞᱮ ᱢᱟᱲᱟᱝ ᱟᱠᱟᱫᱼᱟ, ᱢᱟᱲᱟᱝᱟᱜ ᱞᱮ ᱛᱟᱭᱚᱢ ᱟᱠᱟᱫᱼᱟ, ᱟᱯᱮ ᱜᱮ ᱥᱟᱦᱟᱣ ᱠᱟᱜ, ᱞᱟᱦᱟᱣ ᱠᱟᱜ ᱯᱮ, ᱱᱚᱝᱠᱟ ᱵᱚ ᱢᱮᱱ ᱥᱚᱡᱷᱮ ᱠᱟᱜ ᱠᱟᱱᱟ᱾ ᱪᱮᱫ ᱵᱚ ᱢᱮᱱᱮᱫᱼᱟ? ᱦᱳᱭ, ᱵᱟᱠᱷᱮᱬ ᱟᱠᱟᱫ ᱟᱵᱚ ᱦᱚᱸ ᱚᱱᱠᱟ ᱜᱮᱵᱚ ᱢᱮᱱᱮᱫᱼᱟ᱾ ᱛᱚ ᱮᱱᱠᱷᱟᱱ ᱱᱚᱰᱮ ᱜᱮ ᱵᱩᱡᱷᱟᱹᱜᱼᱟ ᱪᱮᱫ, ᱩᱱ ᱡᱚᱦᱚᱜ ᱡᱟᱦᱟᱸ ᱠᱟᱛᱷᱟ ᱜᱮ ᱞᱟᱹᱭᱮᱫᱼᱟᱭ, ᱪᱮᱫ ᱵᱚ ᱥᱮᱨᱮᱧ ᱠᱚᱜᱮ ᱡᱟᱦᱟᱸ ᱵᱚ ᱟᱸᱡᱚᱢᱟ, ᱮᱱᱟᱱ ᱨᱤᱧ ᱞᱟᱹᱭ ᱠᱮᱜᱼᱟ, ᱢᱟᱹᱨᱰᱤ ᱠᱤᱥᱟᱹᱬ ᱠᱤᱥᱠᱩ ᱨᱟᱯᱟᱡᱽ ᱱᱚᱝᱠᱟᱱ ᱠᱟᱛᱷᱟ ᱛᱟᱦᱮᱸ ᱠᱟᱱᱟ᱾ ᱥᱮᱨᱮᱧ ᱵᱚ ᱟᱸᱡᱚᱢᱟ, ᱪᱟᱹᱭ ᱪᱟᱢᱯᱟ ᱜᱟᱲ ᱞᱤᱞᱤ ᱵᱤᱪᱷᱤ ᱵᱟᱫᱚᱞᱤ ᱠᱚᱦᱰᱟ ᱞᱤᱠᱷᱚᱱ ᱜᱚᱲᱦᱚᱱ, ᱫᱟᱭᱟ ᱜᱮ ᱜᱟᱲ ᱢᱟᱵᱚ ᱵᱟᱹᱜᱤᱭᱟᱜ ᱠᱟᱱ᱾ ᱛᱮᱦᱮᱧ ᱫᱚ ᱩᱠᱩᱨᱤᱡ ᱚᱱᱟ ᱞᱤᱠᱷᱚᱱ ᱜᱚᱲᱦᱚᱱ ᱞᱤᱞᱤ ᱵᱤᱪᱷᱤ ᱚᱱᱟ ᱡᱟᱦᱟᱸ ᱜᱟᱲ ᱠᱚ ᱛᱟᱵᱚ ᱛᱟᱦᱮᱸ ᱠᱟᱱ ᱫᱚ, ᱱᱚᱜᱼᱚ ᱱᱚᱣᱟ ᱠᱚᱵᱚ ᱦᱤᱲᱤᱧ ᱟᱠᱟᱫᱼᱟ, ᱱᱚᱣᱟ ᱠᱚᱵᱚ ᱮᱨᱮᱲ ᱟᱠᱟᱫᱼᱟ, ᱱᱚᱣᱟ ᱠᱚᱵᱚ ᱵᱟᱹᱜᱤ ᱟᱠᱟᱫᱼᱟ᱾ ᱵᱟᱹᱜᱤ ᱨᱮᱭᱟᱜ ᱦᱚᱸ ᱚᱱᱮᱧ ᱞᱟᱹᱭᱟᱫ ᱯᱮ, ᱚᱠᱟ ᱨᱮᱫᱚ ᱠᱚ ᱞᱟᱜᱟ ᱟᱠᱟᱫ ᱵᱚᱱᱟ᱾ ᱚᱱᱮ ᱡᱮ ᱱᱩᱠᱩ ᱵᱟᱹᱭᱨᱤ ᱠᱚᱠᱚ ᱦᱮᱡ ᱮᱱ ᱫᱚ, ᱱᱩᱠᱩ ᱵᱟᱦᱨᱮ ᱫᱤᱥᱚᱢ ᱨᱮᱱ ᱡᱟᱦᱟᱸ ᱟᱨᱡᱚ ᱠᱚ, ᱫᱨᱟᱵᱤᱲ ᱠᱚ, ᱢᱩᱥᱞᱟᱹ ᱠᱚ, ᱵᱨᱤᱴᱤᱥ ᱠᱚᱠᱚ ᱦᱮᱡ ᱮᱱ ᱫᱚ, ᱱᱩᱠᱩ ᱥᱟᱞᱟᱜ ᱛᱟᱯᱟᱢ ᱛᱩᱯᱩᱱ ᱜᱚᱴᱟ ᱜᱮ ᱦᱩᱭ ᱟᱠᱟᱱᱟ᱾ ᱩᱱ ᱡᱚᱦᱚᱜ ᱦᱚᱸ ᱦᱩᱭᱩᱜ ᱠᱟᱱ ᱛᱟᱦᱮᱸᱫ ᱜᱮ, ᱟᱨ ᱛᱮᱦᱮᱧ ᱦᱚᱸ ᱦᱩᱭᱩᱜ ᱠᱟᱱ ᱜᱮᱭᱟ, ᱵᱟᱵᱚ ᱴᱷᱤᱠᱟᱹ ᱫᱟᱲᱮᱭᱟᱜ ᱠᱟᱱᱟ᱾ ᱛᱮᱦᱮᱧ ᱡᱟᱦᱟᱸᱭ ᱱᱩᱠᱩ ᱠᱚ ᱥᱟᱥᱚᱱᱮᱫ ᱵᱚᱱᱟ, ᱱᱩᱠᱩ ᱟᱵᱚ ᱪᱮᱛᱟᱱ ᱨᱮᱠᱚ ᱚᱛᱛᱟᱪᱟᱨᱮᱫ ᱜᱮᱭᱟ, ᱱᱟᱦᱟᱪᱟᱨᱮᱫ ᱜᱮᱭᱟ᱾ ᱨᱚᱰᱚᱡ ᱠᱚᱪᱞᱚᱱ ᱛᱟᱞᱟ ᱨᱮᱜᱮ ᱢᱮᱱᱟᱜ ᱵᱚᱱᱟ᱾ ᱟᱵᱚ ᱫᱚ ᱪᱮᱫ, ᱮᱱᱦᱚᱸ ᱵᱚᱰᱟ ᱵᱤᱧ ᱞᱮᱠᱟ ᱵᱚ ᱛᱷᱤᱨ ᱟᱠᱟᱱᱟ, ᱵᱟᱵᱚ ᱵᱩᱡᱷᱟᱹᱣ ᱫᱟᱲᱮᱭᱟᱜ ᱠᱟᱱᱟ᱾ ᱮᱱᱮ ᱢᱟᱱᱮ ᱪᱮᱫ, 1 ᱴᱟᱠᱟ ᱪᱟᱣᱞᱮ ᱠᱚ ᱮᱢ ᱟᱠᱟᱫ ᱵᱚᱱᱟ ᱛᱚ, ᱮᱱᱠᱷᱟᱱ ᱫᱚ ᱯᱩᱨᱟᱹ ᱞᱟᱡ ᱢᱟ ᱵᱤᱜ ᱠᱟᱱ ᱜᱮᱭᱟ᱾ ᱦᱟᱱᱛᱮ ᱫᱚ ᱟᱨ ᱪᱮᱫ ᱪᱮᱫ ᱮ ᱮᱲᱮᱭᱮᱫ ᱢᱮᱭᱟ? ᱟᱢᱟᱜ ᱚᱛ ᱦᱟᱥᱟᱭ ᱮᱲᱮᱭᱮᱫ ᱢᱮᱭᱟ, ᱟᱢᱟᱜ ᱵᱤᱨ ᱵᱩᱨᱩᱭ ᱮᱲᱮᱭᱮᱫ ᱢᱮᱭᱟ, ᱟᱢᱟᱜ ᱡᱟᱦᱟᱸ ᱯᱨᱚᱠᱨᱤᱛᱤᱢ ᱵᱚᱸᱜᱟ ᱦᱟᱜ ᱫᱚ, ᱱᱚᱣᱟ ᱫᱚ ᱡᱟᱦᱟᱸ ᱥᱟᱱᱟᱢᱮ ᱞᱩᱴᱯᱟᱴ ᱪᱟᱵᱟ ᱠᱮᱜᱼᱟ ᱛᱟᱢ᱾ ᱟᱵᱚ ᱫᱚ ᱢᱮᱱᱮᱫᱼᱟ, ᱵᱟᱝ, ᱚᱠᱚᱭᱟᱜ? ᱥᱚᱨᱠᱟᱨᱟᱜ ᱠᱟᱱᱟ᱾ ᱥᱚᱨᱠᱟᱨ ᱫᱚ ᱚᱠᱚᱭ ᱠᱟᱱᱟ? ᱟᱯᱱᱟᱨ ᱜᱮ ᱱᱚᱣᱟ ᱛᱤ ᱛᱮ ᱵᱷᱳᱴ ᱮᱢ ᱠᱟᱛᱮᱢ ᱫᱟᱲᱮ ᱟᱠᱟᱫᱮᱭᱟ᱾ ᱪᱮ ᱵᱟᱝᱟ? ᱧᱩᱛᱩᱢ ᱢᱟ ᱵᱟᱹᱧ ᱢᱮᱱᱟ, ᱦᱟᱱᱮ ᱵᱷᱟᱨᱚᱛ ᱥᱚᱨᱠᱟᱨ ᱦᱩᱭᱮᱱ, ᱩᱲᱤᱥᱥᱟ ᱥᱚᱨᱠᱟᱨ ᱦᱩᱭᱮᱱ, ᱱᱚᱣᱟ ᱚᱛ ᱦᱟᱥᱟ ᱟᱡᱟᱜ ᱠᱟᱱᱟ? ᱡᱟᱦᱟᱸᱭ ᱱᱟᱜ ᱢᱮᱱᱟᱭ, ᱵᱚ ᱢᱮᱱᱟ ᱢᱳᱦᱚᱱ ᱢᱟᱹᱡᱷᱤ, ᱱᱚᱣᱟ ᱫᱚ ᱟᱡᱟᱜ ᱠᱟᱱᱟ? ᱱᱚᱣᱟ ᱟᱹᱛᱩ ᱦᱚᱲᱟᱜ ᱠᱟᱱᱟ᱾ ᱱᱚᱣᱟ ᱴᱚᱞᱟ ᱨᱤᱱ ᱢᱟᱹᱡᱷᱤ ᱢᱚᱬᱮ ᱦᱟᱲᱟᱢ ᱛᱮᱠᱚ ᱢᱟᱜ ᱛᱩᱫ ᱟᱠᱟᱫ ᱠᱚ, ᱯᱷᱟᱫᱟ ᱟᱠᱟᱫ ᱠᱚ, ᱵᱮᱱᱟᱣ ᱟᱠᱟᱫ ᱠᱚ᱾ ᱤᱠᱷᱟᱹᱱ ᱩᱱᱤ ᱪᱮᱫ ᱮ ᱢᱮᱱᱮᱜᱼᱟ? ᱱᱚᱣᱟ ᱫᱚ ᱥᱚᱨᱠᱟᱨᱟᱜ ᱠᱟᱱᱟᱧ ᱤᱫᱤᱭᱟ᱾ ᱮᱱᱠᱷᱟᱱ ᱨᱚᱰᱚᱡᱮᱫ ᱢᱮᱭᱟ ᱪᱮ, ᱮᱲᱮᱭᱮᱫ ᱢᱮᱭᱟ ᱪᱮ ᱵᱟᱝᱟ? ᱮᱢᱟᱫ ᱢᱮᱭᱟ ᱪᱮᱫ? 1 ᱴᱟᱠᱟ ᱛᱮ ᱞᱟᱡ ᱵᱤ ᱮᱢᱟᱫ ᱢᱮᱠᱷᱟᱱ ᱢᱮᱱᱮᱜᱼᱟ, ᱵᱟᱥ, ᱮᱢᱚᱜ ᱠᱟᱱᱟ᱾ ᱤᱧ ᱫᱚ ᱵᱟᱹᱧ ᱢᱮᱱᱮᱜᱼᱟ ᱱᱩᱭ ᱢᱮᱱᱛᱮ ᱫᱚ, ᱡᱚᱛᱚ ᱥᱚᱨᱠᱟᱨ ᱜᱮ, ᱡᱟᱦᱟᱸ ᱦᱟᱱᱮ ᱩᱱ ᱡᱚᱦᱚᱜ ᱠᱷᱚᱱ, ᱢᱟᱱᱮ ᱡᱩᱜᱽ ᱡᱟᱯᱟᱜ ᱠᱷᱚᱱ ᱱᱩᱠᱩ ᱢᱩᱥᱞᱟᱹ ᱠᱚ, ᱫᱨᱟᱵᱤᱲ ᱠᱚ ᱡᱟᱦᱟᱸ ᱠᱚ ᱦᱮᱡ ᱮᱱᱟ ᱟᱨᱡᱚ ᱠᱚ, ᱱᱩᱠᱩ ᱫᱚ ᱟᱵᱚ ᱫᱚ ᱨᱚᱰᱚᱡ ᱠᱚᱪᱞᱚᱱ ᱨᱮᱜᱮ ᱠᱚ ᱫᱚᱦᱚ ᱟᱠᱟᱫ ᱵᱚᱱᱟ᱾ ᱟᱵᱚ ᱛᱮ ᱵᱟᱵᱚ ᱴᱷᱤᱠᱟᱹ ᱫᱟᱲᱮ ᱟᱠᱟᱫᱟ᱾ ᱛᱮᱦᱮᱧ ᱫᱚ ᱱᱚᱣᱟ ᱡᱩᱜᱽ ᱦᱮᱡ ᱟᱠᱟᱱᱟ, ᱱᱚᱣᱟ ᱠᱚ ᱴᱷᱤᱠᱟᱹ ᱨᱮᱭᱟᱜ, ᱵᱟᱲᱟᱭ ᱨᱮᱭᱟᱜ᱾ ᱟᱨ ᱚᱱᱟ ᱫᱚ ᱡᱚᱠᱷᱚᱱ ᱱᱚᱣᱟ ᱠᱚ ᱵᱟᱵᱚ ᱜᱟᱯᱟᱞ ᱢᱟᱨᱟᱜᱼᱟ, ᱵᱟᱵᱚ ᱡᱩᱢᱤᱫᱚᱜᱼᱟ, ᱮᱱᱠᱷᱟᱱ ᱵᱟᱭ ᱜᱟᱱᱚᱜᱼᱟ᱾ ᱚᱠᱟ ᱦᱤᱞᱳᱜ ᱱᱚᱝᱠᱟᱱᱟᱜ ᱟᱹᱛᱩ ᱟᱹᱛᱩ ᱫᱩᱯᱲᱩᱵ ᱵᱚ ᱫᱚᱦᱚᱭᱟ, ᱟᱹᱛᱩ ᱟᱹᱛᱩ, ᱢᱟᱱᱮ, ᱮᱱᱠᱷᱟᱱ ᱫᱚ ᱱᱚᱣᱟ ᱠᱚ ᱵᱟᱹᱭ ᱵᱟᱹᱭᱛᱮ ᱥᱚᱢᱵᱷᱚᱵ ᱯᱚᱨ ᱦᱩᱭᱩᱜᱼᱟ᱾ ᱮᱴᱟᱜ ᱡᱟᱹᱛ ᱠᱚ ᱧᱮᱞ ᱠᱚᱯᱮ, ᱚᱠᱟ ᱨᱮᱠᱚ ᱡᱩᱢᱤᱫᱚᱜᱼᱟ ᱯᱮ ᱵᱟᱲᱟᱭᱟ? ᱵᱚᱸᱜᱟ ᱵᱩᱨᱩ ᱴᱷᱟᱶ ᱨᱮᱜᱮ ᱠᱚ ᱡᱩᱢᱤᱫᱚᱜᱼᱟ᱾ ᱠᱷᱨᱤᱥᱴᱤᱭᱟᱱ ᱠᱚ ᱨᱚᱵᱤᱵᱟᱨ ᱜᱮᱠᱚ ᱡᱩᱢᱤᱫᱚᱜᱼᱟ᱾ ᱡᱩᱢᱤᱫᱚᱜᱼᱟ ᱪᱮ ᱠᱚ ᱵᱟᱝ? ᱱᱩᱠᱩ ᱦᱤᱱᱫᱩ ᱠᱚ ᱢᱚᱱᱫᱤᱨ ᱨᱮᱠᱚ ᱡᱩᱢᱤᱫᱚᱜᱼᱟ, ᱢᱩᱥᱞᱟᱹ ᱠᱚ ᱢᱚᱥᱡᱤᱫ ᱨᱮᱠᱚ ᱡᱩᱢᱤᱫᱚᱜᱼᱟ᱾ ᱤᱠᱷᱟᱹᱱ ᱥᱟᱱᱛᱟᱲ ᱠᱚ ᱵᱚᱸᱜᱟ ᱵᱩᱨᱩ ᱫᱚ ᱱᱚᱜᱼᱚ ᱱᱚᱝᱠᱟ ᱦᱤᱴᱟᱹᱝ ᱡᱟᱲᱟᱝ, ᱰᱷᱤᱞᱟᱹ ᱥᱤᱞᱟᱹ, ᱚᱠᱟ ᱦᱚᱸ ᱛᱟᱠᱚ ᱴᱷᱤᱠ ᱵᱟᱹᱱᱩᱜ᱾ ᱵᱟᱵᱟ, ᱟᱠᱷᱲᱟ ᱵᱟᱹᱱᱩᱜ ᱛᱟᱵᱚᱱᱟ᱾ ᱩᱱᱠᱩᱣᱟᱜ ᱫᱚ ᱟᱠᱷᱲᱟ ᱢᱮᱱᱟᱜ ᱛᱟᱵᱚᱱᱟ᱾ ᱢᱮᱱᱟᱜᱼᱟ, ᱢᱮᱱᱟᱜᱼᱟ, ᱡᱟᱦᱮᱨ ᱜᱟᱲ ᱢᱮᱱᱟᱜᱼᱟ, ᱜᱚᱸᱥᱟᱲᱮ ᱢᱮᱱᱟᱜᱼᱟ᱾ ᱟᱸᱡᱚᱢ ᱵᱤᱱ, ᱜᱚᱸᱥᱟᱲᱮ ᱦᱚᱸ ᱢᱮᱱᱟᱜᱼᱟ, ᱡᱟᱦᱮᱨ ᱜᱟᱲ ᱦᱚᱸ ᱢᱮᱱᱟᱜᱼᱟ᱾ ᱟᱫᱚ ᱟᱵᱚᱣᱟᱜ ᱢᱤᱫᱴᱮᱡ ᱪᱮᱫ ᱢᱮᱱᱟᱜᱼᱟ? ᱟᱵᱚᱣᱟᱜ ᱡᱟᱦᱟᱸ ᱱᱟᱦᱟᱜ ᱛᱟᱵᱚ ᱵᱚ ᱢᱮᱱᱮᱫ ᱫᱚ, ᱟᱹᱵᱤᱱᱟᱜ ᱠᱟᱛᱷᱟ ᱚᱱᱟ ᱥᱟᱹᱨᱤ ᱜᱮᱭᱟ, ᱚᱱᱟ ᱟᱹᱞᱤᱧ ᱱᱚᱣᱟ ᱟᱠᱷᱲᱟ ᱛᱟᱞᱟ ᱨᱮᱜᱮ ᱞᱤᱧ ᱞᱟᱹᱭ ᱛᱟᱨᱟ ᱠᱟᱜᱼᱟ ᱡᱮ ᱟᱵᱚ ᱫᱚᱵᱚ ᱢᱮᱱᱟ ᱱᱩᱠᱩ ᱫᱚ ᱵᱟᱠᱚ ᱜᱟᱱᱚᱜᱼᱟ᱾ ᱚᱠᱚᱭ ᱵᱟᱠᱚ ᱜᱟᱱᱚᱜᱼᱟ? ᱱᱩᱠᱩ ᱠᱩᱲᱤ ᱠᱚᱫᱚ ᱵᱟᱠᱚ ᱜᱟᱱᱚᱜᱼᱟ, ᱱᱩᱠᱩ ᱜᱤᱫᱽᱨᱟᱹ ᱠᱚᱫᱚ ᱵᱟᱠᱚ ᱜᱟᱱᱚᱜᱼᱟ᱾ ᱛᱤᱥ ᱦᱚᱸ ᱯᱟᱞᱮ ᱱᱚᱣᱟ ᱛᱮᱦᱮᱧᱟᱜ ᱫᱩᱲᱩᱵ ᱢᱟᱲᱟᱝ ᱫᱚ ᱠᱩᱲᱤ ᱠᱚᱲᱟ ᱦᱟᱱᱛᱮ ᱫᱚ ᱵᱟᱵᱚ ᱫᱩᱲᱩᱵ ᱟᱠᱟᱱᱟ, ᱮᱱᱟᱝ ᱨᱮᱜᱮ ᱠᱚ ᱞᱟᱹᱭ ᱟᱠᱟᱫᱼᱟ᱾ ᱚᱨᱛᱷᱟᱛ, ᱦᱮᱸ, ᱵᱟᱝ ᱫᱩᱲᱩᱵ ᱟᱠᱟᱱᱟ, ᱵᱟᱠᱚ ᱜᱟᱱᱚᱜ ᱛᱮᱜᱮ ᱛᱚ ᱵᱟᱝ ᱫᱩᱲᱩᱵ ᱟᱠᱟᱱᱟ᱾ ᱵᱟᱠᱷᱟᱱ ᱱᱚᱜᱼᱚᱭ ᱠᱚ ᱫᱩᱲᱩᱵ ᱮᱱᱟ ᱱᱩᱱᱟᱹᱜ ᱜᱷᱟᱹᱲᱤᱡ, ᱤᱧ ᱜᱮ ᱱᱟᱦᱟᱜ ᱯᱟᱞᱮ 2 ᱜᱷᱚᱱᱴᱟ ᱜᱟᱱᱤᱧ ᱜᱟᱞᱢᱟᱨᱟᱜ ᱠᱟᱱ ᱜᱮᱭᱟ, ᱚᱱᱮ ᱛᱚ ᱱᱟᱯᱟᱭ ᱜᱮᱠᱚ ᱫᱩᱲᱩᱵ ᱟᱠᱟᱱᱟ᱾ ᱱᱚᱜᱼᱚᱭ ᱛᱚ ᱟᱵᱚ ᱛᱟᱞᱟᱨᱮ ᱟᱭᱳ ᱦᱚᱲᱮ ᱫᱩᱲᱩᱵ ᱟᱠᱟᱱᱟ, ᱚᱠᱟᱨᱮ ᱪᱮᱫ ᱫᱚ ᱵᱟᱹᱲᱤᱡ ᱮᱱᱛᱮ? ᱵᱟᱹᱲᱤᱡ ᱠᱟᱛᱷᱟ ᱜᱮᱛᱚ ᱵᱟᱵᱚ ᱜᱟᱯᱟᱞ ᱢᱟᱨᱟᱜ ᱠᱟᱱᱟ᱾ ᱤᱠᱷᱟᱹᱱ ᱚᱱᱮ ᱢᱚᱱᱮ ᱨᱮᱭᱟᱜ ᱥᱮᱴ, ᱡᱮ ᱱᱩᱠᱩ ᱫᱚ ᱵᱟᱠᱚ ᱜᱟᱱᱚᱜᱼᱟ, ᱵᱟᱵᱚ ᱫᱩᱲᱩᱵ ᱠᱚᱣᱟ, ᱟᱵᱚ ᱠᱚᱲᱟ ᱠᱷᱟᱱ ᱜᱮ ᱱᱟᱦᱟᱜ ᱵᱚ ᱜᱟᱞᱢᱟᱨᱟᱣ ᱜᱚᱫᱟ᱾ ᱱᱚᱜᱼᱚᱭ ᱡᱟᱦᱟᱸ ᱛᱤᱱᱟᱹᱜ ᱠᱟᱛᱷᱟᱧ ᱞᱟᱹᱭᱮᱫ ᱫᱚ, ᱱᱚᱣᱟ ᱠᱚ ᱟᱹᱨᱩ ᱯᱷᱮᱨᱟᱣ ᱨᱮᱫᱚ ᱱᱩᱠᱩ ᱠᱚᱣᱟᱜ ᱦᱚᱸ ᱵᱷᱩᱢᱤᱠᱟ ᱢᱮᱱᱟᱜᱼᱟ᱾ ᱚᱠᱟ ᱦᱤᱞᱳᱜ ᱱᱩᱠᱩ ᱵᱟᱝ ᱵᱟᱲᱟᱭ ᱠᱟᱛᱮ ᱯᱮ ᱟᱹᱨᱩ ᱯᱷᱮᱨᱟᱣᱟ ᱪᱮ, ᱵᱚᱸᱜᱟ ᱵᱩᱨᱩ ᱠᱚ ᱵᱟᱹᱲᱤᱡᱚᱜᱼᱟ, ᱵᱟᱲᱟᱭ ᱠᱟᱜ ᱯᱮ᱾ ᱱᱚᱜᱼᱚᱭ ᱡᱟᱦᱟᱸ ᱵᱟᱦᱟ ᱠᱟᱛᱷᱟᱧ ᱢᱮᱱᱮᱫ, ᱱᱚᱜᱼᱚᱭ ᱡᱟᱦᱟᱸ ᱥᱚᱦᱨᱟᱭ ᱠᱟᱛᱷᱟᱧ ᱢᱮᱱᱮᱫ ᱫᱚ, ᱡᱚᱠᱷᱚᱱᱮᱢ ᱟᱹᱨᱩ ᱯᱷᱮᱨᱟᱣᱟ, ᱡᱚᱛᱚ ᱦᱚᱲ ᱵᱟᱰᱟᱭ ᱠᱟᱛᱮ ᱟᱹᱨᱩ ᱯᱷᱮᱨᱟᱣ ᱢᱮ᱾ ᱱᱚᱰᱮ ᱜᱮ ᱟᱵᱚ ᱫᱚ ᱢᱮᱱᱟᱜ ᱠᱚᱣᱟ ᱢᱚᱬᱮ ᱠᱚ, ᱱᱚᱰᱮ ᱜᱮ ᱢᱮᱱᱟᱜ ᱠᱚᱣᱟ ᱛᱩᱨᱩᱭ ᱠᱚ᱾ ᱟᱨ ᱱᱩᱠᱩ ᱜᱮ ᱱᱟᱦᱟᱜ ᱵᱚᱸᱜᱟ ᱫᱚ᱾ ᱟᱨ ᱱᱩᱠᱩ ᱵᱟᱝ ᱵᱟᱰᱟᱭ ᱠᱟᱛᱮ ᱟᱢᱮᱢ ᱟᱹᱨᱩ ᱯᱷᱮᱨᱟᱣᱟ, ᱛᱟᱭᱚᱢ ᱫᱚᱢ ᱢᱮᱱᱟ, "ᱵᱟᱝᱟ, ᱚᱱᱟ ᱞᱮ ᱤᱭᱟᱹ ᱠᱮᱫ ᱛᱮᱜᱮ ᱟᱞᱮ ᱵᱟᱞᱮ ᱜᱟᱯᱟᱱ ᱠᱟᱱᱟ᱾" ᱟᱹᱰᱤᱜᱟᱱ ᱟᱹᱛᱩ ᱨᱮ ᱚᱱᱠᱟ ᱦᱩᱭ ᱟᱠᱟᱱᱟ᱾ ᱚᱱᱟᱛᱤᱧ ᱢᱮᱛᱟ ᱠᱚᱣᱟ, ᱡᱟᱦᱟᱸ ᱛᱤᱱ ᱨᱮᱢ ᱟᱹᱨᱩ ᱯᱷᱮᱨᱟᱣᱟ, ᱡᱮᱦᱮᱛᱩ ᱱᱩᱠᱩ ᱥᱟᱶᱛᱟ ᱨᱮᱱ ᱢᱤᱢᱤᱫᱴᱟᱹᱝ ᱦᱚᱲ ᱠᱟᱱᱟ ᱠᱚ, ᱢᱤᱫᱴᱟᱹᱝ ᱜᱷᱟᱨᱚᱸᱡᱽ ᱵᱟ ᱢᱤᱫᱴᱟᱹᱝ ᱥᱚᱢᱟᱡᱽ ᱨᱮ ᱱᱩᱠᱩᱣᱟᱜ ᱵᱷᱩᱢᱤᱠᱟ ᱢᱮᱱᱟᱜᱼᱟ᱾ ᱢᱮᱱᱟᱜᱼᱟ ᱪᱮ ᱵᱟᱝ? ᱪᱮᱫ ᱠᱚ ᱢᱮᱱᱟᱜᱼᱟ, ᱚᱱᱟ ᱱᱟᱦᱟᱜ ᱟᱯᱮ ᱢᱟ ᱵᱮᱥ ᱴᱷᱤᱠ ᱯᱮ ᱵᱟᱲᱟᱭᱟ, ᱮᱱ ᱨᱮᱦᱚᱸ ᱟᱨᱦᱚᱸ ᱱᱚᱰᱮ ᱠᱟᱹᱴᱤᱡ ᱤᱧ ᱯᱩᱥᱴᱟᱹᱣ ᱛᱟᱨᱟ ᱟᱯᱮ ᱠᱟᱱᱟ᱾ ᱪᱷᱩᱛᱚᱜ ᱢᱟᱭ ᱢᱤᱫᱴᱟᱹᱝ ᱠᱩᱲᱤ, ᱢᱤᱫᱴᱟᱹᱝ ᱢᱟᱱᱮ ᱦᱚᱭᱚ ᱦᱟᱲᱟᱢ ᱥᱟᱥᱟᱝ ᱠᱚᱴᱮᱡ ᱵᱩᱰᱷᱤ ᱵᱟᱝᱠᱷᱟᱱ ᱵᱟᱭ ᱜᱟᱱᱚᱜᱼᱟ᱾ ᱜᱟᱱᱚᱜᱼᱟ? ᱵᱟᱯᱞᱟ ᱨᱮᱦᱚᱸ ᱚᱱᱠᱟ ᱯᱮᱭᱟ ᱦᱟᱲᱟᱢ ᱯᱮᱭᱟ ᱵᱩᱰᱷᱤ ᱵᱟᱝᱠᱷᱟᱱ ᱫᱚ ᱵᱟᱭ ᱜᱟᱱᱚᱜᱼᱟ᱾ ᱚᱱᱮ ᱛᱚ ᱩᱱᱤᱭᱟᱜ ᱦᱚᱸ ᱞᱟᱹᱠᱛᱤ ᱢᱟ ᱢᱮᱱᱟᱜ ᱜᱮᱭᱟ᱾ ᱵᱚᱸᱜᱟ ᱡᱚᱦᱚᱜ ᱦᱚᱸ ᱚᱠᱚᱭ ᱠᱩᱲᱟᱹᱣᱟᱢ ᱠᱟᱱᱟ? ᱟᱡ ᱜᱮ ᱜᱮᱡ ᱜᱩᱨᱤᱡᱟᱜ, ᱦᱟᱺᱰᱤ ᱫᱚᱦᱚᱭᱮᱜᱼᱟᱭ, ᱮᱢᱟᱱᱮᱜᱼᱟᱭ᱾ ᱞᱟᱹᱠᱛᱤ ᱛᱟᱭ ᱢᱮᱱᱟᱜᱼᱟ ᱪᱮ ᱵᱟᱝ? ᱵᱟᱯᱞᱟ ᱨᱮᱦᱚᱸ ᱛᱤᱛᱨᱤ ᱠᱩᱲᱤ ᱵᱟᱝᱠᱷᱟᱱ ᱵᱟᱯᱞᱟ ᱵᱟᱭ ᱜᱟᱱᱚᱜᱼᱟ᱾ ᱜᱟᱱᱚᱜ ᱠᱟᱱᱟ? ᱦᱮᱸ? ᱚᱲᱟᱜ ᱫᱟᱞᱚᱵ ᱱᱟᱦᱟᱜ ᱱᱚᱜᱼᱚᱭ ᱵᱟᱦᱟ ᱵᱚ ᱵᱚᱸᱜᱟᱭᱟ, ᱰᱟᱺᱜᱩᱣᱟᱹ ᱠᱚᱲᱟ ᱵᱟᱝᱠᱷᱟᱱ ᱵᱟᱭ ᱜᱟᱱᱚᱜᱼᱟ᱾ ᱪᱮ ᱟᱵᱚ ᱱᱚᱝᱠᱟᱱ ᱦᱟᱲᱟᱢ ᱦᱚᱲ ᱵᱚ ᱫᱟᱞᱚᱵ ᱛᱮ? ᱮᱠᱷᱟᱱ ᱫᱩᱲᱩᱵ ᱨᱮᱫᱚ ᱩᱱᱤ ᱰᱟᱺᱜᱩᱣᱟᱹ ᱠᱚᱲᱟ ᱫᱚ ᱵᱟᱹᱱᱩᱜ ᱮᱭᱟ᱾ ᱢᱮᱱᱟᱭᱟ? ᱵᱟᱹᱪᱩᱜ ᱮᱭᱟ᱾ ᱚᱠᱚᱭᱮ ᱪᱮᱫᱚᱜᱼᱟ ᱱᱚᱣᱟ ᱠᱟᱛᱷᱟ ᱫᱚ? ᱵᱩᱡᱷᱟᱹᱣᱮᱫᱼᱟ ᱛᱚᱵᱮ? ᱩᱱᱠᱩᱣᱟᱜ ᱞᱟᱹᱠᱛᱤ ᱢᱮᱱᱟᱜᱼᱟ ᱥᱚᱢᱟᱡᱽ ᱨᱮ, ᱟᱨ ᱩᱱᱠᱩ ᱟᱱᱛᱮ ᱱᱚᱣᱟ ᱥᱚᱢᱟᱡᱽ ᱪᱟᱹᱞᱩ ᱟᱠᱟᱱᱟ᱾ ᱟᱫᱚ ᱛᱮᱦᱮᱧ ᱵᱟᱵᱚ ᱵᱟᱲᱟᱭ ᱦᱚᱪᱚᱭᱮᱫ ᱠᱚᱣᱟ ᱩᱱᱠᱩ᱾ ᱟᱢᱟᱜ ᱛᱤᱱᱨᱮ ᱞᱟᱹᱠᱛᱤ ᱢᱮᱱᱟᱜᱼᱟ, ᱪᱮᱫ ᱠᱷᱟᱹᱛᱤᱨ ᱢᱮᱱᱟᱜᱼᱟ? ᱱᱚᱜᱼᱚ ᱱᱚᱣᱟ ᱠᱚ ᱫᱩᱲᱩᱵ ᱛᱟᱞᱟ ᱨᱮᱜᱮ ᱩᱱᱠᱩ ᱠᱚ ᱥᱟᱞᱟᱜ ᱪᱮᱫᱚᱜ ᱪᱮᱯᱮᱫ ᱚᱱᱮ ᱵᱚ ᱞᱟᱹᱭ ᱦᱚᱴᱚ ᱟᱠᱚᱣᱟ, ᱩᱱᱠᱩ ᱵᱚ ᱪᱟᱞ ᱦᱚᱴᱚ ᱟᱠᱚᱣᱟ᱾ ᱛᱮᱦᱮᱧ ᱡᱟᱦᱟᱸ ᱵᱚ ᱩᱭᱦᱟᱹᱨᱮᱫ ᱠᱚᱫᱚ ᱱᱩᱠᱩ ᱫᱚ ᱵᱟᱠᱚ ᱜᱟᱱᱚᱜᱼᱟ ᱪᱮ ᱜᱤᱫᱽᱨᱟᱹ ᱜᱮᱭᱟ ᱠᱚ, ᱜᱟᱯᱟ ᱜᱮ ᱱᱚᱣᱟ ᱥᱟᱶᱛᱟ ᱨᱮᱱ ᱩᱱᱠᱩ ᱞᱟᱹᱣᱲᱤᱭᱟᱹ ᱠᱚ ᱦᱩᱭᱩᱜᱼᱟ᱾ ᱟᱵᱚ ᱫᱤᱱ ᱵᱟᱵᱚ ᱛᱟᱦᱮᱱᱟ, ᱟᱵᱚ ᱵᱚ ᱪᱟᱞᱟᱜ ᱜᱮᱭᱟ, ᱩᱱᱠᱩ ᱞᱟᱹᱭ ᱦᱚᱴᱚ ᱠᱟᱛᱮ ᱵᱚ ᱪᱟᱞᱟᱜᱼᱟ᱾ ᱚᱸᱰᱮ ᱫᱚ ᱜᱟᱞᱢᱟᱨᱟᱜ ᱠᱟᱱᱟ ᱪᱮᱫ? ᱡᱟᱦᱟᱸᱭ ᱡᱟᱦᱟᱸ ᱞᱮᱠᱟ ᱛᱮᱸᱜᱮᱱ ᱟᱠᱟᱱᱟ ᱟᱹᱛᱩ ᱫᱤᱥᱚᱢ, ᱚᱱᱠᱟ ᱜᱮ ᱵᱚᱸᱜᱟ ᱵᱩᱨᱩᱜ ᱢᱟ, ᱤᱭᱟᱹᱜ ᱢᱟ, ᱢᱤᱫ ᱫᱤᱱ ᱛᱮᱵᱚ ᱵᱚᱸᱜᱟ ᱵᱩᱨᱩᱜᱼᱟ᱾ ᱮᱱᱮ ᱤᱱᱟᱹ ᱠᱟᱛᱷᱟ ᱜᱟᱞᱢᱟᱨᱟᱣ ᱟᱠᱟᱱᱟ᱾ ᱡᱮᱢᱚᱱ ᱮᱴᱟᱜ ᱦᱚᱲᱟᱜ ᱨᱮ ᱟᱞᱚ ᱵᱚ ᱪᱟᱞᱟᱜ ᱢᱟ᱾ ᱡᱟᱦᱟᱸ ᱵᱚ ᱢᱮᱱᱮᱫ ᱫᱚ ᱦᱳᱞᱤ ᱠᱟᱛᱷᱟ, ᱦᱳᱞᱤ ᱨᱮᱠᱚ ᱵᱟᱦᱟᱜᱼᱟ ᱟᱞᱮ ᱪᱮᱛᱟᱱ ᱠᱤᱧᱡᱷᱤᱨ ᱨᱮᱫᱚ, ᱱᱚᱣᱟ ᱟᱸᱡᱚᱢ ᱛᱟᱨᱟ ᱠᱟᱜ ᱯᱮ᱾ ᱪᱮᱛᱟᱱ ᱠᱤᱧᱡᱷᱤᱨ ᱢᱟᱱᱮ ᱦᱟᱱᱟ ᱠᱮᱣᱡᱷᱚᱨ ᱠᱷᱚᱱ ᱪᱮᱛᱟᱱ, ᱩᱱᱠᱩ ᱫᱚ ᱦᱳᱞᱤ ᱨᱮᱠᱚ ᱵᱟᱦᱟᱜᱼᱟ᱾ ᱟᱫᱚ ᱱᱚᱜᱼᱚᱭ ᱡᱟᱦᱟᱸ ᱵᱚ ᱜᱟᱞᱢᱟᱨᱟᱣᱮᱫ ᱫᱚ, ᱩᱱᱠᱩ ᱦᱚᱸ ᱚᱱᱛᱮ ᱵᱚ ᱫᱟᱵᱚᱱ ᱟᱠᱟᱫ ᱠᱚᱣᱟ᱾ ᱟᱹᱰᱤ ᱢᱤᱫ ᱵᱟᱨ ᱟᱹᱛᱩ ᱢᱮᱱᱟᱜᱼᱟ ᱱᱤᱛᱚᱜ ᱠᱚ ᱵᱟᱦᱟᱜ ᱠᱟᱱᱟ, ᱩᱱᱠᱩ ᱫᱚ ᱞᱮᱡᱽᱨᱟ ᱛᱮ᱾ ᱟᱨ ᱱᱚᱣᱟ ᱠᱚ ᱪᱮᱫ ᱞᱟᱹᱜᱤᱫ ᱵᱟᱭ ᱦᱩᱭ ᱫᱟᱲᱮᱭᱟᱜ ᱠᱟᱱᱟ ᱯᱮ ᱵᱟᱲᱟᱭᱟ? ᱚᱠᱟᱨᱮ ᱪᱮᱫ ᱮᱢ ᱪᱤᱠᱟᱹᱭᱟ? ᱯᱮᱭᱟ ᱯᱩᱱᱭᱟᱹ ᱡᱤᱱᱤᱥ ᱢᱮᱱᱟᱜᱼᱟ, ᱟᱸᱡᱚᱢ ᱠᱟᱜ ᱯᱮ᱾ ᱟᱵᱚ ᱴᱷᱮᱱ ᱢᱤᱫᱴᱮᱡ ᱵᱚᱛᱚᱨ ᱢᱮᱱᱟᱜᱼᱟ, ᱞᱟᱡᱟᱣ ᱢᱮᱱᱟᱜᱼᱟ, ᱟᱨ ᱞᱮᱡᱽᱨᱟ ᱢᱮᱱᱟᱜᱼᱟ, ᱟᱨ ᱞᱟᱵᱟᱲ ᱢᱮᱱᱟᱜᱼᱟ᱾ ᱛᱤᱱᱟᱹᱜ ᱠᱟᱛᱷᱟᱧ ᱢᱮᱱ ᱠᱮᱜᱼᱟ? ᱯᱩᱱᱭᱟᱹ ᱠᱟᱛᱷᱟ᱾ ᱞᱟᱡᱟᱣ, ᱵᱚᱛᱚᱨ, ᱞᱮᱡᱽᱨᱟ, ᱞᱟᱵᱟᱲ᱾ ᱱᱚᱜᱼᱚ ᱱᱚᱣᱟ ᱠᱚ ᱤᱫᱤ ᱠᱟᱛᱮ ᱵᱟᱲᱟᱭᱮᱫ ᱨᱮᱦᱚᱸ ᱵᱚ, ᱱᱚᱜᱼᱚᱭ ᱱᱟᱦᱟᱜ ᱵᱚ ᱪᱟᱨᱪᱟ ᱠᱮᱫ ᱨᱮᱦᱚᱸ, ᱱᱚᱣᱟ ᱵᱟᱭ ᱜᱟᱱᱚᱜᱼᱟ ᱠᱟᱹᱢᱤ ᱨᱮ᱾ ᱞᱟᱡᱟᱣ ᱫᱚ ᱪᱮᱫ? ᱟᱵᱚ ᱱᱚᱜᱼᱚᱭ ᱡᱮ ᱢᱮᱱᱟᱜ ᱵᱚᱱ ᱫᱚ ᱩᱲᱤᱥᱥᱟ ᱨᱮ, ᱩᱲᱤᱭᱟᱹ ᱛᱟᱞᱟ ᱨᱮ, ᱟᱵᱚ ᱟᱲᱮ ᱯᱟᱥᱮ ᱨᱮ ᱩᱲᱤᱭᱟᱹ ᱠᱚ ᱢᱮᱱᱟᱜ ᱠᱚᱫᱚ, ᱫᱟᱬᱜᱟᱰᱤ ᱪᱷᱚᱠ ᱨᱩ᱾ ᱛᱮᱦᱮᱧ ᱡᱩᱫᱤ ᱮᱴᱟᱜ ᱫᱤᱱ ᱨᱮ ᱱᱟᱦᱟᱜ ᱵᱚ ᱵᱟᱦᱟᱜ ᱠᱟᱱᱟ ᱪᱮ ᱥᱚᱦᱨᱟᱭᱚᱜ ᱠᱟᱱᱟ, ᱩᱱᱠᱩ ᱠᱚ ᱠᱩᱞᱤᱭᱟ, "ᱮ ᱛᱚᱢᱚᱨ ᱛᱚ ᱠᱟᱹᱲᱤ ᱯᱩᱡᱟ ᱨᱮ ମାନᱩଥିଲ, ଏ ବର୍ଷ ଆଉ କାଳୀ ପୂଜା କରିବ ନାଇଁ କି?" ᱢᱮᱱᱟ ᱠᱚ᱾ ᱚᱱᱮ ᱩᱱ ᱡᱚᱦᱚᱜ ᱫᱚᱵᱚ ᱞᱟᱡᱟᱜᱼᱟ ᱱᱟᱦᱟᱜ᱾ ᱪᱤᱠᱟᱹᱛᱮ ᱱᱚᱰᱮ ᱜᱮᱥᱮ ᱟᱫᱷᱟ ᱟᱫᱷᱟ ᱵᱟᱹᱱᱩᱜ ᱠᱚᱣᱟ, ᱛᱟᱨᱟ ᱟᱹᱛᱩ ᱫᱚ ᱢᱮᱱᱟᱜᱼᱟ, ᱟᱫᱷᱟ ᱫᱚ ᱠᱩᱬᱵᱤ ᱠᱚ ᱛᱟᱦᱮᱸ ᱠᱚᱜᱼᱟ, ᱵᱟᱠᱷᱟᱱ ᱱᱩᱠᱩ ᱠᱩᱝᱠᱟᱹᱞ ᱠᱚᱠᱚ ᱛᱟᱦᱮᱸ ᱠᱚᱜᱼᱟ᱾ ᱦᱮᱸ, ᱟᱹᱰᱤᱜᱟᱱ ᱢᱮᱱᱟᱜ ᱠᱚᱣᱟ᱾ ᱮᱱᱠᱷᱟᱱ ᱚᱸᱰᱮ ᱩᱱᱤ ᱥᱟᱱᱛᱟᱲ ᱪᱮᱫ ᱮ ᱪᱤᱠᱟᱹᱜᱼᱟ? ᱞᱟᱡᱟᱜᱼᱟᱭ᱾ ᱞᱟᱡᱟᱣ ᱯᱮ ᱵᱩᱡᱷᱟᱹᱣ ᱠᱮᱜᱼᱟ ᱪᱮᱫ? ᱵᱟᱭ ᱟᱹᱨᱩ ᱫᱟᱲᱮᱭᱟᱜᱼᱟ ᱞᱟᱡᱟᱣ ᱛᱮ᱾ ᱟᱨ ᱵᱚᱛᱚᱨ ᱫᱚ ᱚᱠᱟ ᱠᱚ ᱢᱮᱛᱟᱜᱼᱟ ᱯᱮ ᱵᱟᱲᱟᱭᱟ? ᱮᱛᱮᱭᱟ ᱩᱱ ᱫᱤᱱ ᱛᱚ ᱟᱢᱵᱟᱵᱟᱹᱥᱭᱟᱹ ᱨᱮᱵᱚ ᱥᱚᱦᱨᱟᱭ ᱦᱮᱡ ᱟᱠᱟᱱ ᱫᱚ, ᱛᱮᱦᱮᱧ ᱡᱩᱫᱤ ᱵᱚ ᱵᱚᱫᱚᱞᱟ, ᱯᱟᱪᱷᱮ ᱪᱮᱫ ᱠᱚᱵᱚ ᱪᱤᱠᱟᱹᱜᱼᱟ? ᱱᱚᱜᱼᱚ ᱱᱚᱣᱟ ᱫᱚᱠᱚ ᱢᱮᱛᱟᱜᱼᱟ ᱵᱚᱛᱚᱨ᱾ ᱦᱳᱭ, ᱵᱩᱡᱷᱟᱹᱣ ᱠᱟᱜ ᱯᱮ ᱪᱮᱫ ᱫᱚ ᱵᱚᱛᱚᱨ ᱠᱚ ᱢᱮᱛᱟᱜᱼᱟ᱾ ᱩᱱ ᱫᱤᱱ ᱫᱚ ᱱᱚᱝᱠᱟ ᱜᱮ ᱵᱟᱦᱟ ᱵᱚ ᱵᱚᱸᱜᱟ ᱟᱠᱟᱫ ᱫᱚ, ᱛᱮᱦᱮᱧ ᱯᱟᱪᱷᱮ ᱢᱩᱞᱩᱜ ᱢᱚᱬᱮ ᱢᱟᱦᱟ ᱨᱮᱵᱚ ᱵᱚᱸᱜᱟᱜ ᱠᱷᱟᱱ ᱯᱟᱪᱷᱮ ᱪᱮᱫ ᱠᱚᱵᱚ ᱪᱤᱠᱟᱹᱜᱼᱟ? ᱱᱚᱜᱼᱚ ᱱᱚᱣᱟ ᱫᱚᱠᱚ ᱢᱮᱛᱟᱜᱼᱟ, ᱦᱳᱭ, ᱱᱚᱜᱼᱚ ᱱᱚᱣᱟ ᱫᱚᱠᱚ ᱢᱮᱛᱟᱜᱼᱟ ᱵᱚᱛᱚᱨ᱾ ᱤᱠᱷᱟᱹᱱ ᱵᱟᱲᱟᱭ ᱠᱟᱜ ᱯᱮ, ᱟᱢ ᱡᱟᱦᱟᱸᱢ ᱵᱚᱸᱜᱟ ᱟᱹᱜᱩ ᱟᱠᱟᱫ ᱫᱚ, ᱟᱢᱵᱟᱵᱟᱹᱥᱭᱟᱹ ᱛᱟᱭ, ᱠᱩᱱᱟᱹᱢᱤ ᱛᱟᱭ, ᱪᱮᱫ ᱨᱮᱪᱚ ᱱᱟᱦᱟᱜ, ᱤᱱᱟᱹ ᱦᱤᱞᱳᱜ ᱦᱚᱸ ᱡᱩᱫᱤ ᱪᱷᱩᱛ ᱯᱟᱲᱟᱣ ᱟᱠᱟᱱᱟ, ᱜᱚᱡ ᱦᱚᱸ ᱪᱷᱩᱛ ᱜᱮ, ᱡᱟᱱᱟᱢᱚᱜ ᱦᱚᱸ ᱪᱷᱩᱛ ᱜᱮ, ᱤᱱᱟᱹ ᱦᱤᱞᱳᱜ ᱫᱚ ᱵᱟᱢ ᱵᱚᱸᱜᱟᱜ ᱠᱟᱱᱟ᱾ ᱵᱚᱸᱜᱟᱜ ᱠᱟᱱᱟ ᱵᱚ? ᱟᱹᱨᱩᱭᱮᱫᱼᱟ ᱵᱚ? ᱯᱮ ᱢᱟᱦᱟ ᱪᱚᱝ ᱯᱩᱱ ᱢᱟᱦᱟ ᱪᱚᱝ ᱟᱨᱦᱚᱸ ᱟᱹᱨᱩ ᱠᱟᱛᱮᱢ ᱵᱚᱸᱜᱟᱭᱟ᱾ ᱡᱩᱫᱤ ᱱᱮᱰᱟ ᱴᱷᱤᱠᱟᱜ, ᱵᱚᱸᱜᱟ ᱠᱚ ᱟᱥᱲᱟ ᱴᱷᱤᱠᱟᱜ, ᱦᱟᱺᱰᱤ ᱫᱚᱦᱚ ᱴᱷᱤᱠᱟᱜ ᱟᱹᱨᱩ ᱯᱷᱮᱨᱟᱣ ᱜᱟᱱ ᱫᱟᱲᱮᱭᱟᱜᱼᱟ, ᱛᱮᱦᱮᱧ ᱡᱩᱫᱤ ᱫᱤᱥᱚᱢ ᱦᱚᱲ ᱛᱮᱠᱚ ᱱᱮᱰᱟ ᱟᱠᱟᱫ, ᱚᱸᱰᱮ ᱟᱹᱨᱩ ᱯᱷᱮᱨᱟᱣ ᱪᱮᱫᱟᱜ ᱵᱟᱭ ᱜᱟᱱᱚᱜᱼᱟ? ᱜᱟᱱᱚᱜᱼᱟ᱾ ᱟᱨ ᱜᱟᱱ ᱠᱟᱛᱮᱧ ᱫᱮᱠᱷᱟᱣ ᱟᱠᱟᱫᱼᱟ᱾ ᱠᱟᱛᱷᱟ ᱫᱚ ᱱᱚᱜᱼᱚ ᱱᱚᱰᱮ ᱦᱩᱭᱩᱜ ᱠᱟᱱᱟ, ᱵᱩᱡᱷᱟᱹᱣ ᱠᱮᱜᱼᱟ ᱛᱚᱯᱮ? ᱦᱮᱸ? ᱞᱮᱡᱽᱨᱟ, ᱢᱟᱱᱮ ᱞᱟᱡᱟᱣ ᱟᱨ ᱵᱚᱛᱚᱨᱤᱧ ᱞᱟᱹᱭ ᱠᱞᱤᱭᱟᱨᱟᱫ ᱯᱮᱭᱟ᱾ ᱦᱮᱸ? ᱵᱩᱡᱷᱟᱹᱣ ᱱᱟᱯᱮ? ᱱᱤᱛᱚᱜ ᱫᱚ ᱛᱟᱦᱮᱱᱟ ᱞᱮᱡᱽᱨᱟ᱾ ᱞᱮᱡᱽᱨᱟ ᱫᱚ ᱪᱮᱫ? ᱚᱱᱮ ᱡᱟᱦᱟᱸ ᱵᱚ ᱢᱮᱱᱮᱫ ᱫᱚ, ᱮᱱᱛᱮ ᱥᱮᱫᱟᱭ ᱠᱷᱚᱱ ᱜᱮᱞᱮ ᱵᱚᱸᱜᱟ ᱟᱹᱜᱩ ᱟᱠᱟᱫᱼᱟ, ᱜᱟᱱ ᱟᱠᱟᱱ ᱜᱮᱭᱟ, ᱱᱤᱛᱚᱜ ᱠᱷᱟᱱ ᱪᱤᱠᱟ ᱵᱟᱭ ᱜᱟᱱᱚᱜᱼᱟ? ᱱᱚᱜᱼᱚ ᱱᱚᱣᱟ ᱫᱚᱠᱚ ᱢᱮᱛᱟᱜᱼᱟ ᱞᱮᱡᱽᱨᱟ᱾ ᱟᱨ ᱞᱟᱵᱟᱲ ᱚᱠᱟ ᱠᱚ ᱢᱮᱛᱟᱜᱼᱟ ᱯᱮ ᱵᱟᱲᱟᱭᱟ? ᱡᱟᱦᱟᱸ ᱱᱚᱜᱼᱚᱭ ᱵᱚ ᱫᱮᱠᱷᱟᱜ ᱠᱟᱱ ᱫᱚ, ᱱᱚᱜᱼᱚᱭ ᱨᱚᱵᱤᱵᱟᱨ ᱜᱮᱞᱮ ᱵᱟᱦᱟᱜᱼᱟ, ᱨᱚᱵᱤᱵᱟᱨ ᱜᱮᱞᱮ ᱥᱚᱦᱨᱟᱭᱚᱜᱼᱟ, ᱱᱚᱜᱼᱚ ᱱᱚᱣᱟ ᱫᱚ ᱫᱮᱠᱷᱟᱜ ᱵᱟ ᱞᱟᱵᱟᱲ ᱛᱮ ᱚᱱᱟ ᱫᱚᱵᱚ ᱠᱟᱹᱢᱤ ᱠᱟᱱᱟ᱾ ᱱᱮᱰᱟ ᱦᱚᱸ ᱵᱟᱝ ᱠᱟᱱᱟ, ᱜᱚᱸᱰᱟ ᱦᱚᱸ ᱵᱟᱝ ᱠᱟᱱᱟ, ᱱᱚᱣᱟ ᱫᱚ ᱞᱟᱵᱟᱲ ᱛᱮᱵᱚ ᱠᱟᱹᱢᱤ ᱠᱟᱱᱟ᱾ ᱱᱚᱜᱼᱚ ᱱᱚᱣᱟ ᱠᱚ ᱡᱟᱦᱟᱸ ᱛᱤᱱ ᱵᱷᱳᱨ ᱛᱟᱦᱮᱱᱟ ᱟᱵᱚ ᱴᱷᱮᱱ, ᱢᱟᱱᱮ ᱠᱟᱛᱷᱟ ᱠᱚ ᱵᱩᱡᱷᱟᱹᱣᱮᱱ ᱛᱟᱭᱚᱢ ᱦᱚᱸ ᱟᱵᱚ, ᱚᱱᱟᱛᱮ ᱟᱫᱚ ᱫᱚᱞᱮ ᱢᱮᱛᱟ ᱠᱚᱣᱟ, ᱞᱟᱡᱟᱣ ᱫᱮᱭᱟᱭ ᱯᱮ, ᱵᱚᱛᱚᱨ ᱵᱷᱟᱸᱜᱚᱲ ᱯᱮ, ᱞᱮᱡᱽᱨᱟᱜ ᱵᱟᱹᱜᱤ ᱯᱮ, ᱞᱟᱵᱟᱲ ᱠᱟᱹᱢᱤ ᱦᱚᱨᱟ ᱠᱷᱚᱱ ᱥᱟᱦᱟᱜ ᱯᱮ ᱟᱨ ᱡᱩᱢᱤᱫ ᱠᱟᱛᱮ ᱞᱟᱦᱟᱜ ᱯᱮ᱾ ᱟᱨ ᱡᱩᱢᱤᱫ ᱫᱚ ᱚᱠᱟ ᱠᱷᱚᱱ ᱮᱦᱚᱵᱚᱜᱼᱟ? ᱟᱹᱛᱩ ᱠᱷᱚᱱ ᱮᱦᱚᱵᱚᱜᱼᱟ᱾ ᱟᱵᱚ ᱫᱚ ᱪᱚᱴ ᱠᱷᱚᱱ ᱜᱮᱵᱚ ᱧᱟᱢ ᱠᱟᱱ ᱫᱚ᱾ ᱟᱹᱰᱤ ᱦᱚᱲᱟᱜ ᱩᱭᱦᱟᱹᱨ ᱢᱮᱱᱟᱜᱼᱟ, ᱟᱵᱚ ᱫᱚ ᱪᱚᱴ ᱠᱷᱚᱱ, ᱢᱟᱱᱮ ᱥᱚᱨᱠᱟᱨ ᱡᱟᱦᱟᱸ ᱞᱮᱠᱟᱭ ᱢᱮᱱᱟ, ᱤᱭᱩᱱᱤᱵᱷᱟᱨᱥᱤᱴᱤ ᱠᱷᱚᱱ ᱥᱟᱱᱛᱟᱲ ᱚᱞᱪᱤᱠᱤᱧ ᱪᱟᱹᱞᱩᱭᱟ᱾ ᱮ ᱵᱷᱟᱹᱭ, ᱪᱚᱴ ᱠᱷᱚᱱ ᱠᱚ ᱫᱮᱡᱚᱜᱼᱟ? ᱫᱟᱨᱮ ᱫᱚᱠᱚ ᱯᱷᱮᱰ ᱠᱷᱚᱱ ᱠᱚ ᱫᱮᱡᱚᱜᱼᱟ ᱪᱚᱴ ᱛᱮ᱾ ᱫᱟᱨᱮ ᱫᱚ ᱚᱠᱟ ᱠᱷᱚᱱ ᱠᱚ ᱫᱮᱡᱚᱜᱼᱟ? ᱯᱷᱮᱰ ᱠᱷᱚᱱ ᱠᱚ ᱫᱮᱡᱚᱜᱼᱟ᱾ ᱚᱞᱪᱤᱠᱤᱢ ᱚᱞᱚᱜ ᱠᱷᱟᱱ ᱞᱟᱛᱟᱨ ᱠᱷᱚᱱ ᱯᱨᱚᱛᱷᱚᱢ, ᱫᱤᱛᱤᱭᱚ, ᱛᱨᱤᱛᱤᱭᱚ, ᱪᱚᱛᱩᱨᱛᱷᱚ, ᱚᱱᱠᱟ ᱥᱚᱥᱴᱷᱚ, ᱥᱚᱯᱛᱚᱢ, ᱚᱥᱴᱚᱢ, ᱱᱚᱵᱚᱢ, +2, +3, PG ᱠᱚ ᱚᱞᱚᱜᱼᱟ᱾ ᱱᱚᱝᱠᱟ ᱪᱮ ᱵᱟᱝ? ᱚᱱᱠᱟ ᱜᱮ ᱟᱵᱚᱨᱤᱱ ᱡᱟᱦᱟᱸ ᱜᱟᱹᱠᱷᱩᱲ ᱠᱚ ᱪᱮ ᱟᱹᱭᱩᱨᱤᱭᱟᱹ ᱠᱚ ᱢᱮᱱᱟᱜ ᱠᱚᱫᱚ, ᱱᱩᱠᱩᱣᱟᱜ ᱩᱭᱦᱟᱹᱨ ᱦᱚᱸ ᱚᱱᱠᱟ ᱜᱮ᱾ ᱱᱩᱠᱩᱣᱟᱜ ᱩᱭᱦᱟᱹᱨ ᱪᱮᱫ? ᱦᱟᱱᱟ ᱪᱚᱴ ᱠᱷᱚᱱ ᱞᱮ ᱟᱬᱜᱚᱱᱟ᱾ ᱢᱟᱱᱮ ᱜᱟᱶᱛᱟ ᱠᱚ ᱵᱮᱨᱮᱫ ᱠᱮᱜᱼᱟ᱾ ᱚᱠᱟ ᱨᱮᱠᱚ ᱫᱩᱲᱩᱵᱼᱟ ᱯᱮ ᱵᱟᱲᱟᱭᱟ? ᱵᱟᱹᱨᱯᱟᱫᱟ ᱨᱮᱠᱚ ᱫᱩᱲᱩᱵᱼᱟ, ᱠᱮᱣᱡᱷᱚᱨ ᱨᱮᱠᱚ ᱫᱩᱲᱩᱵᱼᱟ, ᱠᱟᱞᱠᱟᱴᱟ ᱨᱮᱠᱚ ᱫᱩᱲᱩᱵᱼᱟ, ᱨᱟᱭᱨᱚᱝᱯᱩᱨ ᱨᱮᱠᱚ ᱫᱩᱲᱩᱵᱼᱟ, ᱟᱨ ᱚᱸᱰᱮ ᱱᱚᱣᱟ ᱫᱤᱥᱚᱢ ᱨᱮᱭᱟᱜ ᱠᱟᱛᱷᱟ ᱠᱚ ᱪᱟᱨᱪᱟᱦᱟ᱾ ᱚᱸᱰᱮ ᱠᱤ ᱚᱱᱟ ᱠᱟᱹᱢᱤᱭᱟᱭ? ᱠᱟᱹᱢᱤ ᱫᱚ ᱚᱠᱟᱨᱮ ᱵᱚᱸᱜᱟ ᱵᱩᱨᱩ ᱫᱚ ᱦᱩᱭᱩᱜ ᱠᱟᱱᱟ, ᱚᱠᱟᱨᱮ ᱪᱷᱩᱛ ᱪᱷᱟᱹᱴᱭᱟᱹᱨ ᱫᱚ ᱦᱩᱭᱩᱜ ᱠᱟᱱᱟ? ᱟᱹᱛᱩ ᱨᱮ ᱦᱩᱭᱩᱜ ᱠᱟᱱᱟ, ᱵᱩᱴᱟᱹ ᱨᱮ᱾ ᱚᱸᱰᱮ ᱜᱟᱞᱢᱟᱨᱟᱜ ᱢᱮ, ᱚᱸᱰᱮ ᱥᱚᱡᱷᱮ ᱢᱮ ᱟᱨ ᱚᱸᱰᱮ ᱡᱩᱛᱟᱹᱭ ᱢᱮ᱾ ᱚᱸᱰᱮ ᱠᱷᱚᱱ ᱡᱩᱫᱤ ᱡᱩᱢᱤᱫ ᱨᱟᱠᱟᱵᱼᱟ, ᱮᱱᱠᱷᱟᱱ ᱫᱤᱞᱞᱤ ᱫᱚᱨᱵᱟᱨ ᱨᱮ ᱛᱟᱨᱠᱚᱜᱼᱟ᱾ ᱛᱮᱦᱮᱧ ᱫᱷᱟᱹᱨᱤᱡ ᱩᱱᱠᱩ ᱟᱹᱭᱩᱨᱤᱭᱟᱹ ᱠᱚ ᱟᱹᱣᱨᱤ ᱠᱚ ᱵᱟᱲᱟᱭ ᱴᱷᱤᱠᱟ᱾ ᱛᱮᱦᱮᱧ ᱡᱟᱦᱟᱸᱭ ᱠᱚᱠᱚ ᱪᱟᱨᱪᱟ ᱠᱟᱱᱟ, ᱤᱧ ᱫᱚ ᱵᱟᱹᱧ ᱢᱮᱱᱮᱫᱼᱟ ᱵᱟᱠᱚ ᱪᱟᱨᱪᱟ ᱠᱟᱱᱟ, ᱠᱟᱹᱢᱤ ᱠᱟᱱᱟ ᱠᱚ᱾ ᱟᱵᱚ ᱠᱷᱚᱱ ᱞᱟᱦᱟ ᱠᱷᱚᱱ, ᱜᱩᱨᱩ ᱜᱚᱢᱠᱮ ᱠᱷᱚᱱ ᱢᱟᱲᱟᱝ ᱠᱷᱚᱱ ᱦᱚᱸᱠᱚ ᱠᱟᱹᱢᱤ ᱠᱟᱱ ᱛᱟᱦᱮᱸᱫ ᱜᱮ᱾ ᱤᱠᱷᱟᱹᱱ ᱟᱠᱚᱣᱟᱜ ᱠᱟᱹᱢᱤ ᱨᱮᱭᱟᱜ ᱛᱚᱨᱤᱠᱟ ᱵᱷᱮᱜᱟᱨ ᱜᱮᱭᱟ᱾ ᱟᱵᱚ ᱫᱚ ᱚᱠᱟᱨᱮ ᱢᱮᱱᱟᱜᱼᱟ? ᱫᱷᱚᱨᱚᱢ ᱫᱚ ᱚᱠᱟᱨᱮ ᱢᱮᱱᱟᱜᱼᱟ? ᱡᱟᱦᱮᱨ ᱨᱮ ᱢᱮᱱᱟᱜᱼᱟ᱾ ᱡᱟᱦᱮᱨ ᱫᱚ ᱚᱠᱟᱨᱮ ᱢᱮᱱᱟᱜᱼᱟ? ᱟᱹᱛᱩ ᱨᱮ ᱢᱮᱱᱟᱜᱼᱟ᱾ ᱚᱸᱰᱮ ᱠᱷᱚᱱ ᱵᱚ ᱡᱩᱢᱤᱫᱚᱜᱼᱟ᱾ ᱟᱨ ᱡᱩᱫᱤ ᱱᱚᱸᱰᱮ ᱠᱷᱚᱱ ᱟᱯᱮ ᱯᱮ ᱡᱩᱢᱤᱫ ᱨᱟᱠᱟᱵᱼᱟ ᱪᱮ, ᱚᱱᱟ ᱦᱤᱥ ᱪᱟᱞᱟᱜᱼᱟ᱾ ᱟᱞᱚᱯᱮ ᱵᱷᱟᱹᱵᱤᱭᱟ ᱵᱟᱭ ᱦᱩᱭᱩᱜᱼᱟ ᱢᱮᱱᱛᱮ᱾ ᱦᱩᱭᱩᱜᱼᱟ᱾ ᱟᱢᱟᱜ ᱢᱚᱱᱮ ᱵᱚᱫᱚᱞ ᱢᱮ, ᱟᱹᱨᱩᱭ ᱢᱮ᱾ ᱞᱟᱡᱟᱣ ᱫᱚ, ᱟᱨ ᱡᱩᱫᱤ ᱱᱚᱛᱮ ᱦᱚᱸᱢ ᱞᱟᱡᱟᱜᱼᱟ, ᱢᱮᱱᱟᱢ, ᱥᱚᱲᱟ ᱱᱩᱠᱩ ᱪᱷᱟᱹᱛᱤᱠᱤᱧ ᱞᱟᱡᱟᱣ, ᱟᱨᱦᱚᱸ ᱥᱚᱨᱠᱟᱨ ᱴᱷᱮᱱ ᱫᱚᱢ ᱢᱮᱱᱟ, "ᱵᱟᱝᱟ, ᱟᱞᱮᱭᱟᱜ ᱫᱷᱚᱨᱚᱢ ᱫᱟ ᱫᱚᱨᱠᱟᱨ, ᱥᱟᱨᱱᱟ ᱫᱷᱚᱨᱚᱢ ᱫᱚᱨᱠᱟᱨ᱾" ᱩᱱᱤ ᱢᱟᱭ ᱢᱮᱛᱟᱢ ᱜᱮᱭᱟ, "ᱟᱯᱮ ᱢᱟᱯᱮ ᱦᱤᱱᱫᱩ ᱠᱟᱱᱟ", ᱟᱨᱦᱚᱸ ᱟᱢ ᱫᱚ ᱱᱟᱛᱮ ᱫᱚᱢ ᱠᱚᱠᱚᱭᱟ, ᱞᱟᱡᱟᱜ ᱟᱢ ᱱᱟᱛᱮ, ᱟᱨᱦᱚᱸᱢ ᱠᱚᱠᱚᱭᱟ᱾ ᱮᱱᱠᱷᱟᱱ ᱫᱚ ᱩᱞᱴᱟᱹ ᱯᱩᱞᱴᱟᱹ ᱠᱟᱛᱷᱟ ᱵᱟᱭ ᱦᱩᱭᱩᱜ ᱠᱟᱱᱟ? ᱟᱢ ᱥᱟᱦᱟᱥ ᱢᱮ, ᱤᱧ ᱫᱩᱧ ᱥᱟᱱᱛᱟᱲ ᱠᱟᱱᱟ, ᱤᱧᱟᱹᱜ ᱨᱚᱲ ᱫᱚ ᱥᱟᱱᱛᱟᱲᱤ ᱠᱟᱱᱟ, ᱤᱧᱟᱹᱜ ᱚᱞ ᱫᱚ ᱚᱞᱪᱤᱠᱤ ᱠᱟᱱᱟ, ᱤᱧᱟᱹᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ᱾ ᱱᱚᱣᱟ ᱯᱩᱥᱴᱟᱹᱣ ᱠᱟᱛᱮ ᱟᱹᱛᱩ ᱠᱷᱚᱱ ᱨᱟᱠᱟᱵ ᱢᱮ᱾ ᱟᱨ ᱱᱚᱣᱟ ᱜᱮ ᱱᱚᱰᱮ ᱡᱩᱫᱤ ᱟᱹᱛᱩ ᱨᱮ ᱵᱟᱵᱚ ᱯᱩᱥᱴᱟᱹᱣ ᱟᱠᱟᱱᱟ, ᱢᱟᱱᱮ ᱟᱵᱚᱨᱮᱱ ᱜᱤᱫᱽᱨᱟᱹ ᱜᱮ ᱠᱩᱞᱤᱭᱮᱢ ᱱᱟᱦᱟᱜ, "ᱪᱮᱫ ᱛᱟᱯᱮ ᱫᱷᱚᱨᱚᱢ?" "ᱵᱟᱹᱧ ᱵᱟᱲᱟᱭᱟ", ᱢᱮᱱᱟᱭ, "ᱵᱟᱹᱧ ᱵᱟᱲᱟᱭᱟ᱾" ᱟᱯᱮ ᱟᱹᱛᱩ ᱨᱤᱱᱤᱡ ᱯᱟᱨᱟᱱᱤᱠ ᱫᱚ ᱪᱤᱞᱤ ᱧᱩᱛᱩᱢᱟᱭᱟ? "ᱵᱟᱹᱧ ᱵᱟᱲᱟᱭᱟ᱾" ᱱᱚᱣᱟ ᱡᱩᱫᱤ ᱮᱲᱮ ᱠᱟᱛᱷᱟᱧ ᱢᱮᱱᱮᱜᱼᱟ, ᱟᱯᱮ ᱟᱹᱛᱩ ᱨᱮ ᱥᱴᱟᱴᱤᱥᱴᱤᱠ ᱤᱫᱤ ᱯᱮ, ᱢᱤᱫᱴᱮᱡ ᱟᱹᱛᱩ ᱪᱟᱞᱟᱜ ᱯᱮ, ᱢᱤᱫᱴᱮᱡ ᱜᱤᱫᱽᱨᱟᱹ ᱠᱩᱞᱤᱭᱮ ᱯᱮ, ᱵᱟᱠᱷᱟᱱ ᱥᱮᱬᱟ ᱦᱚᱲ, "ᱟᱯᱮᱭᱤᱡ ᱯᱟᱨᱟᱱᱤᱠᱟᱜ ᱧᱩᱛᱩᱢ ᱫᱚ ᱪᱮᱫ?" ᱵᱟᱭ ᱞᱟᱹᱭ ᱫᱟᱲᱮᱭᱟᱜᱼᱟ᱾ ᱱᱚᱜᱼᱚ ᱱᱚᱣᱟ ᱜᱮ ᱠᱮᱴᱮᱡ ᱢᱟ, ᱱᱚᱜᱼᱚ ᱱᱚᱣᱟ ᱵᱟᱲᱟᱭ ᱦᱚᱪᱚ ᱠᱚᱢᱟ, ᱡᱚᱛᱚ ᱦᱚᱲ ᱱᱚᱣᱟ ᱫᱚᱠᱚ ᱞᱚᱴᱚᱜ ᱠᱟᱜ ᱢᱟ᱾ ᱡᱮᱛᱮ ᱵᱮᱲᱮ ᱢᱤᱫᱴᱮᱡ ᱜᱤᱫᱽᱨᱟᱹᱭ ᱚᱞᱚᱜᱼᱟ ᱪᱮ, ᱩᱱᱤ ᱫᱚ ᱟᱹᱛᱩ ᱠᱚ ᱠᱩᱞᱤᱭᱟ, ᱚᱱᱟ ᱯᱨᱚᱛᱷᱚᱢ ᱫᱤᱛᱤᱭᱚ ᱨᱮ, ᱟᱹᱛᱩ ᱚᱠᱟ ᱛᱟᱢ, ᱯᱚᱧᱪᱟᱭᱮᱛ ᱚᱠᱟ ᱛᱟᱢ, ᱟᱯᱮ ᱥᱠᱩᱞ ᱧᱩᱛᱩᱢ ᱪᱮᱫ, ᱟᱯᱮ ᱢᱩᱠᱷᱭᱚᱢᱚᱱᱛᱨᱤ ᱪᱤᱞᱤ, ᱱᱚᱜᱼᱚ ᱱᱚᱣᱟ ᱠᱚ ᱞᱟᱹᱭ ᱟᱠᱚ᱾ ᱪᱮ ᱫᱷᱚᱨᱢᱚ ᱧᱩᱛᱩᱢ ᱪᱮᱫ? ᱟᱵᱚ ᱚᱱᱟ ᱡᱮᱢᱚᱱ ᱡᱚᱛᱚ ᱡᱟᱦᱟᱸ ᱵᱚ ᱛᱟᱦᱮᱱ ᱠᱟᱱ ᱫᱚ, ᱜᱤᱫᱽᱨᱟᱹ ᱯᱤᱫᱽᱨᱟᱹ, ᱦᱟᱲᱟᱢ ᱵᱩᱲᱦᱤ, ᱡᱚᱛᱚ ᱵᱚ ᱵᱟᱲᱟᱭ ᱠᱟᱜ ᱢᱟ᱾ ᱨᱚᱲ ᱛᱟᱞᱮ ᱫᱚ ᱥᱟᱱᱛᱟᱲᱤ, ᱚᱞ ᱛᱟᱞᱮ ᱫᱚ ᱚᱞᱪᱤᱠᱤ, ᱫᱷᱚᱨᱚᱢ ᱛᱟᱞᱮ ᱫᱚ ᱥᱟᱨᱱᱟ, ᱵᱚᱸᱜᱟ ᱵᱩᱨᱩ ᱴᱷᱟᱶ ᱪᱮ ᱫᱷᱚᱨᱚᱢ ᱴᱷᱟᱶ ᱫᱚ ᱡᱟᱦᱮᱨ ᱜᱟᱲ, ᱜᱚᱸᱥᱟᱲᱮ, ᱢᱟᱹᱡᱷᱤ ᱛᱟᱞᱮ ᱫᱚ ᱱᱩᱭ, ᱯᱟᱨᱟᱱᱤᱠ ᱛᱟᱞᱮ ᱫᱚ ᱱᱩᱭ᱾ ᱱᱚᱣᱟ ᱠᱟᱛᱷᱟ ᱠᱚᱵᱚ ᱵᱟᱲᱟᱭ ᱦᱚᱪᱚ ᱟᱠᱟᱫ ᱠᱚᱣᱟ ᱛᱮᱦᱮᱧ ᱫᱷᱟᱹᱨᱤᱡ? ᱵᱟᱵᱚ ᱵᱟᱲᱟᱭ ᱦᱚᱪᱚ ᱟᱠᱟᱫ ᱠᱚᱣᱟ᱾ ᱵᱩᱡᱷᱟᱹᱣᱮᱫᱼᱟ ᱛᱚᱯᱮ? ᱛᱚ ᱟᱥᱟᱭᱟᱹᱧ ᱩᱱᱟᱹᱜ ᱡᱷᱟᱹᱞ ᱠᱷᱚᱱ ᱤᱧ ᱦᱮᱡ ᱟᱠᱟᱱᱟ, ᱟᱯᱮ ᱫᱚ ᱟᱞᱚᱯᱮ ᱵᱷᱟᱹᱵᱤᱭᱟ ᱱᱩᱭ ᱫᱚ ᱟᱹᱲᱤᱥᱚᱜ ᱠᱟᱱᱟ ᱪᱮ ᱵᱟᱵᱚ ᱞᱟᱡᱟᱜ ᱠᱟᱱᱟ᱾ ᱤᱧᱟᱹᱜ ᱫᱚ ᱚᱱᱟ ᱫᱚ ᱵᱟᱝ, ᱤᱧᱟᱹᱜ ᱫᱚ ᱞᱟᱹᱭ, ᱵᱩᱡᱷᱟᱹᱣ᱾ ᱤᱧ ᱫᱚ ᱢᱟᱲᱟᱝ ᱨᱮᱜᱮᱧ ᱞᱟᱹᱭ ᱟᱠᱟᱫᱼᱟ, ᱱᱟᱭᱠᱮ ᱦᱚᱧ ᱵᱟᱝ ᱠᱟᱱᱟ, ᱢᱟᱹᱡᱷᱤ ᱦᱚᱧ ᱵᱟᱝ ᱠᱟᱱᱟ, ᱯᱟᱨᱜᱟᱱᱟ ᱦᱚᱧ ᱵᱟᱝ ᱠᱟᱱᱟ, ᱥᱤᱨᱤᱯ ᱢᱤᱫᱴᱮᱡ ᱢᱟᱹᱡᱷᱤ ᱦᱚᱯᱚᱱ ᱠᱟᱹᱱᱟᱹᱧ ᱟᱨ ᱡᱟᱹᱛᱤ ᱫᱩᱞᱟᱹᱲᱤᱭᱟᱹ ᱠᱟᱹᱱᱟᱹᱧ᱾